ᱥᱟᱱᱟᱢ ᱠᱚ ᱛᱮᱦᱮᱧᱟᱜ ᱱᱚᱣᱟ ᱟᱨ ᱢᱤᱫᱴᱮᱡ ᱞᱟᱭᱤᱵᱷ ᱨᱮ᱾ ᱤᱱᱟᱹ ᱞᱟᱦᱟᱨᱮ ᱢᱤᱫᱴᱮᱡ ᱞᱟᱭᱤᱵᱷ ᱨᱮᱧ ᱦᱮᱡ ᱞᱮᱱᱟ, ᱡᱟᱦᱟᱸ ᱫᱚ ᱯᱤᱪᱷᱞᱮ ᱥᱟᱱᱰᱮ ᱨᱮ, ᱟᱨ ᱚᱱᱟ ᱦᱤᱞᱳᱜ ᱫᱚ ᱟᱹᱰᱤ ᱡᱳᱨ ᱥᱟᱯᱳᱨᱴ ᱯᱮ ᱮᱢᱟᱫᱤᱧ ᱛᱟᱦᱮᱱ ᱛᱮ, ᱟᱨ ᱢᱮᱱ ᱦᱩᱭ ᱞᱮᱱᱟ ᱡᱮ ᱟᱨᱦᱚᱸ ᱱᱚᱝᱠᱟ ᱱᱟᱦᱟᱜ ᱞᱟᱭᱤᱵᱷ ᱨᱮᱢ ᱦᱤᱡᱩᱜᱼᱟ ᱢᱤᱫ ᱦᱟᱯᱛᱟ ᱵᱟᱫ᱾ ᱟᱫᱚ ᱦᱚᱞᱟ ᱵᱤᱥᱮᱥ ᱠᱟᱨᱚᱱ ᱠᱷᱟᱹᱛᱤᱨ ᱛᱮ ᱞᱟᱭᱤᱵᱷ ᱨᱮ ᱵᱟᱹᱧ ᱦᱮᱡ ᱫᱟᱲᱮ ᱠᱟᱣᱫᱟ᱾ ᱟᱫᱚ ᱛᱤᱦᱤᱧ ᱦᱚᱸᱜᱼᱚᱭ ᱱᱟᱦᱟᱜ ᱤᱧ ᱦᱮᱡ ᱮᱱ ᱛᱟᱵᱚᱱᱟᱹᱧ᱾ ᱟᱫᱚ ᱡᱟᱦᱟᱸᱭ ᱠᱚ ᱵᱟᱯᱮ ᱡᱚᱲᱟᱣ ᱟᱠᱟᱱ ᱛᱟᱵᱚᱱᱟ, ᱡᱚᱲᱟᱣ ᱜᱚᱫᱚᱜ ᱛᱟᱵᱚᱱ ᱯᱮ, ᱟᱨ ᱡᱟᱦᱟᱸᱭ ᱠᱚᱯᱮ ᱡᱚᱲᱟᱣ ᱟᱠᱟᱱ ᱛᱟᱵᱚᱱᱟ, ᱵᱟᱲᱟᱭ ᱦᱚᱪᱚᱧ ᱯᱮ ᱡᱮ ᱤᱧᱟᱹᱜ ᱨᱚᱲ ᱯᱮ ᱟᱸᱡᱚᱢ ᱧᱟᱢᱮᱫ ᱛᱟᱵᱚᱱᱟ ᱥᱮ ᱵᱟᱝ ᱠᱞᱤᱭᱟᱨᱞᱤ᱾ ᱤᱧᱟᱹᱜ ᱨᱚᱲ ᱠᱞᱤᱭᱟᱨᱞᱤ ᱯᱮ ᱟᱸᱡᱚᱢ ᱧᱟᱢᱮᱫ ᱛᱟᱵᱚᱱᱟ ᱥᱮ ᱵᱟᱝ, ᱱᱟᱥᱮᱭᱟᱜ ᱱᱟᱦᱟᱜ ᱵᱟᱲᱟᱭ ᱦᱚᱪᱚᱧ ᱯᱮ᱾ ᱟᱨ ᱡᱟᱦᱟᱸᱭ ᱠᱚᱯᱮ ᱡᱚᱲᱟᱣ ᱟᱠᱟᱱ ᱛᱟᱵᱚᱱᱟ, ᱟᱨ ᱩᱱᱠᱩ ᱫᱚ ᱥᱟᱱᱟᱢ ᱠᱚᱜᱮ ᱟᱭᱢᱟ ᱟᱭᱢᱟ ᱥᱟᱨᱦᱟᱣ ᱟᱨ ᱫᱩᱞᱟᱹᱲ ᱡᱚᱦᱟᱨ ᱤᱧ ᱪᱟᱞ ᱯᱮ ᱠᱟᱱᱟ᱾ ᱟᱨ ᱡᱟᱦᱟᱸᱭ ᱠᱚ ᱵᱟᱯᱮ ᱡᱚᱲᱟᱣ ᱟᱠᱟᱱ, ᱩᱥᱟᱹᱨᱟ ᱡᱚᱲᱟᱣ ᱜᱚᱫᱚᱜ ᱛᱟᱵᱚᱱ ᱯᱮ᱾ ᱟᱹᱰᱤᱜᱟᱱ ᱜᱟᱞᱢᱟᱨᱟᱣ ᱠᱚ ᱱᱟᱦᱟᱜ ᱛᱮᱦᱮᱧᱟᱜ ᱵᱷᱤᱰᱤᱭᱳ ᱛᱟᱞᱟ ᱛᱮᱵᱚᱱ ᱜᱟᱞᱢᱟᱨᱟᱜᱼᱟ᱾ ᱟᱹᱰᱤᱜᱟᱱ ᱵᱟᱝ ᱵᱟᱲᱟᱭ ᱠᱟᱛᱷᱟ ᱵᱚᱱ ᱵᱟᱲᱟᱭ ᱧᱟᱢ ᱫᱟᱲᱮᱭᱟᱜᱼᱟ᱾ ᱟᱨ ᱟᱹᱰᱤᱜᱟᱱ ᱱᱤᱝᱠᱟᱱ ᱠᱤᱪᱷᱤ ᱱᱟᱦᱟᱜ ᱯᱮ ᱠᱚᱢᱮᱱᱴ ᱮᱫ ᱛᱟᱵᱚᱱᱟ, ᱡᱟᱦᱟᱱᱟᱜ ᱛᱮᱞᱟ ᱠᱚᱫᱚ ᱵᱟᱝᱵᱚᱱ ᱮᱢ ᱫᱟᱲᱮᱭᱟᱜ ᱠᱟᱱᱟ᱾ ᱟᱫᱚ ᱛᱮᱦᱮᱧ ᱫᱚ ᱛᱮᱞᱟ ᱠᱚᱵᱚᱱ ᱮᱢ ᱞᱟᱹᱜᱤᱫ᱾ ᱟᱨ ᱛᱮᱦᱮᱧᱟᱜ ᱛᱷᱟᱢᱵᱮᱞ ᱫᱚ ᱯᱨᱟᱠᱨᱤᱛᱤᱠ, ᱢᱟᱱᱮ ᱟᱵᱚ ᱱᱮᱪᱟᱨᱟᱞ ᱵᱤᱭᱩᱴᱤ ᱡᱟᱦᱟᱸ ᱫᱚᱵᱚᱱ ᱢᱮᱛᱟᱜᱼᱟ, ᱚᱱᱠᱟᱱᱟᱜ ᱛᱷᱟᱢᱵᱮᱞ ᱤᱧ ᱫᱚᱦᱚ ᱠᱟᱜᱼᱟ᱾ ᱯᱟᱞᱮ ᱚᱱᱟ ᱧᱮᱞᱛᱮ ᱵᱟᱠᱚ ᱤᱱᱴᱟᱨᱮᱥᱴᱚᱜ ᱠᱟᱱᱟ ᱯᱟᱥᱮᱡ ᱟᱹᱰᱤ ᱜᱟᱱ ᱦᱚᱲ, ᱚᱱᱟ ᱛᱮᱜᱮ ᱦᱚᱭᱛᱳ ᱵᱟᱠᱚ ᱡᱚᱲᱟᱣ ᱜᱚᱫᱚᱜ ᱠᱟᱱᱟ᱾ ᱛᱚ ᱡᱟᱭᱦᱳᱠ, ᱡᱚᱲᱟᱣ ᱜᱚᱫᱚᱜ ᱛᱟᱵᱚᱱ ᱯᱮ᱾ ᱟᱫᱚ ᱛᱮᱦᱮᱧ ᱫᱚ ᱤᱧ ᱫᱚ ᱦᱟᱸᱜ ᱚᱲᱟᱜ ᱨᱮᱜᱮ ᱢᱤᱱᱟᱹᱧᱟ, ᱟᱨ ᱚᱲᱟᱜ ᱨᱮᱫᱚ ᱚᱠᱚᱭ ᱦᱚᱸ ᱵᱟᱹᱱᱩᱜ ᱠᱚᱣᱟ, ᱤᱧ ᱜᱮ ᱮᱠᱞᱟᱭ ᱜᱮ ᱢᱤᱱᱟᱹᱧᱟ᱾ ᱟᱫᱚ ᱞᱟᱭᱤᱵᱷ ᱵᱷᱤᱰᱤᱭᱳ ᱛᱟᱞᱟᱛᱮ ᱮᱠ ᱛᱚ ᱴᱟᱭᱤᱢ ᱯᱟᱥ ᱢᱟ ᱦᱩᱭᱩᱜ ᱜᱮ, ᱥᱟᱶᱛᱮ ᱜᱟᱞᱢᱟᱨᱟᱣ ᱠᱚ ᱦᱩᱭᱩᱜᱼᱟ, ᱟᱨ ᱵᱟᱝ ᱵᱟᱲᱟᱭ ᱠᱟᱛᱷᱟ ᱠᱚ ᱱᱟᱦᱟᱜ ᱵᱚᱱ ᱵᱟᱲᱟᱭ ᱧᱟᱢ ᱫᱟᱲᱮᱭᱟᱜ ᱛᱟᱵᱚᱱᱟ᱾ ᱵᱮᱥᱨᱟ ᱵᱟᱭᱟᱨ ᱞᱟᱭᱤᱯᱷᱥᱴᱟᱭᱤᱞ, ᱵᱚᱞᱚ ᱵᱷᱟᱭ᱾ ᱦᱮᱸ ᱵᱷᱟᱭ, ᱟᱭᱢᱟ ᱟᱭᱢᱟ ᱥᱟᱨᱦᱟᱣ ᱞᱟᱭᱤᱵᱷ ᱨᱮ ᱡᱚᱲᱟᱜ ᱞᱟᱹᱜᱤᱫ᱾ ᱢᱟ, ᱠᱩᱠᱞᱤ ᱠᱚ ᱢᱮᱱᱟᱜ ᱛᱟᱢ ᱠᱷᱟᱡ ᱫᱚ ᱠᱩᱠᱞᱤ ᱢᱮ᱾ ᱡᱚᱦᱟᱨ ᱜᱮ ᱫᱟᱫᱟ, ᱡᱚᱦᱟᱨ ᱜᱮ᱾ ᱢᱩᱱᱤᱞᱟᱞ ᱠᱤᱥᱠᱩ, ᱡᱚᱦᱟᱨ ᱜᱮ᱾ ᱛᱚ ᱮᱠᱪᱩᱭᱮᱞᱤ ᱫᱚ ᱦᱚᱞᱟ ᱟᱨᱠᱤ ᱞᱟᱭᱤᱵᱷ ᱨᱮ ᱦᱤᱡᱩᱜ ᱠᱟᱛᱷᱟ ᱛᱟᱦᱮᱸ ᱠᱟᱱᱟ, ᱟᱨ ᱦᱚᱞᱟ ᱵᱟᱹᱧ ᱦᱮᱡ ᱫᱟᱲᱮᱭᱟᱫᱟ᱾ ᱟᱨ ᱛᱤᱦᱤᱧᱟᱜ ᱱᱚᱣᱟ ᱵᱷᱤᱰᱤᱭᱳ ᱨᱮᱱᱟᱜ ᱛᱷᱟᱢᱵᱱᱮᱞ ᱫᱚ ᱱᱟᱥᱮ ᱮᱴᱟᱜ ᱠᱤᱪᱷᱩ ᱛᱟᱦᱮᱸ ᱨᱮᱱᱟᱜ ᱥᱮ ᱫᱚᱦᱚ ᱨᱮᱱᱟᱜ ᱛᱟᱦᱮᱸ ᱠᱟᱱᱟ, ᱟᱫᱚ ᱵᱟᱹᱧ ᱫᱚᱦᱚ ᱫᱟᱲᱮᱭᱟᱫᱟ ᱚᱱᱟ ᱫᱚ᱾ ᱠᱤᱪᱷᱩ ᱠᱟᱨᱚᱱ ᱦᱚᱸ ᱢᱮᱱᱟᱜ ᱜᱮᱭᱟ᱾ ᱟᱨ ᱢᱟᱱᱮ ᱮᱢᱚᱱ ᱢᱤᱫᱴᱮᱱ ᱛᱷᱟᱢᱵᱱᱮᱞ ᱫᱚᱦᱚ ᱦᱩᱭ ᱠᱟᱱᱟ ᱡᱮ ᱡᱟᱦᱟᱸ ᱫᱚ ᱢᱟᱱᱮ ᱡᱚᱛᱚ ᱴᱚᱯᱤᱠ ᱛᱮᱵᱚᱱ ᱜᱟᱞᱢᱟᱨᱟᱣᱟ᱾ ᱮᱠᱪᱩᱭᱮᱞ ᱛᱷᱟᱢᱵᱱᱮᱞ ᱫᱚ ᱫᱚᱦᱚᱭ ᱫᱚᱧ ᱢᱮᱱ ᱞᱮᱫᱟ ᱡᱮ ᱱᱤᱝᱠᱟ ᱯᱨᱳᱜᱨᱟᱢ ᱠᱮᱜᱼᱟ ᱠᱚ, ᱡᱟᱦᱟᱸ ᱫᱚ ᱤᱧ ᱯᱷᱮᱥᱵᱩᱠ ᱨᱮᱦᱚᱸ ᱱᱚᱣᱟ ᱫᱚᱧ ᱮᱢ ᱞᱮᱜᱼᱟᱹᱧ ᱡᱮ 30ᱥᱮ ᱡᱩᱱ ᱫᱚ ᱦᱩᱞ ᱩᱛᱥᱚᱵ ᱞᱮᱠᱟ ᱠᱚ ᱢᱟᱱᱟᱣᱮᱫ ᱠᱟᱱᱟ᱾ ᱚᱱᱟ ᱤᱫᱤ ᱠᱟᱛᱮᱫ ᱠᱟᱛᱷᱟ ᱠᱚᱫᱚ ᱱᱟᱦᱟᱜ ᱨᱚᱲ ᱨᱮᱭᱟᱜ ᱦᱚᱸ ᱢᱮᱱᱟᱜᱼᱟ ᱛᱮᱦᱮᱧᱟᱜ ᱵᱷᱤᱰᱤᱭᱳ ᱨᱮᱫᱚ᱾ ᱛᱚ ᱚᱱᱟ ᱛᱷᱟᱢᱵᱱᱮᱞ ᱫᱚ ᱪᱮᱫᱟᱜ ᱵᱟᱹᱧ ᱫᱚᱦᱚ ᱞᱮᱫᱟ, ᱠᱷᱟᱹᱞᱤ ᱚᱱᱟ ᱠᱷᱟᱱ ᱫᱚ ᱚᱱᱟ ᱢᱚᱛᱚᱡ ᱛᱮ ᱠᱷᱟᱹᱞᱤ ᱵᱚᱱ ᱜᱟᱞᱢᱟᱨᱟᱣᱟ᱾ ᱟᱨ ᱢᱟᱱᱮ ᱡᱩᱫᱤ ᱚᱱᱟ ᱛᱷᱟᱢᱵᱱᱮᱞ ᱤᱧ ᱫᱚᱦᱚᱭᱮᱫ ᱠᱟᱱ ᱠᱷᱟᱡ, ᱢᱟᱱᱮ ᱚᱱᱟ ᱵᱟᱨᱮ ᱛᱮᱜᱮ ᱵᱚᱱ ᱰᱤᱥᱠᱟᱥ ᱮᱫᱟ᱾ ᱟᱨ ᱡᱟᱦᱟᱸ ᱛᱮᱦᱮᱧᱟᱜ ᱛᱷᱟᱢᱵᱱᱮᱞ ᱤᱧ ᱫᱚᱦᱚ ᱠᱟᱜ ᱱᱚᱣᱟ ᱞᱟᱭᱤᱵᱷ ᱨᱮᱭᱟᱜ, ᱢᱟᱱᱮ ᱫᱚ ᱱᱚᱣᱟ ᱜᱮ ᱡᱮ ᱡᱚᱛᱚ ᱞᱮᱠᱟᱱᱟᱜ ᱵᱚᱱ ᱟᱞᱳᱪᱚᱱᱟᱭᱟ ᱛᱮᱦᱮᱧᱟᱜ ᱱᱚᱣᱟ ᱵᱷᱤᱰᱤᱭᱳ ᱨᱮᱫᱚ, ᱡᱚᱛᱚ ᱞᱮᱠᱟᱱ ᱠᱟᱛᱷᱟ ᱠᱚᱵᱚᱱ ᱨᱚᱲᱟ᱾ ᱚᱱᱟ ᱠᱷᱟᱹᱛᱤᱨ ᱛᱮᱜᱮ ᱱᱟᱦᱟᱜ ᱮᱠᱪᱩᱭᱮᱞ ᱫᱚ ᱱᱚᱣᱟ ᱛᱷᱟᱢᱵᱱᱮᱞ ᱵᱮᱱᱟᱣ ᱦᱩᱭ ᱠᱟᱱᱟ ᱥᱮ ᱮᱢ ᱦᱩᱭ ᱠᱟᱱᱟ, ᱟᱨ ᱵᱟᱝᱠᱷᱟᱱ ᱫᱚ ᱦᱟᱱᱟ 30ᱥᱮ ᱡᱩᱱ ᱦᱩᱞ ᱩᱛᱥᱚᱵ ᱨᱮᱱᱟᱜ ᱠᱟᱛᱷᱟ ᱵᱚᱱ ᱨᱚᱲ ᱠᱮᱭᱟ᱾ ᱟᱪᱠᱟᱛᱮ ᱢᱟᱱᱮ ᱛᱮᱦᱮᱧ ᱫᱚ ᱞᱟᱭᱤᱵᱷ ᱨᱮᱧ ᱦᱮᱡ ᱟᱠᱟᱱ ᱛᱟᱵᱚᱱᱟᱹᱧ, ᱟᱨ ᱵᱷᱤᱰᱤᱭᱳ ᱠᱚᱢᱟ ᱯᱮ ᱧᱮᱞᱮᱫ ᱛᱟᱵᱚᱱ ᱜᱮ ᱡᱮ ᱪᱮᱫ ᱞᱮᱠᱟ ᱵᱷᱤᱰᱤᱭᱳ ᱠᱚ ᱵᱮᱱᱟᱣ ᱦᱩᱭᱩᱜ ᱠᱟᱱᱟ᱾ ᱟᱨ ᱳ ᱵᱟᱵᱟ, ᱩᱲᱤᱭᱟ ᱛᱮᱠᱚ ᱠᱚᱢᱮᱱᱴ ᱫᱟ, ᱤᱧ ᱢᱟ ᱩᱲᱤᱭᱟ ᱯᱟᱲᱦᱟᱜ ᱢᱟ ᱵᱟᱹᱧ ᱵᱟᱲᱟᱭ᱾ ᱤᱝᱞᱤᱥ ᱛᱮ ᱴᱟᱭᱤᱯ ᱛᱟᱵᱚᱱ ᱢᱮ ᱵᱚᱭᱦᱟ ᱥᱮ ᱫᱟᱫᱟ, कोई भी हो आप, इंग्लिश में टाइप कीजिए। हमको उतना उड़िया हमको नहीं मालूम उतना, ठीक है। ᱮᱠᱪᱩᱭᱮᱞᱤ ᱦᱤᱱᱫᱤ ᱦᱚᱸ ᱤᱱᱟᱹᱜ ᱵᱷᱟᱜᱮ ᱫᱚ ᱵᱟᱹᱧ ᱵᱟᱲᱟᱭᱟ, ᱪᱮᱫᱟᱜ ᱥᱮ ᱤᱧ ᱫᱚ ᱵᱟᱝᱜᱟᱞ ᱥᱮᱫ ᱨᱮᱱ ᱠᱟᱹᱱᱟᱹᱧ ᱛᱚ, ᱤᱧ ᱫᱚ ᱵᱟᱝᱞᱟ ᱟᱨ ᱟᱵᱚᱣᱟᱜ ᱱᱤᱡᱮᱨᱟᱜ ᱟᱭᱳ ᱟᱲᱟᱝ, ᱱᱚᱣᱟ ᱠᱚᱫᱚ ᱵᱮᱥ ᱴᱷᱤᱠ ᱜᱤᱧ ᱨᱚᱲ ᱫᱟᱲᱮᱭᱟᱜ ᱟᱹᱧ, ᱯᱟᱲᱦᱟᱣ ᱫᱟᱲᱮᱭᱟᱜ ᱟᱹᱧ, ᱛᱚᱵᱮ ᱩᱲᱤᱭᱟ ᱠᱚᱛᱮ ᱤᱱᱟᱹ ᱫᱚ ᱵᱮᱥ ᱫᱚ ᱵᱟᱹᱧ ᱵᱟᱲᱟᱭᱟ, ᱦᱤᱱᱫᱤ ᱦᱚᱸ ᱤᱱᱟᱹᱜ ᱴᱷᱤᱠ ᱫᱚ ᱵᱟᱹᱧ ᱵᱟᱲᱟᱭᱟ ᱱᱟᱦᱟᱜ᱾ ᱴᱷᱤᱠ ᱜᱮᱭᱟ, ᱛᱚ ᱟᱹᱰᱤᱜᱟᱱ ᱦᱚᱲ ᱯᱮ ᱡᱚᱲᱟᱣ ᱟᱠᱟᱱ ᱛᱟᱵᱚᱱᱟ ᱞᱟᱭᱤᱵᱷ ᱨᱮ᱾ ᱤᱧ ᱢᱮᱱᱟ ᱡᱮ ᱢᱤᱫ ᱢᱤᱫ ᱛᱮ ᱠᱩᱠᱞᱤ ᱠᱚ ᱫᱚᱦᱚ ᱤᱫᱤ ᱛᱟᱵᱚᱱ ᱯᱮ, ᱟᱨ ᱤᱧ ᱡᱟᱦᱟᱸ ᱠᱚᱧ ᱨᱚᱲᱮᱫ ᱠᱟᱱ ᱱᱚᱣᱟ ᱠᱤ ᱫᱚᱯᱮ ᱟᱸᱡᱚᱢ ᱧᱟᱢ ᱮᱫᱟ ᱥᱮ ᱵᱟᱝ? ᱛᱮᱦᱮᱧᱟᱜ ᱥᱟᱹᱨᱤᱜᱮ ᱟᱹᱰᱤᱜᱟᱱ ᱤᱢᱯᱚᱨᱴᱮᱱᱴ ᱴᱚᱯᱤᱠ ᱠᱚ ᱵᱟᱨᱮ ᱛᱮᱜᱮ ᱛᱮᱦᱮᱧᱟᱜ ᱵᱚᱱ ᱜᱟᱞᱚᱪᱟ ᱱᱚᱣᱟ ᱞᱟᱭᱤᱵᱷ ᱵᱷᱤᱰᱤᱭᱳ ᱛᱟᱞᱟᱨᱮ᱾ ᱪᱮᱫᱟᱜ ᱥᱮ 30ᱥᱮ ᱡᱩᱱ ᱨᱮ ᱦᱩᱞ ᱩᱛᱥᱚᱵ ᱠᱚ ᱢᱟᱱᱟᱣ ᱠᱟᱜᱼᱟ ᱱᱚᱝᱠᱟ ᱟᱹᱰᱤᱜᱟᱱ ᱡᱟᱭᱜᱟ ᱨᱮ᱾ ᱱᱤᱝᱠᱟ ᱱᱟᱦᱟᱜ ᱤᱧ ᱥᱮᱭᱟᱨ ᱠᱟᱜ ᱛᱟᱵᱚᱱᱟᱹᱧ ᱯᱷᱮᱥᱵᱩᱠ ᱠᱚᱨᱮ, ᱤᱧ ᱯᱮ ᱡᱟᱦᱟᱸᱭ ᱯᱮ ᱯᱷᱚᱞᱳ ᱠᱟᱹᱫᱤᱧ ᱛᱟᱵᱚᱱᱟ, ᱯᱷᱮᱥᱵᱩᱠ ᱨᱮᱫᱚᱧ ᱥᱮᱭᱟᱨ ᱠᱟᱫᱟ᱾ ᱟᱨ ᱤᱭᱩᱴᱩᱵᱽ ᱨᱮᱫᱚ ᱦᱟᱸᱜ ᱥᱮᱭᱟᱨ ᱨᱮᱱᱟᱜ ᱤᱱᱟᱹᱜ ᱚᱯᱥᱚᱱ ᱵᱟᱹᱱᱩᱜ ᱠᱟᱜᱼᱟ᱾ ᱛᱟᱦᱟᱨ ᱯᱚᱨᱮ ᱦᱚᱸ ᱤᱧ ᱫᱚ ᱥᱚᱨᱴ ᱵᱷᱤᱰᱤᱭᱳ ᱛᱟᱞᱟ ᱛᱮᱫᱚᱧ ᱥᱮᱭᱟᱨ ᱠᱟᱜ ᱜᱮᱭᱟ᱾ ᱡᱟᱦᱟᱸᱭ ᱵᱟᱯᱮ ᱧᱮᱞ ᱠᱟᱜᱼᱟ ᱦᱟᱸᱜ ᱯᱮ ᱧᱮᱞ ᱫᱟᱲᱮᱭᱟᱜᱼᱟ, ᱚᱱᱟ ᱫᱚ ᱥᱚᱨᱴ ᱵᱷᱤᱰᱤᱭᱳ ᱨᱮᱦᱚᱸᱧ ᱥᱮᱭᱟᱨ ᱠᱟᱜ ᱛᱟᱵᱚᱱᱟᱹᱧ᱾ ᱟᱨ ᱚᱸᱰᱮ ᱠᱷᱚᱱ ᱯᱮ ᱧᱮᱞ ᱫᱟᱲᱮᱭᱟ ᱛᱟᱵᱚᱱᱟ ᱡᱮ ᱟᱹᱰᱤᱜᱟᱱ ᱡᱟᱭᱜᱟ ᱨᱮ ᱱᱚᱝᱠᱟ ᱦᱩᱞ ᱩᱛᱥᱚᱵ ᱠᱚ ᱢᱟᱱᱟᱣ ᱠᱮᱜᱼᱟ᱾ ᱦᱩᱞ ᱡᱟᱦᱟᱸ ᱫᱚ ᱢᱟᱦᱟ ᱠᱟᱱ ᱛᱟᱵᱚᱱᱟ, ᱡᱟᱦᱟᱸ ᱫᱚ ᱵᱤᱫᱽᱫᱨᱳᱦᱚ ᱢᱤᱫᱴᱮᱱ ᱠᱟᱛᱷᱟ ᱦᱤᱡᱩᱜ ᱠᱟᱱᱟ᱾ ᱦᱮᱸ᱾ ᱴᱷᱤᱠ ᱜᱮᱭᱟ᱾ ᱢᱮᱱᱫᱟᱭ ᱵᱮᱥᱨᱟ ᱵᱷᱟᱭᱟᱨ ᱞᱟᱭᱤᱯᱷ ᱥᱴᱟᱭᱤᱞ, ᱫᱟᱫᱟ ᱞᱟᱦᱟ ᱥᱮᱫ ᱠᱟᱛᱷᱟᱭ ᱢᱮ᱾ ᱳᱠᱮ, ᱛᱮᱦᱮᱧᱟᱜ ᱠᱟᱛᱷᱟ ᱫᱚ ᱦᱩᱭᱩᱜ ᱠᱟᱱᱟ ᱱᱚᱝᱠᱟ ᱡᱮ ᱤᱧ ᱫᱚ ᱟᱥᱚᱞᱮ ᱢᱤᱫᱴᱮᱡ ᱪᱮᱞᱮᱧᱡᱽ ᱤᱧ ᱦᱟᱛ ᱠᱟᱫᱟ, ᱡᱟᱦᱟᱸ ᱪᱮᱞᱮᱧᱡᱽ ᱫᱚ ᱦᱩᱭᱩᱜ ᱠᱟᱱᱟ ᱡᱮ ᱮᱠᱪᱩᱭᱮᱞᱤ ᱟᱯᱮ ᱯᱮ ᱵᱟᱲᱟᱭ ᱜᱮ ᱛᱟᱵᱚᱱᱟ ᱡᱮ ᱯᱟᱜᱽᱞᱤ ᱠᱩᱲᱤ ᱚᱠᱟ ᱞᱮᱠᱟ ᱵᱷᱤᱰᱤᱭᱳᱭ ᱛᱮᱭᱟᱨᱮᱫ ᱠᱟᱱᱟᱭ, ᱟᱯᱞᱳᱰᱮᱫ ᱠᱟᱱᱟᱭ, ᱟᱨ ᱦᱚᱲ ᱛᱟᱞᱟᱨᱮ ᱯᱷᱮᱢᱟᱥ ᱠᱷᱟᱹᱛᱤᱨ ᱛᱮᱜᱮ ᱱᱚᱣᱟ ᱠᱤᱪᱷᱩᱭ ᱠᱚᱨᱟᱣᱮᱫ ᱠᱟᱱᱟᱭ ᱥᱮ᱾ ᱛᱚ ᱵᱤᱥᱚᱭ ᱫᱚ ᱠᱟᱱᱟ ᱟᱡ ᱟᱭᱟᱜ ᱢᱩᱱᱟᱯᱷᱟ ᱡᱤᱱᱤᱥᱮ ᱧᱮᱞ ᱫᱟᱭ, ᱟᱭᱟᱜ ᱞᱟᱵᱷ ᱡᱤᱱᱤᱥᱮ ᱧᱮᱞ ᱫᱟ, ᱠᱤᱱᱛᱩ ᱫᱤᱥᱚᱢ ᱨᱮ, ᱥᱚᱢᱟᱡᱽ ᱨᱮ ᱟᱵᱚ ᱠᱚᱭ ᱠᱟᱹᱴᱤᱡᱮᱫ ᱵᱚᱱᱟᱭ, ᱟᱵᱚ ᱠᱚ ᱟᱹᱰᱤ ᱠᱟᱹᱴᱤᱡᱮᱫ ᱵᱚᱱᱟ, ᱡᱟᱦᱟᱸ ᱫᱚ ᱢᱟᱱᱮ ᱫᱚ ᱠᱟᱛᱷᱟ ᱫᱚ ᱦᱩᱭᱩᱜ ᱠᱟᱱᱟ ᱱᱚᱝᱠᱟ ᱡᱮ ᱩᱱᱤ ᱛᱚ ᱟᱵᱚ ᱥᱟᱶᱛᱟ ᱨᱮᱱ ᱠᱟᱱ ᱜᱮᱭᱟᱭ, ᱛᱟᱦᱚᱞᱮ ᱟᱵᱚ ᱥᱟᱱᱛᱟᱲᱟᱜ ᱢᱟᱭᱟᱢ ᱢᱮᱱᱟᱜ ᱛᱟᱭᱟ ᱩᱱᱤᱭᱟᱜ ᱦᱚᱲᱢᱚ ᱨᱮ, ᱦᱮᱸ ᱥᱮ ᱵᱟᱝ? ᱛᱚ ᱛᱤᱦᱤᱧ ᱩᱱᱤ ᱟᱵᱚᱨᱮᱱ ᱢᱤᱫᱴᱮᱱ ᱥᱚᱢᱯᱚᱫ ᱠᱟᱱᱟᱭ᱾ ᱪᱮᱫ ᱞᱮᱠᱟᱨᱮ? ᱛᱤᱦᱤᱧ ᱟᱵᱚ ᱥᱟᱱᱛᱟᱲᱟᱜ ᱡᱩᱢᱤ ᱡᱟᱭᱜᱟ ᱠᱚ ᱡᱮᱢᱚᱱᱴᱟ ᱢᱮᱱᱟᱜ ᱟᱠᱟᱫ ᱛᱟᱵᱚᱱᱟ, ᱚᱱᱟ ᱨᱮᱱᱟᱜ ᱢᱤᱫᱴᱟᱝ ᱟᱭᱤᱱ ᱢᱮᱱᱟᱜ ᱛᱟᱵᱚᱱᱟ, ᱛᱟᱦᱚᱞᱮ ᱚᱱᱟ ᱥᱚᱢᱯᱚᱛᱛᱤ ᱥᱮ ᱚᱱᱟ ᱡᱩᱢᱤ ᱡᱟᱭᱜᱟ ᱫᱚ ᱟᱵᱚ ᱥᱟᱱᱛᱟᱲᱟᱜ ᱢᱚᱫᱽᱫᱷᱮ ᱨᱮᱭᱟᱜ ᱥᱮ ᱥᱟᱱᱛᱟᱲᱟᱜ ᱠᱟᱱ ᱜᱮᱭᱟ᱾ ᱚᱱᱠᱟ ᱞᱮᱠᱟᱛᱮ ᱡᱩᱫᱤ ᱟᱵᱚ ᱥᱟᱶᱛᱟ ᱨᱮᱱ ᱡᱟᱦᱟᱸᱭ ᱡᱩᱫᱤ ᱡᱟᱦᱟᱱ ᱠᱤᱪᱷᱩ ᱠᱚ ᱠᱚᱨᱟᱣᱮᱫ ᱠᱟᱱᱟ, ᱛᱟᱨ ᱢᱟᱱᱮ ᱫᱚ ᱟᱵᱚ ᱯᱩᱨᱟᱹ ᱥᱟᱶᱛᱟ ᱵᱚᱫᱱᱟᱢᱚᱜ ᱠᱟᱱᱟ᱾ ᱡᱮ ᱡᱟᱦᱟᱸᱨᱮ ᱠᱩᱢᱵᱽᱲᱩᱭᱮᱱᱟ, ᱛᱟᱦᱚᱞᱮ ᱚᱸᱰᱮ ᱦᱚᱸᱠᱚ ᱢᱮᱱᱟ ᱡᱮ ᱡᱟᱦᱟᱸᱭ ᱥᱟᱱᱛᱟᱲ ᱡᱩᱫᱤ ᱠᱩᱢᱵᱽᱲᱩ ᱠᱮᱜᱼᱟᱭ, ᱛᱟᱦᱚᱞᱮ ᱠᱚ ᱢᱮᱱᱟ ᱪᱮ, "ᱟᱨᱮ ᱳᱭ ᱟᱹᱫᱤᱵᱟᱹᱥᱤᱴᱟ ᱪᱩᱨᱤ ᱠᱚᱨᱪᱷᱮ ᱳᱠᱷᱟᱱᱮ, ᱥᱮ ᱦᱟᱹᱱᱤ ᱥᱟᱱᱛᱟᱲ ᱦᱟᱸᱰᱮ ᱠᱩᱢᱵᱽᱲᱩ ᱠᱟᱜᱼᱟ᱾" ᱫᱤᱠᱩ ᱯᱩᱥᱤ ᱠᱚᱫᱚ ᱱᱚᱝᱠᱟ ᱜᱮᱠᱚ ᱢᱮᱱᱟ᱾ ᱡᱩᱫᱤ ᱢᱚᱡᱽ ᱦᱚᱸ ᱡᱟᱦᱟᱸᱭ ᱡᱩᱫᱤ ᱠᱟᱹᱢᱤ ᱠᱟᱜᱼᱟᱭ, ᱡᱮ, "আরে একটা সাঁওতাল ছেলে, খুব গর্ব করে বলছি, খুব ভালো লাগলো আমার যে ওই সাঁওতাল ছেলেটা WBCS চাকরি পেয়ে গেল।" ᱛᱟᱦᱚᱞᱮ ᱚᱠᱟ ᱠᱟᱛᱷᱟ ᱦᱤᱡᱩᱜ ᱠᱟᱱᱟ ᱱᱚᱰᱮ? ᱢᱤᱫᱴᱟᱝ ᱯᱩᱨᱟᱹ ᱥᱟᱶᱛᱟᱞ ᱥᱳᱥᱟᱭᱴᱤ ᱨᱮᱭᱟᱜ ᱠᱟᱛᱷᱟ ᱦᱤᱡᱩᱜ ᱠᱟᱱᱟ᱾ ᱛᱟᱦᱚᱞᱮ ᱛᱤᱦᱤᱧ ᱯᱟᱜᱽᱞᱤ ᱠᱩᱲᱤ ᱱᱚᱝᱠᱟᱭ ᱵᱚᱠᱟᱜ ᱠᱟᱱᱟᱭ, ᱱᱚᱝᱠᱟ ᱯᱟᱜᱽᱞᱤ ᱠᱩᱲᱤ ᱮᱜᱮᱨᱮᱫ ᱵᱚᱱᱟᱭ, ᱟᱵᱚ ᱠᱚᱜᱮ ᱮᱜᱮᱨᱮᱫ ᱵᱚᱱᱟ, ᱡᱟᱦᱟᱸᱭ ᱫᱚ ᱵᱟᱝ᱾ ᱟᱨ ᱟᱨᱦᱚᱸ ᱱᱚᱝᱠᱟ ᱦᱚᱸ ᱵᱷᱤᱰᱤᱭᱳ ᱛᱟᱞᱟᱨᱮ ᱢᱮᱱᱫᱟ ᱡᱮ ᱤᱧ ᱥᱟᱱᱛᱟᱲ ᱥᱚᱢᱟᱡᱽ ᱵᱟᱹᱧ ᱢᱟᱱᱟᱣᱮᱫ ᱠᱟᱱᱟ, ᱠᱤᱱᱛᱩ ᱟᱨᱦᱚᱸ ᱥᱟᱱᱛᱟᱲ ᱛᱮ ᱵᱷᱤᱰᱤᱭᱳ ᱵᱮᱱᱟᱣ ᱠᱟᱛᱮ ᱥᱟᱱᱛᱟᱲ ᱠᱚ ᱮᱜᱮᱨᱮᱫ ᱠᱚᱣᱟᱭ᱾ ᱢᱮᱱᱮᱫ ᱠᱟᱱᱟ ᱡᱮ ᱥᱟᱱᱛᱟᱲ ᱥᱚᱢᱟᱡᱽ ᱤᱧ ᱞᱟᱡ ᱫᱟᱠᱟ, ᱢᱟᱱᱮ ᱞᱟᱡ ᱵᱟᱠᱚ ᱟᱹᱥᱩᱞᱮᱫ ᱛᱤᱧᱟ, ᱚᱲᱟᱜ ᱨᱮᱱ ᱦᱚᱲ ᱵᱟᱠᱚ ᱧᱮᱞᱮᱫ ᱠᱚᱣᱟ᱾ ᱦᱮᱸ, ᱛᱚ ᱱᱚᱝᱠᱟ᱾ ᱟᱫᱚ ᱤᱧ ᱫᱚ ᱱᱚᱣᱟ ᱢᱮᱢᱮᱱᱟᱜ ᱤᱧ ᱢᱮᱛᱟᱭᱟ, ᱥᱮ ᱤᱧ ᱱᱚᱝᱠᱟᱱ ᱪᱮᱞᱮᱧᱡᱽ ᱤᱧ ᱦᱟᱛᱟᱣ ᱠᱟᱜᱼᱟ ᱡᱮ ᱟᱡ 10 ᱡᱚᱱ ᱟᱹᱜᱩ ᱠᱚ ᱡᱟᱛᱮ ᱵᱷᱤᱰᱤᱭᱳ ᱨᱮ, ᱡᱮ ᱩᱱᱠᱩ ᱠᱚ ᱢᱮᱱ ᱢᱟ ᱡᱟᱛᱮ ᱡᱮ ᱯᱟᱜᱽᱞᱤ ᱠᱩᱲᱤ ᱥᱟᱹᱨᱤᱜᱮ ᱟᱹᱰᱤ ᱢᱚᱡᱽ ᱵᱷᱤᱰᱤᱭᱳᱭ ᱛᱮᱭᱟᱨ ᱮᱫᱟ, ᱤᱧ ᱫᱚᱧ ᱥᱟᱯᱳᱨᱴᱟᱭ ᱠᱟᱱᱟ᱾ ᱴᱷᱤᱠ ᱜᱮᱭᱟ, ᱱᱤᱝᱠᱟ 10 ᱡᱚᱱ ᱯᱷᱮᱥ ᱠᱚ ᱩᱫᱩᱜ ᱦᱚᱪᱚᱣᱟᱱ, ᱚᱱᱠᱟ ᱠᱚᱢᱮᱱᱴ ᱛᱮᱫᱚ ᱵᱟᱝ ᱦᱩᱭᱩᱜᱼᱟ, 10 ᱡᱚᱱ ᱡᱟᱛᱮ ᱯᱷᱮᱥ ᱠᱚ ᱩᱫᱩᱜ, ᱱᱚᱝᱠᱟᱱ ᱢᱤᱫᱴᱮᱡ ᱪᱮᱞᱮᱧᱡᱽ ᱤᱧ ᱦᱟᱛᱟᱣ ᱟᱠᱟᱫᱼᱟ᱾ ᱟᱨ ᱤᱧ ᱦᱚᱸ ᱱᱚᱝᱠᱟ 10 ᱡᱚᱱᱟᱜ ᱵᱷᱤᱰᱤᱭᱳᱧ ᱟᱹᱜᱩᱭᱟ, ᱡᱟᱦᱟᱸ ᱫᱚ ᱤᱧ ᱨᱮᱱ ᱪᱤᱱᱦᱟᱹ ᱡᱟᱱᱟ ᱦᱚᱸ ᱵᱟᱠᱚ ᱛᱟᱦᱮᱱᱟ, ᱤᱧ ᱨᱮᱱ ᱚᱰᱤᱭᱮᱱᱥ ᱛᱟᱞᱟ ᱠᱷᱚᱱ ᱜᱮ᱾ ᱛᱚ ᱚᱱᱟ ᱛᱮᱜᱤᱧ ᱢᱮᱱᱟ ᱡᱮ ᱤᱧ ᱨᱮᱱ ᱚᱰᱤᱭᱮᱱᱥ ᱠᱚ ᱡᱟᱦᱟᱸᱭ ᱠᱚ ᱢᱮᱱᱟᱜ ᱯᱮᱭᱟ ᱥᱮ ᱤᱧ ᱯᱮ ᱥᱟᱯᱳᱨᱴᱤᱧ ᱠᱟᱱᱟ ᱥᱮ ᱯᱟᱜᱽᱞᱤ ᱠᱩᱲᱤ ᱡᱟᱦᱟᱸᱭ ᱵᱟᱯᱮ ᱥᱟᱯᱳᱨᱴᱟᱭ ᱠᱟᱱᱟ, ᱯᱟᱜᱽᱞᱤ ᱠᱩᱲᱤ ᱟᱹᱰᱤ ᱜᱟᱱ ᱠᱤᱪᱷᱩ ᱢᱮᱢᱮᱱ ᱨᱮᱭᱟᱜ ᱢᱮᱱᱟᱜ ᱟᱠᱟᱫ ᱛᱟᱯᱮᱭᱟ, ᱛᱚ ᱟᱯᱮ ᱚᱯᱥᱚᱱ ᱵᱟᱯᱮ ᱧᱟᱢᱮᱫ ᱠᱟᱱ ᱛᱟᱵᱚᱱᱟ᱾ ᱛᱚ ᱤᱧ ᱢᱮᱱᱟ ᱪᱮᱫ ᱡᱮ ᱟᱯᱮ ᱠᱚᱱᱴᱟᱠᱴ ᱱᱟᱢᱵᱟᱨ ᱱᱚᱰᱮ ᱮᱢ ᱛᱟᱵᱚᱱ ᱯᱮ, ᱵᱟᱠᱷᱟᱡ ᱤᱧᱟᱹᱜ ᱠᱚᱱᱴᱟᱠᱴ ᱱᱟᱢᱵᱟᱨ ᱟᱯᱮ ᱦᱟᱛᱟᱣ ᱛᱟᱵᱚᱱ ᱯᱮ᱾ ᱛᱚ ᱤᱧᱟᱹᱜ ᱠᱚᱱᱴᱟᱠᱴ ᱱᱟᱢᱵᱟᱨ ᱤᱧ ᱮᱢᱟ ᱯᱮ ᱠᱟᱱᱟ᱾ ᱤᱧᱟᱹᱜ ᱠᱚᱱᱴᱟᱠᱴ ᱱᱟᱢᱵᱟᱨ ᱫᱚ ᱦᱩᱭᱩᱜ ᱠᱟᱱᱟ 9064013953᱾ ᱟᱨ ᱢᱤᱫ ᱫᱷᱟᱣ ᱛᱤᱧ ᱢᱮᱱᱫᱟ, ᱠᱚᱱᱴᱟᱠᱴ ᱱᱟᱢᱵᱟᱨ ᱤᱧᱟᱹᱜ, ᱦᱳᱣᱟᱴᱥᱮᱯ ᱨᱮ ᱯᱮ ᱵᱷᱤᱰᱤᱭᱳ ᱵᱮᱱᱟᱣ ᱠᱟᱛᱮ ᱯᱮ ᱠᱩᱞᱟᱹᱧᱟ ᱱᱤᱝᱠᱟ ᱡᱮ ᱤᱧ ᱫᱚ ᱥᱟᱹᱨᱤᱜᱮ ᱯᱟᱜᱽᱞᱤ ᱠᱩᱲᱤ ᱵᱟᱹᱧ ᱥᱟᱯᱳᱨᱴᱟᱭ ᱠᱟᱱᱟ᱾ ᱯᱟᱜᱽᱞᱤ ᱠᱩᱲᱤᱭᱟᱜ ᱠᱟᱛᱷᱟ ᱥᱟᱹᱨᱤᱜᱮ ᱟᱵᱚ ᱥᱟᱶᱛᱟ ᱨᱮ ᱟᱹᱰᱤ ᱵᱮᱰ ᱤᱯᱷᱮᱠᱴ ᱢᱤᱫᱴᱮᱡ ᱯᱟᱲᱟᱜ ᱠᱟᱱᱟᱭ᱾ ᱱᱤᱝᱠᱟ ᱟᱯᱮ ᱞᱮᱠᱟᱱ, ᱟᱯᱮ ᱡᱟᱦᱟᱸ ᱯᱮ ᱢᱚᱱᱮᱭᱮᱫ ᱠᱟᱱᱟ ᱢᱤᱫᱴᱮᱡ ᱥᱚᱨᱴ 30 ᱥᱮᱠᱮᱱᱰ ᱨᱮᱱᱟᱜ ᱢᱤᱫᱴᱮᱡ ᱵᱷᱤᱰᱤᱭᱳ ᱯᱮ ᱛᱮᱭᱟᱨᱟ, ᱛᱚ ᱴᱳᱴᱟᱞᱤ 10 ᱡᱚᱱ ᱵᱷᱤᱰᱤᱭᱳ ᱥᱮᱭᱟᱨᱤᱧ ᱯᱮ᱾ ᱟᱨ ᱛᱚ ᱱᱟᱢᱵᱟᱨ ᱟᱨ ᱢᱤᱫ ᱫᱷᱟᱣ ᱤᱧ ᱮᱢ ᱮᱫᱟ, 9064013953, 9064013953᱾ ᱦᱳᱭ, ᱤᱧᱟᱹᱜ ᱠᱚᱱᱴᱟᱠᱴ ᱱᱟᱢᱵᱟᱨ ᱠᱟᱱᱟ᱾ ᱱᱚᱣᱟ ᱠᱚᱱᱴᱟᱠᱴ ᱱᱟᱢᱵᱟᱨ ᱫᱚ ᱱᱚᱣᱟ ᱞᱟᱹᱜᱤᱫ ᱛᱤᱧ ᱮᱢ ᱠᱟᱜᱼᱟ, ᱡᱟᱦᱟᱸᱭ ᱱᱤᱛ ᱜᱮᱯᱮ ᱡᱚᱲᱟᱣ ᱟᱠᱟᱱ ᱛᱟᱵᱚᱱᱟ, ᱩᱱᱠᱩ ᱠᱚ ᱠᱷᱟᱹᱛᱤᱨ ᱟᱨ ᱢᱤᱫ ᱫᱷᱟᱣ ᱫᱚᱦᱲᱟ ᱛᱮ ᱨᱤᱯᱤᱴ ᱛᱮᱧ ᱢᱮᱱᱮᱫ ᱠᱟᱱ ᱛᱟᱵᱚᱱᱟᱹᱧ ᱡᱮ ᱮᱠᱪᱩᱭᱮᱞᱤ ᱯᱟᱜᱽᱞᱤ ᱠᱩᱲᱤ ᱡᱟᱦᱟᱸ ᱵᱷᱤᱰᱤᱭᱳ ᱠᱚᱭ ᱵᱮᱱᱟᱣᱮᱫ ᱠᱟᱱᱟ, ᱡᱟᱦᱟᱸ ᱫᱚ ᱟᱵᱚ ᱥᱟᱶᱛᱟ ᱨᱮ ᱟᱹᱰᱤ ᱵᱮᱰ ᱤᱯᱷᱮᱠᱴ ᱯᱟᱲᱟᱜ ᱠᱟᱱᱟ᱾ ᱱᱚᱣᱟ ᱵᱮᱰ ᱤᱯᱷᱮᱠᱴ ᱠᱟᱨᱚᱱᱟᱜ ᱛᱮ ᱩᱱᱤ ᱥᱟᱞᱟᱜ ᱤᱧ ᱢᱤᱫᱴᱮᱡ ᱪᱮᱞᱮᱧᱡᱽ ᱦᱚᱸ ᱦᱩᱭ ᱠᱟᱱᱟ, ᱟᱨ ᱟᱹᱰᱤ ᱜᱟᱱ ᱵᱷᱤᱰᱤᱭᱳ ᱨᱮ ᱤᱧ ᱱᱚᱝᱠᱟ ᱨᱳᱦᱤᱛ ᱠᱟᱫᱤᱧᱟᱭ, ᱟᱹᱰᱤ ᱵᱟᱡᱮ ᱠᱟᱛᱷᱟᱭ ᱢᱮᱛᱟ ᱠᱟᱣᱫᱤᱧᱟᱭ᱾ ᱟᱨ ᱱᱤᱝᱠᱟᱱ ᱢᱟᱱᱮ ᱵᱟᱝ ᱢᱮᱱᱚᱜ ᱞᱮᱠᱟᱱ ᱠᱟᱛᱷᱟ ᱠᱚᱭ ᱢᱮᱱ ᱠᱟᱜᱼᱟᱭ ᱥᱮ, ᱛᱚ ᱚᱱᱟ ᱫᱚ ᱦᱟᱸᱜ ᱞᱟᱭᱤᱵᱷ ᱛᱟᱞᱟ ᱫᱚ ᱵᱟᱹᱧ ᱢᱮᱱ ᱫᱟᱲᱮᱭᱟᱜ ᱠᱟᱱᱟ᱾ ᱛᱚ ᱱᱚᱝᱠᱟᱱ ᱠᱚ ᱠᱟᱛᱷᱟ ᱢᱮᱱ ᱠᱟᱛᱮ ᱟᱹᱰᱤ ᱴᱷᱮᱥ ᱮ ᱮᱢ ᱠᱟᱫᱤᱧᱟ, ᱟᱹᱰᱤ ᱤᱧᱟᱹᱜ ᱯᱟᱨᱥᱚᱱᱟᱞ ᱞᱟᱭᱤᱯᱷ ᱨᱮᱦᱚᱸ ᱟᱹᱰᱤ ᱜᱟᱱ ᱱᱚᱝᱠᱟ ᱯᱨᱚᱵᱞᱮᱢ ᱮ ᱯᱷᱮᱥ ᱦᱚᱪᱚ ᱠᱟᱫᱤᱧᱟᱭ᱾ ᱛᱚ ᱩᱱᱤ ᱥᱟᱞᱟᱜ ᱱᱚᱣᱟ ᱜᱮ ᱪᱮᱞᱮᱧᱡᱽ ᱦᱩᱭ ᱠᱟᱱᱟ ᱡᱮ ᱡᱩᱫᱤ ᱠᱷᱚᱢᱚᱛᱟ ᱢᱮᱱᱟᱜ ᱛᱟᱭ ᱠᱷᱟᱱ 10 ᱡᱚᱱ ᱟᱭᱟᱜ ᱵᱷᱤᱰᱤᱭᱳ ᱨᱮᱭ ᱟᱹᱜᱩ ᱠᱚᱢᱟ ᱟᱨ ᱠᱚ ᱢᱮᱱ ᱡᱮ, "ᱦᱮᱸ, ᱤᱧ ᱯᱟᱜᱽᱞᱤ ᱠᱩᱲᱤᱧ ᱥᱟᱯᱳᱨᱴᱟᱭ ᱠᱟᱱᱟ᱾" ᱟᱨ ᱱᱤᱝᱠᱟ ᱤᱧ ᱦᱚᱸ 10 ᱡᱚᱱ ᱱᱚᱝᱠᱟᱧ ᱟᱹᱜᱩ ᱠᱚᱣᱟ, ᱡᱟᱦᱟᱸᱭ ᱫᱚ ᱚᱰᱤᱭᱮᱱᱥ ᱛᱟᱞᱟ ᱠᱷᱚᱱ ᱜᱮᱠᱚ ᱛᱟᱦᱮᱱᱟ, ᱤᱧ ᱨᱮᱱ ᱯᱷᱚᱞᱳᱣᱟᱨ ᱛᱟᱞᱟ ᱠᱷᱚᱱ ᱜᱮᱠᱚ ᱛᱟᱦᱮᱱᱟ, ᱡᱟᱦᱟᱸᱭ ᱠᱚᱫᱚ ᱠᱚ ᱢᱮᱱᱟ ᱡᱮ ᱤᱧ ᱯᱟᱜᱽᱞᱤ ᱠᱩᱲᱤ ᱵᱟᱹᱧ ᱥᱟᱯᱳᱨᱴᱟᱭ ᱠᱟᱱᱟ᱾ ᱛᱚ ᱚᱱᱠᱟ 30 ᱥᱮᱠᱮᱱᱰ ᱨᱮᱱᱟᱜ ᱢᱤᱫᱴᱮᱡ ᱵᱷᱤᱰᱤᱭᱳ ᱠᱞᱤᱯ ᱦᱳᱣᱟᱴᱥᱮᱯ ᱨᱮᱯᱮ ᱥᱮᱭᱟᱨ ᱤᱧᱟ᱾ ᱤᱧ ᱫᱚ ᱦᱟᱸᱜ ᱢᱮᱱ ᱠᱮᱫ ᱛᱟᱵᱚᱱᱟᱹᱧ ᱤᱧᱟᱹᱜ ᱦᱳᱣᱟᱴᱥᱮᱯ ᱱᱟᱢᱵᱟᱨ, ᱥᱮ ᱦᱟᱸᱜ ᱰᱤᱥᱠᱨᱤᱯᱥᱚᱱ ᱵᱚᱠᱥ ᱨᱮ ᱱᱚᱰᱮ ᱱᱟᱦᱟᱜ ᱤᱧ ᱱᱟᱦᱟᱜ ᱱᱟᱢᱵᱟᱨ ᱦᱚᱸᱧ ᱯᱤᱱ ᱜᱚᱞ ᱠᱟᱜᱼᱟ, ᱵᱟᱝᱠᱷᱟᱱ ᱤᱢᱮᱞ ᱟᱭᱰᱤ ᱠᱚᱦᱚᱸᱧ ᱯᱤᱱ ᱜᱚᱞ ᱠᱟᱜᱼᱟ, ᱵᱷᱤᱰᱤᱭᱳ ᱠᱚᱯᱮ ᱠᱩᱞ ᱫᱟᱲᱮᱭᱟᱜᱼᱟ᱾ ᱴᱷᱤᱠ ᱜᱮᱭᱟ, ᱩᱱᱤ ᱫᱚ ᱟᱪᱪᱷᱟ ᱠᱷᱟᱥᱟ ᱡᱩᱫᱤ ᱵᱟᱵᱚᱱ ᱵᱚᱱᱫ ᱦᱚᱪᱚ ᱫᱟᱲᱮᱭᱟᱜᱼᱟ ᱥᱮ ᱱᱚᱣᱟ ᱠᱚ ᱠᱤᱪᱷᱩ, ᱛᱟᱦᱚᱞᱮ ᱟᱵᱚ ᱪᱮᱛᱟᱱ ᱨᱮ ᱟᱹᱰᱤ ᱦᱟᱹᱱᱤ ᱦᱤᱡᱩᱜᱼᱟ᱾ ᱴᱷᱤᱠ ᱜᱮᱭᱟ, ᱡᱟᱦᱟᱸ ᱫᱚ ᱢᱤᱫ ᱫᱷᱟᱣ ᱤᱧ ᱢᱮᱱ ᱠᱮᱜᱼᱟ ᱡᱮ ᱦᱟᱹᱱᱤ ᱫᱚ ᱪᱮᱫ ᱠᱟᱱᱟ, ᱟᱵᱚᱨᱮᱱ, ᱟᱵᱚ ᱥᱟᱱᱛᱟᱲᱟᱜ ᱱᱩᱭ ᱫᱚ ᱢᱤᱫ ᱥᱚᱢᱯᱚᱫ ᱠᱟᱱ ᱛᱟᱵᱚᱱᱟᱭ, ᱯᱟᱜᱽᱞᱤ ᱠᱩᱲᱤ ᱦᱚᱸᱭ ᱥᱚᱢᱯᱚᱫ ᱠᱟᱱ ᱛᱟᱵᱚᱱᱟ᱾ ᱡᱩᱫᱤ ᱛᱮᱦᱮᱧ ᱩᱱᱤ ᱵᱷᱩᱞ ᱰᱟᱦᱟᱨᱮ ᱟᱯᱱᱟᱨ ᱠᱟᱫᱟ, ᱛᱟᱨᱯᱚᱨᱮ ᱨᱮᱦᱚᱸ ᱩᱱᱤ ᱛᱚ, ᱩᱱᱤᱭᱟᱜ ᱦᱚᱲᱢᱚ ᱨᱮ ᱛᱚ ᱥᱟᱱᱛᱟᱲᱟᱜ ᱢᱟᱭᱟᱢ ᱛᱚ ᱢᱮᱱᱟᱜᱼᱟ, ᱥᱮ ᱵᱟᱝ? ᱛᱚ ᱛᱮᱦᱮᱧ ᱡᱩᱢᱤ ᱡᱟᱭᱜᱟ ᱤᱫᱤ ᱠᱟᱛᱮ ᱟᱵᱚᱣᱟᱜ ᱡᱩᱫᱟᱹᱛᱮ ᱟᱭᱤᱱ ᱢᱮᱱᱟᱜ ᱟᱠᱟᱫ ᱛᱟᱵᱚᱱᱟ᱾ ᱥᱟᱱᱛᱟᱲᱟᱜ ᱡᱩᱢᱤ ᱡᱟᱭᱜᱟ ᱢᱟᱱᱮ ᱫᱚ ᱥᱟᱱᱛᱟᱲᱟᱜ ᱜᱮ ᱥᱚᱢᱯᱚᱫ ᱠᱟᱱᱟ᱾ ᱟᱨ ᱥᱟᱱᱛᱟᱲ ᱨᱮᱱ ᱯᱨᱚᱛᱤᱴᱤ ᱜᱤᱫᱽᱨᱟᱹ, ᱯᱨᱚᱛᱤᱴᱤ ᱜᱚᱜᱚ ᱵᱟᱵᱟ ᱛᱟᱠᱚ ᱟᱵᱚ ᱯᱩᱨᱟᱹ ᱥᱟᱶᱛᱟ ᱨᱮᱱ, ᱟᱵᱚ ᱯᱩᱨᱟᱹ ᱥᱟᱱᱛᱟᱲ ᱥᱚᱢᱟᱡᱽ ᱨᱮᱱ ᱥᱮ ᱥᱳᱥᱟᱭᱴᱤ ᱨᱮᱱ ᱠᱟᱱ ᱛᱟᱵᱚᱱᱟ ᱠᱚ᱾ ᱛᱚ ᱢᱤᱫᱴᱮᱡ ᱥᱳᱥᱟᱭᱴᱤ ᱨᱮ ᱡᱟᱦᱟᱸᱭ ᱛᱟᱦᱮᱱᱟ, ᱩᱱᱤ ᱫᱚ ᱯᱩᱨᱟᱹ ᱚᱱᱟ ᱥᱳᱥᱟᱭᱴᱤ ᱨᱮᱱ ᱥᱚᱢᱯᱚᱫ ᱠᱟᱱᱟᱭ᱾ ᱛᱮᱦᱮᱧ ᱯᱟᱜᱽᱞᱤ ᱠᱩᱲᱤ ᱦᱚᱸ ᱟᱵᱚᱨᱮᱱ ᱥᱚᱢᱯᱚᱫ ᱠᱟᱱᱟᱭ᱾ ᱛᱚ ᱛᱮᱦᱮᱧ ᱟᱵᱚᱨᱮᱱ ᱥᱚᱢᱯᱚᱫ ᱰᱟᱦᱟᱨ ᱡᱩᱫᱤ, ᱵᱮᱥ ᱴᱷᱤᱠ ᱰᱟᱦᱟᱨ ᱡᱩᱫᱤ ᱵᱟᱭ ᱛᱟᱲᱟᱢ ᱫᱟᱲᱮᱭᱟᱜ ᱠᱟᱱᱟ, ᱛᱚ ᱚᱱᱟ ᱦᱚᱸ ᱫᱤᱥ ᱫᱩᱣᱟᱹᱨ ᱩᱫᱩᱜ ᱨᱮᱭᱟᱜ ᱫᱚ ᱟᱵᱚ ᱠᱟᱱ ᱜᱮᱭᱟ ᱵᱚᱱ᱾ ᱛᱮᱦᱮᱧ ᱟᱵᱚ ᱜᱮ ᱡᱩᱫᱤ ᱵᱚᱱ ᱰᱟᱦᱟᱨ ᱵᱚᱱ ᱩᱫᱩᱜ ᱮᱭᱟ ᱥᱮ, ᱛᱚ ᱰᱟᱦᱟᱨ ᱧᱮᱞᱛᱮ ᱵᱟᱫᱽᱫᱷᱚᱜ ᱟᱭ᱾ ᱛᱚ ᱟᱡ ᱡᱮᱦᱮᱛᱩ ᱵᱷᱟᱜᱮ ᱛᱮᱜᱮ ᱵᱟᱰᱟᱭ ᱠᱟᱱᱟᱭ ᱡᱮ ᱤᱧ ᱨᱮᱱ ᱚᱰᱤᱭᱮᱱᱥ ᱠᱚ ᱥᱮ ᱟᱡ ᱨᱮᱱ ᱢᱟᱱᱮ ᱚᱰᱤᱭᱮᱱᱥ ᱠᱚ ᱡᱟᱦᱟᱸᱭ ᱠᱚ ᱢᱮᱱᱟᱜ ᱠᱚ ᱥᱮ ᱡᱟᱦᱟᱸᱭ ᱠᱚ ᱯᱷᱚᱞᱳ ᱠᱟᱫᱮ ᱥᱮ ᱡᱟᱦᱟᱸᱭ ᱠᱚ ᱥᱟᱵᱥᱠᱨᱟᱭᱤᱵ ᱠᱟᱫᱮ, ᱡᱚᱛᱚ ᱦᱚᱲ ᱜᱮᱠᱚ ᱮᱜᱮᱨ ᱫᱮ ᱠᱟᱱᱟ᱾ ᱟᱪᱪᱷᱟ ᱠᱷᱟᱥᱟ ᱮᱠᱫᱚᱢ ᱡᱷᱟᱸᱡᱽᱨᱟ ᱩᱛᱟᱹᱨ ᱠᱟᱫᱮᱭᱟ ᱠᱚ, ᱡᱷᱟᱸᱡᱽᱨᱟ᱾ ᱠᱚᱢᱮᱱᱴ ᱵᱚᱠᱥ ᱯᱮ ᱧᱮᱞ ᱞᱮᱠᱷᱟᱱ ᱢᱟᱱᱮ ᱯᱟᱲᱦᱟᱣ ᱟᱹᱰᱤ ᱞᱟᱡᱟᱣ ᱜᱮᱯᱮ ᱟᱹᱭᱠᱟᱹᱣᱟ ᱡᱮ ᱮᱢᱚᱱ ᱮᱢᱚᱱ ᱠᱚ ᱠᱚᱢᱮᱱᱴ ᱟᱭ ᱠᱟᱱᱟ, ᱴᱷᱤᱠ ᱜᱮᱭᱟ᱾ ᱛᱚ ᱮᱛᱚ ᱵᱟᱹᱲᱤᱡ ᱵᱟᱹᱲᱤᱡ ᱠᱚ ᱠᱚᱢᱮᱱᱴ ᱟᱭ ᱠᱟᱱᱟ, ᱛᱟᱨᱯᱚᱨᱮ ᱨᱮᱦᱚᱸ ᱩᱱᱤ ᱫᱚ ᱪᱮᱫ ᱪᱤᱠᱟᱹᱭᱮᱫᱟ? ᱵᱷᱤᱰᱤᱭᱳ ᱵᱮᱱᱟᱣ ᱛᱮᱜᱮ ᱢᱮᱱᱟᱭᱟ᱾ ᱠᱟᱨᱚᱱ ᱚᱱᱟ ᱡᱩᱫᱤ ᱵᱷᱤᱰᱤᱭᱳ ᱚᱱᱠᱟ ᱫᱷᱟᱨᱟᱭ ᱢᱮᱱᱮᱫ ᱠᱟᱱᱟᱭ, ᱮᱜᱮᱨᱮᱫ ᱠᱟᱱᱟᱭ ᱵᱟᱨᱮ ᱵᱟᱨᱮ, ᱛᱚ ᱵᱷᱤᱰᱤᱭᱳ ᱠᱚ ᱧᱮᱞᱮᱫ ᱛᱟᱭᱟ᱾ ᱛᱚ ᱩᱱᱤ ᱫᱚ ᱢᱮᱱᱫᱟᱭ ᱡᱮ ᱟᱹᱰᱤ ᱜᱮ ᱵᱷᱤᱭᱩᱡᱽ ᱦᱩᱭᱩᱜ ᱠᱟᱱ ᱛᱤᱧᱟ, ᱠᱤᱱᱛᱩ ᱱᱚᱣᱟ ᱛᱮ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱥᱟᱶᱛᱟ ᱨᱮ ᱛᱤᱱᱟᱹᱜ ᱤᱯᱷᱮᱠᱴ ᱯᱟᱲᱟᱜ ᱠᱟᱱᱟ᱾ ᱫᱤᱠᱩ ᱯᱩᱥᱤ ᱪᱷᱟᱹᱛᱤᱠ ᱡᱟᱹᱛᱤ ᱠᱚᱦᱚᱸ ᱪᱮᱫ ᱠᱚ ᱢᱮᱱᱟ ᱡᱮ ᱢᱤᱫᱴᱮᱱ ᱠᱚᱲᱟ ᱡᱩᱫᱤ WBCS ᱪᱟᱹᱠᱨᱤᱭ ᱧᱟᱢᱟ, ᱟᱨᱮ ᱩᱱᱤ ᱥᱟᱱᱛᱟᱲ ᱠᱚᱲᱟ ᱢᱟ ᱟᱹᱰᱤ ᱱᱟᱯᱟᱭ ᱠᱟᱹᱢᱤ ᱠᱮᱫ, ᱪᱟᱹᱠᱨᱤ ᱧᱟᱢ ᱠᱮᱫ WBCS᱾ ᱟᱯᱮ ᱥᱟᱱᱛᱟᱲ ᱢᱚᱫᱽᱫᱷᱮ ᱨᱮ ᱢᱤᱫ ᱠᱚᱲᱟ ᱢᱮᱱᱟᱭᱟ, WBCS ᱪᱟᱹᱠᱨᱤᱭ ᱧᱟᱢ ᱠᱮᱫᱟ, ᱱᱤᱝᱠᱟ ᱠᱚ ᱜᱚᱨᱚᱵ ᱠᱚ ᱯᱷᱤᱞ ᱦᱚᱪᱚ ᱵᱚᱱᱟ, ᱥᱮ ᱜᱚᱨᱚᱵ ᱵᱚᱱ ᱟᱹᱭᱠᱟᱹᱣᱟ ᱩᱱ ᱡᱚᱠᱷᱟᱡ ᱨᱮ, ᱵᱟᱝ ᱟᱵᱚ ᱥᱟᱱᱛᱟᱲ ᱠᱚᱲᱟ ᱢᱤᱫᱴᱮᱡ ᱱᱤᱝᱠᱟᱭ WSS officer ᱮ ᱦᱩᱭᱱᱟ᱾ ᱥᱮ ᱢᱤᱫᱴᱮᱱ ᱥᱟᱱᱛᱟᱲ ᱠᱚᱲᱟ ᱡᱩᱫᱤ ᱡᱟᱦᱟᱸ ᱨᱮ ᱠᱩᱢᱵᱽᱲᱩᱭᱟᱭ ᱥᱮ, ᱛᱟᱦᱞᱮ ᱟᱨᱦᱚᱸ ᱱᱚᱝᱠᱟ ᱜᱮᱠᱚ ᱢᱮᱱᱟ, "ᱟᱨᱮ ᱟᱯᱮ ᱨᱮᱱ ᱥᱟᱱᱛᱟᱲ ᱜᱮ ᱪᱚ ᱢᱤᱫᱴᱮᱱ", ᱥᱮ ᱟᱠᱚ ᱟᱠᱚ ᱠᱚ ᱜᱟᱞᱢᱟᱨᱟᱣ ᱨᱮᱦᱚᱸ ᱫᱤᱠᱩ ᱯᱩᱥᱤ ᱠᱚ ᱱᱚᱝᱠᱟ ᱠᱚ ᱢᱮᱱᱟ, "ᱟᱨᱮ ᱢᱤᱫᱴᱮᱱ ᱥᱟᱱᱛᱟᱲ ᱠᱚᱲᱟ ᱠᱩᱢᱵᱽᱲᱩ ᱠᱮᱜᱼᱟᱭ᱾" ᱥᱮ ᱟᱵᱚ ᱦᱚᱸ ᱡᱩᱫᱤ ᱢᱤᱫᱴᱮᱱ ᱫᱤᱠᱩ ᱠᱩᱢᱵᱽᱲᱩ ᱵᱚᱱ ᱥᱟᱵᱮ ᱠᱷᱟᱱ, ᱢᱤᱫᱴᱮᱱ ᱱᱚᱣᱟ ᱠᱟᱛᱷᱟ ᱜᱮᱵᱚᱱ ᱢᱮᱱᱟ ᱡᱮ, "ᱟᱨᱮ ᱢᱤᱫᱴᱮᱱ ᱫᱤᱠᱩ ᱠᱟᱱᱟᱭ, ᱟᱫᱚ ᱥᱟᱱᱛᱟᱲ ᱠᱟᱱᱟᱭ ᱥᱮ ᱫᱤᱠᱩ ᱠᱟᱱᱟᱭ ᱭᱟ? ᱩᱱᱤ ᱠᱩᱢᱵᱽᱲᱩ ᱫᱚ ᱪᱤᱞᱤᱭ ᱛᱟᱦᱮᱸ ᱠᱟᱱᱟ, ᱥᱟᱱᱛᱟᱲ ᱥᱮ ᱫᱤᱠᱩ?" ᱛᱚ ᱟᱵᱚ ᱵᱚᱱ ᱢᱮᱱᱟ, "ᱵᱟᱝ ᱭᱟ, ᱥᱟᱱᱛᱟᱲ ᱫᱚ ᱵᱟᱝ ᱠᱟᱱᱟ, ᱫᱤᱠᱩᱭ ᱛᱟᱦᱮᱸ ᱠᱟᱱᱟ᱾" ᱛᱚ ᱚᱱᱮ ᱚᱱᱠᱟ ᱵᱚᱱ ᱢᱮᱱ ᱞᱟᱦᱟᱭ ᱜᱮᱭᱟ᱾ ᱟᱫᱚ ᱡᱟᱹᱛ ᱨᱮᱱᱟᱜ ᱠᱟᱛᱷᱟ ᱫᱚ ᱦᱤᱡᱩᱜ ᱜᱮᱭᱟ᱾ ᱛᱮᱦᱮᱧ ᱯᱟᱜᱽᱞᱤ ᱠᱩᱲᱤ ᱟᱢ ᱡᱟᱦᱟᱸ ᱠᱚᱢ ᱠᱟᱹᱢᱤᱭᱮᱫ ᱠᱟᱱᱟ ᱥᱮ ᱯᱟᱜᱽᱞᱤ ᱠᱩᱲᱤ ᱡᱟᱦᱟᱸ ᱠᱚᱭ ᱠᱟᱹᱢᱤᱭᱮᱫ ᱠᱟᱱᱟ, ᱚᱱᱟ ᱫᱚ ᱯᱩᱨᱟᱹ ᱟᱵᱚ ᱡᱟᱹᱛ ᱮ ᱵᱚᱫᱱᱟᱢᱮᱫ ᱛᱟᱵᱚᱱᱟᱭ᱾ ᱛᱚ ᱟᱹᱰᱤᱜᱟᱱ ᱠᱤᱪᱷᱩ ᱱᱟᱦᱟᱜ ᱤᱧ ᱵᱷᱤᱰᱤᱭᱳ ᱨᱮ ᱢᱮᱛᱟ ᱠᱟᱣᱫᱤᱧᱟ ᱡᱮ ᱵᱟᱝ ᱥᱟᱦᱟᱜ ᱞᱮᱠᱟ, ᱴᱷᱤᱠ ᱜᱮᱭᱟ᱾ ᱛᱚ ᱟᱨ ᱡᱟᱦᱟᱸ ᱫᱚ ᱱᱚᱣᱟ ᱢᱟ ᱢᱤᱫᱴᱮᱱ ᱠᱟᱨᱚᱱ ᱠᱟᱱ ᱜᱮᱭᱟ ᱦᱟᱸᱜ, ᱱᱚᱣᱟ ᱞᱟᱹᱜᱤᱫ ᱛᱮ ᱵᱷᱤᱰᱤᱭᱳ ᱨᱮ ᱦᱮᱡ ᱦᱩᱭ ᱠᱟᱱᱟ᱾ ᱫᱚᱥᱟᱨ ᱫᱚ ᱠᱚᱢᱮᱱᱴ ᱵᱚᱠᱥ ᱨᱮ ᱟᱹᱰᱤᱜᱟᱱ ᱦᱚᱲ ᱱᱚᱝᱠᱟ ᱱᱟᱦᱟᱜ ᱯᱮ ᱠᱚᱢᱮᱱᱴ ᱟᱹᱧ ᱠᱟᱱᱟ ᱡᱮ, "ᱫᱟᱫᱟ, ᱟᱢᱟᱜ ᱚᱲᱟᱜ ᱚᱠᱟ ᱨᱮ ᱛᱟᱢ? ᱟᱨ ᱪᱮᱫ ᱠᱚᱢ ᱪᱮᱠᱟ ᱵᱟᱲᱟᱭᱮᱫ ᱠᱟᱱᱟ?" ᱟᱨ ᱛᱟᱨᱯᱚᱨᱮ ᱟᱨ ᱵᱤᱵᱷᱤᱱᱱᱚ ᱮᱢᱚᱱ ᱛᱮ ᱮᱢᱚᱱ ᱮᱢᱚᱱ ᱜᱟᱞᱢᱟᱨᱟᱣ ᱢᱮᱱᱟᱜᱼᱟ ᱡᱮ ᱢᱟᱱᱮ ᱵᱷᱤᱰᱤᱭᱳ ᱛᱟᱞᱟᱨᱮ ᱚᱱᱟ ᱫᱚ ᱦᱟᱸᱜ ᱵᱟᱹᱧ ᱥᱮᱭᱟᱨ ᱫᱟᱲᱮᱭᱟᱛᱟᱵᱚᱱ ᱠᱟᱱᱟ᱾ ᱛᱚ ᱚᱱᱟ ᱠᱷᱟᱹᱛᱤᱨ ᱛᱮᱜᱮ ᱦᱟᱸᱜ ᱞᱟᱭᱤᱵᱷ ᱨᱮ ᱦᱤᱡᱩᱜ ᱦᱩᱭᱩᱜ ᱠᱟᱱᱟ ᱡᱮ ᱚᱱᱟ ᱠᱚ ᱠᱟᱛᱷᱟ ᱡᱟᱦᱟᱸᱭ ᱠᱚᱣᱟᱜ ᱠᱩᱠᱞᱤ ᱠᱚ ᱢᱮᱱᱟᱜ ᱠᱟᱜᱼᱟ, ᱩᱱᱠᱩ ᱫᱚ ᱠᱩᱠᱞᱤ ᱛᱟᱵᱚᱱ ᱯᱮ, ᱫᱚᱦᱚᱭ ᱛᱟᱵᱚᱱ ᱯᱮ, ᱟᱨ ᱛᱮᱞᱟ ᱦᱟᱸᱜ ᱤᱧ ᱮᱢ ᱛᱟᱵᱚᱱᱟᱹᱧ᱾ ᱛᱚ ᱟᱨ ᱢᱤᱫᱴᱮᱱ ᱫᱚ, ᱱᱚᱣᱟ ᱫᱚ ᱫᱚᱥᱟᱨ ᱴᱚᱯᱤᱠ ᱦᱩᱭᱱᱟ᱾ ᱟᱨ ᱛᱮᱥᱟᱨ ᱴᱚᱯᱤᱠ ᱫᱚ ᱦᱟᱸᱜ ᱱᱚᱣᱟ ᱛᱟᱦᱮᱸ ᱠᱟᱱᱟ ᱡᱮ ᱦᱩᱞ ᱢᱟᱦᱟ ᱨᱮ, ᱦᱩᱞ ᱢᱟᱦᱟ ᱵᱟᱝ, ᱦᱩᱞ ᱢᱟᱦᱟ ᱞᱮᱠᱟᱛᱮ ᱢᱟᱱᱮ ᱵᱤᱫᱽᱫᱨᱳᱦᱚ ᱩᱱ ᱦᱤᱞᱳᱜ ᱫᱤᱱ ᱨᱮᱵᱚᱱ, ᱟᱵᱚᱨᱮᱱ ᱦᱟᱯᱲᱟᱢ ᱠᱚ, ᱟᱹᱜᱤᱞ ᱦᱟᱯᱲᱟᱢ ᱠᱚ ᱩᱱ ᱦᱤᱞᱳᱜ ᱫᱤᱱ ᱨᱮ ᱠᱚ ᱥᱟᱞᱟ ᱜᱚᱴᱟ ᱞᱮᱫᱟ ᱠᱚ ᱡᱮ ᱟᱵᱚ ᱤᱝᱨᱮᱡᱽ ᱵᱤᱨᱩᱫᱽ ᱨᱮᱵᱚᱱ ᱞᱟᱹᱲᱦᱟᱹᱭᱚᱜᱼᱟ, ᱤᱝᱨᱮᱡᱽ ᱨᱮᱱ ᱜᱩᱞᱟᱢ ᱟᱨ ᱱᱚᱝᱠᱟ ᱫᱚ ᱵᱟᱵᱚᱱ ᱛᱟᱦᱮᱸᱜᱼᱟ᱾ ᱛᱚ ᱱᱚᱣᱟ ᱠᱚ ᱠᱟᱛᱷᱟ ᱱᱟᱦᱟᱜ ᱩᱱ ᱦᱤᱞᱳᱜ ᱨᱮᱠᱚ ᱟᱞᱳᱪᱚᱱᱟ ᱞᱮᱫᱟ᱾ ᱛᱚ ᱟᱵᱚ 30ᱥᱮ ᱡᱩᱱ ᱱᱤᱛᱚᱝ ᱫᱚ ᱯᱩᱨᱟᱹ ᱮᱴᱟᱜ ᱨᱚᱠᱚᱢ ᱵᱚᱱ ᱢᱟᱱᱟᱣᱮᱫ ᱠᱟᱱᱟ᱾ ᱟᱹᱰᱤᱜᱟᱱ ᱥᱟᱱᱛᱟᱲ ᱥᱩᱥᱟᱹᱨᱤᱭᱟᱹ ᱠᱚ ᱠᱷᱟᱹᱛᱤᱨ ᱛᱮ ᱟᱹᱰᱤᱜᱟᱱ ᱟᱹᱛᱩ ᱴᱚᱞᱟ ᱠᱚᱨᱮ ᱱᱟᱦᱟᱜ ᱱᱚᱣᱟ ᱡᱤᱱᱤᱥ ᱪᱮᱛᱚᱱ ᱵᱷᱟᱵᱽᱱᱟ ᱴᱟᱜ ᱦᱮᱡ ᱟᱠᱟᱱᱟ ᱡᱮ ᱪᱮᱫ ᱞᱮᱠᱟ ᱞᱟᱦᱟ ᱛᱮᱫᱚ ᱡᱟᱦᱟᱸ ᱨᱮᱜᱮ ᱯᱨᱳᱜᱨᱟᱢᱮᱫ ᱛᱟᱦᱮᱱᱟ ᱠᱚ, ᱮᱱᱮᱡ ᱥᱮᱨᱮᱧ ᱛᱩᱢᱫᱟᱜ ᱴᱟᱢᱟᱠ ᱛᱮ ᱟᱹᱰᱤ ᱜᱟᱱ ᱱᱟᱦᱟᱜ ᱱᱤᱝᱠᱟ ᱠᱚ ᱯᱨᱳᱜᱨᱟᱢᱮᱫ ᱛᱟᱦᱮᱱᱟ᱾ ᱠᱤᱱᱛᱩ ᱱᱤᱛᱚᱝ ᱫᱚ ᱪᱮᱧᱡᱽ ᱠᱮᱫᱟ ᱠᱚ, ᱱᱤᱛᱚᱝ ᱫᱚ ᱮᱴᱟᱜ ᱨᱚᱠᱚᱢ ᱦᱩᱭᱩᱜ ᱠᱟᱱᱟ, ᱡᱟᱦᱟᱸ ᱫᱚ ᱵᱤᱫᱽᱨᱳᱦᱤ ᱨᱮᱱᱟᱜ ᱠᱟᱛᱷᱟ ᱠᱚ ᱥᱚᱫᱚᱨᱮᱫ ᱠᱟᱱᱟ᱾ ᱦᱮᱸ, ᱴᱷᱤᱠ ᱜᱮᱭᱟ᱾ ᱛᱚ ᱟᱨ ᱱᱚᱝᱠᱟ ᱯᱚᱞᱤᱴᱤᱥᱤᱭᱟᱱ ᱠᱚᱫᱚ ᱪᱮᱫ ᱠᱚ ᱪᱤᱠᱟᱹᱭᱮᱫ ᱠᱟᱱᱟ, ᱩᱱᱠᱩ ᱵᱟᱝ ᱵᱩᱡᱷᱟᱹᱣ ᱠᱟᱛᱮ, ᱵᱟᱝ ᱢᱚᱱᱮ ᱠᱟᱛᱮ ᱩᱱᱠᱩ ᱠᱚ ᱢᱚᱱᱮᱭᱮᱫ ᱠᱟᱱᱟ ᱡᱮ ᱢᱮᱞᱟ ᱠᱷᱮᱞᱟ, ᱚᱱᱟ ᱥᱚᱨᱠᱟᱨ ᱢᱟᱭ ᱠᱚᱨᱟᱣᱮᱫ ᱠᱟᱱ ᱜᱮᱭᱟᱭ ᱥᱮ, ᱢᱮᱞᱟ ᱠᱷᱮᱞᱟ ᱠᱟᱛᱮ ᱯᱟᱨᱴᱤ ᱥᱟᱞᱟᱜ ᱦᱚᱲ ᱟᱵᱚ ᱯᱨᱚᱛᱤᱴᱤ ᱚᱲᱟᱜ ᱚᱲᱟᱜ ᱨᱮᱱ ᱦᱚᱲ ᱯᱟᱨᱴᱤ ᱥᱟᱞᱟᱜ ᱡᱚᱲᱟᱣᱮᱫ ᱵᱚᱱᱟᱭ᱾ ᱛᱚ ᱚᱱᱠᱟ ᱠᱟᱛᱮ ᱱᱟᱦᱟᱜ ᱱᱚᱣᱟ ᱦᱚᱸ ᱯᱨᱳᱜᱨᱟᱢ ᱠᱚᱨᱟᱣ ᱠᱟᱛᱮ, ᱩᱛᱥᱚᱵ ᱠᱚᱨᱟᱣ ᱠᱟᱛᱮ, ᱦᱩᱞ ᱢᱟᱦᱟ ᱵᱟᱝ ᱢᱟᱱᱟᱣ ᱠᱟᱛᱮ, ᱦᱩᱞ ᱩᱛᱥᱚᱵ ᱠᱟᱛᱮ ᱟᱵᱚ ᱦᱚᱸ ᱯᱟᱨᱴᱤ ᱥᱟᱞᱟᱜ ᱡᱚᱲᱟᱣᱮᱫ ᱵᱚᱱᱟᱭ, ᱠᱤᱱᱛᱩ ᱱᱚᱰᱮ ᱟᱵᱚᱣᱟᱜ ᱜᱮ ᱞᱚᱥ ᱦᱩᱭᱩᱜ ᱠᱟᱱᱟ, ᱵᱷᱩᱞ ᱦᱩᱭᱩᱜ ᱠᱟᱱᱟ, ᱠᱤᱱᱛᱩ ᱱᱚᱣᱟ ᱢᱟᱱᱟᱣ ᱦᱩᱭᱩᱜ ᱛᱟᱵᱚᱱᱟ᱾ ᱛᱚ ᱟᱹᱰᱤᱜᱟᱱ ᱥᱟᱱᱛᱟᱲ ᱠᱚᱜᱮ ᱱᱟᱦᱟᱜ ᱤᱧ ᱧᱮᱞᱮᱫ ᱠᱚᱣᱟ ᱡᱮ ᱚᱱᱟ ᱯᱨᱳᱜᱨᱟᱢ ᱦᱩᱭ ᱦᱚᱪᱚ ᱨᱮ ᱥᱮ ᱚᱱᱟ ᱯᱚᱨᱤᱪᱟᱞᱚᱱᱟ ᱨᱮ ᱠᱚᱢᱤᱴᱤ ᱢᱮᱱᱟᱜ ᱠᱚᱣᱟ ᱥᱟᱱᱛᱟᱲ ᱠᱚᱜᱮ᱾ ᱟᱫᱚ ᱫᱤᱠᱩ ᱯᱩᱥᱤ ᱠᱚ ᱠᱚᱨᱟᱣ ᱞᱮᱨᱮ ᱱᱚᱝᱠᱟ ᱡᱮ ᱢᱤᱫᱴᱟᱝ ᱵᱚᱱ ᱯᱨᱚᱛᱤᱨᱳᱫᱷ ᱫᱟᱲᱮᱭᱟᱜᱼᱟ ᱥᱮ ᱯᱨᱚᱛᱤᱵᱟᱫ ᱫᱟᱲᱮᱭᱟᱜᱼᱟ ᱡᱮ ᱪᱮᱫᱟᱜ ᱟᱯᱮ ᱱᱚᱝᱠᱟ ᱯᱮ ᱠᱚᱨᱟᱣᱟ, ᱠᱤᱱᱛᱩ ᱟᱵᱚ ᱥᱟᱱᱛᱟᱲ ᱜᱮ ᱡᱩᱫᱤ ᱱᱚᱝᱠᱟ ᱠᱚ ᱠᱚᱨᱟᱣᱟ, ᱛᱟᱦᱚᱞᱮ ᱱᱩᱠᱩᱣᱟᱜ ᱪᱮᱛᱚᱱᱟ, ᱱᱩᱠᱩᱣᱟᱜ ᱜᱮᱭᱟᱱ ᱦᱩᱫᱤᱥ ᱛᱤᱥ ᱦᱮᱡ ᱠᱚᱜᱼᱟ? ᱢᱮᱱ ᱠᱟᱜᱼᱟ ᱠᱚ ᱡᱮ ᱩᱱᱨᱮ ᱡᱟᱦᱟᱸᱭ ᱟᱵᱚ ᱵᱚᱱ ᱞᱟᱹᱲᱦᱟᱹᱭ ᱞᱮᱱ ᱥᱮ ᱟᱵᱚ ᱠᱚᱨᱮᱱ ᱟᱹᱜᱤᱞ ᱦᱟᱯᱲᱟᱢ ᱠᱚᱠᱚ ᱞᱟᱹᱲᱦᱟᱹᱭ ᱞᱮᱱ, ᱩᱱᱠᱩ ᱫᱚ ᱞᱟᱹᱲᱦᱟᱹᱭ ᱞᱮᱱᱟ ᱠᱚ ᱪᱮᱫ ᱞᱮᱠᱟᱛᱮ? ᱫᱟᱲᱮ ᱛᱮ, ᱵᱩᱫᱽᱫᱷᱤ ᱛᱮᱫᱚ ᱵᱟᱝ, ᱫᱟᱲᱮ ᱛᱮᱠᱚ ᱞᱟᱹᱲᱦᱟᱹᱭ ᱞᱮᱱᱟ᱾ ᱵᱩᱫᱽᱫᱷᱤ ᱦᱚᱸ ᱛᱟᱦᱮᱸ ᱠᱟᱱ ᱛᱟᱠᱚ ᱜᱮᱭᱟ, ᱵᱩᱫᱽᱫᱷᱤ ᱛᱮᱠᱚ ᱞᱟᱹᱲᱦᱟᱹᱭ ᱞᱮᱱᱟ᱾ ᱱᱟᱥᱮ ᱢᱤᱥᱴᱮᱠ ᱧᱚᱜ ᱠᱮᱫᱟ, ᱵᱩᱫᱽᱫᱷᱤ ᱟᱨ ᱫᱟᱲᱮ ᱛᱮᱠᱚ ᱞᱟᱹᱲᱦᱟᱹᱭ ᱞᱮᱱᱟ᱾ ᱟᱫᱚ ᱱᱤᱛᱚᱝ ᱞᱟᱹᱲᱦᱟᱹᱭ ᱨᱮᱱᱟᱜ ᱫᱚ ᱪᱮᱫ ᱠᱟᱱᱟ? ᱱᱤᱛᱚᱝ ᱫᱚ ᱠᱟᱜᱚᱡᱽ ᱠᱚᱞᱚᱢ ᱨᱮ ᱞᱟᱹᱲᱦᱟᱹᱭ ᱠᱟᱱᱟ᱾ ᱩᱱ ᱨᱮᱫᱚ ᱚᱱᱠᱟ ᱜᱮ ᱛᱟᱦᱮᱸ ᱠᱟᱱᱟ, ᱛᱚ ᱚᱱᱠᱟ ᱜᱮᱠᱚ ᱞᱟᱹᱲᱦᱟᱹᱭ ᱞᱮᱱᱟ᱾ ᱟᱫᱚ ᱱᱤᱛ ᱨᱮᱫᱚ ᱫᱤᱱ ᱫᱩᱱᱤᱭᱟᱹ ᱡᱩᱜᱽ ᱡᱚᱛᱚ ᱜᱮ ᱵᱚᱫᱚᱞ ᱟᱠᱟᱱᱟ᱾ ᱱᱤᱛ ᱫᱚ ᱪᱮᱫ ᱞᱮᱠᱟ ᱞᱟᱹᱲᱦᱟᱹᱭ ᱦᱩᱭᱩᱜ ᱛᱟᱵᱚᱱᱟ? ᱱᱤᱛᱚᱝ ᱫᱚ ᱠᱷᱟᱛᱟ ᱠᱚᱞᱚᱢ ᱛᱮ, ᱠᱟᱜᱚᱡᱽ ᱠᱚᱞᱚᱢ ᱛᱮ᱾ ᱟᱨ ᱠᱟᱜᱚᱡᱽ ᱠᱚᱞᱚᱢ ᱨᱮᱱᱟᱜ ᱜᱮᱭᱟᱱ ᱟᱹᱰᱤ ᱦᱚᱲᱟᱜ ᱜᱮ ᱵᱟᱹᱱᱩᱜᱼᱟ, ᱟᱨ ᱢᱮᱱᱟᱜ ᱠᱟᱛᱮ ᱨᱮᱦᱚᱸ ᱵᱟᱝ ᱵᱟᱰᱟᱭ ᱞᱮᱠᱟ ᱠᱚ ᱵᱤᱦᱮᱵᱽ ᱮᱫ ᱠᱟᱱᱟ᱾ ᱛᱮᱦᱮᱧ ᱯᱟᱜᱽᱞᱤ ᱠᱩᱲᱤ ᱦᱚᱸ ᱱᱚᱝᱠᱟ ᱜᱮ ᱱᱟᱦᱟᱜ ᱥᱟᱶᱛᱟᱭ ᱵᱚᱫᱱᱟᱢᱮᱫ ᱠᱟᱱᱟᱭ, ᱟᱨ ᱯᱷᱮᱨ ᱩᱱᱤ ᱜᱮ ᱦᱮᱡ ᱟᱠᱟᱱᱟᱭ ᱥᱟᱶᱛᱟᱭ ᱥᱩᱫᱷᱟᱹᱨᱮᱫ ᱠᱚᱣᱟᱭ᱾ ᱡᱟᱦᱟᱸᱭ ᱠᱚ ᱵᱷᱤᱰᱤᱭᱳ ᱠᱚ ᱛᱮᱭᱟᱨᱮᱫ ᱠᱟᱱᱟ, ᱱᱟᱥᱮᱭᱟᱜ ᱠᱚ ᱢᱤᱥᱴᱮᱠ ᱧᱚᱜ ᱮᱫᱟ, ᱩᱱᱠᱩ ᱮᱠᱫᱚᱢ ᱯᱩᱨᱟᱹᱭ ᱤᱭᱟᱹ ᱩᱛᱟᱹᱨᱮᱫ ᱠᱚᱣᱟ, ᱨᱟᱜᱫᱟᱣᱮᱫ ᱠᱚᱣᱟᱭ᱾ ᱦᱮᱸ, ᱚᱱᱮ ᱠᱤᱪᱨᱤᱡ ᱥᱚᱵᱚᱫ ᱞᱮᱠᱟᱭ ᱥᱚᱵᱚᱫ ᱩᱛᱟᱹᱨᱮᱫ ᱠᱚᱣᱟ᱾ ᱛᱚ ᱩᱱᱠᱩ ᱡᱩᱫᱤ ᱚᱱᱠᱟ ᱠᱚᱣᱟᱢ, ᱴᱷᱤᱠ ᱜᱮᱭᱟ, ᱠᱤᱱᱛᱩ ᱟᱢ ᱛᱚ ᱱᱤᱡᱮᱨ ᱵᱚᱫᱚᱞᱚᱢ ᱞᱟᱦᱟ, ᱟᱢ ᱛᱚ ᱢᱚᱡᱚᱜ ᱢᱮ ᱞᱟᱦᱟ᱾ ᱵᱟᱠᱚ ᱢᱮᱱ ᱠᱟᱜᱼᱟ ᱡᱮ ᱦᱚᱲ ᱛᱤᱱ ᱡᱚᱠᱷᱚᱱ ᱢᱚᱡᱮᱭᱟ? ᱡᱚᱠᱷᱚᱱ ᱟᱢᱮᱢ ᱢᱚᱡᱮᱢ ᱛᱟᱦᱮᱱᱟ, ᱟᱢ ᱡᱚᱠᱷᱚᱱ ᱢᱚᱡᱚᱜ ᱟᱢ, ᱛᱟᱨᱯᱚᱨᱮ ᱥᱮ ᱦᱚᱲᱮᱢ ᱢᱚᱡᱽ ᱫᱟᱲᱮᱭᱟᱜᱼᱟ᱾ ᱟᱢ ᱱᱤᱡᱮ ᱨᱮᱜᱮ ᱵᱟᱝᱠᱷᱟᱱ ᱟᱨ ᱦᱚᱲᱮᱢ ᱢᱚᱡᱮᱫ ᱠᱚᱣᱟ, ᱚᱱᱠᱟ ᱫᱚ ᱵᱟᱝ ᱦᱩᱭᱩᱜᱼᱟ᱾ ᱛᱚ ᱢᱚᱡᱚᱜ ᱦᱩᱭᱩᱜ ᱛᱟᱢᱟ ᱞᱟᱦᱟ᱾ ᱛᱚ ᱱᱚᱣᱟ ᱠᱚ ᱯᱮᱭᱟ ᱱᱟᱦᱟᱜ ᱯᱚᱭᱮᱱᱴ ᱛᱟᱦᱮᱸ ᱠᱟᱱᱟ, ᱱᱚᱣᱟ ᱠᱚ ᱤᱫᱤ ᱠᱟᱛᱮᱫ ᱜᱮ ᱠᱟᱛᱷᱟ ᱵᱚᱱ ᱨᱚᱲᱟ, ᱴᱷᱤᱠ ᱜᱮᱭᱟ᱾ ᱛᱚ ᱨᱟᱹᱥᱤᱭᱟᱹ ᱯᱤᱞᱟᱹ 24, ᱩᱱᱤ ᱢᱮᱱ ᱠᱟᱫ, "तुम्हारे गांव में बारिश हो रहा है क्या भाई?" ᱱᱚᱛᱮ ᱫᱚ ᱵᱟᱝ, ᱵᱟᱭ ᱫᱟᱜ ᱮᱫᱟ, ᱱᱚᱛᱮ ᱫᱚ ᱨᱤᱢᱤᱞ ᱠᱟᱫᱟᱭ, ᱫᱩᱸᱫᱷᱩ ᱠᱟᱫᱟᱭ ᱟᱨᱠᱤ᱾ ᱫᱟᱜ ᱟᱹᱭᱠᱟᱹᱜ ᱞᱮᱠᱟ, ᱤᱧ ᱢᱳᱵᱟᱭᱤᱞ ᱨᱮᱦᱚᱸ ᱱᱳᱴᱤᱯᱷᱤᱠᱮᱥᱚᱱ ᱦᱮᱡ ᱟᱠᱟᱣᱫᱤᱧᱟ ᱡᱮ ᱫᱟᱜ ᱞᱟᱹᱜᱤᱫ, ᱢᱟᱱᱮ 70% ᱪᱟᱱᱥ ᱢᱮᱱᱟᱜᱼᱟ ᱟᱞᱮ ᱱᱚᱣᱟ ᱠᱚᱨᱮ ᱫᱟᱜᱟᱭ, ᱴᱷᱤᱠ ᱜᱮᱭᱟ᱾ ᱟᱨ ᱵᱤᱵᱮᱠ ᱴᱩᱰᱩᱭ ᱞᱟᱹᱭ ᱠᱟᱜᱼᱟ, "ᱦᱮᱞᱳ, ᱦᱮᱞᱳ, ᱦᱮᱞᱳ ᱵᱤᱵᱮᱠ ᱴᱩᱰᱩ, ᱡᱚᱦᱟᱨ, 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 ᱟᱭᱢᱟ ᱥᱟᱨᱦᱟᱣ ᱞᱟᱭᱤᱵᱷ ᱨᱮ ᱡᱚᱲᱟᱜ ᱞᱟᱹᱜᱤᱫ᱾" ᱵᱤᱵᱮᱠ ᱴᱩᱰᱩ ᱱᱟᱣᱟ ᱢᱤᱫᱴᱮᱱ ᱚᱰᱤᱭᱮᱱᱥ ᱞᱮᱠᱟ ᱜᱤᱧ ᱟᱹᱭᱠᱟᱹᱣ ᱠᱮᱫᱮᱭᱟ, ᱯᱟᱞᱮᱱ ᱤᱱᱟᱹ ᱞᱟᱦᱟ ᱠᱚᱨᱮ ᱞᱟᱭᱤᱵᱷ ᱠᱚᱨᱮ ᱵᱟᱭ ᱡᱚᱲᱟᱣ ᱠᱟᱱᱟ᱾ ᱟᱪᱪᱷᱟ, ᱱᱩᱭ ᱱᱟᱦᱟᱜ ᱢᱤᱫᱴᱮᱱ ᱩᱲᱤᱭᱟᱹ ᱛᱮ ᱪᱮᱫ ᱪᱚᱝ ᱧᱩᱛᱩᱢ ᱛᱟᱭ ᱱᱟᱦᱟᱜ, ᱤᱱᱟᱹᱜ ᱵᱟᱹᱧ ᱵᱟᱲᱟᱭ ᱛᱮ, ᱪᱮᱫ ᱢᱮᱱ ᱠᱟᱜᱼᱟ, ᱡᱚᱭ ᱡᱚᱜᱚᱱᱱᱟᱛᱷ ᱡᱟᱦᱟᱸ ᱜᱮ ᱠᱟᱱᱫᱷᱟᱢᱟᱞ, ᱫᱟᱨᱤᱝᱵᱟᱫᱤ᱾ ᱡᱟᱦᱟᱸᱢ ᱢᱮᱱ ᱠᱮᱜ ᱟᱢ ᱥᱮ, ᱟᱢ ᱫᱚ ᱫᱟᱫᱟ ᱩᱲᱤᱥᱥᱟ ᱨᱮᱱ ᱠᱟᱱᱟᱢ ᱥᱮ ᱡᱟᱦᱟᱸ ᱨᱮᱱ ᱠᱟᱱᱟᱢ, ᱛᱚ ᱡᱚᱭ ᱡᱚᱜᱚᱱᱱᱟᱛᱷ ᱮᱢ ᱢᱮᱱ ᱠᱟᱜᱼᱟ, ᱟᱫᱚ ᱡᱚᱭ ᱡᱚᱜᱚᱱᱱᱟᱛᱷ᱾ ᱡᱟᱭᱦᱳᱠ, ᱟᱫᱚ ᱫᱷᱚᱨᱚᱢ ᱞᱮᱠᱟ ᱛᱮᱫᱚ ᱤᱧ ᱫᱚ ᱡᱚᱛᱚ ᱫᱷᱚᱨᱚᱢ ᱨᱮᱱ ᱦᱚᱲ ᱜᱮ ᱟᱹᱰᱤ ᱜᱤᱧ ᱢᱟᱱᱟᱣ ᱠᱚᱣᱟ ᱟᱨ ᱤᱧ ᱥᱟᱨᱦᱟᱣ ᱠᱚᱣᱟ ᱤᱱᱟᱹ ᱞᱟᱹᱜᱤᱫ ᱡᱮ ᱟᱠᱚ ᱱᱤᱡᱮ ᱱᱤᱡᱮ ᱫᱷᱚᱨᱚᱢ ᱨᱮᱱ ᱵᱚᱸᱜᱟ ᱵᱩᱨᱩ ᱠᱚ ᱫᱮᱵᱟ ᱥᱮᱵᱟᱭᱮᱫ ᱠᱚᱣᱟ᱾ ᱟᱨ ᱟᱵᱚ ᱥᱟᱱᱛᱟᱲ ᱦᱚᱸ ᱟᱵᱚ ᱠᱚᱨᱮᱱ ᱵᱚᱸᱜᱟ ᱵᱩᱨᱩ ᱵᱚᱱ ᱫᱮᱵᱟ ᱥᱮᱵᱟ ᱠᱚ ᱡᱟᱛᱮ, ᱱᱚᱣᱟ ᱜᱮ ᱱᱮᱦᱚᱨ ᱛᱟᱦᱮᱱ ᱠᱟᱱᱟ᱾ ᱟᱢ ᱦᱚᱸ ᱡᱩᱫᱤ ᱢᱤᱫ ᱥᱟᱱᱛᱟᱲ ᱠᱟᱱᱟᱢ, ᱛᱚ ᱥᱟᱱᱛᱟᱲ ᱟᱵᱚ ᱠᱚᱨᱮᱱ ᱦᱚᱸ ᱵᱚᱸᱜᱟ ᱵᱩᱨᱩ ᱢᱮᱱᱟᱜ ᱟᱠᱟᱫ ᱠᱚᱜᱮᱭᱟ᱾ ᱦᱮᱸ, ᱩᱱᱠᱩ ᱜᱮᱵᱚᱱ ᱵᱚᱸᱜᱟ ᱵᱩᱨᱩ ᱠᱚᱢᱟ᱾ ᱟᱨ ᱡᱚᱭ ᱡᱚᱜᱚᱱᱱᱟᱛᱷ ᱫᱚ ᱵᱚᱸᱜᱟ ᱠᱟᱱ ᱜᱮᱭᱟᱭ, ᱱᱤᱛᱚᱜ ᱦᱤᱱᱫᱩ ᱨᱮᱱ ᱵᱚᱸᱜᱟ ᱠᱟᱱᱟᱭ᱾ ᱟᱵᱚ ᱫᱚ ᱥᱟᱱᱛᱟᱲ ᱠᱟᱱᱟ ᱵᱚᱱ, ᱥᱟᱱᱛᱟᱲ ᱨᱮᱱ ᱵᱚᱸᱜᱟ ᱫᱚᱭ ᱵᱟᱝ ᱠᱟᱱᱟ᱾ ᱛᱚ ᱚᱱᱮ ᱢᱮᱱ ᱠᱮᱫ ᱞᱮᱠᱟ ᱡᱮ ᱥᱟᱱᱟᱢ ᱦᱚᱲ ᱨᱮᱱ ᱜᱮ ᱵᱚᱸᱜᱟ ᱫᱚᱧ ᱢᱟᱱᱟᱣ ᱵᱟᱛᱟᱣᱮᱫ ᱠᱚᱣᱟ, ᱛᱚ ᱚᱱᱟ ᱠᱟᱛᱷᱟ ᱫᱚ ᱵᱟᱝ ᱠᱟᱱᱟ᱾ ᱛᱚ ᱡᱟᱭᱦᱳᱠ, ᱠᱚᱢᱮᱱᱴ ᱠᱷᱟᱹᱛᱤᱨ ᱟᱹᱰᱤ ᱥᱟᱨᱦᱟᱣ, ᱠᱤᱱᱛᱩ ᱤᱱᱟᱹᱜᱤᱧ ᱵᱩᱡᱷᱟᱹᱣ ᱠᱮᱫ ᱛᱟᱢᱟ ᱡᱚᱭ ᱡᱚᱜᱚᱱᱱᱟᱛᱷ, ᱵᱟᱹᱠᱤ ᱫᱚ ᱪᱮᱫ ᱦᱚᱸ ᱵᱟᱹᱧ ᱵᱩᱡᱷᱟᱹᱣ ᱞᱮᱫ ᱛᱟᱢᱟ᱾ ᱛᱚ ᱢᱚᱡᱽ ᱛᱮ ᱱᱟᱦᱟᱜ ᱠᱚᱢᱮᱱᱴ ᱛᱟᱵᱚᱱ ᱢᱮ, ᱵᱩᱡᱷᱟᱹᱣ ᱧᱟᱢᱤᱧ ᱡᱟᱛᱮ᱾ ᱵᱤᱵᱮᱠ ᱴᱩᱰᱩ ᱟᱨᱦᱚᱸᱭ ᱠᱚᱢᱮᱱᱴ ᱠᱟᱜᱼᱟ, "ᱪᱮᱫ ᱞᱮᱠᱟ ᱢᱮᱱᱟᱢᱟ ᱫᱟᱫᱟ?" ᱳᱠᱮ, ᱟᱹᱰᱤ ᱵᱮᱥ, ᱟᱹᱰᱤ ᱢᱚᱡᱽ ᱢᱤᱱᱟᱹᱧᱟ᱾ ᱟᱨ ᱟᱥᱚᱞᱮ ᱜᱮ ᱱᱟᱯᱟᱭ ᱜᱮ ᱢᱤᱱᱟᱹᱧᱟ᱾ ᱟᱯᱮᱭᱟᱜ ᱫᱟᱭᱟ ᱫᱩᱞᱟᱹᱲ ᱟᱹᱰᱤ ᱜᱟᱱ ᱜᱮ ᱢᱮᱱᱟᱜ ᱠᱟᱜᱼᱟ᱾ ᱟᱨ ᱦᱚᱞᱟ ᱥᱟᱹᱨᱤ ᱜᱮ, ᱦᱚᱞᱟ ᱫᱚ ᱵᱟᱨ ᱫᱤᱱ ᱞᱟᱦᱟᱨᱮ ᱥᱚᱱᱤᱵᱟᱨ ᱦᱤᱞᱳᱜ ᱨᱮ ᱢᱤᱫᱴᱮᱡ ᱥᱚᱨᱴ ᱵᱷᱤᱰᱤᱭᱳᱧ ᱟᱯᱞᱳᱰ ᱠᱮᱜ ᱟᱹᱧ᱾ ᱤᱧ ᱯᱟᱜᱽᱞᱤ ᱠᱩᱲᱤ, ᱤᱧ ᱦᱚᱸ ᱠᱤᱪᱨᱤᱡ ᱥᱚᱵᱚᱫ ᱞᱮᱠᱟᱭ ᱥᱚᱵᱚᱫ ᱠᱟᱹᱫᱤᱧᱟ᱾ ᱮᱛᱚ ᱮᱜᱮᱨ ᱫᱚ ᱵᱟᱵᱟ ᱨᱮ, ᱮᱛᱚ ᱮᱜᱮᱨ ᱠᱟᱱᱟᱭ᱾ ᱚᱲᱟᱜ ᱨᱮᱱ ᱦᱚᱲ ᱦᱚᱸ ᱠᱚ ᱵᱟᱫᱽᱫᱷᱚ ᱠᱟᱱᱟ ᱡᱮ ᱵᱷᱤᱰᱤᱭᱳ ᱛᱮᱭᱟᱨ ᱢᱮ, ᱨᱤᱯᱞᱟᱭ ᱵᱷᱤᱰᱤᱭᱳ ᱟᱹᱜᱩᱭ ᱢᱮ, ᱱᱤᱝᱠᱟ ᱠᱚ ᱢᱮᱛᱟ ᱛᱷᱟᱠᱟᱣ ᱫᱤᱧᱟ᱾ ᱟᱨ ᱤᱧ ᱦᱚᱸ ᱱᱟᱦᱟᱜ ᱪᱮᱫ ᱤᱧ ᱢᱚᱱᱮᱭᱮᱫ ᱠᱟᱱᱟ, ᱱᱩᱭ ᱥᱚᱸᱜᱮ ᱵᱷᱩᱜ ᱠᱟᱛᱮ ᱠᱤ ᱠᱳᱭ ᱞᱟᱵᱷ ᱢᱮᱱᱟᱜᱼᱟ? ᱱᱚᱝᱠᱟ ᱢᱚᱱᱮ ᱢᱚᱱᱮᱛᱮ, ᱢᱚᱱᱮ ᱢᱚᱱᱮᱛᱮ ᱞᱟᱥᱴ ᱤᱧ ᱢᱮᱱ ᱠᱮᱫᱟ, "ᱦᱮᱸ, ᱪᱚᱞᱚ, ᱢᱤᱫᱴᱮᱡ ᱫᱚᱧ ᱢᱮᱛᱟᱣᱟᱭ ᱞᱮᱜᱮ ᱡᱟᱦᱟᱸᱴᱟᱜ ᱜᱮ᱾" ᱟᱫᱚ ᱢᱮᱛᱟ ᱧᱚᱜ ᱟᱫᱮᱭᱟ᱾ ᱛᱚ ᱧᱮᱞ ᱫᱟ ᱟᱹᱰᱤ ᱦᱚᱲ ᱫᱩᱞᱟᱹᱲ ᱯᱮ ᱪᱟᱞ ᱟᱠᱟᱫᱤᱧᱟ᱾ ᱢᱤᱫᱴᱮᱱ ᱦᱚᱲ ᱦᱚᱸ ᱱᱚᱝᱠᱟ ᱵᱟᱯᱮ ᱠᱚᱢᱮᱱᱴ ᱠᱟᱫᱟ ᱡᱮ ᱤᱧ ᱯᱮ ᱫᱳᱥᱤ ᱟᱠᱟᱫᱤᱧᱟ, ᱤᱧ ᱯᱮ ᱮᱜᱮᱨ ᱟᱠᱟᱫᱤᱧᱟ᱾ ᱦᱮᱸ, ᱱᱤᱝᱠᱟᱱ ᱪᱮᱫ ᱦᱚᱸ ᱵᱟᱝ᱾ ᱟᱯᱮ ᱤᱱᱟᱹᱜᱤᱧ ᱥᱟᱨᱦᱟᱣ ᱯᱮᱭᱟ ᱡᱮ ᱤᱧᱟᱹᱜ ᱵᱷᱤᱰᱤᱭᱳ ᱮᱦᱚᱵ ᱠᱷᱚᱱ ᱜᱮᱯᱮ ᱧᱮᱞ ᱟᱠᱟᱫᱼᱟ ᱯᱟᱞᱮᱱ, ᱟᱨ ᱯᱮ ᱵᱩᱡᱷᱟᱹᱣ ᱫᱟᱲᱮ ᱠᱟᱣᱫᱟ ᱡᱮ ᱟᱥᱚᱞᱮ ᱤᱧ ᱚᱠᱟ ᱞᱮᱠᱟᱱᱤᱡ ᱠᱟᱹᱱᱟᱹᱧ ᱟᱨ ᱯᱟᱜᱽᱞᱤ ᱠᱩᱲᱤ ᱚᱠᱟ ᱞᱮᱠᱟᱱᱤᱡ ᱠᱟᱱᱟᱭ᱾ ᱴᱷᱤᱠ ᱜᱮᱭᱟ, ᱛᱚ ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ, ᱤᱱᱟᱹᱜ ᱵᱟᱛᱨᱟᱣ ᱵᱟᱛᱨᱟᱣ ᱯᱮ ᱠᱚᱢᱮᱱᱴ ᱠᱟᱫᱟ᱾ ᱟᱨ ᱚᱱᱟ ᱵᱷᱤᱰᱤᱭᱳ ᱢᱤᱫ ᱫᱤᱱ ᱨᱮ 1 ᱞᱟᱠᱷ ᱪᱮᱛᱟᱱ ᱵᱷᱤᱭᱩᱡᱽ ᱦᱚᱸ ᱦᱩᱭᱱᱟ, ᱤᱱᱥᱴᱟᱜᱨᱟᱢ ᱨᱮᱦᱚᱸ, ᱯᱷᱮᱥᱵᱩᱠ ᱨᱮᱦᱚᱸ᱾ ᱛᱚ ᱟᱭᱢᱟ ᱟᱭᱢᱟ ᱥᱟᱨᱦᱟᱣ᱾ ᱛᱚ ᱢᱩᱨᱢᱩ ᱴᱚᱠ ᱚᱯᱷᱤᱥᱤᱭᱟᱞ, ᱡᱚᱦᱟᱨ ᱜᱚᱢᱠᱮ᱾ ᱡᱚᱦᱟᱨ ᱜᱮ, ᱡᱚᱦᱟᱨ ᱜᱮ ᱜᱚᱢᱠᱮ, ᱡᱚᱦᱟᱨ ᱜᱮ, ᱡᱚᱦᱟᱨ ᱜᱮ᱾ ᱴᱩᱰᱩ, ᱪᱤᱞᱤ? ᱴᱩᱰᱩ ᱵᱩᱨᱩ ᱚᱯᱷᱤᱥᱤᱭᱟᱞ, ᱴᱩᱰᱩ ᱵᱩᱨᱩ ᱚᱯᱷᱤᱥᱤᱭᱟᱞ᱾ ᱳᱠᱮ, ᱡᱚᱦᱟᱨ ᱜᱮ ᱫᱟᱫᱟ, ᱡᱚᱦᱟᱨ ᱜᱮ, ᱡᱚᱦᱟᱨ ᱜᱮ᱾ ᱤᱧᱟᱹᱜ ᱞᱟᱭᱤᱵᱷ ᱨᱮ ᱡᱚᱲᱟᱜ ᱞᱟᱹᱜᱤᱫ ᱟᱭᱢᱟ ᱥᱟᱨᱦᱟᱣ, ᱟᱭᱢᱟ ᱥᱟᱨᱦᱟᱣ᱾ ᱛᱟᱨᱯᱚᱨᱮ ᱨᱟᱢᱡᱤᱵᱚᱱ ᱴᱩᱰᱩ, ᱚᱲᱟᱜ ᱛᱟᱢ ᱫᱚ ᱚᱠᱟᱨᱮ ᱫᱟᱫᱟ? ᱳᱠᱮ, ᱟᱹᱰᱤ ᱜᱟᱱ ᱨᱳᱥᱴᱟᱨ ᱠᱚ ᱡᱟᱦᱟᱸᱭ ᱢᱮᱱᱟᱜ ᱠᱟᱜ ᱠᱚ ᱥᱮ ᱱᱚᱝᱠᱟ ᱵᱷᱟᱹᱞᱟᱹᱭ ᱨᱮᱭᱟᱜ ᱠᱚ ᱠᱟᱹᱢᱤᱭᱮᱫ ᱠᱟᱱ ᱨᱮᱦᱚᱸ, ᱵᱷᱤᱰᱤᱭᱳ ᱠᱚᱨᱮ ᱢᱚᱡᱽ ᱢᱚᱡᱽ ᱥᱟᱡᱮᱥᱚᱱ ᱠᱚ ᱟᱹᱜᱩᱭᱮᱫ ᱠᱟᱱ ᱨᱮᱦᱚᱸ, ᱚᱯᱤᱱᱤᱭᱚᱱ ᱠᱚ ᱮᱢᱮᱫ ᱠᱟᱱ ᱨᱮᱦᱚᱸ, ᱩᱱᱠᱩ ᱦᱚᱸ ᱵᱷᱤᱰᱤᱭᱳ ᱨᱮ ᱟᱠᱚᱣᱟᱜ ᱮᱰᱨᱮᱥ ᱫᱚ ᱵᱟᱠᱚ ᱞᱟᱹᱭᱮᱫ ᱠᱟᱱᱟ᱾ ᱠᱤᱱᱛᱩ ᱤᱧ ᱫᱚ ᱵᱷᱟᱭ ᱚᱱᱠᱟ ᱠᱩᱢᱵᱽᱲᱩ ᱪᱚᱞᱚᱱ ᱫᱚ ᱵᱟᱹᱱᱩᱜ ᱛᱤᱧᱟ᱾ ᱤᱧ ᱫᱚ ᱠᱩᱢᱵᱽᱲᱩ ᱦᱚᱸ ᱵᱟᱹᱧ ᱠᱩᱢᱵᱽᱲᱩ ᱠᱟᱜᱼᱟ, ᱠᱳᱱᱳ ᱵᱟᱹᱲᱤᱡ ᱦᱚᱸ ᱵᱟᱹᱧ ᱵᱟᱹᱲᱤᱡ ᱠᱟᱫᱟ ᱯᱟᱞᱮᱱ᱾ ᱛᱚ ᱚᱱᱟ ᱠᱷᱟᱹᱛᱤᱨ ᱛᱮ ᱤᱧᱟᱹᱜ ᱮᱰᱨᱮᱥ ᱮᱢ ᱛᱮᱫᱚ ᱠᱳᱭ ᱫᱤᱠᱠᱟᱛ ᱵᱟᱹᱧ ᱟᱹᱭᱠᱟᱹᱣᱟ, ᱠᱳᱭ ᱥᱚᱢᱚᱥᱥᱟ ᱵᱟᱹᱧ ᱟᱹᱭᱠᱟᱹᱣᱟ, ᱤᱧ ᱫᱚ ᱤᱧᱟᱹᱜ ᱮᱰᱨᱮᱥ ᱫᱚᱧ ᱞᱟᱹᱭ ᱜᱮᱭᱟ᱾ ᱛᱚ ᱚᱱᱮ ᱚᱱᱠᱟ ᱜᱮ ᱵᱷᱤᱰᱤᱭᱳ ᱠᱚ ᱛᱟᱞᱟ ᱨᱮᱦᱚᱸ ᱟᱹᱰᱤ ᱜᱟᱱ ᱦᱚᱲ ᱱᱚᱝᱠᱟ ᱯᱮ ᱠᱚᱢᱮᱱᱴ ᱮᱫ ᱛᱟᱵᱚᱱᱟ ᱡᱮ, "ᱫᱟᱫᱟ ᱟᱹᱰᱤ ᱢᱚᱡᱽ ᱮᱢ ᱵᱷᱤᱰᱤᱭᱳᱭᱮᱫᱟ, ᱫᱟᱫᱟ ᱟᱹᱰᱤ ᱢᱚᱡᱽ, ᱟᱭᱢᱟ ᱥᱟᱨᱦᱟᱣ, ᱚᱠᱟᱨᱮᱱ ᱠᱟᱱᱟᱢ, ᱦᱮᱸ, ᱪᱮᱫ ᱠᱚᱢ ᱠᱟᱹᱢᱤ ᱵᱟᱲᱟᱭᱮᱫ ᱠᱟᱱᱟ?" ᱡᱚᱛᱚ ᱠᱚ ᱠᱚᱢᱮᱱᱴ ᱮᱫ ᱠᱟᱱᱟ, ᱠᱤᱱᱛᱩ ᱵᱷᱤᱰᱤᱭᱳ ᱛᱟᱞᱟ ᱨᱮᱫᱚ ᱚᱱᱠᱟ ᱵᱟᱝ ᱢᱮᱱᱚᱜ ᱠᱟᱱᱟ᱾ ᱚᱱᱟ ᱠᱷᱟᱹᱛᱤᱨ ᱛᱮ ᱞᱟᱭᱤᱵᱷ ᱦᱮᱡ ᱦᱩᱭ ᱠᱟᱱᱟ᱾ ᱛᱚ ᱢᱩᱨᱢᱩ ᱴᱚᱠ ᱚᱯᱷᱤᱥᱤᱭᱟᱞ ᱡᱟᱦᱟᱸᱭ ᱢᱮᱱ, ᱵᱟᱝ, ᱚᱠᱚᱭ ᱱᱟᱦᱟᱜ ᱢᱮᱱ ᱠᱟᱜᱼᱟᱭ, ᱨᱟᱢᱡᱤᱵᱚᱱ ᱴᱩᱰᱩ, ᱩᱱᱤ ᱢᱮᱱ ᱠᱟᱜᱼᱟ, "ᱚᱲᱟᱜ ᱛᱟᱢ ᱫᱚ ᱚᱠᱟᱨᱮ ᱫᱟᱫᱟ?" ᱚᱲᱟᱜ ᱛᱤᱧ ᱫᱚ ᱤᱧᱟᱹᱜ ᱫᱚ ᱩᱛᱛᱚᱨ ᱫᱤᱱᱟᱡᱽᱯᱩᱨ ᱡᱮᱞᱟ ᱯᱮ ᱟᱸᱡᱚᱢ ᱠᱟᱜᱼᱟ᱾ ᱯᱚᱱᱚᱛ ᱫᱚ ᱦᱩᱭᱩᱜ ᱠᱟᱱᱟ ᱳᱭᱮᱥᱴ ᱵᱮᱝᱜᱚᱞ ᱯᱚᱱᱚᱛ᱾ ᱳᱭᱮᱥᱴ ᱵᱮᱝᱜᱚᱞ ᱯᱚᱱᱚᱛ ᱨᱮᱭᱟᱜ ᱩᱛᱛᱚᱨ ᱫᱤᱱᱟᱡᱽᱯᱩᱨ ᱡᱮᱞᱟ ᱨᱮᱭᱟᱜ ᱨᱟᱭᱜᱚᱸᱡᱽ ᱦᱚᱱᱚᱛ ᱨᱮᱭᱟᱜ ᱥᱚᱦᱟᱨᱳᱭ ᱨᱮ ᱤᱧᱟᱹᱜ ᱚᱲᱟᱜ ᱛᱤᱧ ᱫᱚ, ᱴᱷᱤᱠ ᱜᱮᱭᱟ᱾ ᱟᱨ ᱴᱩᱰᱩ ᱵᱩᱨᱩ ᱚᱯᱷᱤᱥᱤᱭᱟᱞ, ᱯᱟᱠᱞᱤ ᱠᱩᱲᱤ ᱫᱚ ᱠᱩᱲᱤ ᱠᱟᱱᱟᱭ ᱫᱟᱫᱟ᱾ ᱟᱪᱪᱷᱟ, ᱚᱱᱟ ᱫᱚ ᱟᱵᱚ ᱵᱚᱱ ᱵᱟᱲᱟᱭ ᱜᱮᱭᱟᱵᱚᱱ ᱵᱮᱥ ᱛᱮᱜᱮ ᱡᱮ ᱪᱮᱫ ᱞᱮᱠᱟᱱᱤᱡ ᱠᱟᱱᱟᱭ᱾ ᱚᱱᱟ ᱠᱷᱟᱹᱛᱤᱨ ᱛᱮᱜᱮ ᱥᱮ ᱛᱮᱦᱮᱧ ᱦᱟᱸᱜ ᱠᱚᱱᱴᱨᱳᱵᱷᱟᱨᱥᱤᱭᱮᱫ ᱠᱟᱱᱟᱭ ᱥᱮ ᱪᱮᱫ ᱠᱟᱱᱟ, ᱵᱩᱡᱷᱟᱹᱣ ᱧᱟᱢᱚᱜ ᱠᱟᱱᱟ ᱱᱚᱣᱟ ᱜᱮ ᱡᱮ ᱯᱷᱮᱢᱟᱥᱚᱜ ᱠᱷᱟᱹᱛᱤᱨ ᱛᱮᱜᱮ ᱡᱟ ᱠᱤᱪᱷᱩᱭ ᱠᱚᱨᱟᱣᱮᱫ ᱠᱟᱱᱟᱭ, ᱴᱷᱤᱠ ᱜᱮᱭᱟ᱾ ᱯᱟᱜᱽᱞᱤ ᱢᱟᱭ ᱯᱟᱜᱽᱞᱤ ᱜᱮ, ᱟᱨ ᱫᱩᱫᱷᱤ ᱢᱟᱭ ᱫᱩᱫᱷᱤ ᱜᱮ᱾ ᱟᱨ ᱢᱤᱫᱴᱮᱱ ᱠᱩᱲᱤ ᱜᱤᱫᱽᱨᱟᱹ ᱫᱚ ᱥᱟᱛ ᱜᱩᱱ ᱢᱟᱯ ᱦᱚᱸ ᱢᱮᱱᱟᱜ ᱛᱟᱭᱟ, ᱴᱷᱤᱠ ᱜᱮᱭᱟ᱾ ᱠᱚᱲᱟ ᱜᱤᱫᱽᱨᱟᱹ ᱦᱚᱸ ᱥᱟᱛ ᱜᱩᱱ ᱢᱟᱯ ᱢᱮᱱᱟᱜᱼᱟ, ᱠᱩᱲᱤ ᱜᱤᱫᱽᱨᱟᱹ ᱦᱚᱸ ᱥᱟᱛ ᱜᱩᱱ ᱢᱟᱯ ᱢᱮᱱᱟᱜᱼᱟ᱾ ᱟᱫᱚ ᱟᱡ ᱡᱩᱫᱤ ᱥᱩᱫᱷᱨᱟᱹᱜ ᱠᱷᱟᱡ ᱟᱨ ᱡᱩᱫᱤ ᱢᱮᱱ ᱠᱷᱟᱡ ᱡᱮ ᱤᱧ ᱤᱠᱟᱹᱧ ᱠᱷᱚᱡᱚᱜ ᱠᱟᱱᱟ, ᱛᱟᱦᱞᱮ ᱟᱵᱚ ᱫᱤᱥᱚᱢ ᱦᱚᱲ ᱠᱤ ᱪᱮᱫ ᱵᱚᱱ ᱢᱮᱱᱟ, "ᱵᱟᱝ, ᱟᱢ ᱵᱟᱞᱮ ᱤᱠᱟᱹ ᱫᱟᱲᱮ ᱢᱮᱭᱟ, ᱟᱢ ᱫᱚᱞᱮ ᱠᱩᱴᱟᱹᱢ ᱜᱚᱡ ᱢᱮᱭᱟ"? ᱚᱱᱠᱟ ᱫᱚ ᱵᱟᱝ ᱠᱟᱱᱟ ᱥᱮ᱾ ᱟᱵᱚ ᱫᱚ ᱵᱚᱱ ᱤᱠᱟᱹᱭᱮᱭᱟ᱾ ᱛᱚ ᱟᱵᱚ ᱫᱚ ᱚᱱᱟ ᱫᱤᱱ ᱵᱚᱱ ᱠᱚᱭᱚᱜ ᱦᱚᱨ ᱟᱠᱟᱜᱼᱟ ᱡᱮ ᱛᱤᱥ ᱤᱠᱟᱹᱭ ᱠᱷᱚᱡᱚᱜᱼᱟ, ᱴᱷᱤᱠ ᱜᱮᱭᱟ᱾ ᱛᱚ ᱠᱟᱛᱷᱟ ᱫᱚ ᱱᱚᱣᱟ ᱜᱮ᱾ ᱟᱪᱪᱷᱟ, JH18N9882 Rider said hi. Hi bro, hello bro. Murmu ᱴᱚᱠ ᱚᱯᱷᱤᱥᱤᱭᱟᱞ, ᱫᱟᱫᱟ ᱟᱹᱞᱤᱧᱟᱜ ᱵᱷᱤᱰᱤᱭᱳ ᱠᱚᱫᱚ ᱵᱤᱱ ᱧᱮᱞ ᱵᱟᱲᱟᱭᱟ ᱥᱮ ᱵᱟᱝ? ᱦᱮᱸ, ᱚᱵᱚᱥᱥᱳᱭ ᱟᱢᱟᱜ ᱵᱷᱤᱰᱤᱭᱳ ᱠᱚᱦᱚᱸ ᱧᱮᱞ ᱵᱟᱲᱟ ᱦᱩᱭ ᱠᱟᱱ ᱜᱮᱭᱟ᱾ ᱳᱠᱮ, ᱴᱷᱤᱠ ᱜᱮᱭᱟ, ᱧᱮᱞ ᱵᱟᱲᱟ ᱦᱩᱭ ᱠᱟᱱ ᱜᱮᱭᱟ᱾ ᱟᱢ ᱫᱚ ᱚᱠᱟ ᱨᱮᱱ ᱠᱟᱱᱟᱢ ᱮᱠᱪᱩᱭᱮᱞᱤ? ᱱᱟᱦᱟᱜ ᱠᱚᱢᱮᱱᱴ ᱨᱮ ᱵᱟᱰᱟᱭ ᱦᱚᱪᱚᱧ ᱢᱮᱥᱮ, ᱚᱠᱟ ᱨᱮᱱ ᱠᱟᱱᱟᱢ? ᱟᱨ ᱴᱩᱴᱩ ᱵᱩᱨᱩ ᱚᱯᱷᱤᱥᱤᱭᱟᱞ, ᱟᱢ ᱦᱚᱸ ᱚᱠᱟ ᱨᱮᱱ ᱠᱟᱱᱟᱢ? ᱱᱟᱥᱮ ᱠᱚᱢᱮᱱᱴ ᱵᱚᱠᱥ ᱨᱮ ᱱᱟᱦᱟᱜ ᱵᱟᱰᱟᱭ ᱦᱚᱪᱚᱧ ᱢᱮᱥᱮ᱾ ᱯᱨᱚᱫᱤᱯ ᱠᱩᱢᱟᱨ ᱫᱟᱫᱟ, ᱟᱢ ᱫᱚ ᱢᱮᱫ ᱨᱮᱫᱚ ᱚᱠᱟ ᱠᱨᱤᱢ ᱮᱢ ᱞᱟᱜᱟᱣ ᱮᱫᱟ? ᱢᱮᱫ ᱨᱮ? ᱳ, ᱮᱠᱪᱩᱭᱮᱞᱤ ᱱᱚᱰᱮ ᱤᱭᱟᱹ ᱠᱟᱱᱟ, ᱜᱞᱮᱡᱽ ᱮ ᱢᱟᱨᱟᱜ ᱠᱟᱱᱟᱭ ᱛᱚ, ᱚᱱᱟ ᱫᱚ ᱵᱟᱝ, ᱥᱤᱛᱩᱝ ᱦᱤᱡᱩᱜ ᱠᱟᱱᱟ, ᱥᱤᱛᱩᱝ᱾ ᱢᱟᱱᱮ ᱡᱟᱱᱞᱟ ᱱᱚᱰᱮ ᱠᱷᱚᱱᱟᱜ ᱤᱧ ᱨᱟᱲᱟᱣ ᱠᱟᱜᱼᱟ ᱦᱟᱸᱜ, ᱡᱟᱱᱞᱟᱧ ᱩᱫᱩᱜ ᱟᱯᱮ ᱠᱟᱱᱟ, ᱴᱷᱤᱠ ᱜᱮᱭᱟ? ᱱᱚᱰᱮ ᱦᱚᱸᱜᱼᱚᱭ ᱡᱟᱱᱞᱟᱧ ᱨᱟᱲᱟᱣ ᱠᱟᱜᱼᱟ ᱛᱚ, ᱱᱚᱰᱮᱱᱟᱜ ᱢᱟᱨᱥᱟᱞ ᱜᱮ ᱰᱟᱭᱨᱮᱠᱴ ᱥᱤᱫᱷᱟᱹ ᱦᱟᱸᱜ ᱤᱧᱟᱹᱜ ᱢᱮᱫᱦᱟ ᱨᱮ ᱯᱟᱲᱟᱜ ᱠᱟᱱᱟ, ᱦᱮᱸ᱾ ᱚᱱᱟ ᱠᱷᱟᱹᱛᱤᱨ ᱛᱮᱜᱮ ᱢᱟᱱᱮ ᱤᱭᱟᱹᱣ ᱠᱟᱱᱟ, ᱜᱞᱮᱡᱽ ᱮ ᱢᱟᱨᱟᱣ ᱧᱚᱜ ᱮᱫᱟ ᱢᱮᱫᱦᱟ, ᱢᱟᱱᱮ ᱱᱚᱣᱟ ᱠᱚᱨᱮ ᱞᱟᱭᱤᱴ ᱦᱤᱡᱩᱜ ᱠᱟᱱᱟ ᱥᱮ, ᱚᱱᱟ ᱠᱷᱟᱹᱛᱤᱨ ᱛᱮᱜᱮ᱾ ᱮᱠᱪᱩᱭᱮᱞᱤ ᱤᱧ ᱫᱚ ᱟᱹᱰᱤ ᱫᱤᱱ ᱠᱷᱚᱱᱟᱜ ᱦᱟᱸᱜ ᱜᱩᱪᱩ ᱠᱚᱫᱚ ᱵᱟᱹᱧ ᱥᱮᱵᱷ ᱠᱟᱜᱼᱟ, ᱩᱵ ᱠᱚᱦᱚᱸ ᱵᱟᱹᱧ ᱜᱮᱫ ᱠᱟᱜᱼᱟ᱾ ᱛᱚ ᱛᱤᱦᱤᱧ ᱤᱧ ᱜᱚᱴᱟᱣ ᱠᱟᱜᱼᱟ ᱡᱮ ᱤᱧ ᱪᱟᱞᱟᱣ ᱧᱚᱜᱚᱜᱼᱟ᱾ ᱟᱨ ᱯᱷᱳᱱ ᱦᱮᱡ ᱞᱮᱱᱟ᱾ ᱴᱷᱤᱠ ᱜᱮᱭᱟ, ᱛᱚ ᱟᱹᱰᱤᱜᱟᱱ ᱠᱚᱢᱮᱱᱴ ᱦᱮᱡ ᱠᱟᱱᱟ ᱦᱟᱸᱜ, ᱟᱢᱟᱜ ᱮᱱᱥᱟᱨ ᱫᱚᱢ ᱧᱟᱢ ᱠᱟᱜᱼᱟ ᱯᱟᱞᱮᱱ᱾ ᱛᱚ ᱢᱩᱨᱢᱩ ᱴᱚᱠ ᱚᱯᱷᱤᱥᱤᱭᱟᱞ ᱱᱟᱦᱟᱜ ᱮᱰᱨᱮᱥ ᱟᱢᱟᱜ ᱞᱟᱹᱭ ᱢᱮ, ᱟᱨ ᱴᱩᱴᱩ ᱵᱩᱨᱩ ᱚᱯᱷᱤᱥᱤᱭᱟᱞ ᱡᱟᱦᱟᱸᱭ ᱢᱮᱱᱟᱢ, ᱟᱢ ᱦᱚᱸ ᱱᱟᱦᱟᱜ ᱟᱢᱟᱜ ᱮᱰᱨᱮᱥ ᱱᱟᱦᱟᱜ ᱞᱟᱹᱭ ᱢᱮ᱾ ᱢᱚᱧᱡᱩ ᱢᱩᱨᱢᱩ, ᱢᱚᱧᱡᱩ ᱚᱯᱷᱤᱥᱤᱭᱟᱞ, ᱦᱮᱸ, hello, good morning. Hello, good morning, good morning, ᱡᱚᱦᱟᱨ, ᱡᱚᱦᱟᱨ᱾ ᱟᱭᱢᱟ ᱟᱭᱢᱟ ᱥᱟᱨᱦᱟᱣ ᱛᱮᱦᱮᱧᱟᱜ ᱟᱨ ᱢᱤᱫᱴᱮᱡ ᱞᱟᱭᱤᱵᱷ ᱵᱷᱤᱰᱤᱭᱳ ᱨᱮ ᱡᱚᱲᱟᱜ ᱠᱷᱟᱹᱛᱤᱨ ᱛᱮ᱾ ᱤᱱᱟᱹ ᱞᱟᱦᱟ ᱨᱮᱦᱚᱸ ᱠᱚᱢᱮᱱᱴ ᱤᱧ ᱯᱟᱲᱦᱟᱣ ᱞᱮᱫ ᱛᱟᱢ ᱜᱮᱭᱟ, ᱫᱤᱥᱟᱹ ᱛᱟᱦᱮᱱᱟ, ᱤᱧᱟᱹᱜ ᱟᱹᱰᱤ ᱡᱳᱨ ᱫᱤᱥᱟᱹ ᱛᱟᱦᱮᱱᱟ᱾ ᱢᱚᱧᱡᱩ ᱚᱯᱷᱤᱥᱤᱭᱟᱞ ᱟᱨᱦᱚᱸ ᱢᱮᱱ ᱠᱟᱜᱼᱟ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱭᱢᱟ ᱥᱟᱨᱦᱟᱣ ᱤᱧᱟᱹᱜ ᱞᱟᱭᱤᱵᱷ ᱨᱮ ᱡᱚᱲᱟᱜ ᱞᱟᱹᱜᱤᱫ᱾ ᱛᱟᱨᱯᱚᱨᱮ ᱳᱰᱤᱥᱟ ᱠᱷᱚᱱ ᱢᱩᱨᱢᱩ ᱴᱚᱠ ᱚᱯᱷᱤᱥᱤᱭᱟᱞ ᱮ ᱢᱮᱱᱮᱫ ᱠᱟᱱᱟᱭ ᱡᱮ ᱳᱰᱤᱥᱟ ᱠᱷᱚᱱ ᱫᱟᱫᱟ᱾ ᱟᱪᱪᱷᱟ, ᱳᱰᱤᱥᱟ ᱠᱷᱚᱱ ᱤᱧᱟᱹᱜ ᱵᱷᱤᱰᱤᱭᱳᱢ ᱧᱮᱞᱮᱫ ᱠᱟᱱᱟ᱾ ᱢᱟᱱᱮ ᱦᱚᱸᱜᱼᱚ ᱱᱚᱝᱠᱟ ᱠᱟᱱᱟ ᱥᱳᱥᱟᱞ ᱢᱤᱰᱤᱭᱟ ᱨᱮᱱᱟᱜ ᱯᱟᱣᱟᱨ, ᱳᱠᱮ? ᱢᱟᱱᱮ ᱥᱳᱥᱟᱞ ᱢᱤᱰᱤᱭᱟ ᱨᱮᱱᱟᱜ ᱯᱟᱣᱟᱨ ᱫᱚ ᱦᱚᱸᱜᱼᱚ ᱱᱚᱝᱠᱟ ᱠᱟᱱᱟ᱾ ᱤᱧᱟᱹᱜ ᱵᱷᱤᱰᱤᱭᱳ ᱠᱚ ᱢᱤᱫ ᱡᱚᱠᱷᱟᱱ ᱤᱧ ᱡᱚᱠᱷᱚᱱ ᱵᱷᱤᱰᱤᱭᱳᱧ ᱛᱮᱭᱟᱨᱮᱫ ᱛᱟᱦᱮᱱᱟ ᱱᱟᱣᱟ ᱱᱟᱣᱟ, ᱛᱚ ᱢᱚᱴᱟᱢᱩᱴᱤ 2-3 ᱥᱮᱨᱢᱟ ᱞᱟᱦᱟᱨᱮ ᱤᱧ ᱠᱚ ᱢᱤᱛᱟᱹᱧ ᱠᱟᱱ ᱛᱟᱦᱮᱱᱟ, "ᱟᱨᱮ, ᱱᱩᱭ ᱫᱚᱭ ᱯᱟᱜᱽᱞᱟᱣ ᱠᱟᱱᱟᱭ᱾" ᱟᱞᱮ ᱯᱷᱮᱢᱤᱞᱤ ᱠᱚᱨᱮᱱ ᱦᱚᱲ ᱦᱚᱸ ᱱᱚᱣᱟ ᱠᱟᱛᱷᱟ ᱟᱹᱰᱤ ᱠᱚ ᱟᱸᱡᱚᱢ ᱟᱠᱟᱫᱼᱟ, ᱟᱹᱰᱤ ᱠᱚ ᱥᱟᱦᱟᱣ ᱟᱠᱟᱫᱟ᱾ ᱤᱧ ᱢᱮᱛᱟ ᱠᱟᱫ ᱠᱚᱣᱟ, "ᱛᱷᱤᱨ ᱠᱚᱜ ᱯᱮᱥᱮ, ᱢᱤᱫ ᱫᱤᱱ ᱦᱟᱸᱜ ᱨᱮᱡᱟᱞᱴ ᱯᱮ ᱧᱮᱞ ᱜᱮᱭᱟ, ᱴᱷᱤᱠ ᱜᱮᱭᱟ, ᱨᱮᱡᱟᱞᱴ ᱤᱧ ᱩᱫᱩᱜ ᱯᱮᱭᱟ ᱦᱟᱸᱜ᱾" ᱟᱨ ᱩᱱᱠᱩ ᱠᱚ ᱛᱟᱺᱜᱤ ᱠᱮᱫ ᱜᱮᱭᱟ ᱠᱚ ᱮᱱᱛᱮ ᱤᱧᱟᱹᱜ ᱠᱟᱛᱷᱟ ᱛᱮᱜᱮ᱾ ᱟᱨ ᱟᱹᱰᱤᱜᱟᱱ ᱦᱚᱲ, ᱟᱹᱛᱩ ᱴᱚᱞᱟ ᱠᱚᱨᱮᱱ ᱦᱚᱲ, ᱯᱮᱲᱟ ᱠᱩᱴᱩᱢ ᱠᱚ, ᱛᱟᱨᱯᱚᱨᱮ ᱵᱟᱝ ᱪᱤᱱᱦᱟᱹᱣ ᱦᱚᱲ ᱠᱚᱦᱚᱸ ᱯᱷᱮᱥᱵᱩᱠ ᱠᱚᱨᱮ, ᱤᱭᱩᱴᱩᱵᱽ ᱠᱚᱨᱮ ᱱᱤᱝᱠᱟ ᱠᱚ ᱢᱮᱱᱮᱫ ᱠᱟᱱᱟ, "ᱱᱩᱭ ᱫᱚ ᱯᱟᱜᱽᱞᱟᱣ ᱠᱟᱱᱟᱭ", ᱴᱷᱤᱠ ᱜᱮᱭᱟ᱾ ᱚᱲᱟᱜ ᱨᱮᱱ ᱦᱚᱲ ᱦᱚᱸ, ᱡᱟᱦᱟᱸᱭ ᱠᱚ ᱧᱮᱞ ᱴᱷᱤᱠ ᱠᱟᱜ ᱠᱚ, ᱩᱱᱠᱩ ᱦᱚᱸ ᱚᱲᱟᱜ ᱨᱮᱱ ᱦᱚᱲ ᱠᱚ ᱞᱟᱹᱭ ᱟᱠᱚ ᱠᱟᱱᱟ, "ᱟᱯᱮ ᱨᱮᱱ ᱠᱚᱲᱟ ᱫᱚᱭ ᱯᱟᱜᱽᱞᱟᱣ ᱠᱟᱱᱟᱭ᱾" ᱠᱟᱹᱢᱤ ᱠᱟᱱᱟᱭ, ᱵᱷᱟᱹᱜᱤ ᱠᱟᱹᱢᱤ ᱠᱟᱱᱟᱭ, ᱪᱮᱫᱟᱜ ᱵᱷᱤᱰᱤᱭᱳ ᱠᱚᱫᱚ ᱛᱮᱭᱟᱨᱮᱫ ᱠᱟᱱᱟᱭ? ᱩᱱᱤ ᱫᱚ ᱟᱪᱪᱷᱟ ᱠᱷᱟᱥᱟ ᱛᱚᱭ ᱪᱟᱹᱠᱨᱤᱭᱮᱫ ᱠᱟᱱᱟᱭ, ᱵᱮᱛᱚᱱ ᱠᱚᱭ ᱧᱟᱢᱮᱫ ᱠᱟᱱᱟ, ᱛᱚ ᱪᱮᱫ ᱠᱷᱟᱹᱛᱤᱨ ᱛᱮ ᱩᱱᱤ ᱫᱚ ᱱᱚᱝᱠᱟᱱ ᱵᱷᱤᱰᱤᱭᱳ ᱠᱚᱭ ᱛᱮᱭᱟᱨᱮᱫ ᱠᱟᱱᱟᱭ? ᱵᱮᱠᱟᱨ ᱵᱮᱠᱟᱨ ᱱᱚᱣᱟ ᱠᱚᱫᱚ᱾ ᱟᱫᱚ ᱩᱱᱠᱩ ᱜᱮ ᱦᱚᱲ ᱜᱮ ᱛᱤᱦᱤᱧ ᱠᱚ ᱠᱚᱢᱮᱱᱴᱤᱧ ᱠᱟᱱᱟ, ᱛᱤᱦᱤᱧ ᱤᱧ ᱠᱚ ᱯᱷᱳᱱᱟᱹᱧ ᱠᱟᱱᱟ ᱦᱳᱣᱟᱴᱥᱮᱯ ᱨᱮ, ᱯᱷᱮᱥᱵᱩᱠ ᱨᱮ, ᱢᱮᱥᱮᱡᱽ ᱨᱮ, ᱡᱮ, "ᱫᱟᱫᱟ, ᱟᱞᱮ ᱦᱚᱸ ᱠᱟᱹᱢᱟᱹᱭ ᱥᱟᱱᱟᱭᱮᱫ ᱞᱮᱭᱟ, ᱟᱞᱮ ᱦᱚᱸ ᱞᱮ ᱠᱟᱹᱢᱟᱹᱭ ᱞᱮ ᱪᱤᱱᱛᱟᱹ ᱵᱷᱟᱵᱽᱱᱟᱜ ᱠᱟᱱᱟ, ᱪᱮᱫ ᱞᱮᱠᱟ ᱛᱮᱞᱮ ᱠᱟᱹᱢᱟᱹᱭᱟ ᱱᱚᱣᱟ ᱥᱳᱥᱟᱞ ᱢᱤᱰᱤᱭᱟ ᱠᱷᱚᱱ, ᱱᱟᱥᱮᱭᱟᱜ ᱵᱟᱲᱟᱭ ᱦᱚᱪᱚ ᱞᱮᱢ᱾" ᱟᱫᱚ ᱛᱤᱦᱤᱧ ᱠᱚ ᱠᱩᱞᱤᱫᱤᱧ ᱠᱟᱱᱟ, "ᱫᱟᱫᱟ, ᱛᱤᱱᱟᱹᱜ ᱠᱟᱛᱮᱢ ᱠᱟᱹᱢᱟᱹᱭᱮᱫᱟ, ᱛᱤᱱᱟᱹᱜ ᱮᱢ ᱤᱱᱠᱟᱢ ᱮᱫᱟ?" ᱟᱨ ᱱᱩᱠᱩ ᱜᱮ ᱦᱚᱲ ᱜᱮ ᱩᱱᱨᱮ ᱤᱧ ᱠᱚ ᱢᱤᱛᱟᱹᱧ ᱠᱟᱱ ᱛᱟᱦᱮᱱᱟ ᱡᱮ, "ᱮᱦ, ᱯᱟᱜᱽᱞᱟᱣ ᱠᱟᱱᱟᱭ ᱱᱩᱭ ᱫᱚ ᱥᱮ ᱪᱮᱫ? ᱪᱮᱫ ᱠᱚ ᱵᱮᱱᱟᱣ ᱵᱟᱲᱟᱭᱮᱫ ᱠᱟᱱᱟ ᱱᱩᱭ ᱫᱚ?" ᱟᱨ ᱛᱮᱦᱮᱧ ᱩᱱᱠᱩ ᱜᱮ ᱦᱚᱲ ᱠᱚ ᱢᱤᱛᱟᱹᱧ ᱠᱟᱱᱟ, "ᱫᱟᱫᱟ, ᱛᱤᱱᱟᱹᱜ ᱠᱟᱛᱮᱢ ᱠᱟᱹᱢᱟᱹᱭᱮᱫ ᱠᱟᱱᱟ? ᱵᱷᱤᱭᱩᱡᱽ ᱠᱚᱢᱟ ᱵᱷᱟᱜᱮ ᱜᱮ ᱦᱩᱭᱩᱜ ᱠᱟᱱ ᱛᱟᱢ᱾" ᱛᱚ ᱦᱚᱸᱜᱼᱚ ᱱᱚᱝᱠᱟ ᱠᱟᱱᱟ, ᱵᱩᱡᱷᱟᱹᱣ᱾ ᱛᱚ ᱢᱩᱨᱢᱩ ᱚᱯᱷᱤᱥᱤᱭᱟᱞ ᱮ ᱢᱮᱱ ᱠᱟᱜᱼᱟ, "ᱪᱮᱫ ᱞᱮᱠᱟ ᱢᱮᱱᱟᱜ ᱢᱮᱭᱟ?" ᱟᱹᱰᱤ ᱢᱚᱡᱽ ᱜᱮ ᱢᱤᱱᱟᱹᱧᱟ, ᱟᱹᱰᱤ ᱵᱮᱥ ᱜᱮ ᱢᱤᱱᱟᱹᱧᱟ, ᱟᱢᱟᱜ, ᱟᱯᱮ ᱠᱚᱣᱟᱜ ᱫᱟᱭᱟ ᱫᱩᱞᱟᱹᱲ ᱛᱮ ᱱᱤᱛ ᱦᱟᱹᱞᱤᱡ ᱫᱚ ᱤᱧ ᱫᱚ ᱵᱮᱥ ᱜᱮ ᱢᱤᱱᱟᱹᱧᱟ, ᱟᱹᱰᱤ ᱢᱚᱡᱽ ᱜᱮ ᱢᱤᱱᱟᱹᱧᱟ᱾ ᱟᱯᱮ ᱠᱚᱦᱚᱸ ᱪᱮᱫ ᱞᱮᱠᱟ ᱢᱮᱱᱟᱜ ᱯᱮᱭᱟ, ᱠᱚᱢᱮᱱᱴ ᱠᱚᱨᱮ ᱞᱟᱹᱭ ᱛᱟᱵᱚᱱ ᱯᱮ᱾ JH18N9882 rider, Nitu Hembrom लड़की रोस्टर था ना, वह तो अभी छोड़ दिया। लड़की रोस्टर नंबर 1 बनना चाहता है, इसलिए ऐसा लैंग्वेज यूज कर रहा है। ᱮᱠᱫᱚᱢ ᱟᱹᱰᱤ ᱢᱚᱡᱽ ᱠᱟᱛᱷᱟᱢ ᱢᱮᱱ ᱠᱟᱜᱼᱟ᱾ ᱩᱱᱤ ᱱᱤᱛᱩ ᱦᱮᱢᱵᱨᱚᱢ ᱨᱳᱥᱴᱮᱫ ᱠᱚ ᱛᱟᱦᱮᱱᱚᱜ ᱜᱮᱭᱟᱭ, ᱛᱤᱦᱤᱧᱮ ᱟᱡ ᱵᱚᱫᱚᱞ ᱱᱟᱭ᱾ ᱛᱚ ᱚᱱᱮ ᱚᱱᱠᱟ ᱜᱮ ᱟᱢ ᱡᱩᱫᱤ ᱴᱟᱭᱤᱢᱞᱤ ᱟᱨ ᱥᱚᱴᱷᱤᱠ ᱴᱟᱭᱤᱢ ᱨᱮ ᱡᱩᱫᱤ ᱟᱢ ᱵᱟᱢ ᱵᱚᱫᱚᱞᱚᱜᱼᱟ ᱥᱮ, ᱛᱟᱦᱞᱮ ᱟᱢᱟᱜ ᱫᱚ ᱢᱟᱱᱮ ᱪᱮᱫ ᱤᱧ ᱢᱮᱱᱟ, ᱟᱹᱰᱤ ᱜᱮ ᱥᱚᱢᱚᱥᱥᱟ ᱦᱩᱭᱩᱜᱼᱟ, ᱟᱹᱰᱤ ᱜᱮ ᱥᱚᱢᱚᱥᱥᱟ ᱦᱩᱭᱩᱜ ᱛᱟᱭᱟ᱾ ᱚᱱᱟ ᱫᱚ ᱵᱟᱭ ᱵᱩᱡᱷᱟᱹᱣ ᱫᱟᱲᱮᱭᱟᱜ ᱠᱟᱱᱟᱭ᱾ ᱛᱮᱦᱮᱧ ᱥᱟᱵ ᱠᱟᱢ ᱤᱧ ᱵᱟᱹᱦᱩ ᱢᱮᱱᱟᱭᱟ, ᱜᱤᱫᱽᱨᱟᱹ ᱢᱮᱱᱟᱭ ᱛᱤᱧᱟ᱾ ᱳᱠᱮ, ᱤᱧ ᱧᱮᱞ ᱨᱮ ᱚᱠᱚᱭ ᱵᱟᱲᱟᱭ ᱪᱮᱫ ᱞᱮᱠᱟ ᱯᱮ ᱧᱮᱞᱮᱧ ᱠᱟᱱᱟ, ᱯᱟᱹᱛᱭᱟᱹᱣᱟᱹᱧ ᱠᱟᱱᱟ ᱯᱮ ᱥᱮ ᱵᱟᱝ? ᱛᱚ ᱮᱠᱪᱩᱭᱮᱞᱤ ᱤᱧ ᱨᱮᱱ ᱫᱚ ᱵᱟᱹᱦᱩ ᱢᱮᱱᱟᱭᱟ, ᱜᱤᱫᱽᱨᱟᱹ ᱦᱚᱸ ᱢᱤᱫᱴᱮᱡ ᱢᱮᱱᱟᱭᱟ, 2 ᱥᱮᱨᱢᱟ ᱨᱮᱱ ᱢᱤᱫᱴᱮᱱ ᱜᱤᱫᱽᱨᱟᱹ ᱢᱮᱱᱟᱭᱟ᱾ 19 ᱛᱟᱹᱨᱤᱠᱷ ᱦᱮᱡ ᱞᱮᱱᱠᱷᱟᱡ ᱡᱟᱱᱟᱢ ᱫᱤᱱ ᱦᱩᱭᱩᱜ ᱛᱟᱭᱟ ᱦᱟᱸᱜ, 19 ᱛᱟᱹᱨᱤᱠᱷ ᱞᱮᱱᱠᱷᱟᱡ 2 ᱵᱚᱪᱷᱚᱨᱮ ᱦᱩᱭᱩᱜ ᱠᱟᱱᱟ᱾ ᱛᱚ ᱛᱤᱦᱤᱧ ᱤᱧ ᱡᱩᱫᱤ ᱱᱚᱣᱟ ᱵᱷᱤᱰᱤᱭᱳ ᱛᱟᱞᱟᱛᱮ ᱤᱧ ᱡᱩᱫᱤ ᱵᱟᱹᱲᱤᱡ ᱵᱟᱹᱲᱤᱡ ᱤᱧ ᱨᱚᱲᱟ, ᱦᱚᱲᱤᱧ ᱮᱜᱮᱨ ᱵᱟᱲᱟ ᱠᱚᱣᱟ ᱵᱟᱹᱲᱤᱡ ᱵᱟᱹᱲᱤᱡ ᱠᱟᱛᱷᱟ ᱛᱮ, ᱛᱚ ᱤᱧ ᱨᱮᱱ ᱜᱤᱫᱽᱨᱟᱹ ᱤᱧᱟᱹᱜ ᱵᱷᱤᱰᱤᱭᱳ ᱠᱤᱱᱛᱩ ᱧᱮᱞᱛᱮ ᱟᱹᱰᱤ ᱞᱟᱡᱟᱣ ᱮ ᱟᱹᱭᱠᱟᱹᱣᱟ᱾ ᱟᱨ ᱜᱤᱫᱽᱨᱟᱹ ᱨᱮᱱ ᱫᱚ ᱦᱤᱨᱳ ᱠᱟᱱᱟ ᱠᱚ ᱜᱚᱜᱚ ᱵᱟᱵᱟ ᱜᱮ᱾ ᱛᱤᱦᱤᱧ ᱡᱩᱫᱤ ᱜᱚᱜᱚ ᱵᱟᱵᱟ ᱚᱠᱟ ᱞᱮᱠᱟ ᱠᱚ ᱠᱟᱹᱢᱤᱭᱟ, ᱜᱤᱫᱽᱨᱟᱹ ᱠᱚ ᱠᱩᱞᱤᱭᱟ, "ᱛᱩᱭ ᱠᱟᱨ ᱪᱷᱮᱞᱮ ᱢᱮᱭᱮ ᱨᱮ? ᱛᱩᱭ ᱠᱟᱨ ᱪᱷᱮᱞᱮ ᱵᱟ ᱠᱟᱨ ᱢᱮᱭᱮ?" ᱚᱱᱠᱟ ᱥᱮ ᱫᱤᱠᱩ ᱯᱩᱥᱤ ᱠᱚ ᱠᱩᱞᱤ ᱜᱮᱭᱟ, ᱥᱮ ᱟᱵᱚᱨᱮᱱ ᱥᱟᱱᱛᱟᱲ ᱵᱚᱭᱦᱟ ᱠᱚ ᱠᱚ ᱠᱩᱞᱤᱣᱟ᱾ ᱚᱠᱚᱭ ᱨᱮᱱ ᱜᱤᱫᱽᱨᱟᱹ ᱠᱟᱱᱟᱢ ᱟᱢ ᱫᱚ? ᱟᱫᱚ ᱢᱮᱱᱫᱟ, ᱩᱢᱩᱠ ᱨᱮᱱ ᱜᱤᱫᱽᱨᱟᱹ ᱠᱟᱱᱟ᱾ ᱟᱨ ᱮᱸᱜᱟᱛ ᱟᱯᱟᱛ ᱜᱮᱠᱚ ᱚᱱᱠᱟᱱ ᱠᱷᱟᱡ ᱜᱤᱫᱽᱨᱟᱹ ᱫᱚ ᱵᱟᱠᱚ ᱱᱚᱝᱠᱟᱜᱼᱟ? ᱛᱟᱦᱞᱮ ᱜᱤᱫᱽᱨᱟᱹᱣᱟᱜ ᱢᱚᱱ ᱨᱮᱦᱚᱸ ᱠᱟᱹᱴᱤᱡ ᱠᱷᱚᱱᱟᱜ ᱡᱮ ᱟᱞᱟᱫᱟ ᱨᱚᱠᱚᱢ ᱢᱤᱫᱴᱮᱱ ᱯᱨᱚᱵᱷᱟᱵᱽ ᱡᱮ ᱯᱟᱲᱟᱜ ᱠᱟᱱᱟ, ᱛᱟᱦᱞᱮ ᱩᱱᱤ ᱜᱤᱫᱽᱨᱟᱹ ᱞᱟᱹᱴᱩ ᱠᱟᱛᱮ ᱫᱚ ᱠᱤ ᱩᱱᱤ ᱠᱤ ᱢᱚᱡᱽ ᱰᱟᱦᱟᱨᱮ ᱟᱯᱱᱟᱨᱟ? ᱟᱢ ᱜᱮ ᱜᱟᱹᱣ, ᱟᱢ ᱜᱮ ᱵᱟ ᱱᱤᱝᱠᱟ ᱵᱟᱲᱟᱭ ᱠᱟᱱ ᱛᱟᱦᱮᱱᱟ, ᱟᱨ ᱤᱧᱮᱢ ᱥᱤᱠᱷᱟᱹᱣᱟᱹᱧ ᱠᱟᱱᱟ ᱱᱚᱣᱟ ᱠᱚᱫᱚ, ᱛᱷᱤᱨ ᱠᱚᱢ, ᱟᱞᱚᱢ ᱵᱚᱠᱟ ᱤᱧ ᱥᱟᱢᱟᱝ ᱨᱮᱫᱚ᱾ ᱛᱚ ᱱᱚᱝᱠᱟ ᱦᱩᱭᱩᱜᱼᱟ᱾ ᱤᱧ ᱨᱮᱱ ᱜᱤᱫᱽᱨᱟᱹ ᱦᱚᱸ 2 ᱵᱚᱪᱷᱚᱨ ᱨᱮᱱ ᱜᱤᱫᱽᱨᱟᱹ ᱢᱮᱱᱟᱭᱟ, ᱩᱱᱤ ᱦᱚᱸ ᱡᱩᱫᱤ ᱤᱧᱟᱹᱜ ᱵᱷᱤᱰᱤᱭᱳ ᱠᱚ ᱵᱟᱭ ᱠᱩᱥᱤᱭᱟᱜᱼᱟᱭ ᱥᱮ, ᱤᱧ ᱵᱚᱱᱫᱚ ᱩᱛᱟᱹᱨᱟ ᱩᱱ ᱦᱤᱞᱳᱜ ᱜᱮ᱾ ᱪᱮᱫᱟᱜ ᱥᱮ ᱤᱧ ᱵᱷᱤᱰᱤᱭᱳ ᱤᱧ ᱢᱚᱱᱮᱭᱟ ᱡᱮ ᱤᱧᱟᱹᱜ ᱵᱷᱤᱰᱤᱭᱳ ᱧᱮᱞᱛᱮ ᱩᱱᱤ ᱯᱨᱟᱩᱰ ᱮ ᱯᱷᱤᱞ ᱫᱟᱲᱮ ᱠᱮᱭᱟᱭ ᱡᱮ ᱤᱧ ᱵᱟᱵᱟ ᱫᱚ ᱚᱱᱠᱟ ᱵᱷᱤᱰᱤᱭᱳ ᱫᱚ ᱵᱟᱭ ᱛᱮᱭᱟᱨ ᱫᱟ, ᱢᱟᱱᱮ ᱡᱚᱠᱷᱚᱱ ᱵᱩᱫᱽᱫᱷᱤ ᱱᱟ ᱦᱩᱭᱩᱜ ᱛᱟᱭᱟ, ᱚᱱᱟ ᱠᱟᱛᱷᱟᱭ ᱢᱮᱱ ᱫᱟᱲᱮᱭᱟᱜᱼᱟᱭ᱾ ᱛᱚ ᱛᱚᱠᱷᱚᱱ ᱟᱡ ᱵᱷᱤᱰᱤᱭᱳ ᱠᱚᱨᱟᱣ ᱤᱧ ᱵᱟᱹᱜᱤ ᱩᱛᱟᱹᱨᱟ᱾ ᱡᱩᱫᱤ ᱢᱮᱱ ᱠᱷᱟᱡ ᱡᱮ, "ᱵᱟᱵᱟ, ᱤᱧ ᱵᱷᱤᱰᱤᱭᱳ ᱵᱟᱹᱧ ᱠᱩᱥᱤᱭᱟᱜ ᱠᱟᱱ ᱛᱟᱢᱟ, ᱟᱢ ᱵᱷᱤᱰᱤᱭᱳ ᱠᱚᱨᱟᱣ ᱵᱟᱫ ᱢᱮ", ᱤᱧ ᱵᱟᱫ ᱟᱛᱚ, ᱵᱟᱝᱠᱷᱟᱱ ᱴᱚᱯᱤᱠ ᱜᱮ ᱯᱩᱨᱟᱹᱧ ᱪᱮᱧᱡᱽ ᱩᱛᱟᱹᱨᱟ, ᱮᱴᱟᱜ ᱨᱚᱠᱚᱢ ᱵᱷᱤᱰᱤᱭᱳᱧ ᱛᱮᱭᱟᱨᱟ᱾ ᱛᱤᱦᱤᱧ ᱤᱧ ᱢᱚᱱᱮᱭᱮᱫ ᱠᱟᱹᱱᱟᱹᱧ ᱯᱟᱨᱥᱚᱱᱟᱞᱤ ᱡᱮ ᱚᱱᱠᱟ ᱠᱤᱪᱷᱩ ᱦᱚᱭᱛᱳ ᱯᱟᱞᱮᱱ ᱤᱧ ᱵᱷᱤᱰᱤᱭᱳ ᱱᱤᱛ ᱦᱚᱸ ᱵᱟᱹᱧ ᱵᱮᱱᱟᱣ ᱟᱠᱟᱫᱼᱟ ᱡᱮ ᱤᱧ ᱨᱮᱱ ᱜᱤᱫᱽᱨᱟᱹ ᱡᱟᱛᱮ ᱵᱚᱫᱱᱟᱢᱚᱜ, ᱴᱷᱤᱠ ᱜᱮᱭᱟ᱾ ᱟᱨ ᱱᱚᱣᱟ ᱜᱮ ᱠᱟᱛᱷᱟ ᱫᱚ ᱡᱮ ᱡᱟᱦᱟᱸᱭ ᱠᱚ ᱨᱳᱥᱴᱟᱨ ᱠᱚ ᱢᱮᱱᱟᱜ ᱵᱚᱱᱟ ᱥᱮ ᱢᱮᱱᱟᱜ ᱯᱮᱭᱟ, ᱩᱱᱠᱩ ᱱᱚᱣᱟ ᱜᱤᱧ ᱢᱮᱱᱟ ᱡᱮ ᱯᱟᱨᱥᱚᱱᱟᱞ ᱞᱟᱭᱤᱯᱷ ᱤᱫᱤ ᱠᱟᱛᱮ ᱵᱟᱝ ᱨᱚᱲ ᱜᱮ ᱵᱷᱟᱜᱮᱭᱟ᱾ ᱱᱤᱛᱚᱜ ᱥᱤᱪᱩᱭᱮᱥᱚᱱ ᱨᱮ ᱪᱮᱫ ᱮᱢ ᱪᱤᱠᱟ ᱠᱮᱫᱟ, ᱚᱱᱟ ᱤᱫᱤ ᱠᱟᱛᱮ ᱜᱮ ᱨᱚᱲ ᱫᱚ ᱵᱷᱟᱜᱮᱭᱟ᱾ ᱯᱟᱥᱴ ᱤᱫᱤ ᱠᱟᱛᱮ, ᱤᱧᱟᱹᱜ ᱯᱟᱥᱴ ᱤᱫᱤ ᱠᱟᱛᱮ ᱥᱮ ᱡᱟᱦᱟᱸᱭ ᱵᱚᱱ ᱨᱳᱦᱮᱫ ᱠᱚᱣᱟ ᱩᱱᱤ ᱦᱚᱸ ᱯᱟᱥᱴ ᱤᱫᱤ ᱠᱟᱛᱮ ᱨᱳᱦᱮᱫ ᱫᱚ ᱵᱟᱝ ᱴᱷᱤᱠᱟ᱾ ᱠᱟᱨᱚᱱ ᱱᱤᱛᱚᱜ ᱡᱟ ᱥᱤᱪᱩᱭᱮᱥᱚᱱ ᱠᱨᱤᱭᱮᱴ ᱠᱟᱱᱟ, ᱚᱱᱟ ᱥᱤᱪᱩᱭᱮᱥᱚᱱ ᱠᱨᱤᱭᱮᱴ ᱦᱤᱥᱟᱹᱵ ᱛᱮᱜᱮ ᱠᱚᱱᱴᱮᱱᱴ ᱵᱮᱱᱟᱣ ᱫᱚ ᱴᱷᱤᱠᱟ, ᱵᱟᱝᱠᱷᱟᱱ ᱫᱚ ᱚᱱᱟ ᱫᱚ ᱯᱟᱨᱥᱚᱱᱟᱞ ᱞᱟᱭᱤᱯᱷ ᱨᱮ ᱪᱟᱞᱟᱜᱼᱟ ᱟᱨ ᱟᱹᱰᱤᱜᱟᱱ ᱦᱟᱹᱱᱤ ᱦᱩᱭ ᱫᱟᱲᱮᱭᱟᱜᱼᱟ, ᱟᱹᱰᱤᱜᱟᱱ ᱟᱵᱚᱣᱟᱜ ᱜᱮ ᱥᱟᱶᱛᱟ ᱨᱮᱭᱟᱜ ᱜᱮ ᱚᱥᱩᱵᱤᱫᱷᱟ ᱦᱩᱭ ᱫᱟᱲᱮᱭᱟᱜᱼᱟ᱾ ᱪᱮᱫᱟᱜ ᱥᱮ ᱤᱧ ᱦᱚᱸ ᱢᱤᱫᱴᱮᱱ ᱥᱟᱱᱛᱟᱲ ᱤᱫᱤ ᱠᱟᱛᱮ ᱜᱮᱛᱚᱧ ᱨᱚᱲᱮᱫ ᱠᱟᱹᱱᱟᱹᱧ᱾ ᱛᱚ ᱩᱱᱤ ᱥᱟᱱᱛᱟᱲ ᱤᱫᱤ ᱠᱟᱛᱮ ᱤᱧ ᱨᱚᱲᱮᱫ ᱠᱟᱱ ᱨᱮ ᱤᱧᱟᱹᱜ ᱜᱮ ᱵᱷᱩᱞ ᱦᱩᱭᱩᱜ ᱠᱟᱱᱟ ᱥᱮ ᱟᱵᱚᱣᱟᱜ ᱜᱮ ᱢᱤᱫᱴᱮᱱ ᱵᱮᱰ ᱤᱯᱷᱮᱠᱴ ᱯᱟᱲᱟᱜ ᱠᱟᱱᱟ ᱥᱚᱢᱟᱡᱽ ᱨᱮ, ᱥᱮ ᱟᱵᱚᱨᱮᱱ ᱢᱤᱫ ᱥᱟᱱᱛᱟᱲ ᱠᱩᱲᱤ ᱜᱮ ᱥᱮ ᱠᱚᱲᱟ ᱜᱮ ᱡᱩᱫᱤᱧ ᱮᱜᱮᱨᱮᱭᱟᱹᱧ, ᱛᱚ ᱟᱵᱚ ᱥᱚᱢᱟᱡᱽ ᱨᱮᱱ ᱦᱚᱲ ᱜᱮᱛᱚᱧ ᱮᱜᱮᱨ ᱠᱮᱫᱮᱭᱟ, ᱵᱟᱦᱨᱮ ᱨᱮᱱ ᱛᱚ ᱡᱟᱦᱟᱸᱭ ᱛᱚ ᱵᱟᱹᱧ ᱮᱜᱮᱨ ᱞᱮᱫᱮᱭᱟ᱾ ᱛᱚ ᱟᱵᱚ ᱥᱚᱢᱟᱡᱽ ᱨᱮᱱ ᱢᱤᱫ ᱦᱚᱲᱤᱧ ᱮᱜᱮᱨ ᱮᱫᱮ ᱠᱟᱱᱟ, ᱢᱟᱱᱮ ᱠᱤ ᱟᱵᱚ ᱯᱩᱨᱟᱹ ᱥᱚᱢᱟᱡᱽ ᱜᱤᱧ ᱮᱜᱮᱨ ᱮᱫᱮ ᱠᱟᱱᱟ, ᱪᱮᱫᱟᱜ ᱥᱮ ᱩᱱᱤ ᱫᱚ ᱚᱱᱟ ᱥᱚᱢᱟᱡᱽ ᱨᱮᱱ ᱦᱚᱲ ᱠᱟᱱ ᱜᱮᱭᱟᱭ᱾ ᱛᱚ ᱚᱱᱟ ᱠᱷᱟᱹᱛᱤᱨ ᱛᱮᱜᱤᱧ ᱢᱮᱱᱮᱫ ᱠᱟᱱᱟ ᱱᱚᱣᱟ ᱠᱚᱫᱚ᱾ ᱟᱪᱪᱷᱟ, ᱠᱚᱢᱮᱱᱴ ᱠᱚ ᱦᱮᱡ ᱠᱟᱱᱟ ᱦᱟᱸᱜ ᱟᱹᱰᱤ ᱜᱟᱱ, ᱚᱱᱟ ᱠᱚᱢᱮᱱᱴ ᱠᱚ ᱱᱟᱥᱮ ᱧᱮᱞ ᱠᱟᱜ ᱞᱮᱜᱮ᱾ ᱴᱷᱤᱠ, ᱱᱤᱛᱚᱜ ᱦᱮᱢᱵᱨᱚᱢ ᱚᱱᱟ ᱠᱷᱟᱹᱛᱤᱨ ᱛᱮᱜᱮ ᱵᱷᱤᱰᱤᱭᱳ ᱠᱚ ᱵᱮᱱᱟᱣ ᱫᱚ ᱵᱟᱹᱜᱤ ᱟᱠᱟᱫ᱾ ᱱᱤᱛᱚᱜ ᱵᱚᱱ ᱧᱮᱞᱮᱭᱟ ᱟᱹᱰᱤ ᱵᱮᱥ ᱛᱮ ᱱᱟᱯᱟᱭ ᱛᱮ ᱞᱮᱝᱜᱩᱭᱮᱡᱽ ᱵᱮᱵᱚᱦᱟᱨ ᱠᱟᱛᱮ ᱵᱷᱤᱰᱤᱭᱳ ᱠᱚ ᱛᱮᱭᱟᱨᱮᱫ ᱠᱟᱱᱟ᱾ ᱨᱳᱥᱴ ᱮᱢ ᱠᱚᱨᱟᱣᱟ ᱛᱚ ᱮᱜᱮᱨ ᱮᱜᱮᱨ ᱛᱮ ᱨᱳᱥᱴ ᱮᱢ ᱠᱚᱨᱟᱣᱟ, ᱚᱱᱟ ᱫᱚ ᱵᱟᱝ ᱴᱷᱤᱠᱟ᱾ ᱯᱟᱡᱷᱮᱲ ᱚᱯᱷᱤᱥᱤᱭᱟᱞ, ᱟᱹᱰᱤ ᱛᱟᱜᱲᱟ ᱧᱩᱛᱩᱢ ᱛᱟᱢ ᱵᱚᱭᱦᱟ᱾ ᱵᱤᱦᱟᱨ, ᱵᱤᱦᱟᱨ ᱫᱟᱫᱟ, ᱳᱠᱮ, ᱵᱤᱦᱟᱨ ᱠᱷᱚᱱ ᱟᱭᱢᱟ ᱥᱟᱨᱦᱟᱣ᱾ ᱤᱧᱟᱹᱜ ᱵᱷᱤᱰᱤᱭᱳ ᱵᱤᱦᱟᱨ ᱠᱷᱚᱱᱟᱜ ᱯᱮ ᱧᱮᱞᱮᱫ ᱠᱟᱱᱟ᱾ ᱥᱳᱥᱟᱞ ᱢᱤᱰᱤᱭᱟ ᱨᱮᱱᱟᱜ ᱯᱟᱣᱟᱨ ᱫᱚ ᱦᱚᱸᱜᱼᱚ ᱱᱚᱝᱠᱟ ᱜᱮ᱾ ᱤᱧᱟᱹᱜ ᱵᱷᱤᱰᱤᱭᱳ ᱨᱮ ᱵᱟᱝᱞᱟᱫᱮᱥ ᱠᱷᱚᱱᱟᱜ ᱠᱚ ᱠᱚᱢᱮᱱᱴ ᱫᱟ, ᱱᱮᱯᱟᱞ ᱠᱷᱚᱱᱟᱜ ᱠᱚ ᱠᱚᱢᱮᱱᱴ ᱫᱟ᱾ ᱟᱨ ᱢᱤᱫ ᱡᱚᱠᱷᱟᱡ ᱫᱚ ᱟᱞᱮ ᱟᱹᱛᱩ ᱨᱮᱱ ᱦᱚᱲ ᱜᱮ ᱵᱷᱤᱰᱤᱭᱳ ᱵᱟᱠᱚ ᱧᱮᱞᱮᱫ ᱛᱟᱦᱮᱱᱟ ᱤᱧᱟᱹᱜ᱾ ᱟᱞᱮ ᱟᱹᱛᱩ ᱨᱮᱱ ᱦᱚᱲ ᱜᱮ ᱵᱷᱤᱰᱤᱭᱳ ᱵᱟᱠᱚ ᱧᱮᱞᱮᱫ ᱛᱟᱦᱮᱱᱟ᱾ ᱟᱨ ᱦᱚᱞᱟ ᱜᱮ ᱢᱤᱫᱴᱮᱱ ᱵᱚᱭᱦᱟ ᱥᱟᱞᱟᱜ, ᱟᱞᱮ ᱟᱹᱛᱩ ᱨᱮᱱ ᱠᱚᱲᱟ ᱥᱟᱞᱟᱜ ᱜᱮ ᱠᱟᱛᱷᱟ ᱱᱟ ᱦᱩᱭᱩᱜ ᱠᱟᱱ ᱛᱟᱦᱮᱱᱟ ᱡᱮ ᱩᱱᱤ ᱦᱚᱸ ᱵᱷᱤᱰᱤᱭᱳ ᱠᱚᱭ ᱧᱮᱞᱮᱫ ᱠᱟᱱᱟ ᱤᱧᱟᱹᱜ, ᱛᱚ ᱩᱱᱤ ᱢᱮᱱᱫᱟ, "ᱟᱹᱰᱤ ᱵᱮᱥ, ᱤᱧ ᱦᱚᱸ ᱛᱤᱥ ᱚᱱᱟᱜᱤᱧ ᱜᱩᱱᱟᱹᱱᱚᱜ ᱠᱟᱱ ᱛᱟᱦᱮᱱᱟ, ᱛᱤᱥ ᱟᱢ ᱯᱟᱜᱽᱞᱤ ᱠᱩᱲᱤ ᱨᱤᱯᱞᱟᱭ ᱮᱢᱟᱭᱟ, ᱟᱨ ᱟᱹᱰᱤ ᱵᱮᱥ ᱨᱤᱯᱞᱟᱭᱮᱢ ᱮᱢ ᱠᱟᱣᱫᱮᱭᱟ, ᱢᱟᱥᱮ ᱛᱤᱱᱟᱹᱜ ᱦᱚᱲ ᱠᱚ ᱠᱩᱥᱤᱭᱟᱫ ᱛᱟᱢᱟ ᱚᱱᱟ ᱠᱟᱛᱷᱟ᱾" ᱵᱟᱡᱮ ᱨᱚᱲ ᱠᱟᱛᱮ ᱜᱮ ᱵᱷᱟᱭᱨᱟᱞᱚᱜ ᱟᱢ, ᱵᱟᱡᱮ ᱨᱚᱲ ᱠᱟᱛᱮ ᱜᱮᱢ ᱯᱷᱮᱢᱟᱥᱚᱜ ᱠᱟᱱ ᱫᱚ ᱵᱟᱝ ᱠᱟᱱᱟ᱾ ᱤᱧ ᱵᱟᱡᱮ ᱨᱚᱲ ᱠᱟᱛᱮ ᱤᱧ ᱵᱷᱟᱭᱨᱟᱞᱚᱜ ᱠᱟᱱᱟ, ᱵᱟᱡᱮ ᱚᱱᱠᱟ ᱠᱟᱛᱮ ᱤᱧ ᱯᱷᱮᱢᱟᱥᱚᱜ ᱠᱟᱱᱟ᱾ ᱟᱨᱮ, ᱢᱚᱡᱽ ᱠᱤᱪᱷᱩ ᱠᱚᱨᱟᱣ ᱠᱟᱛᱮ ᱨᱮᱦᱚᱸ ᱟᱢ ᱟᱢᱟᱜ ᱪᱤᱱᱦᱟᱹ, ᱟᱢᱟᱜ ᱩᱯᱨᱩᱢ ᱮᱢ ᱫᱚᱦᱚ ᱫᱟᱲᱮᱭᱟᱜᱼᱟ᱾ ᱟᱢ ᱱᱤᱡᱮᱨ ᱛᱮᱜᱮ ᱵᱟᱹᱲᱤᱡ ᱨᱚᱲ ᱠᱟᱛᱮ ᱟᱢᱟᱜ ᱯᱚᱨᱤᱪᱚᱭ ᱵᱟᱹᱲᱤᱡ ᱮᱢ ᱵᱮᱱᱟᱣᱮᱫ ᱛᱟᱢᱟ᱾ ᱛᱚ ᱥᱮᱢᱩᱞ ᱦᱮᱢᱵᱨᱚᱢ ᱮ ᱞᱟᱹᱭᱮᱫ ᱠᱟᱱᱟ, ᱦᱟᱭ, ᱦᱮᱞᱳ, ᱟᱭᱢᱟ ᱥᱟᱨᱦᱟᱣ ᱞᱟᱭᱤᱵᱷ ᱨᱮ ᱡᱚᱲᱟᱜ ᱞᱟᱹᱜᱤᱫ᱾ ᱵᱤᱨᱩ ᱠᱤᱥᱠᱩ, ᱵᱤᱡᱽᱱᱮᱥ ᱠᱮ ᱵᱟᱨᱮ ᱢᱮ ᱵᱟᱛᱟᱣ ᱫᱟᱫᱟ᱾ ᱵᱤᱡᱽᱱᱮᱥ ᱫᱚ ᱮᱠᱪᱩᱭᱮᱞᱤ ᱦᱟᱸᱜ ᱚᱱᱞᱟᱭᱤᱱ ᱡᱩᱫᱤ ᱯᱮ ᱵᱤᱡᱽᱱᱮᱥ ᱛᱟᱵᱚᱱᱟ, ᱡᱮᱢᱚᱱ ᱤᱧ ᱱᱤᱛᱚᱜ ᱨᱤᱥᱮᱱᱴᱞᱤ ᱱᱚᱝᱠᱟ ᱵᱤᱡᱽᱱᱮᱥ ᱤᱧ ᱮᱦᱚᱵ ᱟᱠᱟᱫᱼᱟ᱾ ᱥᱮᱛᱟᱜ 7 ᱵᱟᱡᱮ ᱠᱷᱚᱱ 9:30 ᱵᱟᱡᱮ, ᱥᱮᱛᱟᱜ 7 ᱵᱟᱡᱮ ᱠᱷᱚᱱ 9:30 ᱵᱟᱡᱮ ᱫᱷᱟᱹᱵᱤᱡ, ᱟᱨ ᱚᱱᱠᱟ ᱜᱮ ᱟᱨᱦᱚᱸ ᱫᱷᱤᱱᱟᱹᱱ ᱥᱮᱫ ᱟᱨᱠᱤ, ᱚᱱᱠᱟ ᱜᱮ 7 ᱵᱟᱡᱮ ᱠᱷᱚᱱ ᱧᱤᱫᱟᱹ 9:30 ᱵᱟᱡᱮ ᱫᱷᱟᱹᱵᱤᱡ᱾ ᱟᱨ ᱪᱮᱫ ᱤᱧ ᱪᱤᱠᱟᱹᱭᱮᱫᱟ? ᱤᱧ ᱫᱚ ᱨᱮᱞ ᱨᱮᱱᱟᱜ ᱴᱤᱠᱤᱴ ᱠᱚ ᱠᱟᱹᱱᱟᱹᱧ ᱟᱨ ᱤᱞᱮᱠᱴᱨᱤᱠ ᱨᱮᱱᱟᱜ ᱵᱤᱞ ᱞᱤᱧ ᱮᱢ ᱮᱫᱟ, ᱴᱷᱤᱠ ᱜᱮᱭᱟ᱾ ᱱᱤᱛᱚᱜ ᱠᱟᱛᱮ ᱥᱚᱢᱚᱭ ᱨᱮ, ᱱᱤᱛᱚᱜ ᱠᱟᱛᱮ ᱫᱤᱱ ᱫᱩᱱᱤᱭᱟᱹ ᱨᱮ ᱤᱞᱮᱠᱴᱨᱤᱠ ᱚᱯᱷᱤᱥ ᱪᱟᱞᱟᱣ ᱠᱟᱛᱮ ᱵᱤᱞ ᱮᱢ ᱦᱚᱸ ᱴᱟᱭᱤᱢ ᱱᱚᱥᱴᱚ ᱠᱟᱱᱟ᱾ ᱟᱨ ᱟᱵᱚ ᱠᱚ ᱦᱚᱲ, ᱟᱵᱚ ᱠᱚ ᱥᱟᱱᱛᱟᱲ ᱵᱚᱭᱦᱟ ᱠᱚᱦᱚᱸ ᱥᱮ ᱫᱤᱠᱩ ᱠᱚᱦᱚᱸ ᱱᱚᱝᱠᱟ ᱟᱹᱰᱤ ᱜᱟᱱ ᱫᱚ ᱱᱟᱦᱟᱜ ᱵᱟᱠᱚ ᱱᱚᱞᱮᱡᱽ ᱠᱟᱱᱟ ᱡᱮ ᱪᱤᱠᱟᱹᱛᱮ ᱯᱮᱢᱮᱱᱴ ᱤᱧ ᱮᱢᱟ᱾ ᱡᱟᱦᱟᱸᱭ ᱜᱮ ᱟᱵᱚ ᱱᱤᱡᱮᱨ ᱢᱳᱵᱟᱭᱤᱞ ᱠᱷᱚᱱ ᱦᱚᱸ ᱯᱮᱢᱮᱱᱴ ᱵᱚᱱ ᱮᱢ ᱫᱟᱲᱮᱭᱟᱜᱼᱟ, ᱤᱞᱮᱠᱴᱨᱤᱠ ᱵᱤᱞ ᱨᱮᱭᱟᱜ ᱴᱤᱠᱤᱴ ᱦᱚᱸᱵᱚᱱ ᱠᱟᱴᱟᱣ ᱫᱟᱲᱮᱭᱟᱜᱼᱟ, ᱠᱤᱱᱛᱩ ᱵᱟᱰᱟᱭ ᱵᱟᱹᱱᱩᱜ ᱠᱷᱟᱹᱛᱤᱨ ᱛᱮ, ᱚᱞᱚᱜ ᱯᱟᱲᱦᱟᱣ ᱵᱟᱝ ᱠᱷᱟᱹᱛᱤᱨ ᱛᱮ ᱤᱱᱟᱹᱜ ᱱᱟᱦᱟᱜ ᱵᱟᱵᱚᱱ ᱥᱮᱬᱟ ᱛᱮ ᱛᱮᱦᱮᱧ ᱱᱚᱣᱟ ᱠᱚ ᱥᱮᱵᱟ ᱟᱵᱚ ᱮᱴᱟᱜ ᱦᱚᱲ ᱴᱷᱮᱱ ᱠᱷᱚᱱ ᱦᱟᱛᱟᱣ ᱦᱩᱭᱩᱜ ᱠᱟᱱ ᱛᱟᱵᱚᱱᱟ᱾ ᱛᱚ ᱚᱱᱟ ᱠᱷᱟᱹᱛᱤᱨ ᱛᱮ ᱤᱧ ᱱᱟᱦᱟᱜ ᱢᱤᱫᱴᱮᱡ ᱥᱮᱵᱟᱧ ᱮᱢᱮᱫ ᱠᱟᱹᱱᱟᱹᱧ᱾ ᱱᱚᱣᱟ ᱨᱤᱥᱮᱱᱴᱞᱤᱧ ᱥᱩᱨᱩ ᱟᱠᱟᱫᱼᱟ᱾ ᱱᱚᱣᱟ ᱫᱚ ᱟᱹᱰᱤ ᱫᱤᱱ ᱞᱟᱦᱟ ᱨᱮᱜᱮᱧ ᱮᱦᱚᱵ ᱠᱟᱜ ᱛᱟᱦᱮᱱᱟ, ᱛᱚ ᱚᱯᱷᱤᱥᱤᱭᱟᱞᱤ ᱫᱚ ᱦᱟᱸᱜ ᱤᱧ ᱥᱩᱨᱩ ᱟᱠᱟᱫᱼᱟ ᱠᱤᱪᱷᱩ ᱫᱤᱱ ᱞᱟᱦᱟ ᱨᱮᱜᱮ᱾ ᱛᱚ ᱟᱯᱮ ᱦᱚᱸ ᱚᱲᱟᱜ ᱨᱮᱜᱮ, ᱱᱚᱣᱟ ᱠᱚᱫᱚ ᱪᱮᱫ ᱦᱚᱸ ᱵᱟᱝ ᱪᱤᱠᱟᱹᱭᱟ, ᱚᱲᱟᱜ ᱨᱮ ᱫᱩᱲᱩᱵ ᱠᱟᱛᱮ ᱱᱚᱣᱟ ᱵᱤᱡᱽᱱᱮᱥ ᱯᱮ ᱠᱚᱨᱟᱣ ᱫᱟᱲᱮᱭᱟᱜᱼᱟ᱾ ᱢᱟᱱᱛᱷᱞᱤ ᱢᱤᱫᱴᱮᱡ ᱟᱛᱳ ᱨᱮ ᱡᱚᱠᱷᱚᱱ ᱤᱞᱮᱠᱴᱨᱤᱠ ᱵᱤᱞ ᱥᱮ ᱤᱞᱮᱠᱴᱨᱤᱠ ᱨᱮᱱᱟᱜ ᱡᱚᱠᱷᱚᱱ ᱦᱤᱡᱩᱜᱼᱟ ᱥᱮ ᱵᱤᱞ, ᱛᱚ ᱢᱚᱴᱟᱢᱩᱴᱤ ᱚᱱᱟ ᱟᱛᱳ ᱫᱚ ᱯᱩᱨᱟᱹ ᱟᱛᱳᱭ ᱠᱚᱵᱷᱟᱨᱟ᱾ ᱟᱫᱚ ᱟᱢ ᱫᱚ ᱩᱱ ᱦᱤᱞᱳᱜ ᱜᱮ ᱩᱰᱩᱠᱚᱢ ᱡᱮ ᱟᱢᱟᱜ ᱞᱟᱭᱤᱱ ᱵᱤᱞ ᱦᱮᱡ ᱟᱠᱟᱱᱟ, ᱛᱚ ᱮᱢ ᱞᱟᱹᱜᱤᱫ ᱮᱢ ᱥᱮ ᱵᱟᱝ? ᱡᱩᱫᱤᱢ ᱮᱢ ᱞᱮᱠᱷᱟᱱ ᱤᱧ ᱥᱚᱸᱜᱮ ᱡᱳᱜᱟᱡᱳᱜᱽ ᱢᱮ, ᱤᱧ ᱮᱢ ᱠᱟᱛᱟᱢᱟ᱾ ᱛᱤᱱᱟᱹᱜ ᱵᱤᱞ ᱦᱮᱡ ᱟᱠᱟᱱᱟ? 500 ᱴᱟᱠᱟ᱾ ᱪᱚᱞᱚ, 500 ᱴᱟᱠᱟ ᱜᱮᱢ ᱤᱢᱟᱹᱧᱟ, 1 ᱴᱟᱠᱟ ᱦᱚᱸ ᱵᱟᱹᱲᱛᱤ ᱵᱟᱹᱧ ᱦᱟᱛᱟᱣᱟ, ᱴᱷᱤᱠ ᱜᱮᱭᱟ? ᱛᱚ ᱱᱚᱝᱠᱟ ᱠᱟᱛᱮ ᱞᱟᱭᱤᱱ ᱵᱤᱞ ᱯᱮ ᱮᱢ ᱫᱟᱲᱮ ᱛᱟᱵᱚᱱᱟ᱾ ᱯᱨᱚᱛᱷᱚᱢ ᱠᱟᱥᱴᱚᱢᱟᱨ ᱫᱚ ᱵᱮᱱᱟᱣ, ᱛᱤᱱᱟᱹᱜ ᱡᱟᱫᱟ ᱠᱚ ᱠᱟᱥᱴᱚᱢᱟᱨᱚᱜᱼᱟ, ᱤᱱᱟᱹᱜ ᱡᱟᱫᱟ ᱵᱚᱱ ᱢᱩᱱᱟᱯᱷᱟᱭᱟ᱾ ᱟᱛᱳ ᱨᱮ ᱢᱚᱴᱟᱢᱩᱴᱤ 100ᱴᱤ ᱚᱲᱟᱜ ᱡᱩᱫᱤ ᱛᱟᱦᱮᱱᱟ, 100ᱴᱤ ᱚᱲᱟᱜ ᱨᱮᱱ ᱦᱚᱲᱟᱜ ᱡᱩᱫᱤ ᱞᱟᱭᱤᱱ ᱵᱤᱞ ᱡᱩᱫᱤ ᱟᱵᱚ ᱵᱚᱱ ᱮᱢᱟ ᱚᱱᱟ ᱢᱟᱦᱟᱱᱟ ᱨᱮ, ᱛᱟᱦᱞᱮ ᱚᱱᱟ ᱢᱟᱦᱟᱱᱟ ᱨᱮ ᱟᱵᱚᱣᱟᱜ ᱠᱟᱹᱢᱟᱹᱭ ᱦᱩᱭᱩᱜᱼᱟ 10,000 ᱴᱟᱠᱟ᱾ ᱴᱷᱤᱠ ᱜᱮᱭᱟ, ᱠᱟᱹᱢᱟᱹᱭ ᱫᱟᱲᱮᱭᱟᱜᱼᱟ ᱵᱚᱱ᱾ ᱱᱚᱝᱠᱟ ᱜᱮ ᱨᱮᱞ ᱨᱮᱱᱟᱜ ᱴᱤᱠᱤᱴ ᱠᱚᱦᱚᱸ ᱵᱚᱱ ᱠᱟᱴᱟᱣ ᱠᱚᱣᱟ, ᱪᱮᱫᱟᱜ ᱥᱮ ᱟᱵᱚ ᱥᱟᱱᱛᱟᱲ ᱠᱚᱫᱚ ᱵᱟᱦᱨᱮ ᱫᱤᱥᱚᱢ ᱠᱟᱹᱢᱤ ᱵᱚᱱ ᱪᱟᱞᱟᱜ ᱠᱟᱱᱟ, ᱟᱨ ᱟᱵᱚ ᱥᱟᱱᱛᱟᱲ ᱵᱚᱭᱦᱟ ᱠᱚ ᱵᱟᱦᱨᱮ ᱫᱤᱥᱚᱢ ᱨᱮ ᱠᱟᱹᱢᱤ ᱪᱟᱞᱟᱣ ᱠᱟᱛᱮ ᱚᱱᱛᱮ ᱠᱷᱚᱱ ᱴᱤᱠᱤᱴ ᱦᱚᱸᱠᱚ ᱠᱟᱴᱟᱣ ᱮᱫᱟ᱾ ᱚᱠᱟᱨᱮ ᱪᱟᱞᱟᱜᱼᱟ ᱴᱤᱠᱤᱴ ᱠᱟᱴᱟᱣ, ᱫᱚᱠᱟᱱ ᱜᱷᱟᱴ ᱪᱤᱱᱦᱟᱹ ᱡᱟᱱᱟ ᱵᱟᱹᱱᱩᱜᱼᱟ᱾ ᱛᱚ ᱠᱚ ᱯᱷᱳᱱ ᱢᱟ, "ᱵᱚᱭᱦᱟ ᱠᱟᱴᱟᱣ ᱠᱟᱹᱛᱤᱧ ᱢᱮᱥᱮ ᱴᱤᱠᱤᱴ", ᱦᱳᱣᱟᱴᱥᱮᱯ ᱨᱮ ᱴᱤᱠᱤᱴ ᱮᱢ ᱠᱩᱞᱟᱭᱟ, ᱚᱸᱰᱮ ᱠᱷᱚᱱ ᱯᱨᱤᱱᱴᱟᱭ, ᱵᱟᱭ ᱯᱨᱤᱱᱴ ᱞᱮᱠᱷᱟᱡ ᱠᱳᱱᱳ ᱥᱚᱢᱚᱥᱥᱟ ᱵᱟᱹᱱᱩᱜ ᱛᱟᱭᱟ, ᱴᱤᱠᱤᱴ ᱫᱤᱭᱟᱢ, ᱚᱸᱰᱮ ᱠᱷᱚᱱ ᱦᱚᱸ ᱢᱩᱱᱟᱯᱷᱟ ᱠᱮᱫᱟ᱾ ᱱᱚᱣᱟ ᱵᱟᱨᱭᱟ ᱥᱮᱵᱟ ᱢᱟᱱᱛᱷᱞᱤ ᱟᱢ 5 ᱠᱷᱚᱱᱟᱜ 10,000 ᱴᱟᱠᱟᱢ ᱠᱟᱹᱢᱟᱹᱭ ᱫᱟᱲᱮᱭᱟᱜᱼᱟ᱾ ᱱᱚᱣᱟ ᱫᱚ ᱤᱧ ᱫᱚ ᱚᱲᱟᱜ ᱨᱮ ᱵᱮᱵᱽᱥᱟ ᱤᱧᱟᱹᱜ ᱢᱮᱱᱟᱜ ᱛᱤᱧᱟᱹ, ᱪᱮᱫᱟᱜ ᱥᱮ ᱚᱞᱨᱮᱰᱤ ᱟᱞᱮᱭᱟᱜ ᱫᱚᱠᱟᱱ ᱢᱮᱱᱟᱜ ᱟᱠᱟᱫ ᱛᱟᱞᱮᱭᱟ, ᱢᱩᱫᱤ ᱠᱷᱟᱱᱟ ᱫᱚᱠᱟᱱ, ᱡᱟᱦᱟᱸ ᱫᱚ ᱫᱟᱹᱞ, ᱪᱟᱣᱞᱮ, ᱡᱚᱢ ᱧᱩᱣᱟᱜ ᱮᱢᱟᱱ ᱛᱮᱭᱟᱜ ᱡᱟ ᱡᱟᱵᱚᱛᱤᱭᱚ ᱡᱤᱱᱤᱥ ᱛᱟᱦᱮᱱ ᱠᱟᱱᱟ ᱢᱤᱫᱴᱮᱱ ᱢᱩᱫᱤ ᱠᱷᱟᱱᱟ ᱫᱚᱠᱟᱱ ᱨᱮ, ᱡᱚᱛᱚ ᱜᱮ ᱚᱱᱟ ᱫᱚᱠᱟᱱ ᱢᱮᱱᱟᱜ, ᱚᱲᱟᱜ ᱨᱮᱱ ᱦᱚᱲ ᱚᱱᱟ ᱵᱮᱵᱽᱥᱟ ᱫᱚᱠᱚ ᱪᱟᱹᱞᱩᱭᱮᱫ ᱠᱟᱱᱟ, ᱠᱚᱨᱟᱣᱮᱫ ᱠᱟᱱᱟ᱾ ᱟᱨ ᱤᱧᱟᱹᱜ ᱵᱮᱵᱽᱥᱟ ᱫᱚ ᱱᱚᱣᱟ ᱵᱮᱵᱽᱥᱟ ᱢᱮᱱᱟᱜᱼᱟ᱾ ᱟᱨ ᱤᱧᱟᱹᱜ ᱫᱚ ᱥᱟᱭᱤᱰ ᱟᱨ ᱢᱤᱫᱴᱮᱱ ᱠᱟᱹᱢᱤ ᱦᱚᱸ ᱢᱮᱱᱟᱜᱼᱟ, ᱚᱱᱟ ᱫᱚ ᱦᱩᱭᱩᱜ ᱠᱟᱱᱟ ᱴᱤᱭᱩᱥᱚᱱ ᱯᱟᱲᱦᱟᱣ᱾ ᱤᱧ ᱥᱮᱛᱟᱜ ᱵᱮᱞᱟ ᱟᱨ ᱟᱹᱭᱩᱵ ᱵᱮᱞᱟ ᱵᱟᱨᱭᱟ ᱵᱮᱪ ᱤᱧ ᱯᱟᱲᱦᱟᱣᱮᱫ ᱠᱚᱣᱟ, ᱴᱳᱴᱟᱞ 20ᱴᱤ ᱜᱤᱫᱽᱨᱟᱹᱧ ᱯᱟᱲᱦᱟᱣᱮᱫ ᱠᱚᱣᱟ᱾ 20ᱴᱤ ᱜᱤᱫᱽᱨᱟᱹ 400 ᱴᱟᱠᱟ ᱠᱟᱛᱮ ᱢᱟᱥ ᱤᱧ ᱦᱟᱛᱟᱣ ᱮᱫᱟ, ᱛᱟᱦᱞᱮ ᱤᱧᱟᱹᱜ ᱢᱟᱥ ᱨᱮ 8,000 ᱴᱟᱠᱟ ᱜᱟᱱ, 7 ᱠᱷᱚᱱᱟᱜ 8,000 ᱴᱟᱠᱟ ᱢᱟᱥ ᱨᱮ ᱤᱧ ᱫᱚ ᱴᱤᱭᱩᱥᱚᱱ ᱯᱟᱲᱦᱟᱣ ᱠᱟᱛᱮ ᱦᱚᱸᱧ ᱠᱟᱹᱢᱟᱹᱭᱮᱫ ᱠᱟᱱᱟ᱾ ᱤᱧᱟᱹᱜ ᱠᱟᱹᱢᱟᱹᱭ ᱠᱚᱨᱮᱱᱟᱜ ᱵᱟᱨᱮ ᱡᱩᱫᱤᱧ ᱞᱟᱹᱭᱟ, ᱟᱯᱮ ᱦᱚᱸ ᱱᱚᱣᱟ ᱠᱚ ᱠᱟᱹᱢᱟᱹᱭ ᱯᱮ ᱠᱚᱨᱟᱣ ᱫᱟᱲᱮᱭᱟᱜᱼᱟ ᱱᱤᱡᱮᱨ ᱛᱮ᱾ ᱪᱳᱠ ᱵᱩᱡᱮ ᱢᱮᱫ ᱡᱟᱹᱯᱤᱫ ᱠᱟᱛᱮ ᱡᱮ ᱟᱵᱚ 30,000 ᱴᱟᱠᱟ ᱢᱟᱱᱛᱷᱞᱤ ᱵᱚᱱ ᱠᱟᱹᱢᱟᱹᱭ ᱫᱟᱲᱮᱭᱟᱜᱼᱟ᱾ ᱤᱧ ᱚᱞᱨᱮᱰᱤ ᱢᱤᱫᱴᱮᱱ ᱪᱟᱹᱠᱨᱤᱭᱮᱫ ᱠᱟᱹᱱᱟᱹᱧ, ᱴᱷᱤᱠ ᱜᱮᱭᱟ, ᱢᱤᱫᱴᱮᱱ ᱪᱟᱹᱠᱨᱤᱭᱮᱫ ᱠᱟᱹᱱᱟᱹᱧ, ᱯᱷᱟᱸᱠᱟᱧ ᱛᱟᱦᱮᱱ ᱠᱟᱱᱟ᱾ ᱚᱱᱟ ᱯᱷᱟᱸᱠᱟ ᱴᱟᱭᱤᱢ ᱨᱮ ᱤᱧ ᱦᱚᱸᱜᱼᱚᱭ ᱱᱚᱣᱟ ᱚᱱᱞᱟᱭᱤᱱ ᱨᱮᱱᱟᱜ ᱵᱤᱡᱽᱱᱮᱥ, ᱡᱟᱦᱟᱸ ᱫᱚ ᱯᱟᱭᱥᱟ ᱠᱩᱞ, ᱯᱟᱭᱥᱟ ᱮᱢᱟᱣ ᱠᱚ, ᱦᱮᱸ, ᱯᱷᱳᱱ ᱯᱮ ᱨᱮᱠᱚ ᱠᱩᱞ ᱫᱤᱧᱟ, ᱠᱮᱥ ᱤᱧ ᱮᱢᱟᱜ ᱠᱚᱣᱟ, ᱥᱮ ᱡᱟᱦᱟᱸ ᱨᱮ ᱯᱟᱭᱥᱟ ᱠᱚ ᱠᱩᱞᱟ, ᱚᱱᱠᱟ ᱯᱟᱭᱥᱟᱧ ᱠᱩᱞ ᱟᱠᱚ ᱠᱟᱱᱟ, ᱚᱱᱟ ᱨᱮᱱᱟᱜ ᱠᱚᱢᱤᱥᱚᱱ ᱯᱟᱭᱥᱟᱧ ᱧᱟᱢ ᱮᱫᱟ᱾ ᱟᱨ ᱤᱞᱮᱠᱴᱨᱤᱠ ᱵᱤᱞ ᱠᱚᱨᱮᱱᱟᱜ ᱯᱟᱭᱥᱟᱧ ᱮᱢ ᱮᱫᱟ, ᱟᱨ ᱱᱚᱣᱟ ᱪᱮᱫ ᱤᱧ ᱢᱮᱱ ᱠᱮᱫᱟ ᱦᱟᱸᱜ, ᱴᱤᱠᱤᱴ ᱠᱚᱧ ᱠᱟᱴᱟᱣ ᱟᱠᱚ ᱠᱟᱱᱟ, ᱚᱱᱟ ᱠᱚᱨᱮᱱᱟᱜ ᱯᱟᱭᱥᱟ ᱦᱩᱭᱩᱜ ᱠᱟᱱ ᱛᱤᱧᱟᱹ, ᱚᱸᱰᱮ ᱠᱷᱚᱱᱟᱜ ᱤᱧ ᱤᱱᱠᱟᱢ ᱮᱫᱟ᱾ ᱴᱤᱭᱩᱥᱚᱱᱤᱧ ᱯᱟᱲᱦᱟᱣᱮᱫ ᱠᱚᱣᱟ ᱥᱮᱛᱟᱜ ᱟᱹᱭᱩᱵ 7-8 ᱦᱟᱡᱟᱨ ᱴᱟᱠᱟ ᱢᱟᱹᱦᱱᱟᱹ ᱨᱮ, ᱟᱨ ᱪᱟᱹᱠᱨᱤᱭᱮᱫ ᱠᱟᱹᱱᱟᱹᱧ ᱚᱱᱟ ᱨᱮᱱᱟᱜ ᱯᱟᱭᱥᱟ᱾ ᱛᱚ ᱢᱮᱫ ᱡᱟᱹᱯᱤᱫ ᱠᱟᱛᱮ ᱟᱵᱚ, ᱢᱟᱱᱮ ᱢᱤᱫᱴᱮᱱ ᱱᱚᱨᱢᱟᱞ ᱡᱟᱦᱟᱸᱭ ᱵᱟᱭ ᱪᱟᱹᱠᱨᱤᱭᱮᱫ ᱠᱟᱱᱟ, ᱩᱱᱤ ᱦᱚᱸ 30,000 ᱴᱟᱠᱟ ᱢᱟᱱᱛᱷᱞᱤ ᱠᱟᱹᱢᱟᱹᱭ ᱫᱟᱲᱮᱭᱟᱜᱼᱟ᱾ 20 ᱠᱷᱚᱱᱟᱜ 30,000 ᱴᱟᱠᱟ ᱫᱚᱭ ᱠᱟᱹᱢᱟᱹᱭ ᱫᱟᱲᱮᱭᱟᱜᱼᱟ, ᱟᱭᱟᱜ ᱢᱮᱦᱱᱚᱛ ᱪᱮᱛᱟᱱ ᱨᱮ ᱠᱟᱱᱟ᱾ ᱟᱨ ᱤᱧ ᱢᱟ ᱚᱱᱟ ᱠᱚ ᱡᱟᱭᱜᱟ ᱠᱷᱚᱱ ᱦᱚᱸᱧ ᱠᱟᱹᱢᱤᱭᱮᱫ ᱠᱟᱱᱟ, ᱠᱟᱹᱢᱟᱹᱭᱮᱫ ᱠᱟᱹᱱᱟᱹᱧ, ᱥᱟᱶᱛᱮ ᱱᱚᱣᱟ ᱥᱳᱥᱟᱞ ᱢᱤᱰᱤᱭᱟ ᱨᱮᱱᱟᱜ ᱤᱱᱠᱟᱢ ᱦᱚᱸ ᱢᱮᱱᱟᱜ ᱟᱠᱟᱫ ᱛᱤᱧᱟᱹ᱾ ᱥᱚᱢᱚᱭ ᱱᱟᱥᱮᱭᱟᱜ ᱠᱟᱛᱮᱧ ᱮᱢ ᱮᱫᱟ ᱱᱚᱰᱮ᱾ ᱥᱳᱥᱟᱞ ᱢᱤᱰᱤᱭᱟ ᱨᱮ ᱡᱮ ᱟᱹᱰᱤ ᱥᱚᱢᱚᱭ ᱤᱧ ᱮᱢ ᱫᱟᱲᱮᱭᱟᱜ ᱠᱟᱱᱟ, ᱚᱱᱟ ᱦᱚᱸ ᱵᱟᱝ ᱠᱟᱱᱟ᱾ ᱟᱹᱰᱤ ᱠᱚᱢ ᱴᱟᱭᱤᱢ ᱤᱧ ᱮᱢ ᱮᱫᱟ ᱱᱚᱰᱮ ᱦᱚᱸ, ᱡᱟᱹᱥᱛᱤ ᱜᱷᱟᱹᱲᱤᱡ ᱮᱠᱴᱤᱵᱷ ᱵᱟᱹᱧ ᱛᱟᱦᱮᱱ ᱠᱟᱱᱟ᱾ ᱛᱟᱨᱯᱚᱨ ᱱᱚᱰᱮ ᱠᱷᱚᱱᱟᱜ ᱤᱧ ᱤᱱᱠᱟᱢ ᱮᱫᱟ᱾ ᱛᱚ ᱱᱚᱣᱟ ᱠᱚ ᱵᱤᱡᱽᱱᱮᱥ ᱫᱚ ᱟᱵᱚ ᱯᱟᱨᱥᱚᱱᱟᱞ ᱞᱟᱭᱤᱯᱷ ᱨᱮ ᱟᱵᱚ ᱱᱤᱡᱮ ᱛᱮᱵᱚᱱ ᱠᱚᱨᱟᱣ ᱫᱟᱲᱮᱭᱟᱜᱼᱟ᱾ ᱟᱢ ᱢᱮᱱᱫᱟ ᱤᱧ ᱪᱟᱹᱠᱨᱤ ᱵᱟᱹᱧ ᱧᱟᱢ ᱮᱫᱟ, ᱯᱚᱭᱥᱟ ᱵᱟᱹᱧ ᱠᱟᱢᱟᱹᱭ ᱫᱟᱲᱮᱭᱟᱜ ᱠᱟᱱᱟ, ᱟᱨᱮ ᱟᱹᱰᱤ ᱜᱟᱱ ᱚᱯᱥᱚᱱ ᱢᱮᱱᱟᱜᱼᱟ, ᱟᱹᱰᱤ ᱜᱟᱱ ᱚᱯᱥᱚᱱ ᱟᱢ ᱠᱚᱨᱟᱣ ᱫᱟᱲᱮᱭᱟᱜᱼᱟ᱾ ᱴᱟᱠᱟ ᱯᱚᱭᱥᱟ ᱠᱟᱢᱟᱹᱭ ᱫᱚ ᱪᱮᱫ ᱦᱚᱸ ᱵᱟᱝ ᱠᱟᱱᱟ᱾ ᱱᱤᱛ ᱫᱚ ᱱᱟᱥᱮᱭᱟᱜ ᱠᱷᱟᱹᱞᱤ ᱵᱩᱫᱽᱫᱷᱤ ᱵᱚᱱ ᱠᱷᱟᱴᱟᱣ ᱞᱮᱠᱷᱟᱱ ᱜᱮᱥᱮ ᱠᱟᱢᱟᱹᱭ ᱫᱟᱲᱮᱭᱟᱜᱼᱟ ᱵᱚᱱ, ᱢᱮᱫ ᱡᱟᱹᱯᱤᱫ ᱠᱟᱛᱮ ᱵᱚᱱ ᱠᱟᱢᱟᱹᱭ ᱫᱟᱲᱮᱭᱟᱜᱼᱟ᱾ ᱱᱟᱥᱮᱭᱟᱜ ᱚᱞᱚᱜ ᱯᱟᱲᱦᱟᱣ ᱛᱟᱦᱮᱱ ᱟᱹᱰᱤ ᱡᱟᱹᱨᱩᱲ ᱠᱟᱱᱟ᱾ ᱚᱱᱛᱚᱛᱚ ᱢᱮᱫ ᱢᱟᱨᱥᱟᱞ ᱞᱮᱠᱟ ᱡᱩᱫᱤ ᱚᱞᱚᱜ ᱯᱟᱲᱦᱟᱣ ᱛᱟᱦᱮᱱ ᱛᱟᱵᱚᱱᱟ ᱥᱮ, ᱟᱨ ᱟᱵᱚ ᱥᱟᱱᱛᱟᱲ ᱪᱮᱛᱟᱱ ᱨᱮ ᱫᱤᱠᱩ ᱯᱩᱥᱤ ᱟᱹᱰᱤ ᱯᱟᱹᱛᱭᱟᱹᱣ ᱢᱮᱱᱟᱜᱼᱟ᱾ ᱱᱚᱣᱟ ᱠᱚᱨᱮ ᱟᱹᱛᱩ ᱴᱚᱞᱟ ᱠᱚᱨᱮ ᱤᱧ ᱪᱷᱟᱲᱟ ᱥᱮ ᱤᱧ ᱫᱟᱫᱟ ᱦᱚᱸ ᱢᱮᱱᱟᱭᱟ, ᱩᱱᱤ ᱴᱤᱭᱩᱥᱚᱱᱮ ᱯᱟᱲᱦᱟᱣᱮᱫ ᱠᱚᱣᱟ, ᱩᱱᱤ ᱦᱚᱸᱭ ᱪᱟᱹᱠᱨᱤᱭᱮᱫ ᱠᱟᱱᱟ᱾ ᱛᱚ ᱩᱱᱤ ᱟᱨ ᱤᱧ ᱪᱷᱟᱲᱟ ᱫᱚ ᱜᱤᱫᱽᱨᱟᱹ ᱫᱚ ᱯᱟᱲᱦᱟᱣ ᱫᱚ ᱚᱠᱚᱭ ᱦᱚᱸ ᱵᱟᱠᱚ ᱮᱢᱟ ᱠᱚ ᱠᱟᱱᱟ, ᱟᱹᱞᱤᱧ ᱜᱮ᱾ ᱟᱨ ᱮᱛᱚ ᱰᱷᱮᱨ ᱜᱤᱫᱽᱨᱟᱹ ᱢᱮᱱᱟᱜ ᱠᱚᱣᱟ ᱡᱮ ᱩᱱᱠᱩ ᱟᱨᱦᱚᱸ ᱤᱧ ᱵᱮᱪ ᱨᱮ ᱵᱟᱹᱧ ᱟᱹᱜᱩ ᱫᱟᱲᱮ ᱠᱟᱱᱟ, ᱪᱮᱫᱟᱜ ᱥᱮ ᱤᱧᱟᱹᱜ ᱫᱚ ᱴᱟᱭᱤᱢ ᱨᱮᱱᱟᱜ ᱢᱮᱱᱮᱡᱽ ᱨᱮᱱᱟᱜ ᱵᱮᱯᱟᱨ ᱠᱟᱱᱟ᱾ ᱵᱟᱨᱭᱟ ᱵᱮᱪ ᱜᱤᱧ ᱯᱟᱲᱦᱟᱣ ᱫᱟᱲᱮ ᱠᱚ ᱠᱟᱱᱟ, ᱵᱟᱹᱲᱛᱤ ᱫᱚ ᱵᱟᱝ᱾ ᱟᱨ ᱵᱟᱨᱭᱟ ᱵᱮᱪ ᱠᱷᱚᱱᱟᱜ ᱜᱮ ᱤᱱᱟᱹ ᱴᱟᱠᱟᱧ ᱠᱟᱢᱟᱹᱭᱮᱫᱟ᱾ ᱟᱨ ᱢᱤᱫᱴᱮᱱ ᱦᱚᱲ ᱪᱷᱚᱴᱤ ᱵᱮᱪ ᱮ ᱯᱟᱲᱦᱟᱣ ᱫᱟᱲᱮ ᱠᱚᱣᱟ᱾ ᱟᱢ ᱡᱩᱫᱤ ᱯᱨᱚᱯᱷᱮᱥᱚᱱᱟᱞᱤ ᱴᱤᱭᱩᱥᱚᱱ ᱜᱮᱢ ᱯᱟᱲᱦᱟᱣ ᱠᱚᱣᱟ, ᱛᱚ ᱟᱢ ᱪᱷᱚᱴᱤ ᱵᱮᱪ ᱴᱳᱴᱟᱞᱤᱢ ᱯᱟᱲᱦᱟᱣ ᱫᱟᱲᱮ ᱠᱚᱣᱟ ᱥᱮᱛᱟᱜ ᱟᱹᱭᱩᱵ ᱛᱮ, ᱴᱷᱤᱠ ᱜᱮᱭᱟ᱾ ᱟᱨ ᱴᱤᱭᱩᱥᱚᱱ ᱯᱟᱲᱦᱟᱣ ᱫᱚ ᱫᱤᱱᱟᱹᱢ ᱫᱤᱱ ᱫᱚ ᱟᱢ ᱵᱟᱢ ᱯᱟᱲᱦᱟᱣᱮᱫ ᱠᱚᱣᱟ, ᱟᱢ ᱫᱚ ᱥᱚᱯᱛᱟᱦᱚ ᱨᱮ 3 ᱫᱤᱱ 4 ᱫᱤᱱ ᱱᱤᱝᱠᱟᱢ ᱯᱟᱲᱦᱟᱣᱮᱫ ᱠᱚᱣᱟ᱾ ᱞᱟᱹᱴᱩ ᱠᱞᱟᱥ ᱫᱚ 3 ᱫᱤᱱᱮᱢ ᱯᱟᱲᱦᱟᱣ ᱠᱚ ᱠᱷᱟᱱ ᱜᱮ ᱮᱱᱟᱯ, ᱠᱟᱹᱴᱤᱡ ᱠᱞᱟᱥ ᱠᱚᱨᱮᱱ ᱫᱚ 4 ᱫᱤᱱ, ᱟᱨ ᱠᱷᱩᱵ ᱠᱟᱹᱴᱤᱡ ᱠᱚᱫᱚ, ᱠᱟᱹᱴᱤᱡ ᱜᱤᱫᱽᱨᱟᱹ ᱠᱚᱫᱚ ᱢᱚᱴᱟᱢᱩᱴᱤ ᱤᱝᱞᱤᱥ ᱢᱤᱰᱤᱭᱟᱢ ᱠᱚᱨᱮ ᱠᱚ ᱯᱟᱲᱦᱟᱜ ᱠᱟᱱ ᱥᱮ ᱵᱟᱝᱞᱟ ᱢᱤᱰᱤᱭᱟᱢ ᱠᱚᱨᱮ ᱠᱚ ᱯᱟᱲᱦᱟᱜ ᱠᱟᱱ ᱥᱮ ᱦᱤᱱᱫᱤ ᱢᱤᱰᱤᱭᱟᱢ ᱠᱚᱨᱮ ᱠᱚ ᱯᱟᱲᱦᱟᱜ ᱠᱟᱱ, ᱩᱱᱠᱩ ᱠᱚ ᱜᱤᱫᱽᱨᱟᱹ ᱫᱚ ᱢᱚᱴᱟᱢᱩᱴᱤ 5 ᱫᱤᱱ ᱜᱟᱱ ᱫᱚ ᱯᱟᱲᱦᱟᱣ ᱠᱚ ᱦᱩᱭᱩᱜᱼᱟ᱾ ᱪᱮᱫᱟᱜ ᱜᱤᱫᱽᱨᱟᱹ ᱠᱟᱱᱟ ᱠᱚ ᱛᱚ, ᱜᱤᱫᱽᱨᱟᱹ ᱫᱚ 5 ᱫᱤᱱ ᱜᱟᱱ᱾ ᱟᱨ ᱠᱟᱹᱴᱤᱡ ᱜᱤᱫᱽᱨᱟᱹ ᱠᱷᱟᱹᱛᱤᱨ ᱛᱮ ᱤᱧ ᱠᱟᱹᱴᱤᱡ ᱜᱤᱫᱽᱨᱟᱹ ᱱᱤᱝᱠᱟ ᱵᱮᱪ ᱤᱧ ᱯᱟᱲᱦᱟᱜ ᱠᱟᱱᱟ, 3000 ᱴᱟᱠᱟ ᱢᱤᱫᱴᱮᱱ ᱜᱤᱫᱽᱨᱟᱹ 3000 ᱴᱟᱠᱟᱧ ᱦᱟᱛᱟᱣᱮᱫ ᱛᱟᱦᱮᱱᱟ᱾ ᱛᱚ ᱢᱤᱫᱴᱮᱱ ᱵᱮᱪ ᱯᱟᱲᱦᱟᱣ ᱟᱨ ᱢᱤᱫᱴᱮᱱ ᱜᱤᱫᱽᱨᱟᱹ ᱯᱟᱲᱦᱟᱣ ᱨᱮ ᱮᱱᱟᱨᱡᱤ ᱨᱮᱱᱟᱜ ᱵᱤᱥᱚᱭ ᱛᱟᱦᱮᱱ ᱠᱟᱱᱟ ᱟᱹᱰᱤ ᱜᱟᱱ᱾ ᱢᱤᱫᱴᱮᱱ ᱜᱤᱫᱽᱨᱟᱹ ᱯᱟᱲᱦᱟᱣ ᱨᱮ ᱪᱟᱞᱟᱣ ᱨᱮ ᱡᱩᱫᱤ ᱡᱟᱦᱟᱸ ᱨᱮ ᱪᱟᱞᱟᱣ ᱠᱟᱛᱮᱧ ᱯᱟᱲᱦᱟᱣ ᱤᱫᱤ ᱠᱟᱱᱟ, ᱤᱧᱟᱹᱜ ᱚᱥᱩᱵᱤᱫᱷᱟ, ᱪᱟᱞᱟᱜ ᱠᱟᱹᱱᱟᱹᱧ ᱦᱤᱡᱩᱜ ᱠᱟᱹᱱᱟᱹᱧ, 1 ᱜᱷᱚᱱᱴᱟ ᱜᱟᱱ ᱴᱟᱭᱤᱢ ᱞᱟᱜᱟᱜ ᱠᱟᱱᱟ, ᱟᱨ ᱩᱱᱤ ᱜᱤᱫᱽᱨᱟᱹ ᱯᱟᱲᱦᱟᱣ ᱨᱮ ᱟᱨᱦᱚᱸ 2 ᱜᱷᱚᱱᱴᱟ, ᱛᱟᱦᱞᱮ ᱤᱧ 3 ᱜᱷᱚᱱᱴᱟ ᱴᱟᱭᱤᱢ ᱚᱸᱰᱮ ᱮᱢᱚᱜ ᱦᱩᱭᱩᱜ ᱠᱟᱱ ᱛᱤᱧᱟᱹ᱾ ᱟᱨ 2 ᱜᱷᱚᱱᱴᱟ ᱩᱱᱤ ᱜᱤᱫᱽᱨᱟᱹ ᱯᱟᱲᱦᱟᱣ ᱛᱮ ᱱᱤᱡᱮᱨ ᱦᱚᱸ ᱱᱟᱣᱟ ᱱᱟᱣᱟ ᱨᱮ ᱮᱱᱟᱨᱡᱤ ᱛᱟᱦᱮᱱ ᱨᱮᱦᱚᱸ ᱢᱟᱨᱮ ᱞᱮᱱᱠᱷᱟᱱ ᱮᱱᱟᱨᱡᱤ ᱵᱟᱝ ᱛᱟᱦᱮᱱ ᱠᱟᱱᱟ᱾ ᱟᱨ ᱚᱱᱟ ᱵᱟᱝ ᱠᱚᱨᱟᱣ ᱠᱟᱛᱮ ᱤᱧ ᱫᱚ ᱵᱮᱪ ᱤᱧ ᱠᱚᱨᱟᱣ ᱠᱟᱜᱼᱟ, ᱚᱲᱟᱜ ᱨᱮ ᱜᱤᱫᱽᱨᱟᱹ ᱯᱟᱲᱦᱟᱜ ᱠᱚ ᱦᱤᱡᱩᱜ ᱠᱟᱱᱟ, ᱩᱱᱠᱩ ᱟᱠᱚ ᱛᱮᱜᱮ ᱠᱚ ᱦᱤᱡᱩᱜ ᱠᱟᱱᱟ᱾ ᱚᱱᱟ 1 ᱜᱷᱚᱱᱴᱟ ᱡᱮ ᱴᱟᱭᱤᱢ ᱤᱧ ᱪᱟᱞᱟᱜ ᱟᱹᱧ ᱦᱤᱡᱩᱜ, ᱚᱱᱟ ᱴᱟᱭᱤᱢ ᱵᱟᱝ ᱤᱱᱵᱷᱮᱥᱴ ᱠᱟᱛᱮ ᱜᱤᱫᱽᱨᱟᱹ ᱟᱠᱚ ᱛᱮᱜᱮ ᱠᱚ ᱦᱤᱡᱩᱜ ᱠᱟᱱᱟ ᱯᱟᱲᱦᱟᱜ, ᱟᱨᱤᱧ ᱯᱟᱲᱦᱟᱣᱮᱫ ᱠᱚᱣᱟ᱾ ᱛᱚ ᱱᱚᱣᱟ ᱠᱚ ᱵᱤᱡᱽᱱᱮᱥ ᱟᱯᱮ ᱯᱮ ᱠᱚᱨᱟᱣ ᱫᱟᱲᱮᱭᱟᱜᱼᱟ᱾ ᱱᱚᱣᱟ ᱫᱚ ᱢᱤᱫ ᱯᱨᱚᱠᱟᱨ ᱨᱮ ᱵᱤᱡᱽᱱᱮᱥ ᱠᱟᱱ ᱛᱟᱵᱚᱱ ᱜᱮᱭᱟ᱾ ᱵᱤᱡᱽᱱᱮᱥ ᱫᱚ ᱮᱢᱚᱱ ᱠᱟᱱᱟ, ᱠᱟᱹᱴᱤᱡ ᱦᱚᱸ ᱠᱷᱚᱱᱟᱜ ᱮᱢ ᱥᱴᱟᱨᱴ ᱫᱟᱲᱮᱭᱟᱜᱼᱟ ᱟᱨ ᱟᱹᱰᱤ ᱞᱟᱹᱴᱩ ᱠᱟᱛᱮ ᱦᱚᱸᱢ ᱥᱴᱟᱨᱴ ᱫᱟᱲᱮᱭᱟᱜᱼᱟ᱾ ᱛᱚ ᱤᱧ ᱫᱚ ᱠᱟᱹᱴᱤᱡ ᱠᱷᱚᱱᱟᱜ ᱜᱤᱧ ᱥᱴᱟᱨᱴ ᱠᱟᱜ ᱟᱹᱧ, ᱵᱷᱚᱵᱤᱥᱥᱚᱛ ᱨᱮᱫᱚ ᱦᱟᱸᱜ ᱡᱚᱠᱷᱚᱱᱤᱧ ᱯᱷᱨᱤᱜ ᱟᱹᱧ, ᱛᱚ ᱤᱧᱟᱹᱜ ᱠᱳᱪᱤᱝ ᱥᱮᱱᱴᱟᱨ ᱠᱷᱩᱞᱟᱹᱣ ᱨᱮᱱᱟᱜ ᱟᱹᱰᱤ ᱯᱞᱟᱱᱤᱝ ᱢᱮᱱᱟᱜ ᱟᱠᱟᱫ ᱛᱤᱧᱟᱹ᱾ ᱠᱳᱪᱤᱝ ᱥᱮᱱᱴᱟᱨ ᱤᱧ ᱠᱷᱩᱞᱟᱹᱭᱟ᱾ ᱯᱞᱟᱱᱤᱝ ᱫᱚ ᱚᱞᱨᱮᱰᱤ ᱯᱞᱟᱱᱤᱝ ᱫᱚ ᱠᱚᱨᱟᱣ ᱢᱮᱱᱟᱜᱼᱟ᱾ ᱯᱩᱸᱡᱤ ᱠᱚ ᱱᱟᱥᱮᱭᱟᱜ ᱫᱚᱨᱠᱟᱨ ᱠᱟᱱᱟ ᱦᱟᱸᱜ, ᱯᱩᱸᱡᱤ ᱠᱚᱧ ᱢᱤᱫ ᱴᱷᱮᱡᱮᱜ ᱠᱟᱱᱟ᱾ ᱯᱩᱸᱡᱤᱧ ᱡᱟᱣᱨᱟ ᱞᱮᱠᱷᱟᱱ ᱜᱮ ᱦᱟᱸᱜ, ᱯᱚᱭᱥᱟ ᱠᱚᱧ ᱫᱚᱦᱚ ᱡᱟᱣᱨᱟ ᱞᱮᱠᱷᱟᱱ ᱜᱮ ᱤᱧ ᱠᱳᱪᱤᱝ ᱥᱮᱱᱴᱟᱨ ᱤᱧ ᱠᱷᱩᱞᱟᱹᱭᱟ ᱟᱨ ᱵᱤᱡᱽᱱᱮᱥ ᱫᱟᱲᱮᱭᱟᱜᱼᱟ ᱯᱮ᱾ ᱟᱨ ᱥᱟᱶᱨᱮ ᱟᱰᱮ ᱯᱟᱥᱮ ᱤᱧᱟᱹᱜ ᱮᱨᱤᱭᱟ ᱨᱮᱦᱚᱸ ᱡᱟᱦᱟᱸᱭ ᱚᱞᱚᱜ ᱯᱟᱲᱦᱟᱣ ᱠᱚᱲᱟ ᱠᱚ ᱱᱟᱦᱟᱜ ᱢᱮᱱᱟᱜ ᱠᱚᱣᱟ, ᱩᱱᱠᱩ ᱦᱚᱸ ᱠᱟᱹᱢᱤᱧ ᱮᱢᱟ ᱫᱟᱲᱮᱭᱟᱠᱚᱣᱟ᱾ ᱵᱟᱨᱭᱟ ᱯᱮᱭᱟ ᱜᱟᱱ ᱠᱳᱪᱤᱝ ᱥᱮᱱᱴᱟᱨ ᱨᱮᱫᱚ ᱠᱚᱲᱟ ᱠᱚᱧ ᱫᱚᱦᱚ ᱠᱚᱣᱟ ᱦᱟᱸᱜ, ᱠᱚᱲᱟ ᱦᱳᱠ ᱠᱩᱲᱤ ᱦᱳᱠ, ᱩᱱᱠᱩ ᱠᱚ ᱠᱟᱹᱢᱤ ᱫᱟᱲᱮᱭᱟᱜᱼᱟ᱾ ᱛᱚ ᱱᱚᱣᱟ ᱵᱤᱨᱩ ᱠᱤᱥᱠᱩ, ᱟᱢ ᱟᱹᱰᱤ ᱱᱟᱯᱟᱭ ᱢᱤᱫᱴᱮᱱ ᱠᱚᱢᱮᱱᱴ ᱞᱮᱫ ᱛᱟᱦᱮᱱᱚᱜᱼᱟ᱾ ᱚᱱᱟ ᱠᱚᱢᱮᱱᱴ ᱛᱟᱞᱟᱛᱮ ᱟᱹᱰᱤ ᱜᱟᱱ ᱱᱟᱦᱟᱜ ᱠᱟᱛᱷᱟ ᱠᱚᱧ ᱨᱚᱲ ᱠᱮᱫᱟᱹᱧ, ᱴᱷᱤᱠ ᱜᱮᱭᱟ᱾ ᱟᱭ ᱦᱳᱯ ᱵᱩᱡᱷᱟᱹᱣ ᱧᱟᱢ ᱫᱟᱲᱮᱭᱟᱫᱟᱢ᱾ ᱥᱳᱥᱟᱞ ᱢᱤᱰᱤᱭᱟ ᱠᱷᱚᱱᱤᱧ ᱠᱟᱹᱢᱟᱹᱭᱮᱫᱟ ᱥᱮᱵᱚᱱ ᱠᱟᱹᱢᱟᱹᱭ ᱫᱟᱲᱮᱭᱟᱜᱼᱟ᱾ ᱚᱞᱚᱜ ᱯᱟᱲᱦᱟᱣ ᱢᱮᱱᱟᱜ ᱵᱚᱱ ᱠᱷᱟᱱ ᱦᱚᱸ ᱵᱚᱱ ᱠᱚᱢᱮᱱᱴ ᱫᱟᱲᱮᱭᱟᱜ ᱠᱟᱱᱟ, ᱚᱞᱚᱜ ᱯᱟᱲᱦᱟᱣ ᱱᱤᱥᱪᱚᱭ ᱢᱮᱱᱟᱜ ᱵᱚᱱᱟ, ᱛᱚ ᱴᱤᱭᱩᱥᱚᱱ ᱠᱚᱵᱚᱱ ᱯᱟᱲᱦᱟᱣ ᱫᱟᱲᱮᱭᱟᱠᱚᱣᱟ᱾ ᱟᱨ ᱚᱱᱮ ᱚᱱᱞᱟᱭᱤᱱ ᱨᱮᱱᱟᱜ ᱵᱤᱡᱽᱱᱮᱥ ᱤᱧ ᱞᱟᱹᱭᱟᱫ ᱯᱮᱭᱟ, ᱚᱱᱞᱟᱭᱤᱱ ᱨᱮᱱᱟᱜ ᱱᱚᱣᱟ ᱠᱚ ᱥᱟᱭᱤᱰ ᱵᱤᱡᱽᱱᱮᱥ ᱵᱚᱱ ᱫᱚᱦᱚ ᱫᱟᱲᱮᱭᱟᱜᱼᱟ᱾ ᱢᱟᱥ ᱨᱮ 3, 4, 5 ᱦᱟᱡᱟᱨ ᱥᱮ 8, 10 ᱦᱟᱡᱟᱨ ᱠᱟᱹᱢᱟᱹᱭ ᱫᱚ ᱪᱮᱫ ᱦᱚᱸ ᱵᱟᱝ ᱠᱟᱱᱟ, ᱱᱤᱡᱮᱨᱟᱜ ᱢᱮᱦᱱᱚᱛ ᱪᱮᱛᱟᱱ ᱨᱮ ᱠᱟᱱᱟ ᱱᱚᱣᱟ ᱠᱚᱫᱚ, ᱚᱱᱞᱟᱭᱤᱱ ᱠᱷᱚᱱᱟᱜ ᱠᱟᱹᱢᱟᱹᱭ ᱫᱚ, ᱴᱷᱤᱠ ᱜᱮᱭᱟ᱾ ᱛᱚ ᱱᱚᱜᱼᱚᱭ ᱯᱮᱭᱟ ᱯᱩᱱᱭᱟ ᱫᱷᱟᱨᱟ ᱨᱮᱱᱟᱜ ᱠᱟᱹᱢᱟᱹᱭ ᱫᱚ ᱠᱟᱹᱢᱟᱹᱭ ᱫᱟᱲᱮᱭᱟᱜᱼᱟ᱾ ᱫᱟᱢᱟ ᱥᱚᱨᱮᱱ, ᱫᱟᱢᱟ ᱥᱚᱨᱮᱱ, ᱫᱟᱫᱟ ᱟᱹᱵᱤᱱᱟᱜ ᱟᱹᱛᱩ ᱫᱤᱥᱚᱢ ᱫᱚ ᱚᱠᱟᱨᱮ? ᱟᱭᱢᱟ ᱥᱟᱨᱦᱟᱣ ᱠᱚᱢᱮᱱᱴ ᱞᱟᱹᱜᱤᱫ ᱫᱟᱫᱟ, ᱟᱭᱢᱟ ᱟᱭᱢᱟ ᱥᱟᱨᱦᱟᱣ᱾ ᱟᱢᱴᱟᱜ ᱯᱟᱞᱮᱱ ᱱᱟᱣᱟ ᱜᱮ ᱟᱨ ᱱᱤᱛ ᱜᱮ ᱯᱟᱥᱮᱡ ᱮᱢ ᱡᱚᱲᱟᱣ ᱠᱟᱱᱟ᱾ ᱟᱨ ᱤᱱᱟᱹ ᱞᱟᱦᱟ ᱨᱮᱦᱚᱸ ᱤᱧ ᱱᱟᱦᱟᱜ ᱱᱚᱣᱟ ᱤᱧᱟᱹᱜ ᱮᱰᱨᱮᱥ ᱟᱨᱠᱤᱧ ᱞᱟᱹᱭ ᱠᱟᱜ ᱟᱹᱧ᱾ ᱤᱧᱟᱹᱜ ᱫᱚ ᱟᱹᱛᱩ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ ᱯᱚᱱᱚᱛ ᱨᱮᱭᱟᱜ ᱩᱛᱛᱚᱨ ᱫᱤᱱᱟᱡᱽᱯᱩᱨ ᱡᱤᱞᱟᱹ ᱨᱮᱭᱟᱜ ᱨᱟᱭᱜᱚᱸᱡᱽ ᱦᱚᱱᱚᱛ ᱨᱮᱭᱟᱜ ᱥᱳᱦᱟᱨᱳᱭ ᱟᱹᱛᱩ ᱨᱮ᱾ ᱴᱷᱤᱠ ᱜᱮᱭᱟ, ᱤᱧ ᱫᱚ ᱳᱭᱮᱥᱴ ᱵᱮᱝᱜᱚᱞ ᱨᱮᱱ ᱠᱟᱹᱱᱟᱹᱧ, ᱵᱟᱝᱞᱟ ᱦᱚᱸ ᱨᱚᱲᱤᱧ ᱵᱟᱰᱟᱭᱟ᱾ ᱟᱨ ᱥᱚᱢᱚᱭ ᱨᱮ ᱵᱟᱝᱞᱟ ᱦᱚᱸ ᱠᱟᱛᱷᱟ ᱠᱟᱛᱷᱟ ᱨᱮ ᱵᱟᱝᱞᱟ ᱨᱚᱲ ᱦᱤᱡᱩᱜ ᱜᱮᱭᱟ, ᱵᱟᱝᱞᱟ ᱴᱟᱱ ᱦᱚᱸ ᱦᱤᱡᱩᱜ ᱜᱮᱭᱟ᱾ ᱪᱮᱫᱟᱜ ᱥᱮ ᱵᱟᱝᱜᱟᱞ ᱨᱮᱱ ᱛᱟᱦᱮᱱ ᱦᱚᱲ ᱵᱟᱝᱞᱟ ᱱᱟᱥᱮᱭᱟᱜ ᱫᱚ ᱴᱟᱱ ᱫᱚ ᱦᱤᱡᱩᱜ ᱜᱮᱭᱟ᱾ ᱡᱟᱦᱟᱸᱭ ᱠᱚᱫᱚ ᱡᱷᱟᱲᱠᱷᱚᱸᱰ ᱨᱮᱱ ᱠᱟᱱᱟ ᱠᱚ, ᱩᱱᱠᱩ ᱫᱚ ᱦᱟᱸᱜ ᱦᱤᱱᱫᱤ ᱛᱮ ᱴᱟᱱᱟᱣ ᱨᱚᱲ ᱦᱤᱡᱩᱜ ᱛᱟᱠᱚ ᱜᱮᱭᱟ᱾ ᱡᱟᱦᱟᱸᱭ ᱫᱚ ᱩᱲᱤᱥᱥᱟ ᱨᱮᱱ ᱩᱲᱤᱭᱟ ᱦᱤᱡᱩᱜ ᱛᱟᱠᱚ ᱜᱮᱭᱟ, ᱴᱷᱤᱠ ᱜᱮᱭᱟ᱾ ᱟᱢᱟᱜ ᱪᱮᱱᱮᱞ ᱦᱚᱸᱧ ᱥᱟᱵᱥᱠᱨᱟᱭᱤᱵ ᱠᱮᱫ ᱛᱟᱢᱟ, ᱢᱚᱧᱡᱩ ᱚᱯᱷᱤᱥᱤᱭᱟᱞ᱾ ᱟᱭᱢᱟ ᱟᱭᱢᱟ ᱥᱟᱨᱦᱟᱣ ᱤᱧᱟᱹᱜ ᱪᱮᱱᱮᱞ ᱥᱟᱵᱥᱠᱨᱟᱭᱤᱵ ᱞᱟᱹᱜᱤᱫ, ᱟᱭᱢᱟ ᱥᱟᱨᱦᱟᱣ᱾ ᱤᱧ ᱦᱚᱸ ᱟᱢᱟᱜ ᱵᱷᱤᱰᱤᱭᱳ ᱠᱚᱧ ᱧᱮᱞ ᱵᱟᱲᱟᱭ ᱜᱮᱭᱟ, ᱟᱢᱟᱜ ᱪᱮᱱᱮᱞ ᱦᱚᱸᱧ ᱥᱟᱵᱥᱠᱨᱟᱭᱤᱵ ᱠᱟᱜᱼᱟ᱾ ᱟᱨ ᱵᱟᱹᱧ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱟᱹᱧ ᱱᱟᱦᱟᱜ᱾ ᱟᱫᱚ ᱟᱢᱟᱜ ᱪᱮᱱᱮᱞ ᱨᱮᱱᱟᱜ ᱮᱠᱴᱤᱵᱷᱤᱴᱤᱧ ᱧᱮᱞ ᱠᱟᱜ ᱞᱮᱜᱮ ᱦᱟᱸᱜ᱾ ᱟᱢᱟᱜ 5.86K subscribe ᱠᱚ ᱢᱮᱱᱟᱜ ᱠᱚ ᱛᱟᱢᱟ᱾ ᱤᱧᱟᱹᱜ ᱵᱷᱤᱰᱤᱭᱳ ᱨᱮ ᱵᱷᱟᱜᱤᱢ ᱠᱚᱢᱮᱱᱴ ᱠᱟᱜ ᱤᱱᱟᱹ ᱞᱟᱦᱟ ᱨᱮᱦᱚᱸ᱾ ᱤᱱᱟᱹ ᱞᱟᱦᱟ ᱨᱮ ᱢᱤᱫᱴᱮᱡ ᱵᱷᱤᱰᱤᱭᱳ ᱨᱮ ᱢᱤᱫᱴᱮᱱ ᱠᱚᱢᱮᱱᱴ ᱞᱮᱫᱟ, "ᱟᱢ ᱨᱮᱱ ᱵᱤᱴᱤ, ᱵᱤᱴᱤ ᱟᱹᱰᱤ ᱢᱚᱡᱽ ᱨᱮ ᱫᱟᱫᱟ, ᱟᱹᱰᱤ ᱢᱚᱡᱽ ᱨᱚᱲ ᱫᱟᱫᱟ᱾" ᱦᱮᱸ, ᱤᱧ ᱨᱮᱱ ᱵᱤᱴᱤ ᱵᱟᱨᱮᱛᱮᱢ ᱠᱚᱢᱮᱱᱴ ᱞᱮᱫᱟ, ᱴᱷᱤᱠ ᱜᱮᱭᱟ, ᱟᱭᱢᱟ ᱥᱟᱨᱦᱟᱣ᱾ ST ᱢᱟᱛᱟᱞ ᱦᱮᱨᱮᱞ, ᱟᱪᱪᱷᱟ, ᱢᱟᱛᱟᱞ ᱦᱮᱨᱮᱞ, ᱢᱟᱛᱟᱞ ᱦᱮᱨᱮᱞ, ST ᱢᱟᱛᱟᱞ ᱦᱮᱨᱮᱞ, ᱚᱱᱠᱟ ᱫᱚ ᱮᱠᱪᱩᱭᱮᱞ ᱫᱚ ᱧᱩᱛᱩᱢ ᱜᱮ ᱤᱱᱟᱹ ᱛᱟᱢ ᱥᱮ ᱮᱠᱪᱩᱭᱮᱞ ᱦᱚᱲ ᱦᱚᱸᱢ ᱚᱱᱠᱟᱱ ᱜᱮᱭᱟ᱾ ᱟᱭᱢᱟ ᱥᱟᱨᱦᱟᱣ ᱠᱚᱢᱮᱱᱴ ᱞᱟᱹᱜᱤᱫ᱾ ST ᱢᱟᱛᱟᱞ ᱦᱮᱨᱮᱞ, ᱚᱠᱟ ᱠᱷᱚᱱᱮᱢ ᱠᱚᱢᱮᱱᱴ ᱫᱟ, ᱵᱟᱲᱟᱭ ᱦᱚᱪᱚ ᱞᱟᱝ ᱢᱮ᱾ SH Video, hi, I am Odisha. ᱟᱢ ᱫᱚ ᱩᱲᱤᱥᱥᱟ ᱠᱟᱱᱟᱢ ᱥᱮ ᱩᱲᱤᱥᱥᱟ ᱠᱷᱚᱱᱟᱜ ᱢᱮᱱ ᱫᱟ? ᱪᱮᱠᱟᱧ ᱵᱩᱡᱷᱟᱹᱣ ᱫᱟᱲᱮᱭᱟᱫᱟ ᱟᱢ ᱫᱚ ᱩᱲᱤᱥᱥᱟ ᱠᱷᱚᱱᱟᱜ ᱠᱟᱱᱟᱢ, ᱩᱲᱤᱥᱥᱟ ᱨᱮᱱ ᱠᱟᱱᱟᱢ? ᱟᱭᱢᱟ ᱥᱟᱨᱦᱟᱣ ᱩᱲᱤᱥᱥᱟ ᱠᱷᱚᱱ ᱤᱧᱟᱹᱜ ᱵᱷᱤᱰᱤᱭᱳ ᱧᱮᱞ ᱞᱟᱹᱜᱤᱫ᱾ ᱥᱚᱨᱮᱱ ᱵᱟᱹᱵᱩ XYZ, hello ᱫᱟᱫᱟ, ᱟᱨᱦᱚᱸ ᱦᱮᱞᱳ ᱫᱟᱫᱟ, ᱟᱨᱦᱚᱸ ᱦᱮᱞᱳ ᱫᱟᱫᱟ᱾ ᱛᱟᱨᱯᱚᱨᱮ ᱦᱟᱸᱜ ᱠᱚᱢᱮᱱᱴ ᱠᱚᱫᱚᱭ ᱦᱮᱞᱳ ᱫᱟᱫᱟ, ᱛᱚ ᱦᱮᱞᱳ, ᱦᱮᱞᱳ, ᱡᱚᱦᱟᱨ ᱜᱮ, ᱡᱚᱦᱟᱨ ᱜᱮ᱾ ᱟᱭᱢᱟ ᱥᱟᱨᱦᱟᱣ ᱠᱚᱢᱮᱱᱴ ᱞᱟᱹᱜᱤᱫ᱾ ᱵᱟᱡᱮᱴ ᱚᱯᱷᱤᱥᱤᱭᱟᱞ, ᱫᱟᱫᱟ ᱚᱲᱟᱜ ᱫᱚ ᱚᱠᱟᱨᱮ? ᱱᱤᱛ ᱜᱮ ᱱᱟᱦᱟᱜ ᱚᱲᱟᱜ ᱤᱧ ᱞᱟᱹᱭ ᱠᱮᱫ ᱛᱟᱵᱚᱱᱟ, ᱡᱮ ᱡᱟᱦᱟᱸᱭ ᱠᱚ ᱨᱳᱥᱴᱟᱨ ᱠᱚ ᱥᱮ ᱡᱟᱦᱟᱸᱭ ᱠᱚ ᱢᱳᱴᱤᱵᱷᱮᱥᱚᱱᱟᱞ ᱥᱮ ᱡᱟᱦᱟᱸ ᱞᱮᱠᱟᱱ ᱵᱷᱤᱰᱤᱭᱳ ᱠᱚ ᱛᱮᱭᱟᱨᱮᱫ ᱠᱟᱱᱟ, ᱟᱠᱚᱣᱟᱜ ᱮᱰᱨᱮᱥ ᱠᱚ ᱵᱟᱠᱚ ᱞᱟᱹᱭᱮᱫ ᱠᱟᱱᱟ, ᱛᱚᱵᱮ ᱤᱧ ᱫᱚ ᱚᱱᱠᱟᱱᱤᱡ ᱫᱚᱧ ᱵᱟᱝ ᱠᱟᱱᱟ᱾ ᱤᱧ ᱢᱚᱱᱮᱭᱮᱫ ᱠᱟᱹᱱᱟᱹᱧ ᱡᱮ ᱤᱧ ᱫᱚ ᱚᱱᱠᱟᱱ ᱵᱷᱤᱰᱤᱭᱳ ᱵᱟᱹᱧ ᱛᱮᱭᱟᱨᱮᱫ ᱠᱟᱱᱟ ᱡᱮ ᱮᱰᱨᱮᱥ ᱵᱟᱹᱧ ᱞᱟᱹᱭᱟ, ᱚᱱᱠᱟ ᱫᱚ ᱵᱟᱝ ᱠᱟᱱᱟ᱾ ᱤᱧᱟᱹᱜ ᱯᱷᱳᱱ ᱱᱟᱢᱵᱟᱨ ᱦᱚᱸᱧ ᱮᱢ ᱫᱟᱲᱮᱭᱟᱜᱼᱟ, ᱯᱷᱳᱱ ᱱᱟᱢᱵᱟᱨ ᱦᱚᱸᱧ ᱮᱢᱮᱫ ᱠᱟᱱ ᱜᱤᱭᱟᱹᱧ ᱵᱷᱤᱰᱤᱭᱳ ᱛᱟᱞᱟᱨᱮ᱾ ᱡᱟᱦᱟᱸᱭ ᱠᱚᱣᱟᱜ ᱫᱚᱨᱠᱟᱨ ᱯᱮ ᱠᱟᱱᱟ, ᱦᱟᱛᱟᱣ ᱫᱟᱲᱮᱭᱟᱜᱼᱟ ᱯᱮ᱾ ᱟᱨ ᱤᱧᱟᱹᱜ ᱮᱰᱨᱮᱥ ᱫᱚ ᱦᱩᱭᱩᱜ ᱠᱟᱱᱟ ᱳᱭᱮᱥᱴ ᱵᱮᱝᱜᱚᱞ ᱯᱚᱱᱚᱛ ᱨᱮᱭᱟᱜ ᱩᱛᱛᱚᱨ ᱫᱤᱱᱟᱡᱽᱯᱩᱨ ᱡᱮᱞᱟ ᱨᱮᱭᱟᱜ ᱨᱟᱭᱜᱚᱸᱡᱽ ᱦᱚᱱᱚᱛ ᱨᱮᱭᱟᱜ ᱥᱚᱦᱟᱨᱳᱭ ᱟᱛᱳ ᱨᱮ ᱤᱧᱟᱹᱜ ᱚᱲᱟᱜ ᱫᱚ᱾ ᱦᱮᱢᱟᱞ ᱴᱩᱰᱩ ᱥᱮᱰ ᱦᱟᱭ᱾ ᱦᱮᱢᱟᱞ ᱴᱩᱰᱩ, ᱦᱮᱞᱳ, ᱟᱭᱢᱟ ᱥᱟᱨᱦᱟᱣ᱾ ᱢᱩᱱᱤ ᱦᱮᱢᱵᱨᱚᱢ ᱚᱯᱷᱤᱥᱤᱭᱟᱞ ᱠᱷᱚᱱ ᱦᱟᱭ᱾ ᱦᱮᱞᱳ, ᱢᱩᱱᱤ ᱦᱮᱢᱵᱨᱚᱢ ᱚᱯᱷᱤᱥᱤᱭᱟᱞ, ᱦᱮᱞᱳ᱾ ᱠᱟᱞᱤᱯᱚᱫᱚ ᱢᱟᱱᱰᱤ᱾ ᱴᱷᱤᱠ ᱜᱮᱭᱟ, ᱪᱮᱫ ᱵᱟᱝ ᱚᱱᱠᱟ, ᱴᱷᱤᱠ ᱜᱮᱭᱟ᱾ DJ Ranjit official, ᱱᱩᱭ ᱫᱚ ᱦᱟᱸᱜ ᱨᱟᱥᱟᱠᱷᱟᱣᱟ ᱥᱮᱫ ᱨᱮᱱ ᱠᱟᱱᱟᱭ᱾ ᱟᱭᱢᱟ ᱥᱟᱨᱦᱟᱣ DJ Ranjit Hembrom official ᱤᱧᱟᱹᱜ ᱵᱷᱤᱰᱤᱭᱳ ᱨᱮ ᱠᱚᱢᱮᱱᱴ ᱠᱷᱟᱹᱛᱤᱨ ᱛᱮ᱾ ᱥᱚᱨᱮᱱ ᱵᱟᱹᱵᱩ XYZ, ᱟᱢᱟᱜ ᱨᱚᱲ ᱟᱨ ᱠᱟᱛᱷᱟ ᱟᱹᱰᱤ ᱜᱮ ᱢᱚᱡᱽ ᱜᱮᱛᱟᱢᱟ ᱫᱟᱫᱟ᱾ ᱵᱟᱝ, ᱟᱥᱚᱞᱮ ᱤᱧ ᱴᱨᱟᱭᱮᱫ ᱠᱟᱹᱱᱟᱹᱧ ᱵᱷᱤᱰᱤᱭᱳ ᱨᱮᱫᱚ, ᱤᱧ ᱥᱟᱹᱨᱤᱱᱟᱜ ᱠᱟᱛᱷᱟᱧ ᱢᱮᱱᱟ ᱠᱤ ᱤᱧᱟᱹᱜ ᱵᱷᱤᱰᱤᱭᱳ ᱠᱚᱧ ᱛᱮᱭᱟᱨ ᱜᱮᱭᱟ, ᱛᱚ ᱵᱷᱤᱰᱤᱭᱳ ᱠᱚᱫᱚ ᱮᱰᱤᱴᱮᱰ ᱵᱷᱤᱰᱤᱭᱳ ᱠᱟᱱᱟ ᱦᱟᱸᱜ᱾ ᱟᱥᱚᱞᱮ ᱤᱧ ᱚᱠᱟ ᱞᱮᱠᱟᱧ ᱨᱚᱲ ᱫᱟᱲᱮᱭᱟᱜᱼᱟ, ᱵᱟᱹᱧ ᱨᱚᱲ ᱫᱟᱲᱮᱭᱟᱜᱼᱟ, ᱱᱚᱣᱟ ᱫᱚ ᱥᱟᱢᱱᱟ ᱥᱟᱢᱱᱤ ᱨᱮᱜᱮ ᱱᱟᱦᱟᱜ ᱟᱢ ᱫᱚᱢ ᱵᱩᱡᱷᱟᱹᱣ ᱧᱟᱢ ᱫᱟᱲᱮᱭᱟᱜᱼᱟ᱾ ᱦᱮᱸ, ᱱᱚᱝᱠᱟ ᱵᱷᱤᱰᱤᱭᱳ ᱨᱮᱫᱚ ᱥᱠᱨᱤᱯᱴᱮᱰ ᱵᱷᱤᱰᱤᱭᱳ ᱛᱟᱦᱮᱱ ᱠᱟᱱᱟ ᱥᱮ ᱯᱞᱟᱱᱤᱝ ᱠᱟᱛᱮ ᱜᱮ ᱵᱮᱱᱟᱣ ᱦᱩᱭᱩᱜ ᱠᱟᱱᱟ ᱵᱷᱤᱰᱤᱭᱳ ᱫᱚ, ᱚᱱᱠᱟ ᱨᱮᱫᱚ ᱵᱟᱢ ᱵᱩᱡᱽ ᱫᱟᱲᱮᱭᱟᱜᱼᱟ᱾ ᱟᱢ ᱫᱚ ᱰᱟᱭᱨᱮᱠᱴᱞᱤ ᱡᱚᱠᱷᱚᱱ ᱦᱤᱡᱩᱜᱼᱟ ᱦᱟᱸᱜ, ᱤᱧ ᱥᱚᱸᱜᱮᱢ ᱜᱟᱞᱢᱟᱨᱟᱣᱟ, ᱤᱧᱟᱹᱜ ᱵᱩᱫᱽᱫᱷᱤ, ᱤᱧᱟᱹᱜ ᱜᱮᱭᱟᱱ ᱥᱮ ᱤᱧᱟᱹᱜ ᱨᱚᱲ ᱛᱤᱱᱟᱹᱜ ᱢᱮᱱᱟᱜᱼᱟ, ᱚᱱᱟ ᱫᱚᱢ ᱵᱩᱡᱷᱟᱹᱣ ᱧᱟᱢ ᱫᱟᱲᱮᱭᱟᱜᱼᱟ᱾ ᱛᱟᱨᱯᱚᱨᱮ ᱥᱳᱱᱚ ᱢᱩᱨᱢᱩ ᱚᱯᱷᱤᱥᱤᱭᱟᱞ, ᱦᱟᱭ ᱫᱟᱫᱟ᱾ ᱦᱮᱞᱳ, ᱡᱚᱦᱟᱨ ᱜᱮ᱾ ᱛᱚ ᱟᱥᱚᱞᱮ ᱛᱤᱦᱤᱧ ᱠᱟᱱ ᱛᱟᱵᱚᱱᱟ ᱦᱚᱪᱪᱷᱮ, ᱟᱹᱰᱤ ᱜᱟᱱ ᱯᱮ ᱠᱚᱢᱮᱱᱴ ᱮᱫ ᱛᱟᱵᱚᱱᱟ, ᱱᱤᱝᱠᱟ ᱜᱮ ᱠᱚᱢᱮᱱᱴ ᱤᱫᱤ ᱛᱟᱵᱚᱱ ᱯᱮ, ᱪᱮᱫᱟᱜ ᱥᱮ ᱵᱷᱤᱰᱤᱭᱳ ᱦᱚᱸ ᱠᱚᱱᱴᱤᱱᱤᱭᱩ ᱫᱟᱲᱮᱭᱟᱜᱼᱟ ᱵᱚᱱ᱾ ᱟᱨ ᱟᱭᱢᱟ ᱦᱚᱲ ᱜᱮ ᱤᱧᱟᱹᱜ ᱞᱟᱭᱤᱵᱷ ᱵᱷᱤᱰᱤᱭᱳ ᱯᱮ ᱧᱮᱞᱮᱫ ᱠᱟᱱᱟ, ᱴᱷᱤᱠ ᱜᱮᱭᱟ᱾ ᱛᱚ ᱱᱟᱥᱮᱭᱟᱜ ᱢᱤᱫᱴᱮᱡ ᱡᱤᱱᱤᱥ ᱤᱧ ᱥᱚᱨᱴ ᱵᱷᱤᱰᱤᱭᱳ ᱨᱮ ᱡᱟᱦᱟᱸ ᱦᱟᱸᱜ ᱛᱟᱦᱮᱸ ᱠᱟᱱᱟ, ᱚᱱᱟᱴᱟᱜ ᱡᱤᱱᱤᱥ᱾ ᱟᱪᱪᱷᱟ, ᱱᱟᱥᱮ ᱤᱧ ᱥᱟᱭᱤᱰ ᱞᱮᱱ ᱛᱟᱵᱚᱱᱟᱹᱧ᱾ ᱰᱮᱵᱽᱨᱟ ᱨᱮ ᱢᱤᱫᱴᱮᱡ ᱯᱨᱳᱜᱨᱟᱢ ᱦᱩᱭᱩᱜ ᱠᱟᱱ ᱛᱟᱦᱮᱱᱚᱜᱼᱟ, ᱰᱮᱵᱽᱨᱟ ᱨᱮ, ᱡᱟᱦᱟᱸ ᱫᱚ 30ᱥᱮ ᱡᱩᱱ ᱦᱩᱞ ᱢᱟᱦᱟ ᱨᱮᱭᱟᱜ ᱯᱨᱳᱜᱨᱟᱢ ᱠᱚ ᱠᱚᱨᱟᱣᱮᱫ ᱛᱟᱦᱮᱱᱟ᱾ ᱚᱸᱰᱮ ᱫᱚ CPM party ᱨᱮᱱ ᱦᱚᱲ ᱠᱚ ᱠᱚᱨᱟᱣᱮᱫ ᱠᱟᱱ ᱛᱟᱦᱮᱱᱟ᱾ ᱟᱨ ᱱᱚᱣᱟ ᱯᱨᱳᱜᱨᱟᱢ ᱨᱮᱫᱚ ᱯᱩᱨᱟᱹᱯᱩᱨᱤ ᱱᱚᱝᱠᱟ ᱠᱚ ᱚᱞ ᱨᱟᱠᱟᱵ ᱠᱮᱜᱼᱟ ᱠᱚ ᱡᱮ ᱦᱩᱞ ᱩᱛᱥᱚᱵ᱾ ᱛᱚ ᱰᱮᱵᱽᱨᱟ ᱨᱮ ᱯᱨᱚᱥᱟᱱᱛᱚ ᱥᱤᱝ ᱧᱩᱛᱩᱢ ᱢᱤᱫᱴᱮᱱ ᱛᱟᱦᱮᱸ ᱠᱟᱱᱟᱭ, ᱟᱨ ᱢᱤᱫᱴᱮᱱ ᱫᱚ ᱦᱟᱸᱜ ᱵᱤᱨᱮᱱ ᱦᱮᱢᱵᱨᱚᱢ ᱥᱮ ᱪᱤᱞᱤ ᱦᱟᱸᱜ ᱢᱤᱫ ᱫᱷᱟᱣ, ᱯᱨᱚᱥᱟᱱᱛᱚ ᱥᱤᱝ ᱧᱩᱛᱩᱢ ᱢᱤᱫᱴᱮᱡ ᱦᱚᱲᱮ ᱛᱟᱦᱮᱸ ᱠᱟᱱᱟ, ᱟᱨ ᱵᱟᱝ, ᱯᱨᱚᱥᱟᱱᱛᱚ ᱥᱤᱝ ᱧᱩᱛᱩᱢ ᱢᱤᱫᱴᱮᱱ ᱪᱷᱟᱹᱛᱤᱠ ᱡᱟᱹᱛᱤ ᱨᱮᱱ ᱦᱚᱲᱮ ᱛᱟᱦᱮᱸ ᱠᱟᱱᱟ ᱚᱱᱟ ᱯᱨᱳᱜᱨᱟᱢ ᱮᱨᱮᱧᱡᱽᱢᱮᱱᱴ ᱨᱮ, ᱟᱨ ᱢᱤᱫᱴᱮᱡ ᱫᱚ ᱛᱟᱦᱮᱸ ᱠᱟᱱ ᱛᱟᱵᱚᱱᱟ ᱵᱤᱨᱮᱱ ᱦᱮᱢᱵᱨᱚᱢ᱾ ᱛᱚ ᱱᱩᱭ ᱫᱚ ᱥᱟᱱᱛᱟᱲ ᱠᱟᱱᱟᱭ, ᱱᱩᱭ ᱜᱮ ᱵᱟᱭ ᱵᱩᱡᱷᱟᱹᱣ ᱫᱟᱲᱮᱭᱟᱫᱟ᱾ ᱥᱮ ᱩᱱᱠᱩ ᱯᱟᱨᱴᱤ ᱨᱮᱱ, CPM party ᱨᱮᱱ ᱦᱚᱲ ᱟᱹᱰᱤ ᱥᱤᱠᱠᱷᱤᱛᱚ ᱠᱚ ᱞᱟᱹᱭᱟ, ᱞᱟᱹᱭᱟ ᱠᱚ ᱡᱮ ᱤᱧ ᱫᱚ ᱥᱮ ᱟᱞᱮ ᱨᱮᱱ ᱯᱟᱨᱴᱤ ᱨᱮᱱ ᱦᱚᱲ ᱫᱚ ᱡᱚᱛᱚ ᱥᱤᱠᱠᱷᱤᱛᱚ ᱜᱮᱭᱟ ᱠᱚ, ᱱᱩᱭ ᱫᱚ ᱤᱱᱟᱹᱜ ᱤᱱᱟᱹᱜ ᱰᱤᱜᱽᱨᱤ ᱛᱟᱭ, ᱤᱱᱟᱹᱜ ᱤᱱᱟᱹᱜ ᱚᱞᱚᱜ ᱯᱟᱲᱦᱟᱣ ᱛᱟᱭ, ᱮᱴᱟᱜ ᱮᱴᱟᱜ ᱯᱟᱨᱴᱤ ᱨᱮᱱ ᱦᱚᱲ ᱠᱚᱫᱚ ᱵᱷᱳᱴ ᱠᱚ ᱦᱟᱛᱟᱣ ᱮᱫᱟ, ᱛᱤᱱᱟᱹᱜ ᱜᱟᱱ ᱠᱚ ᱚᱞᱚᱜ ᱯᱟᱲᱦᱟᱣ ᱠᱟᱱᱟ, ᱵᱟᱠᱚ ᱚᱞᱚᱜ ᱯᱟᱲᱦᱟᱣ ᱠᱟᱱᱟ, ᱩᱱᱤ ᱫᱚ ᱥᱚᱢᱟᱡᱽ ᱨᱮᱱᱟᱜ ᱪᱮᱫ ᱩᱱᱱᱚᱭᱚᱱᱟ? ᱠᱟᱛᱷᱟ ᱦᱩᱭᱩᱜ ᱠᱟᱱᱟ ᱡᱮ ᱟᱢ ᱦᱚᱸ ᱡᱩᱫᱤ ᱥᱟᱹᱨᱤᱜᱮ ᱡᱩᱫᱤ ᱚᱱᱠᱟᱱᱤᱡ ᱦᱚᱲᱮᱢ ᱞᱟᱹᱭᱚᱜ ᱠᱟᱱᱟ, ᱡᱟᱦᱟᱸ ᱟᱢᱮᱢ ᱞᱟᱹᱭᱚᱜ ᱠᱟᱱᱟᱢ, ᱡᱩᱫᱤ ᱚᱱᱠᱟᱱᱤᱡ ᱦᱚᱲ ᱡᱩᱫᱤᱢ ᱛᱟᱦᱮᱸ ᱠᱚᱜ ᱟᱢ, ᱛᱟᱦᱞᱮ ᱟᱢ ᱫᱚ ᱪᱮᱫᱟᱜ ᱦᱩᱞ ᱢᱟᱦᱟ ᱫᱚ ᱦᱩᱞ ᱩᱛᱥᱚᱵ ᱞᱮᱠᱟᱛᱮᱢ ᱯᱨᱚᱪᱟᱨᱮᱫ ᱠᱟᱱᱟ? ᱟᱨ ᱯᱨᱚᱥᱟᱱᱛᱚ ᱥᱤᱝ ᱟᱨ ᱵᱤᱨᱮᱱ ᱦᱮᱢᱵᱨᱚᱢ, ᱟᱵᱮᱱ ᱦᱚᱸ ᱞᱟᱹᱴᱩ ᱱᱮᱛᱟ ᱵᱮᱱ ᱞᱟᱹᱭᱚᱜ ᱠᱟᱱᱟ, ᱛᱚ ᱞᱟᱹᱴᱩ ᱱᱮᱛᱟ ᱠᱟᱱᱟ ᱵᱮᱱ᱾ ᱱᱚᱣᱟ ᱠᱚ ᱠᱟᱛᱷᱟ ᱵᱟᱠᱚ ᱪᱚᱨᱪᱟᱭᱮᱫ ᱠᱟᱱᱟ ᱟᱵᱚ ᱠᱚᱨᱮᱱ ᱥᱟᱱᱛᱟᱲ ᱵᱚᱭᱦᱟ ᱠᱚ, ᱴᱷᱤᱠ ᱜᱮᱭᱟ? ᱵᱟᱝᱠᱷᱟᱱ ᱫᱚ ᱯᱮᱱᱴ ᱛᱩᱫ ᱩᱛᱟᱹᱨᱚᱜ ᱛᱟᱵᱮᱱ᱾ ᱱᱚᱣᱟ ᱠᱚ ᱠᱟᱛᱷᱟ ᱡᱟᱦᱟᱸ ᱯᱮ ᱯᱨᱚᱪᱟᱨᱮᱫ ᱠᱟᱱᱟ ᱦᱩᱞ ᱩᱛᱥᱚᱵ, ᱱᱚᱣᱟ ᱛᱤᱱᱟᱹᱜ ᱢᱟᱨᱟᱝ ᱢᱤᱫᱴᱮᱱ ᱵᱮᱰ ᱢᱮᱥᱮᱡᱽ ᱠᱟᱱᱟ᱾ ᱯᱮᱱᱴ ᱛᱩᱫ ᱩᱛᱟᱹᱨᱚᱜ ᱛᱟᱵᱮᱱ᱾ ᱫᱟᱢᱟ ᱥᱚᱨᱮᱱ, ᱫᱟᱢᱟ ᱥᱚᱨᱮᱱ, ᱫᱟᱫᱟ, ᱟᱹᱵᱤᱱᱟᱜ ᱯᱚᱨᱤᱵᱟᱨ ᱨᱮᱫᱚ ᱚᱠᱚᱭ ᱠᱚ ᱢᱮᱱᱟᱜ ᱯᱮᱭᱟ ᱟᱨ ᱪᱮᱫ ᱵᱤᱱ ᱠᱟᱹᱢᱤᱭᱮᱫᱟ? ᱟᱭᱢᱟ ᱟᱭᱢᱟ ᱥᱟᱨᱦᱟᱣ ᱢᱚᱡᱽ ᱢᱤᱫᱴᱮᱡ ᱠᱚᱢᱮᱱᱴ ᱠᱷᱟᱹᱛᱤᱨ᱾ ᱤᱧᱟᱹᱜ ᱵᱩᱪᱩ ᱟᱨ ᱩᱵ ᱧᱮᱞᱛᱮ ᱡᱟᱦᱟᱸᱭ ᱤᱧᱟᱹᱜ ᱠᱟᱹᱢᱤ ᱨᱮᱱᱟᱜ ᱵᱟᱨᱮᱛᱮ ᱱᱟᱦᱟᱜ ᱵᱟᱠᱚ ᱪᱤᱱᱛᱟᱹ ᱫᱟᱲᱮᱭᱟᱜᱼᱟ ᱡᱮ ᱮᱠᱪᱩᱭᱮᱞᱤ ᱤᱧ ᱪᱮᱫ ᱤᱧ ᱠᱟᱹᱢᱤ ᱠᱟᱱᱟ, ᱦᱮᱸ᱾ ᱛᱚ ᱤᱧᱟᱹᱜ ᱚᱲᱟᱜ ᱨᱮᱱᱟᱜ ᱮᱰᱨᱮᱥ ᱱᱟᱦᱟᱜ ᱤᱧ ᱞᱟᱹᱭ ᱠᱟᱜ ᱜᱮᱭᱟ᱾ ᱟᱞᱮ ᱯᱚᱨᱤᱵᱟᱨ ᱨᱮᱫᱚ ᱢᱮᱱᱟᱜ ᱞᱮᱭᱟ, ᱤᱧ ᱢᱤᱱᱟᱹᱧᱟ ᱟᱨ ᱜᱚᱜᱚ ᱢᱮᱱᱟᱭᱟ ᱟᱨ ᱞᱟᱹᱴᱩ ᱵᱟ ᱢᱮᱱᱟᱭᱟ, ᱞᱟᱹᱴᱩ ᱜᱚ ᱛᱟᱹᱠᱤᱱ, ᱞᱟᱹᱴᱩ ᱵᱟ ᱞᱟᱹᱴᱩ ᱜᱚ ᱛᱟᱹᱠᱤᱱ ᱢᱮᱱᱟᱜ ᱠᱤᱱᱟ, ᱟᱨ ᱤᱧ ᱢᱤᱥᱮᱥ ᱢᱮᱱᱟᱭᱟ ᱟᱨ ᱢᱤᱫᱴᱮᱱ ᱜᱤᱫᱽᱨᱟᱹ ᱢᱮᱱᱟᱭ ᱛᱟᱞᱤᱧᱟ᱾ ᱛᱚ ᱟᱞᱮ ᱯᱚᱨᱤᱵᱟᱨ ᱨᱮ ᱢᱤᱫ ᱴᱷᱮᱡ ᱞᱮ ᱛᱟᱦᱮᱱ ᱠᱟᱱᱟ ᱡᱟᱦᱟᱸᱭ ᱠᱚ ᱱᱟᱦᱟᱜ, ᱤᱧ, ᱤᱧᱨᱮᱱ ᱢᱤᱥᱮᱥ, ᱤᱧᱨᱮᱱ ᱵᱤᱴᱤ, ᱟᱞᱮ ᱞᱮ ᱯᱮ ᱦᱚᱲ ᱱᱟ, ᱟᱨ ᱜᱚᱜᱚ ᱟᱨ ᱞᱟᱹᱴᱩ ᱵᱟ ᱞᱟᱹᱴᱩ ᱜᱚ ᱛᱟᱹᱠᱤᱱ᱾ ᱟᱫᱚ ᱮᱠᱪᱩᱭᱮᱞ ᱚᱲᱟᱜ ᱫᱚ ᱦᱟᱸᱜ ᱵᱟᱨ ᱴᱷᱮᱡ ᱛᱟᱞᱮ ᱛᱚ, ᱟᱫᱚ ᱛᱟᱦᱮᱱ ᱫᱚ ᱱᱚᱰᱮ ᱫᱚ ᱦᱟᱸᱜ ᱞᱮ ᱛᱟᱦᱮᱱ ᱠᱟᱱᱟ ᱢᱚᱬᱮ ᱦᱚᱲ ᱜᱮ, ᱟᱨ ᱜᱚᱜᱚ ᱫᱚ ᱢᱟᱨᱮ ᱚᱲᱟᱜ ᱨᱮ ᱛᱟᱦᱮᱱ ᱠᱟᱱᱟ, ᱯᱟᱥᱟᱯᱟᱥᱤ ᱜᱮᱛᱟᱞᱮᱭᱟ ᱟᱨᱠᱤ᱾ ᱢᱤᱫᱴᱮᱡ ᱛᱟᱞᱟᱨᱮ ᱢᱤᱫᱴᱮᱡ ᱚᱲᱟᱜ ᱢᱮᱱᱟᱜᱼᱟ, ᱤᱱᱟᱹ ᱠᱟᱛᱮ ᱦᱟᱱᱛᱮ ᱦᱟᱱᱟ ᱫᱷᱟᱨᱮ ᱨᱮᱫᱚ ᱢᱟᱱᱮ ᱱᱚᱰᱮ ᱢᱤᱫᱴᱮᱡ ᱚᱲᱟᱜ ᱠᱟᱱ ᱠᱷᱟᱡ ᱟᱨ ᱱᱮᱰᱮ ᱢᱤᱫᱴᱮᱡ ᱚᱲᱟᱜ᱾ ᱱᱚᱣᱟᱴᱟᱜ ᱚᱲᱟᱜ ᱨᱮ ᱡᱩᱫᱤ ᱤᱧ ᱢᱤᱱᱟᱹᱧ ᱠᱷᱟᱡ, ᱛᱟᱦᱞᱮ ᱱᱚᱣᱟᱴᱟᱜ ᱚᱲᱟᱜ ᱫᱚ ᱫᱤᱠᱩᱣᱟᱜ ᱚᱲᱟᱜ ᱠᱟᱱᱟ, ᱟᱨ ᱤᱱᱟᱹ ᱦᱟᱱᱟ ᱯᱟᱨᱚᱢ ᱨᱮ ᱢᱤᱫᱴᱮᱡ ᱚᱲᱟᱜ, ᱚᱸᱰᱮ ᱫᱚ ᱦᱟᱸᱜ ᱜᱚᱜᱚᱭ ᱛᱟᱦᱮᱱ ᱠᱟᱱᱟ᱾ ᱚᱸᱰᱮ ᱫᱚ ᱫᱟᱫᱟ ᱦᱤᱞᱤ ᱛᱟᱹᱠᱤᱱ ᱦᱚᱸᱠᱤᱱ ᱛᱟᱦᱮᱱ ᱠᱟᱱᱟ᱾ ᱛᱚ ᱟᱞᱮ ᱫᱚ ᱦᱟᱸᱜ ᱴᱳᱴᱟᱞᱤ ᱦᱚᱸ ᱤᱱᱟᱹᱜ ᱦᱚᱲ ᱢᱮᱱᱟᱜ ᱞᱮᱭᱟ, ᱡᱟᱦᱟᱸ ᱫᱚ ᱟᱫᱚ ᱯᱚᱨᱤᱵᱟᱨ ᱵᱚᱞᱮ ᱫᱚ ᱡᱚᱛᱚ ᱦᱚᱲ ᱛᱮᱜᱮ ᱢᱤᱞᱟᱹᱣ ᱠᱟᱛᱮ ᱢᱤᱫᱴᱮᱡ ᱯᱚᱨᱤᱵᱟᱨ ᱦᱩᱭᱩᱜ ᱠᱟᱱ ᱛᱟᱞᱮᱭᱟ᱾ ᱛᱚ ᱯᱩᱨᱟᱹ ᱯᱚᱨᱤᱵᱟᱨ ᱨᱮᱫᱚ ᱟᱴ ᱡᱚᱱ ᱢᱮᱱᱟᱜ ᱟᱠᱟᱫ ᱞᱮᱭᱟ᱾ ᱫᱟᱫᱟ ᱢᱮᱱᱟᱭᱟ, ᱦᱤᱞᱤ ᱢᱮᱱᱟᱭᱟ, ᱤᱧ, ᱟᱨ ᱤᱧ ᱨᱮᱱ ᱢᱤᱥᱮᱥ, ᱵᱤᱴᱤ, ᱜᱚᱜᱚ, ᱞᱟᱹᱴᱩ ᱵᱟ, ᱞᱟᱹᱴᱩ ᱜᱚ ᱛᱟᱹᱠᱤᱱ᱾ ᱴᱳᱴᱟᱞ ᱠᱟ ᱛᱤᱱᱟᱹᱜ ᱦᱚᱲ ᱞᱮ ᱦᱩᱭᱱᱟ? ᱟᱴ ᱡᱚᱱ, ᱦᱟᱝ? ᱫᱩᱭ, ᱫᱩᱭ, ᱛᱤᱱ, ᱪᱟᱨ, ᱯᱟᱸᱪ, ᱪᱷᱚᱭ, ᱥᱟᱛ, ᱟᱴ, ᱟᱴ ᱡᱚᱱ ᱞᱮ ᱦᱩᱭᱱᱟ᱾ ᱫᱟᱫᱟ, ᱜᱩᱢᱤᱫ ᱟᱹᱛᱩ ᱱᱤᱭᱟᱨ ᱧᱮᱞ ᱟᱠᱟᱫᱟ? ᱯᱟᱪᱮᱫ ᱪᱮᱫ ᱜᱩᱨᱢᱤᱫ ᱟᱹᱛᱩ ᱱᱤᱭᱟᱨ ᱧᱮᱞ ᱟᱠᱟᱫᱟ? ᱯᱟᱡᱷᱮᱲ ᱚᱯᱷᱤᱥᱤᱭᱟᱞ ᱱᱟᱦᱟᱜ ᱠᱞᱤᱭᱟᱨᱞᱤ ᱱᱟᱦᱟᱜ ᱱᱟᱥᱮᱭᱟᱜ ᱚᱞ ᱢᱮ, ᱤᱱᱟᱹ ᱴᱮᱠᱥᱴ ᱨᱮ ᱱᱟᱥᱮᱭᱟᱜ ᱟᱢ ᱢᱤᱥᱴᱮᱠ ᱧᱚᱜ ᱟᱠᱟᱫ ᱛᱮ ᱵᱟᱝᱜᱤᱧ ᱯᱟᱲᱦᱟᱣ ᱧᱟᱢ ᱫᱟᱲᱮᱭᱟᱛᱟᱢ ᱠᱟᱱᱟ᱾ ᱟᱨ ᱛᱟᱨᱯᱚᱨᱮ ᱦᱟᱸᱜ ᱪᱮᱫ ᱮᱢ ᱠᱟᱹᱢᱤ ᱠᱟᱱᱟ, ᱱᱚᱣᱟ ᱠᱟᱛᱷᱟᱢ ᱢᱮᱱ ᱞᱮᱫ ᱛᱟᱵᱚᱱᱟ᱾ ᱟᱨ ᱚᱠᱚᱭ ᱦᱟᱸᱜ ᱫᱟᱢᱟ ᱥᱚᱨᱮᱱ ᱫᱟᱫᱟ, ᱟᱢ ᱯᱚᱨᱤᱵᱟᱨ ᱵᱟᱨᱮᱛᱮᱢ ᱠᱩᱞᱤ ᱞᱮᱫᱟ ᱟᱨ ᱪᱮᱫ ᱮᱢ ᱠᱟᱹᱢᱤ ᱠᱟᱱᱟ᱾ ᱮᱠᱪᱩᱭᱮᱞᱤ ᱠᱟᱹᱢᱤ ᱫᱚ ᱦᱟᱸᱜ ᱤᱧ ᱢᱮᱱ ᱠᱮᱫ ᱛᱟᱵᱚᱱᱟᱹᱧ, ᱜᱤᱫᱽᱨᱟᱹ ᱯᱟᱲᱦᱟᱣ, ᱴᱤᱭᱩᱥᱚᱱ ᱯᱟᱲᱦᱟᱣ, ᱱᱚᱣᱟ ᱛᱤᱧ ᱠᱟᱹᱢᱤ᱾ ᱱᱚᱜᱼᱚᱭ ᱥᱳᱥᱟᱞ ᱢᱤᱰᱤᱭᱟ ᱨᱮ ᱵᱷᱤᱰᱤᱭᱳ ᱵᱮᱱᱟᱣ, ᱱᱚᱣᱟ ᱢᱤᱫᱴᱮᱱ ᱠᱟᱹᱢᱤ᱾ ᱟᱨ ᱚᱱᱞᱟᱭᱤᱱ ᱨᱮᱱᱟᱜ ᱠᱟᱹᱢᱤ ᱞᱟᱹᱭ ᱠᱮᱫ ᱛᱟᱵᱚᱱᱟᱹᱧ, ᱟᱨ ᱡᱟᱦᱟᱸ ᱫᱚ ᱴᱤᱠᱤᱴ ᱠᱚᱧ ᱜᱮᱫ ᱵᱟᱲᱟᱭᱮᱫ ᱠᱟᱱ ᱜᱤᱭᱟᱹᱧ, ᱯᱷᱨᱚᱢ ᱠᱚᱧ ᱯᱷᱤᱞᱟᱯ ᱵᱟᱲᱟᱭ ᱜᱮᱭᱟ, ᱵᱤᱵᱷᱤᱱᱱᱚ ᱨᱚᱠᱚᱢ ᱚᱱᱞᱟᱭᱤᱱ ᱨᱮᱱᱟᱜ ᱠᱟᱹᱢᱤ ᱠᱚ᱾ ᱛᱚ ᱫᱚᱠᱟᱱ ᱫᱚ ᱵᱟᱹᱱᱩᱜ ᱛᱤᱧ ᱨᱮᱦᱚᱸ, ᱤᱧ ᱴᱷᱮᱱ ᱫᱚ ᱦᱚᱲ ᱦᱮᱡ ᱠᱟᱛᱮ ᱟᱠᱚ ᱛᱮᱠᱚ ᱠᱟᱹᱢᱤ ᱦᱚᱪᱚᱭᱤᱧᱟ ᱚᱱᱠᱟ᱾ ᱴᱷᱤᱠ ᱜᱮᱭᱟ, ᱱᱤᱝᱠᱟᱱ ᱠᱚ ᱠᱟᱹᱢᱤ ᱦᱟᱸᱜ᱾ ᱟᱨ ᱟᱥᱚᱞᱮ ᱚᱯᱷᱤᱥᱤᱭᱟᱞᱤ ᱫᱚᱠᱟᱱ ᱠᱚ ᱵᱟᱹᱧ ᱠᱷᱩᱞᱟᱹᱣ ᱫᱟᱲᱮ ᱠᱟᱣᱫᱟ ᱱᱚᱣᱟ ᱠᱷᱟᱹᱛᱤᱨ ᱛᱮ ᱡᱮ ᱟᱨ ᱢᱤᱫᱴᱮᱱ ᱯᱨᱚᱯᱷᱮᱥᱚᱱ ᱢᱮᱱᱟᱜ ᱛᱤᱧᱟᱹ, ᱡᱟᱦᱟᱸ ᱫᱚ ᱢᱟᱥᱴᱟᱨ᱾ ᱤᱧ ᱫᱚ ᱪᱟᱹᱠᱨᱤ ᱞᱮᱠᱟ ᱛᱮᱫᱚ ᱢᱟᱥᱴᱟᱨᱚᱜ ᱠᱟᱹᱱᱟᱹᱧ, ᱛᱚ ᱚᱱᱟ ᱠᱷᱟᱹᱛᱤᱨ ᱛᱮ ᱦᱟᱸᱜ ᱫᱚᱠᱟᱱ ᱠᱚᱫᱚ ᱚᱱᱟ ᱵᱟᱹᱧ ᱵᱮᱨᱮᱫ ᱫᱟᱲᱮᱭᱟᱜ ᱠᱟᱱᱟ, ᱪᱮᱫᱟᱜ ᱥᱮ ᱤᱱᱟᱹ ᱴᱟᱭᱤᱢ ᱦᱚᱸ ᱵᱟᱹᱧ ᱢᱮᱱᱮᱡᱽ ᱫᱟᱲᱮᱭᱟᱜᱼᱟ᱾ ᱛᱚ ᱡᱟᱦᱟᱸ ᱛᱤᱥ ᱦᱟᱸᱜ ᱫᱚᱠᱟᱱ ᱠᱚᱧ ᱵᱮᱨᱮᱫᱟ, ᱠᱳᱪᱤᱝ ᱥᱮᱱᱴᱟᱨ ᱠᱷᱚᱱᱟᱜ ᱠᱟᱛᱷᱟᱧ ᱢᱮᱱ ᱠᱮᱫ, ᱚᱱᱟ ᱠᱚᱧ ᱵᱮᱨᱮᱫᱟ, ᱟᱨ ᱴᱤᱢ ᱱᱟᱦᱟᱜ ᱤᱧ ᱵᱮᱱᱟᱣᱟ, ᱚᱱᱟ ᱴᱤᱢ ᱨᱮᱜᱮ ᱱᱟᱦᱟᱜ ᱟᱹᱰᱤ ᱜᱟᱱ ᱦᱚᱲ ᱠᱚᱧ ᱫᱚᱦᱚ ᱠᱚᱣᱟ ᱟᱨ ᱤᱧ ᱠᱟᱹᱢᱤ ᱞᱟᱦᱟᱭᱟ᱾ ᱛᱚ ᱚᱱᱟᱧ ᱢᱮᱱ ᱠᱮᱫ ᱞᱮᱠᱟ ᱡᱮ ᱤᱧᱟᱹᱜ ᱜᱩᱪᱩ ᱠᱚ ᱤᱧᱟᱹᱜ ᱩᱵ ᱠᱚ ᱧᱮᱞ ᱛᱮ ᱦᱚᱭᱛᱳ ᱵᱟᱯᱮ ᱜᱩᱱᱟᱹᱱ ᱫᱟᱲᱮᱭᱟᱜᱼᱟ, ᱥᱮ ᱤᱧ ᱧᱮᱞ ᱛᱮ ᱵᱟᱯᱮ ᱵᱩᱡᱷᱟᱹᱣ ᱫᱟᱲᱮᱭᱟᱜᱼᱟ ᱡᱮ ᱤᱧ ᱫᱚ ᱯᱨᱚᱯᱷᱮᱥᱚᱱ ᱞᱮᱠᱟ ᱛᱮᱫᱚ ᱴᱤᱪᱟᱨ ᱠᱟᱹᱱᱟᱹᱧ ᱢᱮᱱᱛᱮ᱾ ᱴᱷᱤᱠ ᱜᱮᱭᱟ, ᱛᱚ ᱟᱢᱟᱜ ᱯᱟᱞᱮᱱ ᱟᱢᱟᱜ ᱠᱩᱠᱞᱤ ᱨᱮᱱᱟᱜ ᱛᱮᱞᱟᱢ ᱧᱟᱢ ᱠᱮᱫ ᱛᱟᱵᱚᱱᱟ ᱫᱟᱢᱟ ᱥᱚᱨᱮᱱ ᱫᱟᱫᱟ, ᱟᱭᱢᱟ ᱥᱟᱨᱦᱟᱣ ᱠᱚᱢᱮᱱᱴ ᱞᱟᱹᱜᱤᱫ᱾ ᱤᱱᱟᱹ ᱛᱟᱭᱚᱢ ᱫᱚ ᱦᱟᱸᱜ ᱥᱚᱨᱮᱱ ᱵᱟᱹᱵᱩ XYZ, ᱫᱟᱫᱟ ᱢᱮᱱ ᱛᱮ ᱤᱢᱯᱚᱨᱴᱮᱱᱴ ᱠᱟᱛᱷᱟ, ᱢᱤᱫᱴᱮᱱ ᱤᱢᱯᱚᱨᱴᱮᱱᱴ ᱠᱟᱛᱷᱟ, ᱵᱟᱯᱞᱟ ᱞᱟᱹᱜᱤᱫ ᱛᱮ ᱪᱮᱫ ᱪᱮᱫ ᱠᱚ ᱡᱟᱹᱨᱩᱲᱚᱜᱼᱟ ᱞᱟᱹᱭ ᱢᱮ᱾ ᱱᱮᱛᱟᱨ ᱠᱟᱹᱴᱤᱡ ᱠᱟᱹᱴᱤᱡ ᱨᱮᱪᱚ ᱵᱟᱯᱞᱟᱜ ᱠᱟᱱᱟ᱾ ᱟᱪᱪᱷᱟ, ᱮᱠᱪᱩᱭᱮᱞᱤ ᱵᱟᱯᱞᱟ ᱫᱚ ᱟᱵᱚ ᱥᱟᱱᱛᱟᱲ ᱥᱮ ᱡᱟᱦᱟᱱ ᱡᱟᱹᱛᱤ ᱨᱮᱱ ᱜᱮᱵᱚᱱ ᱦᱩᱭ ᱦᱚᱪᱚᱣᱟᱱ, ᱥᱚᱨᱠᱟᱨ ᱢᱤᱫᱴᱮᱱ ᱮ ᱱᱤᱭᱚᱢ ᱟᱠᱟᱫ ᱵᱚᱱᱟᱭ᱾ ᱟᱨ ᱚᱱᱟ ᱫᱚ ᱠᱟᱱ ᱛᱟᱵᱚᱱᱟ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱠᱷᱟᱹᱛᱤᱨ ᱨᱮᱱᱟᱜ ᱢᱤᱫᱴᱮᱱ ᱮᱡᱽ ᱨᱮᱱᱟᱜ ᱢᱤᱫᱴᱮᱱ, ᱪᱮᱫ ᱠᱚ ᱢᱮᱛᱟᱜᱼᱟ ᱚᱱᱟ ᱦᱟᱸᱜ, ᱡᱟᱛᱮ ᱟᱵᱚ ᱠᱩᱲᱤᱭᱟᱜ ᱮᱡᱽ ᱦᱩᱭᱩᱜ 18 ᱯᱞᱟᱥ ᱟᱨ ᱠᱚᱲᱟᱣᱟᱜ ᱮᱡᱽ ᱦᱩᱭᱩᱜ 21 ᱯᱞᱟᱥ ᱟᱨ ᱠᱩᱲᱤᱭᱟᱜ ᱮᱡᱽ ᱡᱟᱛᱮ ᱦᱩᱭᱩᱜ 18 ᱯᱞᱟᱥ᱾ ᱡᱟᱦᱟᱸᱭ ᱯᱮ ᱪᱟᱹᱠᱨᱤ ᱵᱟᱹᱠᱨᱤ ᱠᱟᱱ ᱛᱟᱵᱚᱱᱟ ᱥᱮ ᱩᱱᱤ, ᱥᱚᱨᱤ, ᱱᱚᱣᱟ ᱫᱚ ᱦᱟᱸᱜ ᱢᱮᱱᱛᱮ ᱢᱤᱥᱴᱮᱠ ᱜᱮ ᱦᱩᱭᱱᱟ, ᱪᱟᱹᱠᱨᱤ ᱵᱟᱹᱠᱨᱤ ᱠᱟᱱ ᱛᱟᱵᱚᱱᱟ ᱯᱮ᱾ ᱪᱟᱹᱠᱨᱤ ᱵᱟᱹᱠᱨᱤ ᱦᱚᱲ ᱦᱚᱸ ᱥᱚᱢᱚᱭ ᱨᱮ ᱚᱞᱯᱚ ᱵᱚᱭᱚᱥᱤ ᱠᱩᱲᱤ ᱧᱮᱞ ᱛᱮᱠᱚ ᱵᱟᱯᱞᱟ ᱠᱚᱣᱟ, ᱛᱚ ᱚᱱᱟ ᱠᱷᱟᱹᱛᱤᱨ ᱛᱮᱜᱮᱧ ᱢᱮᱱ ᱠᱮᱫᱟ᱾ ᱛᱚ ᱚᱞᱚᱜ ᱯᱟᱲᱦᱟᱣ ᱦᱚᱲ ᱦᱚᱸ ᱱᱚᱣᱟ ᱫᱚᱠᱚ ᱢᱤᱥᱴᱮᱠᱮᱫ ᱠᱟᱱᱟ, ᱵᱟᱝ ᱚᱞᱚᱜ ᱯᱟᱲᱦᱟᱣ ᱦᱚᱲ ᱦᱚᱸᱠᱚ ᱢᱤᱥᱴᱮᱠᱮᱫ ᱠᱟᱱᱟ᱾ ᱟᱹᱰᱤ ᱜᱟᱱ ᱱᱤᱝᱠᱟ ᱦᱚᱸ ᱦᱩᱭᱩᱜ ᱠᱟᱱᱟ ᱟᱵᱚ ᱥᱟᱶᱛᱟ ᱨᱮ᱾ ᱟᱞᱮ ᱟᱹᱛᱩ ᱨᱮᱜᱮ ᱢᱤᱫᱴᱮᱱ ᱱᱟᱦᱟᱜ ᱜᱷᱚᱴᱚᱱ ᱱᱚᱝᱠᱟ ᱦᱩᱭᱱᱟ, ᱱᱚᱣᱟ ᱵᱟᱯᱞᱟ ᱠᱟᱛᱷᱟ ᱢᱮᱱ ᱠᱮᱫ ᱛᱤᱧ ᱫᱤᱥᱟᱹ ᱠᱮᱫᱟ᱾ ᱟᱡ ᱜᱚᱜᱚ ᱟᱞᱥᱟᱨ ᱧᱟᱢ ᱠᱟᱫᱮᱭᱟ, ᱴᱷᱤᱠ ᱜᱮᱭᱟ, ᱟᱞᱥᱟᱨ ᱧᱟᱢ ᱠᱟᱫᱮ ᱛᱮ ᱟᱡ ᱜᱚᱜᱚᱭ ᱵᱩᱡᱽ ᱧᱟᱢ ᱫᱟᱲᱮᱭᱟᱜ ᱠᱟᱱᱟ ᱨᱟᱱ ᱨᱩᱣᱟᱹ ᱞᱟᱹᱜᱤᱫ ᱛᱮ, ᱨᱟᱱ ᱢᱩᱨᱜᱟᱹᱱ ᱠᱷᱟᱹᱛᱤᱨ ᱛᱮ, ᱢᱟᱱᱮ ᱯᱟᱭᱥᱟ ᱤᱱᱟᱹᱜ ᱵᱟᱹᱱᱩᱜ ᱠᱷᱟᱹᱛᱤᱨ ᱛᱮ ᱦᱟᱸᱜ ᱪᱤᱠᱤᱛᱥᱟ ᱵᱟᱭ ᱪᱤᱠᱤᱛᱥᱟ ᱫᱟᱲᱮᱭᱟᱜ ᱠᱟᱱᱟᱭ᱾ ᱟᱨ ᱚᱱᱟ ᱠᱷᱟᱹᱛᱤᱨ ᱛᱮ ᱟᱡᱨᱮᱱ ᱵᱤᱴᱤ ᱛᱟᱭ ᱡᱟᱶᱟᱭ ᱠᱮᱫᱮᱭᱟ 16 ᱵᱚᱪᱷᱚᱨ ᱵᱚᱭᱚᱥ ᱨᱮ᱾ ᱟᱫᱚ ᱰᱮᱡ ᱰᱮᱡ ᱠᱩᱲᱤ ᱜᱤᱫᱽᱨᱟᱹᱭ ᱡᱟᱶᱟᱭ ᱠᱮᱫᱮᱭᱟ᱾ ᱟᱫᱚ ᱚᱱᱟ ᱫᱚ ᱟᱞᱮ ᱫᱚ ᱵᱟᱞᱮ ᱵᱟᱰᱟᱭ ᱧᱟᱢ ᱫᱟᱲᱮᱭᱟᱫᱟ, ᱵᱟᱰᱟᱭ ᱠᱮᱫᱟᱞᱮ ᱛᱟᱭᱚᱢ ᱛᱮ ᱡᱮ ᱩᱱᱤ ᱟᱡ ᱜᱚᱜᱚ ᱟᱞᱥᱟᱨ ᱧᱟᱢ ᱠᱟᱫᱮ ᱛᱟᱦᱮᱱᱚᱜᱼᱟ ᱟᱨ ᱜᱤᱫᱽᱨᱟᱹᱭ ᱡᱟᱶᱟᱭ ᱠᱮᱫᱮ ᱛᱟᱭᱟ᱾ ᱱᱚᱣᱟ ᱠᱚᱫᱚ ᱯᱩᱨᱟᱹᱯᱩᱨᱤ ᱤᱧ ᱫᱚ ᱱᱚᱜᱼᱚᱭ 3-4 ᱫᱤᱱ ᱞᱟᱦᱟ ᱨᱮᱜᱤᱧ ᱵᱟᱰᱟᱭ ᱠᱟᱜᱼᱟ᱾ ᱱᱚᱣᱟ ᱫᱚ ᱢᱚᱴᱟᱢᱩᱴᱤ 2 ᱢᱟᱹᱦᱱᱟᱹ ᱜᱟᱱ ᱞᱟᱦᱟᱨᱮ ᱱᱚᱣᱟ ᱫᱚ ᱵᱚᱞᱮ ᱵᱟᱯᱞᱟ ᱦᱩᱭᱱᱟ, ᱱᱚᱝᱠᱟ ᱵᱟᱰᱟᱭᱚᱜ ᱠᱟᱱᱟ᱾ ᱛᱚ ᱦᱚᱸᱜᱼᱚ ᱱᱚᱣᱟ ᱠᱚ ᱡᱤᱱᱤᱥ ᱟᱵᱚ ᱥᱟᱶᱛᱟ ᱨᱮᱜᱮ ᱡᱟᱹᱥᱛᱤ ᱵᱷᱟᱜᱽ ᱫᱚ ᱦᱩᱭᱩᱜ ᱠᱟᱱᱟ ᱦᱟᱸᱜ᱾ ᱛᱚ ᱱᱚᱣᱟ ᱠᱚ ᱡᱤᱱᱤᱥ ᱵᱟᱝᱵᱚᱱ ᱠᱚᱨᱟᱣᱟ, ᱚᱱᱟᱜᱮ ᱟᱵᱚ ᱞᱟᱹᱜᱤᱫ ᱱᱟᱭ ᱱᱟᱯᱟᱭ, ᱢᱚᱡᱽ ᱠᱟᱛᱷᱟ ᱥᱮ ᱢᱚᱡᱽ ᱥᱟᱡᱮᱥᱚᱱ ᱫᱚ ᱱᱚᱣᱟ ᱠᱟᱱ ᱜᱮᱭᱟ᱾ ᱡᱩᱫᱤ ᱚᱞᱚᱜ ᱯᱟᱲᱦᱟᱜ ᱠᱟᱱᱟ ᱵᱚᱱ, ᱛᱟᱦᱚᱞᱮ 18 ᱯᱞᱟᱥ ᱠᱩᱲᱤ ᱦᱩᱭ ᱞᱮᱱ ᱛᱟᱵᱚᱱ ᱠᱷᱟᱡ ᱥᱚᱨᱠᱟᱨᱤ ᱥᱩᱡᱳᱜᱽ ᱥᱩᱵᱤᱫᱷᱟ ᱵᱟᱯᱞᱟ ᱠᱷᱟᱹᱛᱤᱨ ᱛᱮᱦᱚᱸᱭ ᱧᱟᱢ ᱫᱟᱭ, ᱚᱞᱚᱜ ᱯᱟᱲᱦᱟᱣ ᱠᱷᱟᱹᱛᱤᱨ ᱛᱮ ᱧᱟᱢ ᱫᱟᱭ, ᱛᱟᱦᱚᱞᱮ ᱚᱞᱚᱜ ᱯᱟᱲᱦᱟᱣ ᱦᱟᱛᱟᱲ ᱦᱚᱪᱚᱭ, ᱥᱮᱬᱟᱜ ᱟᱭ, ᱜᱮᱭᱟᱱ ᱵᱩᱫᱽᱫᱷᱤ ᱦᱩᱭᱩᱜ ᱛᱟᱭᱟ, ᱫᱤᱥᱚᱢ ᱠᱚᱭ ᱫᱟᱬᱟ ᱫᱟᱲᱮᱭᱟᱜᱼᱟ, ᱠᱟᱛᱷᱟ ᱠᱚᱭ ᱵᱩᱡᱽ ᱫᱟᱲᱮᱭᱟᱜᱼᱟ, ᱪᱮᱠᱟᱛᱮ ᱥᱚᱝᱥᱟᱨ ᱪᱟᱞᱟᱣ ᱦᱩᱭᱩᱜᱼᱟ, ᱚᱱᱟ ᱠᱚ ᱯᱨᱮᱠᱴᱤᱠᱮᱞᱤ ᱵᱩᱡᱷᱟᱹᱣ ᱧᱟᱢ ᱫᱟᱲᱮᱭᱟᱜᱼᱟᱭ᱾ ᱟᱨ ᱵᱟᱝᱠᱷᱟᱱ ᱫᱚ ᱮᱢᱚᱱ ᱢᱤᱫᱴᱮᱡ ᱮᱡᱽ ᱨᱮ ᱵᱚᱱ ᱵᱟᱯᱞᱟᱭᱮᱫ ᱠᱚᱣᱟ, ᱠᱩᱲᱤ ᱦᱚᱸᱠᱚ ᱵᱟᱯᱞᱟᱜ ᱠᱟᱱᱟ, ᱠᱚᱲᱟ ᱦᱚᱸᱠᱚ ᱵᱟᱯᱞᱟᱜ ᱠᱟᱱᱟ, ᱡᱮ ᱯᱚᱨᱮ ᱢᱮᱱᱫᱟ ᱟᱹᱰᱤ ᱢᱩᱥᱠᱤᱞ ᱠᱟᱱᱟ ᱛᱚ ᱥᱚᱝᱥᱟᱨ ᱪᱟᱹᱞᱩᱭ, ᱠᱚᱲᱟ ᱫᱚ ᱯᱟᱹᱣᱨᱟᱹ ᱧᱩ ᱵᱟᱲᱟᱭᱮᱫᱟ, ᱠᱩᱲᱤ ᱫᱚ ᱟᱨᱦᱚᱸ ᱠᱚᱲᱟ ᱯᱟᱹᱣᱨᱟᱹ, ᱡᱟᱶᱟᱭ ᱠᱚᱲᱟ ᱟᱨᱠᱤ, ᱡᱟᱶᱟᱭ ᱛᱟᱭ ᱯᱟᱹᱣᱨᱟᱹ ᱧᱩ ᱵᱟᱲᱟᱭᱮᱫ ᱠᱟᱱ ᱠᱷᱟᱡ, ᱵᱟᱹᱦᱩ ᱛᱟᱭ ᱫᱚᱭ ᱢᱮᱱᱫᱟ, "ᱤᱧ ᱡᱟᱶᱟᱭ ᱱᱚᱝᱠᱟ ᱯᱟᱹᱣᱨᱟᱹ ᱧᱩ ᱵᱟᱲᱟᱭᱮᱫ ᱠᱟᱱ, ᱫᱟᱞ ᱵᱟᱲᱟᱭᱮᱫᱤᱧ ᱠᱟᱱ", ᱩᱱᱤ ᱟᱨᱦᱚᱸ ᱞᱚᱴᱚᱨ ᱯᱚᱴᱚᱨ ᱪᱟᱞᱟᱜ ᱠᱟᱱ ᱛᱟᱭᱟ ᱮᱴᱟᱜ ᱨᱮ᱾ ᱠᱚᱲᱟᱭ ᱵᱟᱰᱟᱭ ᱧᱟᱢ ᱠᱮᱫᱟ ᱤᱧ ᱵᱟᱹᱦᱩ ᱞᱚᱴᱚᱨ ᱯᱚᱴᱚᱨᱚᱜ ᱠᱟᱱᱟ, ᱠᱚᱲᱟᱭ ᱢᱮᱱᱫᱟ, "ᱦᱟᱹᱨ, ᱱᱩᱭ ᱵᱟᱹᱧ ᱫᱚᱦᱚᱭᱮᱭᱟ, ᱤᱧ ᱦᱚᱸ ᱮᱴᱟᱜ ᱠᱩᱲᱤᱧ ᱫᱚᱦᱚᱭᱮᱭᱟ, ᱤᱧ ᱞᱚᱴᱚᱨ ᱯᱚᱴᱚᱨ ᱪᱟᱞᱟᱜ ᱠᱟᱱᱟ᱾" ᱱᱤᱝᱠᱟ ᱠᱟᱛᱮ ᱟᱭᱟᱜ ᱯᱩᱨᱟᱹ ᱟᱨᱠᱤ ᱢᱤᱫᱴᱮᱱ ᱚᱱᱮ ᱥᱟᱭᱠᱮᱞ ᱨᱮᱥ ᱨᱮ ᱞᱮᱠᱟ, ᱫᱤᱠᱩ ᱡᱩᱫᱤ ᱥᱟᱭᱠᱮᱞ ᱨᱮᱥ ᱠᱚ ᱦᱮᱡ ᱟᱠᱟᱱ ᱠᱷᱟᱡ, ᱟᱵᱚ ᱦᱚᱸᱵᱚᱱ ᱥᱟᱭᱠᱮᱞ ᱨᱮᱥᱚᱜ ᱠᱟᱱ ᱠᱷᱟᱡ, ᱫᱤᱠᱩ ᱫᱚ ᱢᱤᱫᱴᱮᱡ ᱯᱷᱳᱠᱟᱥ ᱠᱟᱛᱮ ᱠᱚ ᱞᱟᱦᱟ ᱪᱟᱞᱟᱜ ᱠᱟᱱᱟ, ᱟᱨ ᱟᱵᱚ ᱫᱚ ᱵᱟᱵᱚᱱ ᱯᱷᱳᱠᱟᱥ ᱫᱟᱲᱮᱭᱟᱜ ᱠᱟᱱᱟ, ᱚᱱᱟ ᱛᱮᱵᱚᱱ ᱛᱟᱭᱚᱢ ᱪᱟᱞᱟᱜ ᱠᱟᱱᱟ᱾ ᱟᱫᱚ ᱦᱚᱸ ᱚᱱᱠᱟ ᱯᱷᱮᱢᱤᱞᱤ ᱠᱚᱨᱮᱱᱟᱜ ᱯᱨᱚᱵᱞᱮᱢ ᱜᱮ ᱵᱮᱥᱤᱨ ᱵᱷᱟᱜᱽ ᱴᱟ ᱛᱟᱦᱮᱱ ᱠᱟᱱ ᱛᱟᱵᱚᱱᱟ᱾ ᱛᱟᱦᱚᱞᱮ ᱟᱢ ᱫᱚ ᱥᱮ ᱤᱧ ᱦᱚᱸ ᱱᱚᱝᱠᱟ ᱯᱷᱮᱢᱤᱞᱤ ᱨᱮ ᱯᱨᱚᱵᱞᱮᱢ ᱛᱟᱦᱮᱱ ᱠᱷᱟᱡ, ᱞᱟᱦᱟ ᱨᱮᱱᱟᱜ ᱠᱟᱛᱷᱟ ᱪᱤᱠᱟᱹ ᱛᱮᱵᱚᱱ ᱜᱩᱱᱟᱹᱱᱚᱜᱼᱟ? ᱪᱤᱠᱟᱹᱛᱮ ᱟᱵᱚ ᱵᱚᱱ ᱞᱟᱦᱟᱜᱼᱟ? ᱵᱟᱵᱚᱱ ᱞᱟᱦᱟ ᱫᱟᱲᱮᱭᱟᱜᱼᱟ ᱥᱮ᱾ ᱛᱚ ᱚᱱᱠᱟᱱ ᱠᱚ ᱠᱟᱛᱷᱟ ᱠᱚ ᱱᱟᱦᱟᱜ ᱥᱮ ᱪᱤᱱᱛᱟᱹ ᱠᱚ ᱱᱟᱦᱟᱜ ᱛᱟᱦᱮᱱ ᱠᱟᱱ ᱛᱟᱵᱚᱱᱟ᱾ ᱟᱨ ᱚᱞᱯᱚ ᱵᱚᱭᱮᱥ ᱨᱮ ᱵᱟᱯᱞᱟᱜ ᱫᱚ ᱵᱟᱝᱜᱮ ᱴᱷᱤᱠᱟ᱾ ᱚᱱᱟ ᱠᱷᱟᱹᱛᱤᱨ ᱛᱮ ᱟᱵᱚ ᱥᱟᱱᱛᱟᱲ ᱢᱚᱫᱽᱫᱷᱮ ᱨᱮᱜᱮ ᱡᱟᱹᱥᱛᱤ ᱪᱷᱟᱹᱰᱣᱤ ᱠᱩᱲᱤ, ᱪᱷᱟᱹᱰᱣᱤ ᱠᱚᱲᱟ ᱠᱚ ᱦᱩᱭᱩᱜ ᱠᱟᱱ ᱛᱟᱵᱚᱱᱟ᱾ ᱵᱟᱠᱷᱟᱡ ᱯᱚᱨᱡᱟᱯᱛᱚ ᱢᱤᱫᱴᱮᱱ ᱚᱞᱚᱜ ᱯᱟᱲᱦᱟᱣ ᱠᱟᱛᱮ, ᱥᱤᱠᱷᱱᱟᱹᱛ ᱧᱟᱢ ᱠᱟᱛᱮ ᱡᱩᱫᱤ ᱟᱵᱚ ᱵᱚᱱ ᱵᱟᱯᱞᱟᱜᱼᱟ, ᱛᱚ ᱟᱹᱰᱤ ᱢᱟᱱᱮ ᱤᱭᱟᱹ ᱠᱟᱱᱟ, ᱵᱷᱟᱜᱤᱜᱼᱟ᱾ ᱡᱮᱢᱚᱱ ᱤᱧ, ᱤᱧᱟᱹᱜ ᱮᱡᱽ ᱫᱚ ᱦᱟᱸᱜ ᱵᱟᱹᱧ ᱞᱟᱹᱭᱫᱟ ᱛᱤᱱᱟᱹᱜ ᱮᱡᱽ ᱛᱤᱧ, ᱠᱤᱱᱛᱩ ᱤᱧ ᱫᱚ 21 ᱯᱞᱟᱥ ᱠᱟᱛᱮ ᱜᱮ, 21 ᱯᱞᱟᱥ ᱠᱟᱛᱮ ᱜᱤᱧ ᱵᱟᱯᱞᱟᱣ ᱠᱟᱱᱟ᱾ ᱤᱧᱟᱹᱜ ᱡᱟ ᱮᱡᱽ ᱛᱤᱧ, ᱤᱧᱨᱮᱱ ᱣᱟᱭᱤᱯᱷᱟᱜ, ᱢᱤᱥᱮᱥᱟᱜ ᱦᱚᱸ ᱥᱮᱢ ᱮᱡᱽ ᱛᱟᱭ ᱜᱮ᱾ ᱛᱚ ᱥᱮᱢ ᱮᱡᱽ ᱨᱮᱞᱤᱧ ᱵᱟᱯᱞᱟᱣ ᱠᱟᱱᱟ, ᱩᱱᱤᱭᱟᱜ ᱦᱚᱸ ᱪᱤᱱᱛᱟᱹ ᱫᱷᱟᱨᱟ ᱡᱟᱦᱟᱸ ᱞᱮᱠᱟ, ᱤᱧᱟᱹᱜ ᱦᱚᱸ ᱪᱤᱱᱛᱟᱹ ᱫᱷᱟᱨᱟ ᱚᱱᱟ ᱞᱮᱠᱟ ᱜᱮ᱾ ᱛᱚ ᱚᱱᱟ ᱢᱤᱫᱴᱮᱱ ᱯᱞᱟᱥ ᱯᱚᱭᱮᱱᱴ ᱛᱟᱦᱮᱱ ᱠᱟᱱ ᱛᱟᱹᱞᱤᱧᱟ᱾ ᱤᱧ ᱦᱚᱸ ᱵᱟᱨᱭᱟ ᱴᱟᱠᱟ ᱠᱟᱹᱢᱟᱹᱭ ᱨᱮᱱᱟᱜ ᱤᱧ ᱪᱤᱱᱛᱟᱹᱭᱮᱫᱟ, ᱩᱱᱤ ᱦᱚᱸ ᱵᱟᱨᱭᱟ ᱴᱟᱠᱟ ᱠᱟᱹᱢᱟᱹᱭ ᱨᱮᱱᱟᱜ ᱮ ᱪᱤᱱᱛᱟᱹᱭᱮᱫᱟ᱾ ᱛᱚ ᱵᱟᱨᱭᱟ ᱴᱟᱠᱟ, ᱵᱟᱨᱭᱟ ᱴᱟᱠᱟ ᱠᱟᱹᱢᱟᱹᱭ ᱨᱮᱱᱟᱜ ᱪᱤᱱᱛᱟᱹ ᱯᱩᱱᱭᱟ ᱴᱟᱠᱟ ᱨᱮ ᱵᱮᱱᱟᱜ ᱠᱟᱱᱟ᱾ ᱟᱨ ᱦᱟᱸᱜ ᱱᱚᱝᱠᱟ ᱮᱡᱽ ᱨᱮᱱᱟᱜ ᱡᱩᱫᱤ ᱚᱱᱛᱚᱨ ᱛᱟᱦᱮᱱᱟ, ᱦᱮᱸ ᱥᱮ, ᱛᱚ ᱚᱱᱟ ᱪᱤᱱᱛᱟᱹ ᱢᱤᱫ ᱨᱚᱠᱚᱢ ᱵᱟᱝ ᱦᱩᱭᱩᱜᱼᱟ᱾ ᱟᱨ ᱡᱩᱫᱤ ᱚᱞᱯᱚ ᱵᱚᱭᱮᱥ ᱟᱨᱦᱚᱸ ᱛᱟᱦᱮᱱ ᱠᱷᱟᱱ ᱵᱟᱱᱟ ᱦᱚᱲᱟᱜ, ᱛᱚ ᱪᱤᱱᱛᱟᱹ ᱟᱨᱦᱚᱸ ᱛᱮᱜᱮ ᱵᱟᱝ ᱡᱩᱨᱤᱜᱼᱟ᱾ ᱚᱞᱯᱚ ᱵᱚᱭᱮᱥ ᱨᱮᱫᱚ ᱪᱷᱟᱴᱯᱟᱴ ᱢᱚᱱ ᱛᱟᱦᱮᱱ ᱛᱟᱵᱚᱱᱟ, ᱟᱨ ᱱᱟᱥᱮᱭᱟᱜ ᱵᱚᱭᱮᱥ ᱦᱩᱭ ᱞᱮᱱᱠᱷᱟᱱ ᱢᱚᱴᱟᱢᱩᱴᱤ ᱢᱤᱫᱴᱮᱱ ᱠᱚᱲᱟ ᱥᱮ ᱠᱩᱲᱤ 20-21 ᱵᱚᱪᱷᱚᱨᱮ ᱦᱩᱭ ᱞᱮᱱᱠᱷᱟᱱ ᱜᱮ ᱩᱱᱤ ᱵᱩᱡᱷᱟᱹᱣ ᱫᱟᱲᱮᱭᱟᱜᱼᱟ ᱤᱧᱟᱹᱜ ᱞᱟᱭᱤᱯᱷ ᱛᱤᱱᱟᱹᱜ ᱢᱤᱫᱴᱮᱱ ᱰᱤᱯᱷᱤᱠᱟᱞᱴ ᱰᱟᱦᱟᱨ ᱨᱮ ᱱᱤᱛ ᱢᱮᱱᱟᱜᱼᱟ᱾ ᱟᱨ ᱵᱟᱝᱠᱷᱟᱱ ᱫᱚ 15, 16, 17, 18, 19 ᱵᱚᱪᱷᱚᱨ ᱫᱷᱟᱹᱵᱤᱡ ᱢᱚᱱ ᱫᱚ ᱟᱹᱰᱤ ᱪᱷᱟᱴᱯᱟᱴ ᱛᱟᱦᱮᱱᱟ, ᱟᱨ ᱤᱧ ᱫᱚ ᱪᱮᱫ ᱠᱟᱹᱢᱟᱹᱭᱟᱹᱧ, ᱡᱚᱢᱟᱹᱧ, ᱢᱟᱭᱟᱢ ᱨᱮᱱᱟᱜ ᱯᱟᱣᱟᱨ ᱛᱟᱠᱚᱛᱮ ᱟᱹᱭᱠᱟᱹᱣᱟ ᱥᱮ ᱩᱱ ᱡᱚᱠᱷᱟᱡ ᱨᱮ ᱟᱹᱰᱤ ᱠᱤᱪᱷᱩ ᱜᱟᱱᱮ ᱯᱞᱟᱱᱤᱝᱟ᱾ ᱠᱤᱱᱛᱩ ᱚᱱᱟ ᱫᱚ ᱪᱷᱟᱴᱯᱟᱴ ᱵᱟᱝ ᱫᱚᱦᱚ ᱠᱟᱛᱮ ᱡᱩᱫᱤ ᱩᱱᱤ ᱡᱩᱫᱤ ᱯᱷᱤᱭᱩᱪᱟᱨ ᱵᱨᱟᱭᱤᱴ ᱨᱮᱱᱟᱜ ᱠᱟᱛᱷᱟᱭ ᱜᱩᱱᱟᱹᱱᱚᱜ ᱠᱟᱱ ᱠᱷᱟᱡ, ᱛᱚ ᱚᱱᱟ ᱠᱚ ᱪᱤᱱᱛᱟᱹ ᱵᱷᱟᱵᱽᱱᱟ ᱫᱚᱦᱚ ᱫᱚ ᱵᱟᱝ ᱫᱚᱨᱠᱟᱨᱟ᱾ ᱵᱚᱭᱚᱥ ᱦᱩᱭ ᱠᱟᱛᱮ ᱨᱮᱜᱮ ᱟᱵᱚ ᱠᱚᱲᱟ ᱠᱩᱲᱤ ᱫᱚ ᱵᱟᱯᱞᱟ ᱡᱟᱶᱟᱭᱚᱜ ᱫᱚᱨᱠᱟᱨ ᱠᱟᱱ ᱛᱟᱵᱚᱱᱟ᱾ ᱵᱟᱝᱠᱷᱟᱱ ᱫᱚ ᱯᱚᱨᱚᱵᱚᱨᱛᱤ ᱥᱚᱢᱚᱭ ᱨᱮ ᱱᱚᱜᱼᱚᱭ ᱵᱚᱱ ᱪᱷᱟᱹᱰᱣᱤᱜ ᱠᱟᱱᱟ, ᱠᱩᱲᱤ ᱠᱚᱠᱚ ᱪᱷᱟᱹᱰᱣᱤᱜ ᱠᱟᱱ ᱛᱟᱵᱚᱱᱟ, ᱠᱚᱲᱟ ᱠᱚᱠᱚ ᱪᱷᱟᱹᱰᱣᱤᱜ ᱠᱟᱱ ᱛᱟᱵᱚᱱᱟ, ᱦᱮᱸ, ᱟᱹᱰᱤᱜᱟᱱ ᱯᱨᱚᱵᱷᱟᱵᱽ ᱯᱟᱲᱟᱜ ᱠᱟᱱᱟ ᱟᱵᱚ ᱥᱟᱶᱛᱟ ᱨᱮ᱾ ᱫᱤᱠᱩ ᱠᱚ ᱞᱟᱦᱟᱜ ᱠᱟᱱᱟ, ᱢᱮᱱ ᱠᱟᱨᱚᱱ ᱫᱚ ᱱᱚᱣᱟ ᱠᱟᱱ ᱜᱮᱭᱟ, ᱩᱱᱠᱩᱣᱟᱜ ᱪᱤᱱᱛᱟᱹ ᱫᱷᱟᱨᱟ ᱟᱞᱟᱫᱟ ᱨᱚᱠᱚᱢ ᱛᱟᱦᱮᱱ ᱠᱟᱱ ᱛᱟᱠᱚᱣᱟ᱾ ᱯᱟᱡᱮᱨ ᱚᱯᱷᱤᱥᱤᱭᱟᱞ ᱫᱟᱫᱟ, ᱜᱩᱨᱢᱤᱛ ᱟᱹᱛᱩ ᱱᱤᱭᱟᱨ ᱞᱟᱜᱟᱫᱟ᱾ ᱥᱳᱱᱚ ᱢᱩᱨᱢᱩ ᱚᱯᱷᱤᱥᱤᱭᱟᱞ ᱫᱟᱫᱟ, ᱞᱟᱹᱭ ᱢᱮᱥᱮ, ᱠᱚᱢ ᱩᱢᱮᱨ ᱨᱮ ᱵᱟᱯᱞᱟ ᱪᱮᱠᱟᱛᱮ ᱵᱚᱱᱫᱚᱭ ᱦᱩᱭᱩᱜᱼᱟ? ᱠᱚᱢ ᱩᱢᱮᱨ ᱨᱮ ᱵᱟᱯᱞᱟ ᱨᱮᱱᱟᱜ ᱫᱚ ᱥᱚᱨᱠᱟᱨ ᱱᱟᱱᱟ ᱯᱨᱚᱠᱟᱨᱟᱜ ᱥᱠᱤᱢ ᱠᱚ ᱟᱹᱜᱩ ᱟᱠᱟᱫᱼᱟᱭ, ᱡᱮ ᱠᱚᱱᱱᱟᱥᱨᱤ ᱥᱠᱤᱢ ᱢᱮᱱᱟᱜᱼᱟ, ᱳᱭᱮᱥᱴ ᱵᱮᱝᱜᱚᱞ ᱨᱮᱱᱟᱜ ᱠᱟᱛᱷᱟᱧ ᱢᱮᱱᱫᱟ᱾ ᱠᱚᱱᱱᱟᱥᱨᱤ ᱥᱠᱤᱢ ᱢᱮᱱᱟᱜᱼᱟ, ᱨᱩᱯᱚᱥᱨᱤ ᱥᱠᱤᱢ ᱢᱮᱱᱟᱜᱼᱟ, ᱵᱤᱥᱥᱚᱥᱨᱤ ᱥᱠᱤᱢ ᱢᱮᱱᱟᱜᱼᱟ᱾ ᱱᱚᱜᱼᱚᱭ ᱡᱮ ᱱᱚᱣᱟ ᱠᱚ ᱥᱠᱤᱢ ᱢᱮᱱᱟᱜ ᱟᱠᱟᱫ, ᱱᱚᱣᱟ ᱠᱚ ᱥᱠᱤᱢ ᱨᱮᱱᱟᱜ ᱠᱟᱛᱷᱟ ᱟᱵᱚ ᱠᱚᱨᱮᱱ ᱜᱤᱫᱽᱨᱟᱹ ᱠᱚᱣᱟᱜ ᱢᱚᱱ ᱨᱮ ᱥᱮ ᱫᱤᱢᱟᱜᱽ ᱨᱮ ᱱᱚᱣᱟ ᱠᱚ ᱠᱟᱛᱷᱟ ᱟᱹᱜᱩᱭ ᱫᱚᱨᱠᱟᱨ ᱠᱟᱱ ᱛᱟᱵᱚᱱᱟ, ᱡᱮ ᱢᱤᱫᱴᱮᱱ ᱜᱤᱫᱽᱨᱟᱹ ᱯᱟᱲᱦᱟᱣ ᱠᱟᱛᱮ ᱨᱮᱦᱚᱸᱭ ᱠᱟᱹᱢᱟᱹᱭ ᱫᱟᱲᱮᱭᱟᱜᱼᱟᱭ᱾ ᱯᱟᱲᱦᱟᱣ ᱠᱟᱛᱮ ᱵᱟᱭ, ᱟᱵᱚ ᱵᱚᱱ ᱵᱟᱯᱞᱟᱜ ᱠᱟᱱᱟ, ᱢᱮᱱ ᱱᱚᱣᱟ ᱵᱩᱡᱷᱟᱹᱣ ᱦᱩᱭᱩᱜ ᱛᱟᱵᱚᱱᱟ, ᱵᱟᱯᱞᱟᱜ ᱠᱟᱱᱟ ᱵᱚᱱ ᱪᱮᱫ ᱞᱟᱹᱜᱤᱫ? ᱵᱟᱯᱞᱟᱜ ᱠᱟᱱᱟ ᱵᱚᱱ ᱪᱮᱫ ᱞᱟᱹᱜᱤᱫ? ᱚᱱᱟ ᱪᱷᱟᱴᱯᱟᱴ ᱢᱮᱱᱟᱜ ᱛᱟᱵᱚᱱ ᱠᱷᱟᱹᱛᱤᱨ ᱛᱮᱜᱮ ᱵᱚᱱ ᱵᱟᱯᱞᱟᱜ ᱠᱟᱱᱟ, ᱵᱟᱝᱠᱷᱟᱱ ᱫᱚ ᱪᱮᱫ ᱦᱚᱸ ᱵᱟᱝ ᱠᱟᱱᱟ᱾ ᱵᱟᱯᱞᱟ ᱨᱮᱱᱟᱜ ᱠᱟᱨᱚᱱ ᱫᱚ ᱪᱷᱟᱴᱯᱟᱴ ᱠᱟᱱ ᱜᱮᱭᱟ, ᱵᱟᱝᱠᱷᱟᱱ ᱫᱚ ᱟᱢ ᱟᱢᱟᱜ ᱞᱟᱭᱤᱯᱷ ᱥᱮ ᱟᱢᱟᱜ ᱯᱷᱤᱭᱩᱪᱟᱨ ᱵᱨᱟᱭᱤᱴ ᱠᱷᱟᱹᱛᱤᱨ ᱛᱮ ᱟᱢ ᱫᱚ ᱵᱟᱯᱞᱟᱜ ᱫᱚ ᱚᱠᱚᱭ ᱦᱚᱸ ᱵᱟᱭ ᱢᱮᱱᱫᱟ᱾ ᱥᱮ ᱤᱧᱟᱹᱜ ᱵᱨᱟᱭᱤᱴ ᱯᱷᱤᱭᱩᱪᱟᱨ ᱤᱧ ᱡᱩᱫᱤ ᱠᱚᱨᱟᱣ ᱤᱧ ᱪᱮᱥᱴᱟᱭᱮᱫ ᱠᱟᱹᱱᱟᱹᱧ, ᱛᱚ ᱤᱧ ᱫᱚ ᱚᱵᱚᱥᱥᱚᱭ ᱤᱧ ᱤᱧᱟᱹᱜ ᱠᱟᱹᱢᱤ ᱥᱮ ᱢᱚᱡᱽ ᱚᱠᱟᱴᱟᱜ ᱫᱤᱠ ᱤᱧ ᱧᱮᱞᱟ, ᱚᱱᱟᱜᱤᱧ ᱟᱯᱱᱟᱨ ᱡᱚᱝᱟᱜᱼᱟ, ᱚᱱᱟᱜᱮ ᱤᱧ ᱫᱚᱧ ᱵᱟᱯᱞᱟᱜᱼᱟ᱾ ᱵᱟᱯᱞᱟ ᱠᱟᱛᱮ ᱫᱚ ᱚᱠᱚᱭ ᱦᱚᱸ ᱵᱨᱟᱭᱤᱴ ᱫᱚ ᱯᱷᱤᱭᱩᱪᱟᱨ ᱵᱟᱭ ᱵᱮᱱᱟᱣ ᱫᱟᱲᱮ ᱠᱟᱣᱫᱟ᱾ ᱵᱟᱯᱞᱟ ᱠᱟᱛᱮ ᱟᱢ ᱡᱟᱦᱟᱸ ᱡᱚᱢᱟ ᱯᱩᱸᱡᱤ ᱢᱮᱱᱟᱜ ᱛᱟᱢᱟ ᱥᱮ, ᱚᱱᱟ ᱫᱚ ᱮᱠᱮᱨ ᱯᱚᱨ ᱮᱠ ᱠᱷᱚᱨᱪᱟ ᱪᱟᱞᱟᱜ ᱛᱟᱢᱟ᱾ ᱢᱤᱫᱴᱮᱱ ᱞᱟᱭᱤᱯᱷ ᱨᱮ, ᱢᱤᱫᱴᱮᱱ ᱵᱟᱯᱞᱟ ᱠᱟᱛᱮ ᱨᱮ ᱪᱮᱫ ᱥᱚᱢᱚᱥᱥᱟ ᱢᱮᱱᱟᱜᱼᱟ ᱟᱨ ᱵᱟᱯᱞᱟ ᱵᱟᱝ ᱠᱟᱛᱮ ᱨᱮ ᱪᱮᱫ ᱠᱚ ᱯᱷᱟᱭᱫᱟ ᱢᱮᱱᱟᱜᱼᱟ, ᱚᱱᱟ ᱠᱚᱦᱚᱸ ᱜᱤᱫᱽᱨᱟᱹ ᱢᱚᱫᱽᱫᱷᱮ ᱨᱮ ᱱᱚᱣᱟ ᱠᱚ ᱵᱚᱱ ᱵᱩᱡᱷᱟᱹᱣ ᱫᱟᱲᱮ ᱠᱚ ᱠᱷᱟᱱ, ᱛᱟᱦᱚᱞᱮ ᱫᱚ ᱩᱱᱤ ᱫᱚ ᱥᱚᱢᱚᱭ ᱠᱟᱛᱮ ᱨᱮᱜᱮ ᱩᱱᱤ ᱫᱚ ᱵᱟᱯᱞᱟᱜᱼᱟᱭ᱾ ᱡᱮᱢᱚᱱ ᱢᱤᱫᱴᱮᱱ ᱥᱚᱝᱥᱟᱨ ᱨᱮ ᱡᱚᱢ ᱧᱩ ᱨᱮᱭᱟᱜ ᱢᱟ ᱯᱩᱨᱟᱹ ᱴᱳᱴᱟᱞ ᱜᱮ ᱠᱷᱚᱨᱪᱟ ᱢᱮᱱᱟᱜ ᱟᱠᱟᱫ᱾ ᱜᱤᱫᱽᱨᱟᱹᱣᱟᱜ ᱛᱚᱣᱟ, ᱜᱤᱫᱽᱨᱟᱹᱣᱟᱜ ᱡᱚᱢ ᱧᱩ, ᱠᱟᱹᱴᱤᱡ ᱜᱤᱫᱽᱨᱟᱹ ᱡᱩᱫᱤ ᱦᱩᱭᱩᱜᱼᱟᱭ, ᱜᱤᱫᱽᱨᱟᱹᱣᱟᱜ ᱡᱚᱢ ᱧᱩ, ᱜᱤᱫᱽᱨᱟᱹᱣᱟᱜ ᱨᱟᱱ ᱠᱚ, ᱤᱧ ᱦᱚᱸᱧ ᱨᱩᱣᱟᱹᱜ ᱠᱷᱟᱡ ᱥᱮ ᱵᱟᱹᱦᱩᱭ ᱨᱩᱣᱟᱹᱜ ᱠᱷᱟᱡ ᱦᱚᱸ, ᱱᱚᱣᱟ ᱠᱚ ᱨᱟᱱ ᱨᱩᱣᱟᱹ ᱠᱚᱨᱮᱱᱟᱜ, ᱨᱳᱜᱽ ᱵᱮᱫᱷᱤ ᱠᱚᱨᱮᱱᱟᱜ, ᱥᱮ ᱤᱧᱟᱹᱜ ᱞᱟᱭᱤᱯᱷ ᱥᱴᱟᱭᱤᱞ ᱟᱨᱦᱚᱸ ᱛᱮᱦᱮᱧ ᱥᱟᱭᱠᱮᱞ ᱢᱮᱱᱟᱜ ᱠᱷᱟᱡ ᱵᱟᱭᱤᱠ ᱤᱧ ᱠᱤᱨᱤᱧᱟ, ᱵᱟᱭᱤᱠ ᱢᱮᱱᱟᱜ ᱠᱷᱟᱡ ᱪᱟᱨ ᱪᱟᱠᱟᱧ ᱠᱤᱨᱤᱧᱟ, ᱦᱚᱸᱜᱼᱚ ᱱᱚᱣᱟ ᱡᱮ ᱯᱞᱟᱱᱤᱝ ᱛᱟᱦᱮᱱᱟ, ᱱᱚᱣᱟ ᱯᱞᱟᱱᱤᱝ ᱵᱟᱵᱚᱱ ᱯᱩᱨᱟᱹᱣ ᱫᱟᱲᱮ ᱛᱟᱵᱚᱱᱟ, ᱠᱳᱱᱳ ᱫᱤᱱ ᱵᱟᱵᱚᱱ ᱯᱩᱨᱟᱹᱣ ᱫᱟᱲᱮ ᱛᱟᱵᱚᱱᱟ᱾ ᱠᱤᱱᱛᱩ ᱡᱩᱫᱤ ᱟᱵᱚ ᱴᱟᱭᱤᱢᱞᱤ ᱡᱚᱛᱚ ᱠᱤᱪᱷᱩ ᱢᱮᱱᱮᱡᱽ ᱠᱟᱛᱮ, ᱢᱮᱱᱴᱮᱱ ᱠᱟᱛᱮ ᱡᱩᱫᱤ ᱟᱵᱚ ᱵᱚᱱ ᱵᱟᱯᱞᱟᱜ ᱟᱵᱚᱱ, ᱛᱟᱦᱚᱞᱮ ᱠᱷᱟᱱ ᱫᱚ ᱵᱨᱟᱭᱤᱴ ᱵᱚᱱ ᱯᱷᱤᱭᱩᱪᱟᱨ, ᱟᱵᱚ ᱥᱟᱹᱦᱤ ᱢᱤᱫᱴᱮᱱ ᱤᱱᱠᱟᱢ ᱨᱮᱱᱟᱜ ᱥᱳᱨᱥ ᱵᱚᱱ ᱵᱮᱱᱟᱣᱟ, ᱛᱟᱨᱯᱚᱨ ᱵᱚᱱ ᱵᱟᱯᱞᱟᱜᱼᱟ, ᱛᱟᱦᱚᱞᱮ ᱠᱷᱟᱱ ᱫᱚ ᱴᱷᱤᱠ ᱜᱮᱭᱟ᱾ ᱵᱟᱝᱠᱷᱟᱱ ᱫᱚ ᱜᱤᱫᱽᱨᱟᱹ ᱠᱚ ᱢᱩᱫᱽᱨᱮ ᱱᱚᱣᱟ ᱢᱮᱥᱮᱡᱽ ᱮᱢᱟ ᱠᱚ ᱦᱩᱭᱩᱜᱼᱟ ᱡᱮ ᱵᱟᱯᱞᱟ ᱠᱟᱛᱮ ᱨᱮ, ᱚᱞᱯᱚ ᱵᱚᱭᱚᱥᱤ ᱵᱟᱯᱞᱟ ᱠᱟᱛᱮ ᱨᱮ ᱢᱤᱫ ᱦᱚᱲᱟᱜ ᱯᱷᱤᱭᱩᱪᱟᱨ ᱪᱮᱫ ᱪᱤᱠᱟᱭᱮᱱᱟ, ᱟᱨ ᱢᱤᱫ ᱦᱚᱲ ᱴᱟᱭᱤᱢᱞᱤ ᱵᱟᱯᱞᱟᱭᱮᱱᱟᱭ, ᱟᱨ ᱚᱱᱟ ᱴᱟᱭᱤᱢ ᱨᱮ ᱱᱚᱜᱼᱚᱭ ᱡᱮ ᱵᱟᱭ ᱵᱟᱯᱞᱟ ᱞᱮᱱ ᱚᱞᱯᱚ ᱵᱚᱭᱚᱥ ᱨᱮ, ᱱᱚᱜᱼᱚᱭ ᱤᱱᱟᱹᱜ ᱫᱤᱱ ᱛᱟᱭᱚᱢᱮ ᱵᱟᱯᱞᱟᱭᱮᱱ, ᱚᱱᱟ ᱴᱟᱭᱤᱢ ᱨᱮ ᱩᱱᱤ ᱪᱮᱫ ᱠᱚᱭ ᱪᱤᱠᱟ ᱠᱮᱫᱟᱭ, ᱪᱮᱫ ᱮ ᱪᱤᱠᱟ ᱫᱟᱲᱮᱭᱟᱫᱟᱭ, ᱚᱱᱟ ᱠᱚ ᱮᱠᱡᱟᱢᱯᱚᱞ ᱵᱚᱱ ᱮᱢᱟᱣ ᱠᱚᱣᱟ᱾ ᱥᱮ ᱥᱚᱨᱠᱟᱨ ᱡᱟᱦᱟᱸ ᱥᱠᱤᱢ ᱠᱚᱭ ᱮᱢ ᱟᱠᱟᱫ ᱵᱚᱱᱟᱭ, ᱚᱱᱟ ᱠᱚ ᱥᱠᱤᱢ ᱫᱚ ᱟᱵᱚ ᱠᱷᱟᱹᱛᱤᱨ ᱛᱮᱜᱮᱭ ᱮᱢ ᱟᱠᱟᱫᱟᱭ᱾ ᱛᱟᱦᱞᱮ ᱚᱱᱟ ᱥᱠᱤᱢ ᱠᱚᱦᱚᱸ ᱡᱟᱛᱮ ᱯᱷᱟᱭᱫᱟ ᱵᱚᱱ ᱦᱟᱛᱟᱣ ᱫᱟᱲᱮᱭᱟᱜ, ᱚᱞᱚᱜ ᱯᱟᱲᱦᱟᱣ ᱠᱟᱛᱮ᱾ ᱡᱮᱢᱚᱱ ᱤᱧ ᱱᱤᱝᱠᱟᱧ ᱢᱚᱱᱮᱭᱮᱫ ᱛᱟᱦᱮᱱᱟ, ᱚᱞᱚᱜ ᱯᱟᱲᱦᱟᱣ ᱠᱟᱛᱮ ᱫᱚ ᱟᱹᱰᱤ ᱜᱟᱱ ᱠᱷᱚᱨᱪᱟ ᱦᱩᱭᱩᱜᱼᱟ, ᱠᱤᱱᱛᱩ ᱵᱟᱝ, ᱚᱞᱚᱜ ᱯᱟᱲᱦᱟᱣ ᱠᱷᱟᱹᱛᱤᱨ ᱛᱮ ᱥᱚᱨᱠᱟᱨ ᱟᱢ ᱵᱮᱛᱚᱱᱮ ᱮᱢᱟᱢᱟ, ᱚᱞᱚᱜ ᱯᱟᱲᱦᱟᱣ ᱠᱷᱟᱹᱛᱤᱨ ᱛᱮ ᱥᱚᱨᱠᱟᱨ ᱟᱢ ᱵᱮᱛᱚᱱᱮ ᱮᱢᱟᱢᱟ᱾ ᱱᱚᱝᱠᱟ ᱵᱟᱲᱟᱭᱟᱯᱮ ᱥᱮ ᱵᱟᱝ? ᱡᱮᱢᱚᱱ ᱚᱲᱟᱜ ᱨᱮ ᱤᱧ ᱫᱟ ᱢᱮᱱᱟᱭᱟ, ᱛᱚ ᱩᱱᱤ ᱟᱨ ᱤᱧ ᱢᱚᱫᱽᱫᱷᱮ ᱨᱮ ᱠᱟᱹᱴᱤᱡ ᱡᱚᱠᱷᱚᱱ ᱞᱤᱧ ᱛᱟᱦᱮᱸ ᱠᱟᱱᱟ, ᱛᱚ ᱤᱧ ᱢᱚᱱᱮᱭᱮᱫ ᱛᱟᱦᱮᱱᱟ ᱟᱹᱰᱤ ᱜᱟᱱ ᱚᱞᱚᱜ ᱯᱟᱲᱦᱟᱜ ᱟᱹᱧ ᱟᱨ ᱟᱹᱰᱤ ᱢᱟᱨᱟᱝ ᱦᱚᱲᱤᱧ ᱦᱩᱭᱩᱜᱼᱟ, ᱟᱨ ᱩᱱᱤᱭᱟᱜ ᱦᱚᱸ ᱯᱞᱟᱱᱤᱝ ᱱᱚᱣᱟ ᱜᱮ ᱛᱟᱦᱮᱸ ᱠᱟᱱᱟ᱾ ᱛᱚ ᱟᱹᱞᱤᱧ ᱢᱚᱫᱽᱫᱷᱮ ᱨᱮ ᱱᱤᱝᱠᱟᱱ ᱠᱚᱢᱯᱤᱴᱤᱥᱚᱱ ᱵᱟᱝ ᱛᱟᱦᱮᱸ ᱠᱟᱱ ᱨᱮᱦᱚᱸ, ᱪᱤᱱᱛᱟᱹ ᱫᱚ ᱛᱟᱦᱮᱸ ᱠᱟᱱ ᱛᱟᱹᱞᱤᱧᱟ ᱡᱮ ᱟᱢ ᱠᱷᱚᱱᱟᱜ ᱡᱟᱹᱥᱛᱤ ᱤᱧ ᱯᱟᱲᱦᱟᱜᱼᱟ, ᱟᱨ ᱩᱱᱤ ᱪᱤᱱᱛᱟᱹᱜ ᱠᱟᱱ ᱛᱟᱦᱮᱱᱟ ᱟᱢ ᱠᱷᱚᱱᱟᱜ ᱢᱚᱡᱽ ᱤᱧ ᱯᱟᱲᱦᱟᱜᱼᱟ᱾ ᱱᱤᱝᱠᱟ ᱤᱱᱠᱟ ᱠᱟᱛᱮ ᱯᱟᱲᱦᱟᱣ ᱯᱟᱲᱦᱟᱣ ᱛᱮ, ᱯᱟᱲᱦᱟᱣ ᱯᱟᱲᱦᱟᱣ ᱛᱮ, ᱟᱫᱚ ᱯᱟᱲᱦᱟᱣ ᱫᱚ ᱩᱱᱤ ᱠᱚᱱᱴᱤᱱᱤᱭᱩ ᱱᱤᱛ ᱦᱚᱸᱭ ᱯᱟᱲᱦᱟᱜ ᱠᱟᱱᱟ, ᱤᱧ ᱦᱚᱸᱧ ᱯᱟᱲᱦᱟᱜ ᱠᱟᱱ ᱜᱮᱭᱟ᱾ ᱛᱚ ᱤᱧᱟᱹᱜ ᱰᱟᱦᱟᱨ ᱱᱟᱥᱮᱭᱟᱜ ᱮᱴᱟᱜ ᱧᱚᱜ ᱮᱱᱟ ᱯᱟᱲᱦᱟᱣ ᱨᱮᱱᱟᱜ, ᱞᱟᱹᱴᱩ ᱞᱟᱹᱴᱩ ᱛᱮ ᱯᱟᱲᱦᱟᱣ ᱞᱮᱱᱠᱷᱟᱡ ᱰᱟᱦᱟᱨ ᱫᱚ ᱡᱩᱫᱟᱹᱜ ᱜᱮᱭᱟ ᱯᱟᱲᱦᱟᱜ ᱨᱮᱱᱟᱜ, ᱩᱱᱤᱭᱟᱜ ᱦᱚᱸ ᱯᱟᱲᱦᱟᱣ ᱰᱟᱦᱟᱨ ᱡᱩᱫᱟᱹ᱾ ᱛᱚ ᱩᱱᱤ ᱫᱚ ᱛᱮᱦᱮᱧᱟᱜ ᱥᱠᱚᱞᱟᱨ ᱠᱟᱱᱟᱭ, PhD scholar ᱠᱟᱱᱟᱭ᱾ ᱛᱚ ᱱᱚᱣᱟ ᱢᱟᱱᱮ ᱫᱚ ᱱᱚᱣᱟᱧ ᱢᱮᱱ ᱦᱚᱪᱚᱭᱮᱫ ᱠᱟᱱᱟ, PhD scholar ᱫᱚ ᱥᱚᱨᱠᱟᱨ ᱵᱮᱛᱚᱱ ᱮᱢᱟᱭ ᱠᱟᱱᱟ, ᱴᱟᱠᱟᱭ ᱮᱢᱟ ᱠᱟᱱᱟ ᱯᱟᱲᱦᱟᱜ ᱞᱟᱹᱜᱤᱫ, ᱢᱟ ᱯᱟᱲᱦᱟᱜ ᱢᱮ᱾ ᱥᱚᱨᱠᱟᱨ ᱨᱮᱱ ᱩᱱᱤ ᱫᱚ ᱢᱤᱫᱴᱮᱱ ᱤᱭᱟᱹ ᱠᱟᱱᱟᱭ, ᱢᱟᱱᱮ ᱥᱚᱢᱯᱚᱫ ᱠᱟᱱᱟᱭ, ᱡᱮ ᱢᱟ ᱟᱢ ᱯᱟᱲᱦᱟᱣ ᱠᱟᱛᱮ ᱫᱩᱱᱤᱭᱟᱹ, ᱥᱚᱢᱟᱡᱽ ᱥᱮ ᱟᱵᱚᱣᱟᱜ ᱯᱚᱱᱚᱛ ᱥᱮ ᱟᱵᱚᱣᱟᱜ ᱦᱚᱱᱚᱛ ᱥᱮ ᱟᱢᱟᱜ ᱵᱞᱚᱠ ᱥᱮ ᱟᱢᱟᱜ ᱡᱤᱞᱟᱹ ᱟᱢ ᱧᱩᱛᱩᱢ ᱦᱟᱹᱨ ᱛᱟᱢ, ᱧᱩᱛᱩᱢ ᱞᱟᱹᱴᱩᱭ ᱛᱟᱢ, ᱢᱟᱨᱟᱝ ᱛᱟᱢ, ᱢᱟᱨᱟᱝ ᱥᱮᱫ ᱤᱫᱤ ᱠᱚᱢ ᱟᱢᱨᱮᱱ, ᱟᱢᱟᱜ ᱚᱱᱟ ᱮᱨᱤᱭᱟ ᱨᱮᱱ ᱦᱚᱲ᱾ ᱚᱱᱟ ᱠᱷᱟᱹᱛᱤᱨ ᱛᱮ ᱥᱚᱨᱠᱟᱨ ᱩᱱᱤ ᱯᱟᱭᱥᱟᱭ ᱮᱢᱟᱭ ᱠᱟᱱᱟ᱾ ᱛᱚ ᱚᱱᱮ ᱚᱱᱠᱟ ᱪᱟᱹᱠᱨᱤ ᱡᱮ ᱯᱟᱲᱦᱟᱣ ᱠᱟᱛᱮ ᱧᱟᱢ ᱛᱮᱜᱮ ᱦᱩᱭᱩᱜᱼᱟ, ᱦᱚᱸᱜᱼᱚᱭ ᱯᱮ ᱢᱮᱱ ᱛᱟᱵᱚᱱᱟ ᱦᱟᱸᱜ ᱪᱟᱹᱠᱨᱤ ᱵᱟᱝ ᱧᱟᱢᱚᱜ ᱠᱟᱱᱟ᱾ ᱟᱨᱮ ᱪᱟᱹᱠᱨᱤ ᱠᱟᱛᱮ ᱵᱮᱛᱚᱱ ᱫᱚ ᱤᱢᱯᱚᱨᱴᱮᱱᱴ ᱫᱚ ᱵᱟᱝ ᱠᱟᱱᱟ, ᱯᱟᱲᱦᱟᱣ ᱠᱟᱛᱮ ᱦᱚᱸ ᱵᱮᱛᱚᱱᱮᱢ ᱧᱟᱢᱟ ᱢᱟᱱᱛᱷᱞᱤ᱾ ᱪᱮᱫᱟᱜ? ᱥᱠᱚᱞᱟᱨᱥᱤᱯ ᱯᱟᱭᱥᱟ ᱠᱚ ᱵᱟᱯᱮ ᱧᱟᱢ ᱮᱫᱟ? ᱥᱠᱚᱞᱟᱨᱥᱤᱯ ᱯᱟᱭᱥᱟ ᱛᱤᱱᱟᱹᱜ ᱛᱤᱱᱟᱹᱜ? ᱢᱤᱫ ᱦᱚᱲ ᱥᱠᱚᱞᱟᱨ, ᱤᱧ ᱨᱮᱱ ᱢᱤᱫᱴᱮᱱ ᱫᱳᱥᱛᱚ ᱢᱮᱱᱟᱭᱟ, ᱤᱭᱟᱨᱞᱤ 5 ᱞᱟᱠᱷ ᱴᱟᱠᱟ ᱥᱠᱚᱞᱟᱨ ᱮ ᱧᱟᱢ ᱮᱫᱟ᱾ ᱟᱨ ᱢᱤᱫᱴᱮᱱ ᱫᱳᱥᱛᱚ ᱢᱮᱱᱟᱭᱟ, ᱩᱱᱤ ᱢᱟᱱᱛᱷᱞᱤ 5 ᱞᱟᱠᱷ ᱴᱟᱠᱟᱭ ᱧᱟᱢ ᱮᱫᱟ ᱥᱠᱚᱞᱟᱨ᱾ ᱟᱫᱚ ᱩᱱᱤ ᱵᱟᱨᱦᱮ ᱨᱮ ᱢᱮᱱᱟᱭᱟ, ᱱᱤᱭᱩᱨᱳ ᱥᱟᱭᱮᱱᱴᱤᱥᱴ ᱠᱟᱱᱟᱭ, ᱵᱟᱨᱦᱮ ᱨᱮ ᱢᱮᱱᱟᱭᱟ᱾ ᱛᱚ ᱦᱚᱸᱜᱼᱚ ᱱᱚᱝᱠᱟ, ᱴᱷᱤᱠ ᱜᱮᱭᱟ, ᱦᱚᱸᱜᱼᱚ ᱱᱚᱝᱠᱟ ᱢᱮᱱᱟᱜ ᱟᱠᱟᱫ ᱛᱟᱵᱚᱱᱟ᱾ ᱚᱞᱚᱜ ᱯᱟᱲᱦᱟᱣ ᱠᱟᱛᱮ ᱦᱚᱸ ᱵᱮᱱᱤᱯᱷᱤᱴ ᱢᱮᱱᱟᱜᱼᱟ, ᱥᱚᱨᱠᱟᱨ ᱟᱹᱰᱤ ᱟᱹᱰᱤ ᱥᱠᱤᱢ ᱮ ᱮᱢ ᱟᱠᱟᱫ ᱵᱚᱱᱟᱭ᱾ ᱛᱚ ᱚᱱᱟᱜᱤᱧ ᱢᱮᱱᱟ, ᱡᱮ ᱚᱞᱚᱜ ᱯᱟᱲᱦᱟᱜ ᱛᱟᱵᱚᱱ ᱯᱮ, ᱱᱚᱣᱟ ᱠᱚ ᱥᱠᱤᱢ ᱨᱮᱱᱟᱜ ᱯᱷᱟᱭᱫᱟ ᱦᱟᱛᱟᱣ ᱛᱟᱵᱚᱱ ᱯᱮ᱾ ᱟᱨ ᱡᱚᱛᱚ ᱠᱤᱪᱷᱩ ᱢᱮᱱᱮᱡᱽ ᱠᱟᱛᱮ, ᱢᱮᱱᱴᱮᱱ ᱠᱟᱛᱮ ᱜᱮ, ᱤᱧᱟᱹᱜ ᱨᱟᱹᱯᱩᱫ ᱚᱲᱟᱜ ᱫᱩᱣᱟᱹᱨ ᱢᱮᱱᱟᱜ ᱠᱷᱟᱱ ᱜᱮ, ᱤᱧᱟᱹᱜ ᱨᱟᱹᱯᱩᱫ ᱚᱲᱟᱜ ᱫᱩᱣᱟᱹᱨ ᱢᱮᱱᱟᱜᱼᱟ, ᱱᱚᱣᱟ ᱨᱟᱹᱯᱩᱫ ᱚᱲᱟᱜ ᱫᱩᱣᱟᱹᱨ ᱨᱮᱜᱮᱧ ᱵᱟᱹᱦᱩᱧ ᱟᱹᱜᱩᱭᱮᱭᱟ, ᱦᱮᱸ, ᱚᱱᱠᱟ ᱫᱚ ᱵᱟᱝ ᱠᱟᱱᱟ᱾ ᱚᱲᱟᱜ ᱫᱩᱣᱟᱹᱨ ᱫᱚ ᱡᱤᱜᱽᱡᱟᱜᱽ ᱪᱚᱠ ᱪᱚᱠᱟᱭ ᱦᱩᱭᱩᱜᱼᱟ, ᱛᱟᱨᱯᱚᱨᱮ ᱥᱮ ᱟᱢ ᱫᱚᱢ ᱵᱟᱹᱦᱩ ᱡᱚᱝ ᱠᱚᱨᱮᱱᱟᱜ ᱠᱟᱛᱷᱟ ᱠᱚᱫᱚᱢ ᱜᱩᱱᱟᱹᱱᱚᱜᱼᱟ ᱥᱮ ᱵᱟᱝ? ᱟᱨ ᱵᱟᱝᱠᱷᱟᱱ ᱫᱚ ᱦᱟᱸᱜ ᱢᱮᱱᱟ ᱡᱮ ᱱᱟᱹᱭᱦᱟᱹᱨ ᱨᱮᱜᱮ ᱪᱟᱞᱟᱣ ᱠᱟᱛᱮᱢ ᱵᱟᱥᱟᱜᱼᱟ, ᱵᱟᱝᱠᱷᱟᱱ ᱫᱚ ᱜᱚᱜᱚ ᱵᱟᱵᱟᱢ ᱪᱟᱯ ᱮᱢ ᱮᱢᱟ ᱠᱚᱣᱟ ᱡᱮ ᱱᱚᱣᱟ ᱫᱮᱱ ᱦᱟᱱᱟ ᱫᱮᱱ, ᱚᱱᱠᱟ ᱫᱚ ᱵᱟᱝ ᱠᱟᱱᱟ᱾ ᱱᱤᱡᱮᱨᱟᱜ ᱦᱚᱸ ᱢᱮᱱᱴᱮᱱᱮᱱᱥ ᱢᱮᱱᱮᱡᱽ ᱠᱚᱨᱟᱣ ᱞᱟᱹᱠᱛᱤ ᱠᱟᱱᱟ᱾ ᱛᱟᱨᱯᱚᱨᱮ ᱜᱮ ᱵᱚᱱ ᱵᱟᱹᱦᱩ ᱡᱚᱝᱟᱜ ᱢᱟ᱾ ᱚᱞᱚᱜ ᱯᱟᱲᱦᱟᱜ ᱛᱟᱵᱚᱱ ᱯᱮᱥᱮ, ᱚᱞᱚᱜ ᱯᱟᱲᱦᱟᱣ ᱟᱹᱰᱤ ᱡᱷᱟᱹᱞ ᱫᱷᱟᱹᱵᱤᱡ ᱵᱚᱱ ᱚᱞᱚᱜ ᱯᱟᱲᱦᱟᱣ ᱫᱟᱲᱮᱭᱟᱜᱼᱟ᱾ ᱚᱞᱚᱜ ᱯᱟᱲᱦᱟᱣ ᱞᱮᱱᱠᱷᱟᱱ ᱫᱚ ᱠᱳᱭ ᱞᱚᱥ ᱵᱟᱹᱱᱩᱜᱼᱟ, ᱯᱷᱟᱭᱫᱟ ᱟᱨ ᱯᱷᱟᱭᱫᱟ ᱜᱮ ᱢᱮᱱᱟᱜᱼᱟ᱾ ᱟᱨ ᱫᱟᱢᱟ ᱥᱚᱨᱮᱱ, ᱫᱟᱢᱟ ᱥᱚᱨᱮᱱ, ᱟᱹᱰᱤ ᱱᱟᱯᱟᱭ ᱜᱮ ᱫᱟᱫᱟ, ᱟᱭᱢᱟ ᱟᱭᱢᱟ ᱥᱟᱨᱦᱟᱣ ᱫᱟᱢᱟ ᱥᱚᱨᱮᱱ ᱫᱟᱫᱟ᱾ ᱞᱚᱠᱥᱢᱚᱱ ᱢᱟᱥᱴᱟᱨ ᱥᱮᱰ ᱦᱟᱭ, ᱦᱮᱞᱳ ᱞᱚᱠᱷᱚᱱ ᱫᱟ, ᱦᱮᱞᱳ, ᱡᱚᱦᱟᱨ ᱜᱮ᱾ ᱛᱟᱨᱯᱚᱨᱮ ᱥᱳᱱᱩ ᱢᱩᱨᱢᱩ ᱚᱯᱷᱤᱥᱤᱭᱟᱞ, ᱫᱟᱫᱟ ᱚᱠᱟᱴᱟᱜ ᱥᱟᱵᱡᱮᱠᱴ ᱨᱮᱵᱮᱱ ᱴᱤᱪᱤᱝ ᱮᱫ ᱠᱚᱣᱟ? ᱤᱧ ᱫᱚ ᱡᱤᱭᱳᱜᱨᱟᱯᱷᱤ ᱥᱟᱵᱡᱮᱠᱴ ᱛᱤᱧ ᱴᱤᱪᱤᱝ ᱮᱫ ᱠᱚᱣᱟ᱾ ᱮᱠᱪᱩᱭᱮᱞᱤ ᱚᱞ ᱥᱟᱵᱡᱮᱠᱴ ᱦᱚᱸᱧ ᱴᱤᱪᱤᱝ ᱫᱟᱲᱮᱭᱟᱠᱚᱣᱟ, ᱴᱤᱭᱩᱥᱚᱱ ᱠᱚᱨᱮ ᱫᱚ ᱚᱞ ᱥᱟᱵᱡᱮᱠᱴ ᱜᱤᱧ ᱯᱟᱲᱦᱟᱣᱮᱫ ᱠᱚᱣᱟ ᱦᱟᱸᱜ᱾ ᱥᱠᱩᱞ ᱨᱮᱫᱚ ᱢᱤᱫᱴᱮᱱ ᱥᱟᱵᱡᱮᱠᱴ ᱤᱫᱤ ᱠᱟᱛᱮᱫ ᱜᱮ᱾ ᱟᱪᱪᱷᱟ, ᱱᱟᱥᱮᱭᱟᱜ ᱯᱚᱨᱫᱟᱧ ᱚᱨ ᱧᱚᱜ ᱠᱟᱜ ᱞᱮᱜᱮ, ᱦᱮᱸ, ᱞᱟᱭᱤᱴ ᱵᱮᱥᱤ ᱛᱷᱚᱲᱟ ᱦᱤᱡᱩᱜ ᱠᱟᱱᱟ᱾ ᱦᱮᱸ, ᱱᱤᱛᱚᱜ ᱱᱟᱥᱮᱭᱟᱜ ᱴᱷᱤᱠ ᱧᱚᱜ ᱠᱟᱱᱟ᱾ ᱛᱟᱨᱯᱚᱨᱮ ᱪᱤᱠᱤᱛᱮ ᱚᱞ ᱠᱟᱜᱼᱟ, ᱟᱭᱢᱟ ᱥᱟᱨᱦᱟᱣ᱾ ᱚᱱᱠᱟ ᱪᱤᱠᱤᱛᱮ ᱚᱞ ᱯᱟᱲᱦᱟᱣ ᱤᱧ ᱧᱮᱞ ᱞᱮᱠᱷᱟᱱ ᱟᱹᱰᱤ ᱵᱷᱟᱜᱤᱧ ᱟᱹᱭᱠᱟᱹᱣᱟ᱾ ᱦᱮᱸ, ᱪᱤᱠᱤᱛᱮ ᱚᱞ ᱠᱟᱜᱼᱟ, ᱢᱩᱨᱢᱩ ᱵᱟᱹᱵᱩ, ᱵᱟᱯᱞᱟ ᱠᱟᱛᱮ ᱫᱚ ᱞᱟᱭᱤᱯᱷ ᱵᱟᱝ ᱛᱮᱭᱟᱨ ᱮᱫᱟ᱾ ᱟᱥᱚᱞᱮ ᱜᱮ ᱵᱟᱯᱞᱟ ᱠᱟᱛᱮ ᱞᱟᱭᱤᱯᱷ ᱛᱮᱭᱟᱨ ᱫᱚ ᱵᱟᱝ ᱦᱩᱭᱩᱜᱼᱟ᱾ ᱟᱢ ᱡᱟᱦᱟᱸ ᱛᱤᱱᱟᱹᱜ ᱮᱢ ᱡᱚᱢᱟ ᱯᱩᱸᱡᱤ ᱟᱠᱟᱫᱼᱟ ᱥᱮ, ᱚᱱᱟ ᱫᱚ ᱢᱤᱫ ᱢᱤᱫ ᱛᱮ, ᱢᱟᱱᱮ ᱫᱷᱚᱝᱥᱚ ᱪᱟᱞᱟᱜ ᱛᱟᱢᱟ, ᱫᱷᱚᱝᱥᱚ ᱪᱟᱞᱟᱜ ᱛᱟᱢᱟ ᱚᱱᱟ ᱫᱚ᱾ ᱞᱟᱦᱟᱛᱮᱱ ᱦᱚᱲ ᱠᱚ ᱵᱟᱯᱞᱟᱜ ᱠᱟᱱ ᱛᱟᱦᱮᱱᱟ, ᱪᱮᱫᱟᱜ ᱵᱟᱲᱟᱭ? ᱞᱟᱦᱟᱛᱮᱱ ᱦᱚᱲ ᱟᱨ ᱱᱤᱛ ᱦᱚᱲ ᱵᱟᱯᱞᱟ ᱨᱮᱱᱟᱜ ᱠᱟᱨᱚᱱ ᱫᱚ ᱥᱮ ᱟᱹᱰᱤᱜᱟᱱ ᱵᱷᱮᱜᱟᱨ ᱦᱩᱭ ᱠᱟᱱᱟ᱾ ᱤᱧ ᱫᱚ ᱞᱟᱦᱟᱛᱮᱱ ᱦᱚᱲ ᱠᱚ ᱵᱟᱯᱞᱟᱜ ᱠᱟᱱ ᱛᱟᱦᱮᱱᱟ ᱡᱮ ᱤᱧ ᱦᱟᱹᱱᱤ ᱨᱮᱱ ᱠᱩᱲᱤᱧ ᱫᱚᱦᱚᱭᱮᱭᱟ ᱟᱨ ᱩᱱᱤᱭᱟᱜ ᱥᱟᱢᱨᱟᱡᱽᱡᱚ ᱤᱧ ᱦᱟᱛᱟᱣᱟ᱾ ᱛᱟᱭ ᱵᱚᱞᱮ ᱠᱤ ᱩᱱᱤ ᱠᱤ ᱠᱳᱱᱳ ᱱᱚᱠᱚᱨ ᱨᱮᱱ ᱠᱩᱲᱤ ᱫᱚᱦᱚᱭᱮᱫᱮ ᱠᱟᱱ ᱛᱟᱦᱮᱱᱟ? ᱵᱟᱝ, ᱢᱤᱫᱴᱮᱱ ᱨᱟᱡᱟ, ᱢᱤᱫᱴᱮᱱ ᱨᱟᱡᱟ ᱨᱮᱱ ᱠᱩᱲᱤ ᱜᱮ ᱫᱚᱦᱚᱭᱮᱭᱟ, ᱪᱮᱫᱟᱜ ᱥᱮ ᱚᱱᱟ ᱥᱚᱢᱯᱚᱛᱛᱤ ᱩᱱᱤᱭᱟᱜ ᱦᱩᱭᱩᱜ ᱛᱟᱭᱟ, ᱦᱟᱹᱴᱤᱧᱮ ᱧᱟᱢᱟ᱾ ᱟᱫᱚ ᱱᱤᱛᱚᱝ ᱟᱢ ᱵᱟᱯᱞᱟᱜᱼᱟ, ᱪᱮᱫ ᱥᱚᱢᱯᱚᱛᱛᱤ, ᱚᱠᱚᱭ ᱪᱮᱫ ᱥᱚᱢᱯᱚᱛᱛᱤ ᱮᱢᱟᱢᱟ? ᱥᱚᱢᱯᱚᱛᱛᱤ ᱢᱟ ᱵᱟᱭ ᱮᱢᱟᱢ, ᱩᱞᱴᱟᱹ ᱫᱚ ᱟᱢᱟᱜ ᱡᱟᱦᱟᱸ ᱥᱚᱢᱯᱚᱛᱛᱤ ᱢᱮᱱᱟᱜᱼᱟ, ᱡᱚᱢᱤ ᱡᱟᱭᱜᱟ ᱠᱚ ᱢᱮᱱᱟᱜᱼᱟ, ᱡᱚᱛᱚ ᱨᱤᱱ ᱫᱷᱟᱨ ᱠᱟᱛᱮ ᱵᱟᱹᱭᱥᱟᱹᱣ ᱦᱩᱭᱩᱜ ᱛᱟᱢᱟ, ᱨᱤᱱ ᱫᱷᱟᱨ ᱠᱟᱛᱮ ᱪᱟᱞᱟᱜ ᱦᱩᱭᱩᱜ ᱛᱟᱢᱟ᱾ ᱢᱩᱨᱢᱩ ᱵᱟᱹᱵᱩ ᱟᱨᱦᱚᱸ ᱜᱚᱢᱠᱮ ᱥᱟᱹᱦᱤ ᱵᱤᱱ ᱞᱟᱹᱭᱮᱫ ᱠᱟᱱᱟ, ᱥᱟᱹᱦᱤ ᱠᱟᱛᱷᱟ ᱠᱟᱱᱟ ᱱᱚᱣᱟ ᱫᱚ᱾ ᱥᱟᱹᱦᱤ ᱫᱚ ᱪᱮᱫ ᱵᱚᱱ ᱢᱮᱱᱟ, ᱱᱚᱝᱠᱟ ᱛᱚ ᱦᱩᱭᱩᱜ ᱠᱟᱱᱟ ᱥᱮ᱾ ᱥᱚᱨᱮᱱ ᱵᱟᱹᱵᱩ XYZ, ᱟᱹᱰᱤ ᱟᱹᱰᱤ ᱥᱟᱨᱦᱟᱣ ᱫᱟᱫᱟ, ᱤᱧᱟᱹᱜ ᱠᱩᱠᱞᱤ ᱨᱮᱭᱟᱜ ᱛᱮᱞᱟ ᱮᱢ ᱞᱟᱹᱜᱤᱫ ᱟᱭᱢᱟ ᱥᱟᱨᱦᱟᱣ᱾ ᱦᱮᱸ, ᱚᱱᱠᱟ ᱜᱮ ᱡᱟᱦᱟᱸᱭ ᱠᱚᱯᱮ ᱠᱚᱢᱮᱱᱴ ᱛᱟᱵᱚᱱᱟ, ᱡᱚᱛᱚ ᱦᱚᱲᱟᱜ ᱜᱮ ᱠᱩᱠᱞᱤ ᱨᱮᱱᱟᱜ ᱛᱮᱞᱟ ᱮᱢᱤᱧ ᱪᱮᱥᱴᱟᱭ ᱛᱟᱵᱚᱱ ᱜᱮᱭᱟ᱾ ᱛᱮᱦᱮᱧ ᱫᱚ ᱟᱹᱰᱤ ᱯᱷᱨᱤ ᱜᱮ ᱱᱟᱦᱟᱜ ᱢᱤᱱᱟᱹᱧᱟ, ᱢᱚᱴᱟᱢᱩᱴᱤ ᱱᱤᱛᱚᱜ 9:45 ᱵᱟᱡᱟ ᱦᱤᱡᱩᱜ ᱠᱟᱱᱟ᱾ ᱵᱤᱥᱥᱚᱡᱤᱛ ᱴᱩᱰᱩ, ᱫᱟᱫᱟ ᱚᱲᱟᱜ ᱛᱟᱢ ᱫᱚ ᱚᱠᱟᱨᱮ? ᱚᱲᱟᱜ ᱛᱤᱧ ᱫᱚ ᱦᱩᱭᱩᱜ ᱠᱟᱱᱟ ᱤᱧᱟᱹᱜ, ᱞᱟᱹᱭ ᱠᱮᱫ ᱤᱧ ᱤᱱᱟᱹ ᱞᱟᱦᱟ ᱵᱷᱤᱰᱤᱭᱳ ᱠᱚᱨᱮ ᱦᱚᱸᱧ, ᱤᱱᱟᱹ ᱞᱟᱦᱟ ᱨᱮᱦᱚᱸᱧ ᱞᱟᱹᱭ ᱟᱠᱟᱫ, ᱤᱧᱟᱹᱜ ᱚᱲᱟᱜ ᱫᱚ ᱦᱩᱭᱩᱜ ᱠᱟᱱᱟ ᱩᱛᱛᱚᱨ ᱫᱤᱱᱟᱡᱽᱯᱩᱨ ᱡᱤᱞᱟᱹ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱨᱮᱭᱟᱜ ᱩᱛᱛᱚᱨ ᱫᱤᱱᱟᱡᱽᱯᱩᱨ ᱡᱤᱞᱟᱹ ᱨᱮᱭᱟᱜ ᱦᱚᱱᱚᱛ ᱫᱚ ᱨᱟᱭᱜᱚᱸᱡᱽ, ᱟᱨ ᱟᱹᱛᱩ ᱛᱟᱞᱮ ᱫᱚ ᱥᱳᱦᱟᱨᱩ᱾ ᱮᱠᱪᱩᱭᱮᱞᱤ ᱛᱤᱦᱤᱧ ᱫᱚ ᱥᱳᱢᱵᱟᱨ ᱠᱟᱱᱟ, ᱥᱠᱩᱞ ᱪᱟᱞᱟᱜ ᱫᱚ ᱵᱟᱹᱧ ᱪᱟᱞᱟᱜ ᱛᱟᱵᱚᱱᱟ᱾ ᱦᱮᱸ, ᱱᱟᱥᱮᱭᱟᱜ ᱮᱴᱟᱜ ᱥᱮᱫ ᱪᱟᱞᱟᱜ ᱦᱩᱭᱩᱜᱼᱟ, ᱢᱤᱫᱴᱮᱱ ᱰᱮᱯᱩᱴᱮᱥᱚᱱ ᱢᱮᱱᱟᱜ ᱟᱠᱟᱫ ᱛᱟᱵᱚᱱᱟ ᱥᱟᱱᱛᱟᱲᱟᱜ ᱜᱮ ᱡᱩᱢᱤ ᱡᱚᱢᱟ ᱤᱫᱤ ᱠᱟᱛᱮ, ᱚᱸᱰᱮ ᱜᱮ ᱪᱟᱞᱟᱜ ᱨᱮᱱᱟᱜ ᱯᱞᱟᱱᱤᱝ ᱢᱮᱱᱟᱜᱼᱟ᱾ ᱟᱨ ᱫᱷᱤᱱᱟᱹᱱ ᱥᱮᱫ ᱦᱟᱸᱜ ᱠᱳᱞᱠᱟᱛᱟ ᱪᱟᱞᱟᱣ ᱦᱩᱭᱩᱜ ᱠᱟᱱᱟ ᱦᱟᱸᱜ᱾ ᱱᱚᱸᱰᱮ ᱠᱷᱚᱱ ᱫᱚ ᱠᱳᱞᱠᱟᱛᱟ ᱟᱹᱰᱤ ᱡᱷᱟᱹᱞᱟ, ᱢᱚᱴᱟᱢᱩᱴᱤ 8 ᱜᱷᱚᱱᱴᱟ 9 ᱜᱷᱚᱱᱴᱟ ᱨᱮᱱᱟᱜ ᱡᱟᱨᱱᱤ ᱠᱟᱱᱟ᱾ ᱛᱚ ᱠᱳᱞᱠᱟᱛᱟ ᱪᱟᱞᱟᱜ ᱠᱷᱟᱹᱛᱤᱨ ᱛᱮ ᱦᱟᱸᱜ ᱟᱹᱰᱤᱜᱟᱱ ᱠᱟᱹᱢᱤ ᱠᱚ ᱢᱮᱱᱟᱜᱼᱟ, ᱚᱱᱟᱛᱮ ᱦᱟᱸᱜ ᱥᱠᱩᱞ ᱠᱚᱫᱚ ᱦᱟᱸᱜ ᱛᱮᱦᱮᱧ ᱵᱟᱝ ᱪᱟᱞᱟᱣ ᱦᱩᱭᱩᱜ ᱠᱟᱱᱟ᱾ CL ᱤᱧ ᱦᱟᱛᱟᱣ ᱟᱠᱟᱫ ᱚᱞᱨᱮᱰᱤ᱾ ᱴᱩᱰᱩ ᱨᱟᱡᱽ, ᱦᱮᱞᱳ᱾ ᱦᱮᱸ, ᱦᱮᱞᱳ ᱫᱟᱫᱟ, ᱦᱮᱞᱳ᱾ ᱛᱚ ᱟᱨ ᱢᱤᱫ ᱜᱷᱟᱹᱲᱤᱡ ᱞᱟᱭᱤᱵᱷ ᱤᱧ ᱱᱟᱦᱟᱜ ᱤᱧ ᱛᱟᱦᱮᱱᱟ, ᱟᱨ ᱵᱟᱹᱲᱛᱤ ᱵᱟᱹᱧ ᱛᱟᱦᱮᱱᱟ, 1 ᱜᱷᱚᱱᱴᱟ ᱜᱟᱱ ᱞᱟᱭᱤᱵᱷ ᱤᱧ ᱛᱟᱦᱮᱸᱭᱮᱱᱟ ᱢᱚᱴᱟᱢᱩᱴᱤ᱾ ᱟᱨ 10 ᱢᱤᱱᱤᱴ ᱜᱟᱱ ᱦᱚᱸᱧ ᱛᱟᱦᱮᱱᱟ ᱥᱮ ᱵᱟᱝ ᱦᱟᱸᱜ᱾ ᱛᱚ ᱡᱟᱦᱟᱸᱭ ᱠᱚ ᱟᱨ ᱡᱟᱦᱟᱱᱟᱜ ᱠᱩᱠᱞᱤ ᱡᱩᱫᱤ ᱢᱮᱱᱟᱜ ᱛᱟᱯᱮ ᱠᱷᱟᱡ ᱠᱚᱢᱮᱱᱴ ᱛᱟᱵᱚᱱ ᱯᱮ, ᱟᱨ ᱵᱟᱝᱠᱷᱟᱱ ᱫᱚ ᱛᱮᱦᱮᱧᱟᱜ ᱞᱟᱭᱤᱵᱷ ᱵᱷᱤᱰᱤᱭᱳ ᱫᱚ ᱱᱚᱰᱮ ᱜᱮ ᱛᱷᱩᱠᱩᱢ ᱦᱩᱭᱩᱜ ᱛᱟᱵᱚᱱᱟ, ᱴᱷᱤᱠ᱾ ᱟᱨ ᱢᱤᱫᱴᱮᱱ ᱫᱟᱫᱟ ᱱᱟᱦᱟᱜ ᱥᱮ ᱢᱤᱫᱴᱮᱱ ᱵᱚᱭᱦᱟ ᱠᱚᱢᱮᱱᱴ ᱞᱮᱫ ᱛᱟᱦᱮᱱᱚᱜ ᱟᱭ, ᱤᱭᱩᱴᱩᱵᱽ ᱟᱨ ᱯᱷᱮᱥᱵᱩᱠ ᱠᱷᱚᱱ ᱪᱤᱠᱟᱹ ᱛᱮᱵᱚᱱ ᱟᱨᱱᱟ, ᱥᱮ ᱪᱮᱫ ᱞᱮᱠᱟᱱ ᱵᱷᱤᱰᱤᱭᱳᱧ ᱛᱮᱭᱟᱨᱟ, ᱥᱮ ᱛᱤᱱᱟᱹᱜ ᱠᱚᱢ ᱴᱟᱭᱤᱢ ᱨᱮ ᱤᱧ ᱫᱚᱧ ᱚᱞᱚᱜ ᱯᱟᱲᱦᱟᱜ ᱠᱟᱱᱟ, ᱛᱤᱱᱟᱹᱜ ᱠᱚᱢ ᱴᱟᱭᱤᱢ ᱨᱮ ᱤᱧ ᱫᱚᱧ ᱤᱱᱠᱟᱢ ᱫᱟᱲᱮᱭᱟᱜᱼᱟ, ᱥᱮ ᱱᱚᱣᱟ ᱠᱚᱨᱟᱣ ᱫᱚ ᱛᱤᱱᱟᱹᱜ ᱵᱷᱟᱜᱮᱭᱟ ᱥᱮ ᱥᱟᱹᱦᱤᱭᱟ, ᱟᱨ ᱪᱮᱫ ᱞᱮᱠᱟᱛᱮ ᱵᱷᱤᱰᱤᱭᱳᱢ ᱮᱰᱤᱴ ᱫᱟ, ᱱᱚᱣᱟ ᱠᱚ ᱟᱹᱰᱤ ᱜᱟᱱ ᱠᱩᱠᱞᱤ ᱱᱟᱦᱟᱜ ᱮᱢ ᱞᱮᱫᱟᱭ, ᱫᱚᱦᱚ ᱞᱮᱫᱟᱭ᱾ ᱛᱚ ᱟᱵᱚ ᱥᱟᱱᱛᱟᱲ ᱠᱚ ᱤᱧ ᱡᱟᱹᱥᱛᱤ ᱠᱟᱭᱛᱮ ᱱᱚᱝᱠᱟ ᱜᱤᱧ ᱧᱮᱞ ᱟᱠᱟᱫ ᱠᱚᱣᱟ ᱡᱮ ᱟᱵᱚ ᱥᱟᱱᱛᱟᱲ ᱨᱮᱱ ᱚᱲᱟᱜ ᱨᱮᱱ ᱜᱤᱫᱽᱨᱟᱹ ᱠᱚᱫᱚ, ᱥᱟᱱᱛᱟᱲ ᱚᱲᱟᱜ ᱨᱮᱱ ᱜᱤᱫᱽᱨᱟᱹ ᱠᱚᱫᱚ, ᱠᱟᱹᱴᱤᱡ ᱜᱤᱫᱽᱨᱟᱹ ᱠᱚᱫᱚ ᱢᱳᱵᱟᱭᱤᱞ ᱨᱮᱱ ᱛᱤᱡᱩ ᱠᱚ ᱵᱮᱱᱟᱣ ᱟᱠᱟᱱᱟ᱾ ᱢᱳᱵᱟᱭᱤᱞ ᱪᱷᱟᱲᱟ ᱪᱮᱫ ᱦᱚᱸ ᱵᱟᱠᱚ ᱵᱩᱡᱷᱟᱹᱣ ᱮᱫᱟ᱾ Free fire, free fire, free fire. Santal ᱟᱹᱛᱩ ᱨᱮ ᱮᱛᱚ ᱯᱷᱨᱤ ᱯᱷᱟᱭᱟᱨ ᱵᱚᱞᱚ ᱟᱠᱟᱱᱟ, ᱟᱨᱮ ᱵᱟᱵᱟ, ᱮᱛᱚ ᱯᱷᱨᱤ ᱯᱷᱟᱭᱟᱨ ᱠᱚ ᱜᱟᱛᱮᱜ ᱠᱟᱱᱟ᱾ ᱟᱵᱚ ᱱᱮᱠᱥᱴ ᱡᱮᱱᱟᱨᱮᱥᱚᱱ ᱡᱮ ᱢᱮᱱᱟᱜ ᱟᱠᱟᱫ ᱛᱟᱵᱚᱱ, ᱵᱟᱹᱱᱩᱜ ᱠᱚᱣᱟ, ᱡᱤᱨᱳ᱾ ᱱᱮᱠᱥᱴ ᱡᱮᱱᱟᱨᱮᱥᱚᱱ ᱫᱚ ᱯᱩᱨᱟᱹ ᱡᱤᱨᱳ ᱜᱮᱭᱟ ᱠᱚ᱾ ᱡᱟᱦᱟᱸᱭ ᱠᱚᱠᱚ ᱚᱞᱚᱜ ᱯᱟᱲᱦᱟᱜ ᱠᱟᱱᱟ ᱥᱮ, ᱩᱱᱠᱩ ᱫᱚ ᱦᱟᱸᱜ ᱟᱹᱰᱤ ᱢᱟᱨᱟᱝ ᱦᱚᱲ ᱠᱚ ᱦᱩᱭᱩᱜᱼᱟ᱾ ᱡᱟᱦᱟᱸᱭ ᱛᱤᱡᱩ, ᱩᱱᱠᱩ ᱵᱚᱦᱚᱜ ᱨᱮ ᱛᱤᱡᱩ ᱵᱚᱞᱚ ᱠᱟᱜ ᱠᱚ ᱜᱮᱢ ᱨᱮᱱ, ᱩᱱᱠᱩ ᱫᱚ ᱦᱟᱸᱜ ᱠᱚ ᱪᱟᱵᱟᱣ ᱟᱠᱟᱱᱟ᱾ ᱛᱚ ᱡᱟᱦᱟᱸᱭ ᱠᱚᱯᱮ ᱚᱞᱚᱜ ᱯᱟᱲᱦᱟᱜ ᱠᱟᱱ ᱛᱟᱵᱚᱱᱟ, ᱩᱱᱠᱩ ᱫᱚ ᱮᱠᱫᱚᱢ ᱯᱷᱤᱭᱩᱪᱟᱨ ᱫᱚ ᱟᱹᱰᱤ ᱵᱨᱟᱭᱤᱴ ᱜᱮᱛᱟ ᱵᱚᱱᱟ, ᱴᱷᱤᱠ ᱜᱮᱭᱟ᱾ ᱱᱮᱠᱥᱴ ᱡᱮᱱᱟᱨᱮᱥᱚᱱ ᱫᱚ ᱮᱢᱚᱱ ᱦᱩᱭ ᱠᱟᱱᱟ, ᱪᱟᱹᱠᱨᱤ ᱵᱟᱹᱠᱨᱤ ᱨᱮᱱᱟᱜ ᱫᱷᱮᱭᱟᱱ ᱫᱚ ᱵᱚᱛᱚᱨ ᱛᱮᱦᱚᱸ ᱵᱟᱠᱚ ᱮᱢᱟ, ᱪᱮᱫᱟᱜ ᱥᱮ ᱚᱞᱚᱜ ᱯᱟᱲᱦᱟᱣ ᱜᱮ ᱵᱟᱠᱚ ᱚᱞᱚᱜ ᱯᱟᱲᱦᱟᱣ ᱠᱟᱱᱟ ᱴᱷᱤᱠ᱾ ᱟᱨ ᱡᱟᱦᱟᱸᱭ ᱯᱮ ᱚᱞᱚᱜ ᱯᱟᱲᱦᱟᱜ ᱠᱟᱱ ᱛᱟᱵᱚᱱᱟ, ᱩᱱᱠᱩ ᱫᱚ ᱞᱟᱦᱟ ᱫᱟᱲᱮ ᱛᱟᱵᱚᱱ ᱜᱮᱭᱟ ᱯᱮ᱾ ᱟᱨ ᱥᱩᱥᱢᱤᱛᱟ ᱢᱩᱨᱢᱩ, ᱡᱚᱦᱟᱨ ᱜᱮ ᱜᱚᱢᱠᱮ᱾ ᱡᱚᱦᱟᱨ, ᱡᱚᱦᱟᱨ, ᱟᱭᱢᱟ ᱟᱭᱢᱟ ᱥᱟᱨᱦᱟᱣ ᱥᱩᱥᱢᱤᱛᱟ, ᱠᱚᱢᱮᱱᱴ ᱠᱷᱟᱹᱛᱤᱨ ᱛᱮ᱾ ᱴᱩᱰᱩ ᱨᱟᱡᱽ, मेरा भी चैनल है ब्रो। ᱟᱪᱪᱷᱟ, ᱪᱮᱱᱮᱞ ᱢᱮᱱᱟᱜ ᱛᱟᱢᱟ, 530 ᱥᱟᱵᱥᱠᱨᱟᱭᱤᱵ ᱢᱮᱱᱟᱜ ᱠᱚ ᱛᱟᱢᱟ᱾ ᱪᱚᱞᱚ ᱴᱷᱤᱠ ᱜᱮᱭᱟ, ᱟᱭᱢᱟ ᱥᱟᱨᱦᱟᱣ, ᱪᱮᱱᱮᱞ ᱦᱚᱸᱧ ᱮᱠᱴᱤᱵᱷᱤᱴᱤᱧ ᱪᱮᱠ ᱠᱮᱫ ᱛᱟᱢᱟ᱾ ᱟᱫᱚ ᱚᱱᱟ ᱠᱚᱢᱮᱱᱴ ᱱᱟᱦᱟᱜ ᱤᱱᱟᱹ ᱞᱟᱦᱟᱨᱮᱧ ᱢᱮᱱ ᱞᱮᱫᱟ, ᱞᱟᱭᱤᱠ, ᱳᱠᱮ, thank U, like ᱠᱷᱟᱹᱛᱤᱨ ᱛᱮ ᱟᱹᱰᱤ ᱥᱟᱨᱦᱟᱣ᱾ ᱤᱱᱟᱹ ᱞᱟᱦᱟᱨᱮ ᱡᱟᱦᱟᱸᱧ ᱠᱩᱠᱞᱤ ᱫᱚᱦᱚ ᱞᱮᱫᱟ ᱡᱟᱦᱟᱸᱭᱴᱟᱜ ᱵᱚᱭᱦᱟ, ᱡᱮ ᱤᱭᱩᱴᱩᱵᱽ, ᱯᱷᱮᱥᱵᱩᱠ ᱟᱨ ᱪᱮᱫ ᱞᱮᱠᱟᱛᱮ ᱠᱟᱹᱢᱟᱹᱭ ᱦᱩᱭᱩᱜᱼᱟ, ᱚᱸᱰᱮ ᱠᱷᱚᱱ ᱪᱮᱫ ᱞᱮᱠᱟᱛᱮ ᱟᱨᱱ ᱦᱩᱭᱩᱜᱼᱟ, ᱪᱮᱫ ᱞᱮᱠᱟᱛᱮ ᱵᱷᱤᱰᱤᱭᱳ ᱠᱚ ᱮᱰᱤᱴ ᱞᱟᱹᱠᱛᱤ ᱠᱟᱱᱟ, ᱪᱮᱫ ᱞᱮᱠᱟ ᱪᱮᱠᱟᱭ ᱦᱩᱭᱩᱜᱼᱟ, ᱱᱚᱣᱟ ᱠᱚ ᱱᱟᱦᱟᱜ ᱠᱟᱛᱷᱟ ᱢᱮᱱᱟᱜᱼᱟ ᱢᱮᱱ ᱞᱮᱫᱟ᱾ ᱚᱱᱟ ᱠᱚ ᱨᱮᱱᱟᱜ ᱛᱮᱞᱟ ᱱᱟᱦᱟᱜ ᱱᱚᱣᱟ ᱵᱷᱤᱰᱤᱭᱳ ᱛᱟᱞᱟ ᱨᱮᱜᱮᱧ ᱮᱢᱮᱫ ᱠᱟᱹᱱᱟᱹᱧ᱾ ᱧᱮᱞ ᱧᱟᱢᱮ ᱠᱟᱹᱱᱟᱹᱧ, ᱩᱱᱤ ᱦᱚᱸ ᱤᱧᱟᱹᱜ ᱞᱟᱭᱤᱵᱷ ᱮ ᱧᱮᱞᱮᱫ ᱠᱟᱱ ᱜᱮᱭᱟᱭ᱾ ᱛᱚ ᱟᱢ ᱱᱟᱦᱟᱜ ᱵᱚᱭᱦᱟ ᱦᱟᱱᱟᱴᱟᱜ ᱵᱷᱤᱰᱤᱭᱳ ᱨᱮ ᱵᱟᱹᱧ ᱨᱤᱯᱞᱟᱭ ᱤᱧ ᱮᱢ ᱫᱟᱲᱮ ᱠᱟᱫ ᱢᱮᱭᱟ, ᱥᱮ ᱡᱟᱦᱟᱸ ᱤᱧᱟᱹᱜ ᱵᱷᱤᱰᱤᱭᱳ ᱠᱚᱧ ᱟᱯᱞᱳᱰ ᱮᱫ ᱠᱟᱱᱟ ᱚᱱᱟ ᱨᱮ ᱵᱟᱹᱧ ᱢᱮᱛᱟ ᱫᱟᱲᱮᱭᱟᱢ ᱠᱟᱱᱟ ᱥᱮ ᱵᱟᱹᱧ ᱞᱟᱹᱭ ᱫᱟᱲᱮᱭᱟᱢ ᱠᱟᱱᱟ᱾ ᱛᱚ ᱛᱮᱦᱮᱧᱟᱜ ᱵᱷᱤᱰᱤᱭᱳ ᱨᱮᱫᱚ ᱱᱚᱣᱟᱧ ᱞᱟᱹᱭᱟᱢ ᱠᱟᱱᱟ ᱡᱮ ᱯᱷᱮᱥᱵᱩᱠ ᱨᱮᱱᱟᱜ ᱠᱨᱟᱭᱴᱮᱨᱤᱭᱟ ᱟᱵᱚ ᱵᱚᱱ ᱵᱟᱲᱟᱭ ᱜᱮᱭᱟ, ᱛᱤᱱᱟᱹᱜ ᱜᱟᱱ ᱯᱷᱚᱞᱳᱣᱟᱨ ᱫᱚᱨᱠᱟᱨ ᱠᱟᱱᱟ, ᱛᱤᱱᱟᱹᱜ ᱜᱟᱱ ᱵᱷᱤᱭᱩᱡᱽ ᱧᱟᱢ ᱫᱚᱨᱠᱟᱨ ᱠᱟᱱᱟ, ᱞᱟᱭᱤᱵᱷ ᱥᱴᱨᱤᱢ ᱮᱰ ᱧᱟᱢ ᱠᱷᱟᱹᱛᱤᱨ ᱛᱮ ᱛᱤᱱᱟᱹᱜ ᱜᱟᱱ ᱯᱷᱚᱞᱳᱣᱟᱨ ᱦᱩᱭ ᱫᱚᱨᱠᱟᱨ ᱠᱟᱱᱟ᱾ ᱟᱵᱚ 5000 ᱡᱩᱫᱤ ᱯᱷᱚᱞᱳᱣᱟᱨ ᱵᱚᱱ ᱧᱟᱢᱟ, 5000 ᱯᱷᱚᱞᱳᱣᱟᱨ ᱧᱟᱢ ᱛᱟᱭᱚᱢ ᱜᱮ ᱟᱵᱚ ᱨᱤᱞᱥ ᱠᱷᱚᱱ ᱵᱚᱱ ᱤᱱᱠᱟᱢ ᱫᱟᱲᱮᱭᱟᱜᱼᱟ, ᱟᱨᱦᱚᱸ ᱥᱴᱟᱨ ᱦᱚᱸᱵᱚᱱ ᱤᱱᱠᱟᱢ ᱫᱟᱲᱮᱭᱟᱜᱼᱟ᱾ ᱟᱨ ᱡᱩᱫᱤ 10,000 ᱯᱷᱚᱞᱳᱣᱟᱨ ᱠᱚ ᱦᱩᱭᱮᱱ ᱛᱟᱵᱚᱱᱟ, ᱛᱟᱦᱚᱞᱮ ᱫᱚ ᱞᱚᱝ ᱵᱷᱤᱰᱤᱭᱳ ᱠᱷᱚᱱ ᱟᱵᱚ ᱵᱚᱱ ᱤᱱᱠᱟᱢ ᱫᱟᱲᱮᱭᱟᱜᱼᱟ᱾ ᱛᱚ ᱞᱚᱝ ᱵᱷᱤᱰᱤᱭᱳ ᱠᱷᱚᱱ ᱤᱱᱠᱟᱢ ᱠᱷᱟᱹᱛᱤᱨ ᱛᱮ ᱟᱵᱚ ᱪᱮᱫ ᱪᱮᱠᱟᱭ ᱦᱩᱭᱩᱜ ᱛᱟᱵᱚᱱᱟ? ᱡᱟᱥᱴ 5000 ᱯᱷᱚᱞᱳᱣᱟᱨ ᱵᱮᱱᱟᱣ ᱞᱮᱱᱠᱷᱟᱱ ᱜᱮ ᱟᱵᱚᱣᱟᱜ ᱨᱤᱞᱥ ᱮᱠᱴᱤᱵᱷᱚᱜ ᱛᱟᱵᱚᱱᱟ, ᱥᱴᱟᱨ ᱮᱠᱴᱤᱵᱷᱚᱜ ᱛᱟᱵᱚᱱᱟ᱾ ᱠᱤᱱᱛᱩ ᱞᱟᱭᱤᱵᱷ ᱥᱴᱨᱤᱢ, ᱢᱟᱱᱮ ᱞᱟᱭᱤᱵᱷ ᱥᱴᱨᱤᱢ, ᱞᱚᱝ ᱵᱷᱤᱰᱤᱭᱳ ᱠᱷᱚᱱ ᱤᱱᱠᱟᱢ ᱠᱷᱟᱹᱛᱤᱨ ᱛᱮ, ᱥᱮ ᱯᱷᱮᱥᱵᱩᱠ ᱨᱮᱦᱚᱸ ᱞᱟᱭᱤᱵᱷ ᱥᱴᱨᱤᱢ ᱛᱟᱦᱮᱱ ᱠᱟᱱ ᱜᱮᱭᱟ, ᱚᱸᱰᱮ ᱠᱷᱚᱱ ᱤᱱᱠᱟᱢ ᱠᱷᱟᱹᱛᱤᱨ ᱛᱮ ᱟᱵᱚ ᱫᱚ 10,000 ᱯᱷᱚᱞᱳᱣᱟᱨ ᱞᱟᱜᱟᱣ ᱵᱚᱱᱟ᱾ 10,000 ᱯᱷᱚᱞᱳᱣᱟᱨ ᱠᱟᱛᱮ 60,000 ᱢᱤᱱᱤᱴ ᱟᱵᱚ ᱵᱷᱤᱭᱩᱡᱽ ᱞᱟᱜᱟᱣ ᱵᱚᱱᱟ, ᱢᱟᱱᱮ ᱦᱚᱲ ᱡᱟᱛᱮ ᱠᱚ ᱧᱮᱞ ᱟᱵᱚᱣᱟᱜ ᱵᱷᱤᱰᱤᱭᱳ ᱨᱮ ᱡᱟᱛᱮ ᱡᱚᱲᱟᱣ ᱠᱚ ᱛᱟᱦᱮᱱ 60,000 ᱢᱤᱱᱤᱴ᱾ ᱛᱟᱦᱚᱞᱮ ᱯᱷᱮᱥᱵᱩᱠ ᱠᱷᱚᱱ ᱫᱚ ᱟᱵᱚ ᱵᱚᱱ ᱚᱱᱟ 2 ᱢᱟᱦᱱᱟ ᱨᱮ ᱚᱱᱟ 60,000 ᱢᱤᱱᱤᱴ ᱦᱚᱲ ᱡᱟᱛᱮ ᱠᱚ ᱵᱷᱤᱰᱤᱭᱳ ᱠᱚ ᱧᱮᱞ ᱛᱟᱵᱚᱱ ᱟᱵᱚᱣᱟᱜ, ᱛᱟᱦᱚᱞᱮ ᱠᱷᱟᱱ ᱜᱮ ᱟᱵᱚ ᱚᱱᱟ ᱯᱮᱡᱽ ᱥᱮ ᱯᱨᱚᱯᱷᱟᱭᱤᱞ ᱵᱚᱱ ᱢᱚᱱᱤᱴᱟᱭᱤᱡᱽ ᱫᱟᱲᱮᱭᱟᱜᱼᱟ, ᱞᱚᱝ ᱵᱷᱤᱰᱤᱭᱳ ᱟᱲᱟᱜ ᱨᱮ ᱟᱵᱚ ᱯᱚᱭᱥᱟ ᱵᱚᱱ ᱤᱱᱠᱟᱢ ᱫᱟᱲᱮᱭᱟᱜᱼᱟ᱾ ᱛᱟᱦᱚᱞᱮ ᱨᱤᱞᱥ, ᱯᱷᱮᱥᱵᱩᱠ ᱠᱷᱚᱱ ᱫᱚ ᱟᱵᱚ ᱥᱴᱳᱨᱤ ᱠᱷᱚᱱ ᱦᱚᱸᱵᱚᱱ ᱤᱱᱠᱟᱢ ᱫᱟᱲᱮᱭᱟᱜᱼᱟ, ᱯᱷᱳᱴᱳ ᱠᱷᱚᱱ ᱵᱚᱱ ᱤᱱᱠᱟᱢ ᱫᱟᱲᱮᱭᱟᱜᱼᱟ᱾ ᱯᱷᱳᱴᱳ ᱟᱯᱞᱳᱰ ᱠᱟᱛᱮ ᱢᱤᱫᱴᱮᱡ ᱯᱷᱳᱴᱳ ᱠᱷᱚᱱᱟᱜ $10, $15, $20 ᱵᱚᱱ ᱠᱟᱹᱢᱟᱹᱭ ᱫᱟᱲᱮᱭᱟᱜᱼᱟ᱾ ᱤᱧ ᱠᱟᱹᱢᱟᱹᱭ ᱠᱟᱫᱟ, ᱠᱟᱹᱢᱟᱹᱭ ᱫᱟᱲᱮᱭᱟᱜᱼᱟ ᱯᱷᱳᱴᱳ ᱠᱷᱚᱱ᱾ ᱛᱟᱦᱞᱮ ᱥᱴᱳᱨᱤ ᱠᱷᱚᱱᱟᱜ ᱠᱟᱹᱢᱟᱹᱭ ᱦᱩᱭᱱᱟ, ᱯᱷᱳᱴᱳ ᱠᱷᱚᱱᱟᱜ ᱠᱟᱹᱢᱟᱹᱭ ᱦᱩᱭᱱᱟ, ᱴᱮᱠᱥᱴ, ᱡᱟᱦᱟᱸ ᱟᱵᱚ ᱴᱮᱠᱥᱴ ᱜᱚᱞᱯᱚ ᱠᱚᱵᱚᱱ ᱟᱲᱟᱜᱮᱫ ᱠᱟᱱ ᱜᱮᱭᱟ, ᱡᱮ ᱚᱠᱚᱭ ᱚᱠᱟ ᱞᱮᱠᱟ ᱜᱚᱞᱯᱚ ᱵᱟᱲᱟᱭ ᱠᱟᱱᱟ, ᱚᱠᱚᱭ ᱚᱠᱟ ᱞᱮᱠᱟ ᱠᱚᱵᱤᱛᱟ ᱠᱚᱭ ᱚᱞ ᱫᱟᱲᱮᱭᱟᱜ ᱠᱟᱱᱟ, ᱩᱱᱠᱩ ᱫᱚ ᱦᱟᱸᱜ ᱚᱱᱠᱟ ᱵᱚᱱ ᱚᱞᱮᱫ ᱠᱟᱱᱟ, ᱟᱲᱟᱜ ᱫᱟᱵᱚᱱ, ᱚᱱᱟ ᱠᱷᱚᱱ ᱦᱚᱸᱵᱚᱱ ᱠᱟᱹᱢᱟᱹᱭ ᱫᱟᱲᱮᱭᱟᱜᱼᱟ᱾ ᱵᱷᱤᱰᱤᱭᱳ ᱠᱷᱚᱱ, ᱞᱚᱝ ᱵᱷᱤᱰᱤᱭᱳ ᱠᱷᱚᱱ ᱵᱚᱱ ᱠᱟᱹᱢᱟᱹᱭ ᱫᱟᱲᱮᱭᱟᱜᱼᱟ, ᱨᱤᱞᱥ ᱠᱷᱚᱱ ᱵᱚᱱ ᱠᱟᱹᱢᱟᱹᱭ ᱫᱟᱲᱮᱭᱟᱜᱼᱟ, ᱟᱨ ᱥᱴᱟᱨ ᱠᱷᱚᱱ ᱦᱚᱸᱵᱚᱱ ᱠᱟᱹᱢᱟᱹᱭ ᱫᱟᱲᱮᱭᱟᱜᱼᱟ᱾ ᱢᱤᱫᱴᱮᱡ ᱥᱴᱟᱨ ᱢᱟᱱᱮ ᱫᱚ 1 ᱥᱮᱱᱴ ᱜᱟᱱ ᱵᱮᱱᱟᱜ ᱠᱟᱱᱟ᱾ ᱛᱚ ᱚᱱᱮ ᱚᱱᱠᱟ ᱠᱟᱛᱮ ᱵᱚᱱ ᱠᱟᱹᱢᱟᱹᱭ ᱫᱟᱲᱮᱭᱟᱜᱼᱟ᱾ ᱟᱹᱰᱤ ᱜᱟᱱ ᱠᱟᱹᱢᱟᱹᱭ ᱢᱮᱱᱟᱜᱼᱟ ᱯᱷᱮᱥᱵᱩᱠ ᱠᱷᱚᱱᱟᱜ᱾ ᱢᱟᱱᱛᱷᱞᱤ 25 ᱰᱚᱞᱟᱨ ᱡᱩᱫᱤ ᱦᱩᱭᱩᱜᱼᱟ, 25 ᱰᱚᱞᱟᱨ ᱠᱷᱚᱱ ᱜᱮ ᱯᱮᱢᱮᱱᱴ ᱵᱚᱱ ᱧᱟᱢ ᱫᱟᱲᱮᱭᱟᱜᱼᱟ᱾ ᱟᱨ ᱟᱹᱰᱤ ᱜᱮ ᱤᱱᱠᱟᱢ ᱢᱮᱱᱟᱜᱼᱟ᱾ ᱢᱮᱫ ᱡᱟᱹᱯᱤᱫ ᱠᱟᱛᱮ 300 ᱰᱚᱞᱟᱨ, 400 ᱰᱚᱞᱟᱨ, 500 ᱰᱚᱞᱟᱨ᱾ ᱵᱟᱨ ᱯᱮ ᱫᱤᱱ ᱞᱟᱦᱟ ᱨᱮᱜᱮ ᱢᱤᱫᱴᱮᱱ ᱠᱚᱲᱟ ᱥᱟᱞᱟᱜ ᱤᱧ ᱨᱚᱲᱮᱫ ᱛᱟᱦᱮᱱᱟ, ᱵᱟᱭᱢᱟᱱ ᱠᱚᱲᱟ, ᱤᱭᱩᱴᱩᱵᱽ ᱨᱮ ᱵᱷᱤᱰᱤᱭᱳ ᱯᱮ ᱧᱮᱞ ᱵᱟᱲᱟ ᱟᱠᱟᱫ ᱛᱟᱭ ᱜᱮᱭᱟ ᱯᱟᱞᱮᱱ᱾ ᱩᱱᱤ ᱫᱚ ᱯᱷᱮᱥᱵᱩᱠ ᱨᱮ 350 ᱰᱚᱞᱟᱨ ᱩᱱᱤᱭᱟᱜ ᱯᱮᱢᱮᱱᱴ ᱮ ᱧᱟᱢ ᱟᱠᱟᱫᱟ᱾ ᱛᱟᱦᱞᱮ 350 ᱰᱚᱞᱟᱨ ᱫᱚ ᱱᱚᱰᱮ ᱠᱟᱱᱟ᱾ ᱯᱷᱮᱥᱵᱩᱠ ᱨᱮᱫᱚ ᱳᱭ 20,000, 30,000 ᱯᱷᱚᱞᱳᱣᱟᱨ ᱠᱚᱦᱚᱸ ᱵᱟᱹᱱᱩᱜ ᱠᱚ ᱛᱟᱭᱟ, ᱠᱚᱢᱟ ᱜᱮᱛᱟ ᱠᱚᱣᱟ, ᱠᱚᱢᱟ ᱜᱮᱭᱟ ᱠᱚ ᱯᱷᱚᱞᱳᱣᱟᱨ ᱩᱱᱤ ᱨᱮᱱ᱾ ᱟᱨ ᱚᱸᱰᱮ ᱠᱷᱚᱱ 350 ᱰᱚᱞᱟᱨ ᱮ ᱧᱟᱢ ᱟᱠᱟᱫᱟ᱾ 350 ᱰᱚᱞᱟᱨ ᱯᱮ ᱵᱩᱡᱷᱟᱹᱣ ᱧᱟᱢ ᱫᱟᱲᱮᱭᱟᱜ ᱠᱟᱱᱟ, ᱢᱚᱴᱟᱢᱩᱴᱤ 30,000 ᱪᱮᱛᱟᱱ ᱜᱟᱱ ᱯᱟᱥᱮᱡ ᱦᱩᱭ ᱠᱟᱱᱟ᱾ ᱛᱚ ᱦᱚᱸᱜᱼᱚ ᱱᱚᱝᱠᱟ ᱱᱟᱦᱟᱜ ᱯᱮᱢᱮᱱᱴ ᱯᱷᱮᱥᱵᱩᱠ ᱠᱷᱚᱱ ᱫᱚ ᱧᱟᱢᱚᱜᱼᱟ᱾ ᱟᱨ ᱤᱭᱩᱴᱩᱵᱽ ᱠᱷᱚᱱ ᱫᱚ ᱤᱱᱠᱟᱢ ᱨᱮᱱᱟᱜ ᱰᱟᱦᱟᱨ ᱫᱚ ᱤᱭᱩᱴᱩᱵᱽ ᱨᱮᱵᱚᱱ ᱵᱟᱲᱟᱭ ᱜᱮᱭᱟ, ᱯᱷᱚᱞᱳᱣᱟᱨ ᱠᱚ ᱡᱟᱦᱟᱸ ᱢᱮᱱᱮᱡᱽ ᱦᱩᱭᱩᱜ ᱠᱟᱱᱟ, ᱥᱟᱵᱥᱠᱨᱟᱭᱵᱟᱨ ᱠᱚ ᱵᱮᱱᱟᱣ ᱠᱚ ᱦᱩᱭᱩᱜ ᱛᱟᱵᱚᱱᱟ, ᱵᱷᱤᱰᱤᱭᱳ ᱨᱮ ᱵᱷᱤᱭᱩᱡᱽ ᱦᱚᱸ ᱫᱚᱨᱠᱟᱨ ᱠᱟᱱᱟ᱾ ᱟᱨ ᱱᱤᱛᱚᱝ ᱫᱚ 500ᱴᱤ ᱥᱟᱵᱥᱠᱨᱟᱭᱤᱵ ᱦᱩᱭ ᱞᱮᱱ ᱠᱷᱟᱡ ᱜᱮ, ᱟᱨ 3000 ᱜᱷᱚᱱᱴᱟ ᱣᱟᱪ ᱴᱟᱭᱤᱢ ᱞᱟᱜᱟᱜᱼᱟ, ᱢᱟᱱᱮ 3000 ᱜᱷᱚᱱᱴᱟ ᱟᱵᱚᱣᱟᱜ ᱵᱷᱤᱰᱤᱭᱳ ᱨᱮ ᱡᱚᱛᱚ ᱦᱚᱲ ᱡᱚᱲᱟᱣ ᱠᱚ ᱛᱟᱦᱮᱱ᱾ ᱟᱨ ᱵᱟᱝᱠᱷᱟᱱ ᱫᱚ ᱢᱤᱫᱴᱮᱱ ᱨᱤᱞᱥ ᱵᱷᱤᱰᱤᱭᱳᱢ ᱟᱲᱟᱜ ᱠᱮᱫᱟ, ᱨᱤᱞᱥ ᱵᱷᱤᱰᱤᱭᱳ ᱨᱮ 10 ᱢᱤᱞᱤᱭᱚᱱ ᱵᱷᱤᱭᱩᱡᱽ ᱦᱩᱭᱱᱟ, ᱥᱮ 50ᱴᱤ ᱨᱤᱞᱥ ᱵᱷᱤᱰᱤᱭᱳᱢ ᱟᱲᱟᱜ ᱠᱮᱫᱟ, 50ᱴᱤ ᱨᱤᱞᱥ ᱵᱷᱤᱰᱤᱭᱳ ᱨᱮ 10 ᱢᱤᱞᱤᱭᱚᱱ ᱵᱷᱤᱭᱩᱡᱽ ᱦᱩᱭᱱᱟ, ᱚᱱᱟ ᱦᱚᱸ ᱢᱤᱫᱴᱮᱱ ᱴᱟᱭᱤᱢ ᱢᱮᱱᱟᱜᱼᱟ, ᱠᱤᱪᱷᱩ ᱜᱟᱱ ᱫᱤᱱ ᱢᱚᱫᱽᱫᱷᱮ ᱨᱮ, ᱚᱱᱟ ᱦᱚᱸ ᱮᱠᱡᱮᱠᱴ ᱵᱟᱹᱧ ᱞᱟᱹᱭ ᱫᱟᱲᱮᱭᱟᱜ ᱠᱟᱱ ᱛᱟᱵᱚᱱᱟ᱾ ᱛᱚ ᱚᱱᱟ ᱠᱚ ᱱᱟᱦᱟᱜ ᱵᱚᱱ ᱠᱚᱢᱯᱞᱤᱴ ᱞᱮᱠᱷᱟᱱ ᱜᱮ ᱤᱭᱩᱴᱩᱵᱽ ᱠᱷᱚᱱ ᱫᱚ ᱟᱨᱦᱚᱸ ᱵᱮᱥᱤ ᱯᱚᱭᱥᱟ ᱤᱱᱠᱟᱢ ᱢᱮᱱᱟᱜᱼᱟ, ᱥᱴᱨᱤᱢ ᱮᱰ ᱠᱷᱚᱱᱟᱜ, ᱮᱰᱥᱮᱱᱥ ᱠᱷᱚᱱᱟᱜ, ᱡᱟᱦᱟᱸ ᱫᱚ ᱟᱵᱚ ᱵᱷᱤᱰᱤᱭᱳ ᱠᱚᱵᱚᱱ ᱟᱯᱞᱳᱰᱟ ᱥᱮ ᱞᱚᱝ ᱵᱷᱤᱰᱤᱭᱳ ᱠᱚ, ᱚᱱᱟ ᱞᱚᱝ ᱵᱷᱤᱰᱤᱭᱳ ᱨᱮ ᱱᱟᱦᱟᱜ ᱮᱰ ᱠᱚ ᱦᱤᱡᱩᱜᱼᱟ, ᱚᱱᱟ ᱮᱰ ᱨᱮ ᱟᱹᱰᱤ ᱜᱟᱱ ᱯᱚᱭᱥᱟ᱾ ᱥᱟᱵ ᱠᱟᱜ ᱢᱮ ᱡᱮ 1000 ᱵᱷᱤᱭᱩᱡᱽ ᱨᱮ 15 ᱴᱟᱠᱟ ᱜᱟᱱ ᱫᱚᱢ ᱤᱱᱠᱟᱢ ᱫᱟᱲᱮᱭᱟᱜᱼᱟ, 1000 ᱵᱷᱤᱭᱩᱡᱽ ᱨᱮ᱾ ᱛᱟᱦᱞᱮ ᱡᱟᱦᱟᱸᱭᱟᱜ 1 ᱞᱟᱠᱷ ᱵᱷᱤᱭᱩᱡᱽ ᱦᱩᱭᱩᱜ ᱠᱟᱱᱟ, ᱛᱟᱦᱞᱮ ᱩᱱᱤᱭᱟᱜ ᱛᱤᱱᱟᱹᱜ ᱴᱟᱠᱟ ᱦᱩᱭᱩᱜ ᱠᱟᱱᱟ? ᱡᱟᱦᱟᱸᱭᱟᱜ 1 ᱢᱤᱞᱤᱭᱚᱱ ᱵᱷᱤᱭᱩᱡᱽ ᱦᱩᱭᱩᱜ ᱠᱟᱱᱟ, ᱩᱱᱤᱭᱟᱜ ᱛᱤᱱᱟᱹᱜ ᱴᱟᱠᱟ ᱦᱩᱭᱩᱜ ᱠᱟᱱᱟ? ᱟᱵᱚ ᱥᱟᱱᱛᱟᱲ ᱵᱚᱭᱦᱟ ᱠᱚ ᱦᱟᱡᱟᱨ ᱦᱟᱡᱟᱨ ᱰᱚᱞᱟᱨ ᱨᱮᱠᱚ ᱜᱟᱛᱮᱜ ᱠᱟᱱᱟ, ᱢᱟᱱᱮ ᱦᱟᱡᱟᱨ ᱦᱟᱡᱟᱨ ᱰᱚᱞᱟᱨ ᱨᱮ ᱵᱷᱤᱰᱤᱭᱳ ᱠᱚ ᱛᱮᱭᱟᱨ ᱮᱫᱟ, ᱦᱟᱡᱟᱨ ᱦᱟᱡᱟᱨ ᱰᱚᱞᱟᱨ ᱠᱚ ᱤᱱᱠᱟᱢ ᱮᱫᱟ᱾ ᱴᱷᱤᱠ ᱜᱮᱭᱟ, ᱤᱱᱠᱟᱢ ᱫᱟᱲᱮᱭᱟᱜᱼᱟ ᱵᱚᱱ᱾ ᱟᱵᱚ ᱵᱚᱱ ᱢᱮᱱᱫᱟ ᱪᱟᱹᱠᱨᱤ ᱵᱟᱹᱱᱩᱜᱼᱟ, ᱵᱟᱹᱠᱨᱤ ᱵᱟᱹᱱᱩᱜᱼᱟ᱾ ᱟᱨᱮ, ᱪᱟᱹᱠᱨᱤ ᱠᱟᱛᱮ ᱛᱤᱱᱟᱹᱜ ᱴᱟᱠᱟᱢ ᱠᱟᱢᱟᱭᱟ? ᱱᱚᱰᱮ ᱠᱷᱚᱱ ᱦᱟᱸᱜ 1-2 ᱥᱟᱞ ᱨᱮ ᱮᱢᱚᱱ ᱴᱟᱠᱟᱢ ᱠᱟᱢᱟᱭᱟ, ᱵᱟᱢ ᱫᱷᱟᱨᱱᱟ ᱫᱟᱲᱮᱭᱟᱜᱼᱟ, ᱵᱟᱢ ᱪᱤᱱᱛᱟᱹ ᱫᱟᱲᱮᱭᱟᱜᱼᱟ᱾ ᱥᱩᱥᱢᱤᱛᱟ ᱢᱩᱨᱢᱩ, ᱚᱠᱟ ᱨᱮᱱ ᱠᱟᱱᱟᱢ ᱜᱚᱢᱠᱮ? ᱤᱧ ᱫᱚ ᱠᱟᱹᱱᱟᱹᱧ ᱤᱱᱟᱹ ᱞᱟᱦᱟ ᱨᱮᱦᱚᱸᱧ ᱞᱟᱹᱭ ᱟᱠᱟᱫ ᱜᱮᱭᱟ, ᱤᱧ ᱫᱚ ᱠᱟᱹᱱᱟᱹᱧ ᱳᱭᱮᱥᱴ ᱵᱮᱝᱜᱚᱞ ᱯᱚᱱᱚᱛ ᱨᱮᱭᱟᱜ ᱩᱛᱛᱚᱨ ᱫᱤᱱᱟᱡᱽᱯᱩᱨ ᱡᱮᱞᱟ ᱨᱮᱭᱟᱜ ᱨᱟᱭᱜᱚᱸᱡᱽ ᱦᱚᱱᱚᱛ ᱨᱮᱭᱟᱜ ᱥᱳᱦᱟᱨᱚᱭ ᱟᱹᱛᱩ ᱨᱮ᱾ ᱥᱟᱹᱜᱩᱱ ᱦᱟᱸᱥᱫᱟ, ᱡᱚᱦᱟᱨ ᱫᱟᱫᱟ᱾ ᱡᱚᱦᱟᱨ ᱜᱮ, ᱡᱚᱦᱟᱨ ᱜᱮ, ᱟᱭᱢᱟ ᱥᱟᱨᱦᱟᱣ ᱤᱧᱟᱹᱜ ᱵᱷᱤᱰᱤᱭᱳ ᱨᱮ ᱠᱚᱢᱮᱱᱴ ᱠᱷᱟᱹᱛᱤᱨ᱾ ᱴᱩᱰᱩ ᱨᱟᱡᱽ, ᱟᱹᱰᱤ ᱢᱚᱡᱽ, ᱟᱹᱰᱤ ᱢᱚᱡᱽ ᱜᱮ ᱠᱷᱟᱹᱛᱤᱨ ᱛᱮ ᱫᱟᱫᱟ, ᱞᱟᱹᱭ ᱠᱷᱟᱹᱛᱤᱨ ᱛᱮ ᱫᱟᱫᱟ᱾ ᱟᱪᱪᱷᱟ, ᱟᱭᱢᱟ ᱥᱟᱨᱦᱟᱣ᱾ ᱤᱧᱟᱹᱜ ᱠᱟᱛᱷᱟ ᱡᱩᱫᱤ ᱟᱢ ᱵᱩᱡᱷᱟᱹᱣ ᱫᱟᱲᱮᱭᱟᱫᱟ, ᱤᱧ ᱡᱟᱦᱟᱸᱧ ᱢᱮᱱ ᱠᱟᱜ, ᱟᱢ ᱡᱩᱫᱤᱢ ᱵᱩᱡᱷᱟᱹᱣ ᱠᱮᱜᱼᱟᱢ, ᱛᱟᱦᱞᱮ ᱚᱱᱟ ᱦᱚᱸ ᱤᱧ ᱴᱷᱮᱱ ᱟᱹᱰᱤ ᱢᱟᱨᱟᱝ ᱢᱤᱫᱴᱮᱱ ᱯᱨᱟᱯᱛᱤ ᱠᱟᱱᱟ, ᱡᱮ ᱤᱧᱟᱹᱜ ᱠᱟᱛᱷᱟ, ᱤᱧ ᱡᱟᱦᱟᱸᱧ ᱨᱚᱲ ᱠᱮᱜ ᱟᱹᱧ, ᱟᱢ ᱵᱩᱡᱷᱟᱹᱣ ᱦᱚᱪᱚ ᱫᱟᱲᱮᱭᱟᱜ ᱢᱤᱭᱟᱹᱧ᱾ ᱴᱩᱰᱩ ᱨᱟᱡᱽ, ᱫᱤᱱ ᱨᱮ ᱞᱟᱭᱤᱵᱷ ᱮᱢ ᱦᱤᱡᱩᱜ ᱠᱟᱱᱟ? ᱫᱤᱱ ᱨᱮ ᱞᱟᱭᱤᱵᱷ ᱮᱢ ᱦᱤᱡᱩᱜ ᱠᱟᱱᱟ? ᱵᱟᱝ, ᱤᱧ ᱫᱚ ᱰᱮᱭᱞᱤ ᱵᱟᱹᱧ ᱦᱤᱡᱩᱜᱼᱟ, ᱤᱧ ᱫᱚ ᱦᱟᱯᱛᱟ ᱨᱮ ᱢᱤᱫ ᱫᱤᱱ, ᱢᱟᱱᱮ ᱴᱳᱴᱟᱞ ᱱᱚᱣᱟ ᱞᱟᱜᱟᱭ ᱛᱮ ᱤᱧ ᱯᱮᱭᱟ ᱞᱟᱭᱤᱵᱷ ᱤᱧ ᱦᱮᱡ ᱟᱠᱟᱱᱟ ᱦᱟᱸᱜ, ᱴᱳᱴᱟᱞ ᱯᱮᱭᱟ ᱞᱟᱭᱤᱵᱷ᱾ ᱤᱱᱟᱹ ᱞᱟᱦᱟ ᱨᱮᱫᱚ ᱞᱟᱭᱤᱵᱷ ᱠᱚᱨᱮ ᱵᱟᱹᱧ ᱦᱮᱡ ᱟᱠᱟᱱᱟ᱾ ᱛᱚ 1 ᱜᱷᱚᱱᱴᱟ 7 ᱢᱤᱱᱤᱴ ᱜᱟᱱ ᱞᱟᱭᱤᱵᱷ ᱨᱮᱧ ᱛᱟᱦᱮᱸᱭᱮᱱᱟᱹᱧ, ᱟᱨ ᱟᱥᱚᱞᱮ ᱜᱮ ᱟᱹᱰᱤ ᱞᱚᱝ ᱴᱟᱭᱤᱢ ᱤᱧ ᱛᱟᱦᱮᱸᱭᱮᱱᱟ᱾ ᱟᱨ ᱧᱟᱯᱟᱢᱚᱜᱼᱟ ᱵᱚᱱ ᱟᱨᱦᱚᱸ ᱱᱮᱠᱥᱴ ᱥᱟᱱᱰᱮ ᱨᱮ, ᱥᱮ ᱪᱮᱫ? ᱱᱮᱠᱥᱴ ᱥᱟᱱᱰᱮ ᱨᱮᱵᱚᱱ ᱧᱟᱯᱟᱢᱚᱜᱼᱟ᱾ ᱟᱪᱪᱷᱟ, ᱢᱚᱭᱩᱨᱵᱷᱚᱸᱡᱽ ᱤᱭᱩᱴᱩᱵᱽ ᱪᱮᱱᱮᱞ, ᱜᱚᱢᱠᱮ ᱤᱱᱠᱟᱢ ᱵᱟᱨᱮᱛᱮ ᱞᱟᱹᱭ ᱵᱮᱱ᱾ ᱟᱪᱪᱷᱟ, ᱤᱱᱠᱟᱢ ᱵᱟᱨᱮᱛᱮ ᱚᱵᱚᱥᱥᱳᱭ ᱤᱧ ᱞᱟᱹᱭᱟ, ᱪᱮᱫᱟᱜ ᱵᱟᱹᱧ ᱞᱟᱹᱭᱟ? ᱤᱱᱠᱟᱢ ᱪᱮᱫ ᱞᱮᱠᱟ ᱤᱱᱠᱟᱢ ᱦᱩᱭᱩᱜ ᱠᱟᱱᱟ, ᱚᱱᱟ ᱡᱩᱫᱤ ᱵᱟᱲᱟᱭ ᱥᱟᱱᱟᱭᱮᱫ ᱢᱮᱭᱟ, ᱛᱚ ᱚᱵᱚᱥᱥᱳᱭ ᱤᱧ ᱞᱟᱹᱭᱟ᱾ ᱛᱚ ᱡᱟᱦᱟᱸᱭ ᱠᱚ ᱤᱭᱩᱴᱩᱵᱽ ᱠᱚ ᱥᱮ ᱯᱷᱮᱥᱵᱩᱠ ᱠᱚᱨᱮ ᱠᱷᱚᱱᱟᱜ ᱠᱟᱹᱢᱟᱹᱭ ᱥᱮ ᱤᱱᱠᱟᱢ ᱯᱮ ᱢᱮᱱᱮᱫ ᱠᱟᱱᱟ, ᱪᱮᱫ ᱞᱮᱠᱟ ᱤᱱᱠᱟᱢ ᱦᱩᱭ ᱫᱟᱲᱮᱭᱟᱜᱼᱟ ᱱᱚᱰᱮ ᱠᱷᱚᱱ, ᱡᱟᱦᱟᱸ ᱫᱚ ᱞᱟᱹᱭ ᱠᱮᱜ ᱟᱹᱧ ᱡᱮ ᱱᱚᱣᱟ ᱱᱚᱣᱟ ᱠᱚ ᱚᱯᱥᱚᱱ ᱠᱷᱚᱱ ᱟᱵᱚ ᱵᱚᱱ ᱤᱱᱠᱟᱢ ᱫᱟᱲᱮᱭᱟᱜᱼᱟ᱾ ᱡᱟᱦᱟᱸᱭ ᱡᱩᱫᱤ ᱵᱟᱯᱮ ᱵᱩᱡᱷᱟᱹᱣ ᱫᱟᱲᱮᱭᱟᱜᱼᱟ ᱪᱮᱫ ᱠᱚ ᱚᱯᱥᱚᱱ ᱠᱷᱚᱱ, ᱱᱟᱥᱮᱭᱟᱜ ᱵᱷᱤᱰᱤᱭᱳ ᱛᱟᱭᱚᱢ ᱥᱮᱫ ᱥᱠᱤᱯ ᱤᱫᱤ ᱯᱮ ᱦᱟᱸᱜ, ᱯᱮ ᱧᱮᱞ ᱫᱟᱲᱮᱭᱟᱜᱼᱟ᱾ ᱟᱨ ᱪᱮᱫ ᱞᱮᱠᱟ ᱤᱱᱠᱟᱢ ᱦᱩᱭᱩᱜ ᱠᱟᱱᱟ, ᱢᱟᱱᱮ ᱯᱷᱮᱥᱵᱩᱠ ᱠᱷᱚᱱ ᱫᱚ ᱯᱟᱨ ᱢᱟᱱᱛᱷ ᱪᱟ ᱧᱩ, ᱵᱤᱥᱠᱩᱴ ᱡᱚᱢ ᱥᱮ ᱫᱟᱹᱞ ᱪᱟᱣᱞᱮ ᱠᱤᱨᱤᱧ ᱨᱮᱱᱟᱜ ᱯᱚᱭᱥᱟ ᱫᱚᱢ ᱤᱱᱠᱟᱢ ᱫᱟᱲᱮᱭᱟᱜ ᱜᱮᱭᱟ᱾ ᱢᱟᱱᱮ $25 ᱪᱮᱛᱟᱱ ᱨᱮᱜᱮ ᱟᱢ ᱫᱚ ᱯᱚᱭᱥᱟ ᱮᱢᱟ ᱫᱟᱲᱮᱭᱟᱢᱟ᱾ $25 ᱵᱮᱱᱟᱣ ᱫᱚ ᱪᱮᱫ ᱦᱚᱸ ᱵᱟᱝ ᱞᱟᱜᱟᱜ ᱠᱟᱱᱟ, ᱢᱤᱫ ᱜᱷᱟᱹᱲᱤ ᱛᱮ $25 ᱦᱩᱭᱩᱜᱼᱟ, ᱴᱷᱤᱠ ᱜᱮᱭᱟ᱾ $25 ᱵᱮᱱᱟᱣ ᱛᱮ ᱴᱟᱭᱤᱢ ᱜᱮ ᱵᱟᱝ ᱞᱟᱜᱟᱜᱼᱟ, ᱢᱤᱫ ᱜᱷᱟᱹᱲᱤ ᱛᱮ $25 ᱦᱩᱭᱩᱜᱼᱟ᱾ ᱢᱤᱫᱴᱮᱱ ᱵᱷᱤᱰᱤᱭᱳ ᱡᱩᱫᱤ ᱢᱤᱞᱤᱭᱚᱱ ᱨᱮ ᱵᱷᱤᱭᱩᱡᱽ ᱦᱩᱭ ᱞᱮᱱᱠᱷᱟᱡ 30 ᱠᱷᱚᱱᱟᱜ $35 ᱧᱟᱢᱚᱜ ᱠᱟᱱᱟ ᱯᱷᱮᱥᱵᱩᱠ ᱨᱮ᱾ ᱟᱨ ᱤᱭᱩᱴᱩᱵᱽ ᱨᱮ ᱡᱩᱫᱤ ᱢᱤᱫᱴᱮᱱ ᱞᱚᱝ ᱵᱷᱤᱰᱤᱭᱳ, 1 ᱢᱤᱞᱤᱭᱚᱱ ᱟᱵᱚᱣᱟᱜ ᱠᱚᱢᱟᱣ ᱜᱮ ᱱᱟᱦᱟᱜ ᱵᱷᱤᱰᱤᱭᱳ ᱨᱮ ᱵᱷᱤᱭᱩᱡᱽ ᱦᱩᱭᱩᱜᱼᱟ, ᱮᱞᱵᱟᱢ ᱠᱚ ᱵᱷᱤᱰᱤᱭᱳ ᱪᱷᱟᱲᱟ᱾ ᱮᱞᱵᱟᱢ ᱠᱚ ᱵᱷᱤᱰᱤᱭᱳ ᱪᱷᱟᱲᱟ ᱫᱚ ᱠᱷᱩᱵ ᱠᱚᱢ ᱜᱮ 1 ᱢᱤᱞᱤᱭᱚᱱ ᱵᱷᱤᱭᱩᱡᱽ ᱫᱚᱧ ᱧᱮᱞ ᱟᱠᱟᱫᱟᱹᱧ᱾ ᱟᱵᱚ ᱠᱚ ᱡᱟᱦᱟᱸ ᱵᱷᱤᱰᱤᱭᱳ ᱠᱚᱵᱚᱱ ᱛᱮᱭᱟᱨᱮᱫ ᱠᱟᱱᱟ, ᱞᱟᱠᱷ ᱪᱮᱛᱟᱱ ᱵᱷᱤᱭᱩᱡᱽ ᱫᱚ ᱦᱩᱭᱩᱜ ᱠᱟᱱᱟ᱾ ᱛᱚ ᱢᱚᱴᱟᱢᱩᱴᱤ 1000 ᱵᱷᱤᱭᱩᱡᱽ ᱨᱮ 15 ᱴᱟᱠᱟ ᱠᱟᱛᱮ ᱮᱵᱷᱟᱨᱮᱡᱽ ᱥᱟᱵ ᱞᱮᱠᱷᱟᱱ 1 ᱞᱟᱠᱷ ᱵᱷᱤᱭᱩᱡᱽ, ᱚᱠᱚᱭᱟᱜ 2 ᱞᱟᱠᱷ ᱵᱷᱤᱭᱩᱡᱽ ᱦᱩᱭᱩᱜ ᱠᱟᱱᱟ, ᱩᱱᱠᱩᱣᱟᱜ ᱫᱚ ᱱᱚᱝᱠᱟ ᱤᱱᱠᱟᱢ ᱟᱠᱟᱱᱟ᱾ ᱱᱤᱛᱚᱝ ᱢᱤᱫᱴᱮᱡ ᱵᱷᱤᱰᱤᱭᱳ ᱤᱧ ᱟᱯᱞᱳᱰ ᱠᱮᱫ ᱟᱹᱧ ᱯᱷᱮᱥᱵᱩᱠ ᱨᱮ, ᱥᱟᱵ ᱠᱟᱢ ᱡᱮ ᱤᱧ ᱴᱳᱴᱟᱞ ᱢᱤᱫ ᱢᱟᱦᱱᱟ ᱨᱮ 10ᱴᱤ ᱵᱷᱤᱰᱤᱭᱳᱧ ᱟᱯᱞᱳᱰ ᱠᱮᱫ ᱟᱹᱧ᱾ ᱢᱤᱫᱴᱮᱡ ᱵᱷᱤᱰᱤᱭᱳ ᱨᱮ ᱤᱧᱟᱹᱜ ᱞᱚᱝ ᱵᱷᱤᱰᱤᱭᱳ ᱨᱮᱱᱟᱜ ᱠᱟᱛᱷᱟ ᱱᱟᱦᱟᱜ ᱤᱧ ᱢᱮᱱᱫᱟ, ᱞᱚᱝ ᱵᱷᱤᱰᱤᱭᱳ᱾ ᱛᱚ ᱢᱤᱫᱴᱮᱡ ᱵᱷᱤᱰᱤᱭᱳ ᱨᱮ ᱱᱟᱦᱟᱜ ᱤᱧ ᱤᱱᱠᱟᱢ ᱠᱮᱫ ᱟᱹᱧ ᱢᱟᱱᱮ ᱡᱩᱫᱤ ᱢᱟᱱᱛᱷᱞᱤ ᱡᱩᱫᱤ 10ᱴᱤ ᱵᱷᱤᱰᱤᱭᱳᱧ ᱟᱯᱞᱳᱰ ᱮᱫᱟ, ᱢᱤᱫᱴᱮᱡ ᱵᱷᱤᱰᱤᱭᱳ ᱨᱮ ᱡᱩᱫᱤ 1 ᱞᱟᱠᱷ, 1 ᱞᱟᱠᱷ ᱵᱷᱤᱭᱩᱡᱽ ᱡᱩᱫᱤ ᱦᱩᱭᱩᱜ ᱠᱟᱱᱟ, ᱛᱟᱦᱚᱞᱮ 10ᱴᱤ ᱵᱷᱤᱰᱤᱭᱳ ᱨᱮ ᱤᱧ 1 ᱢᱤᱞᱤᱭᱚᱱ ᱵᱷᱤᱭᱩᱡᱽ ᱦᱩᱭᱮᱱ ᱛᱤᱧᱟ᱾ ᱛᱟᱦᱚᱞᱮ 1 ᱢᱤᱞᱤᱭᱚᱱ ᱵᱷᱤᱭᱩᱡᱽ ᱨᱮ ᱤᱧ ᱫᱚ ᱦᱟᱸᱜ 30 ᱠᱷᱚᱱ 35 ᱰᱚᱞᱟᱨ ᱫᱷᱟᱹᱵᱤᱡ ᱤᱧ ᱧᱟᱢᱟ ᱯᱷᱮᱥᱵᱩᱠ ᱠᱷᱚᱱ᱾ ᱟᱨ ᱤᱭᱩᱴᱩᱵᱽ ᱨᱮᱫᱚ ᱥᱟᱵ ᱠᱟᱢ, ᱤᱭᱩᱴᱩᱵᱽ ᱨᱮᱱᱟᱜ ᱫᱚ ᱠᱳᱭ ᱴᱷᱤᱠ ᱵᱟᱹᱱᱩᱜᱼᱟ, ᱟᱢᱟᱜ ᱵᱷᱤᱰᱤᱭᱳ ᱛᱤᱱᱟᱹᱜ ᱩᱥᱟᱹᱨᱟ ᱵᱷᱟᱭᱨᱟᱞ ᱮᱱᱟ ᱚᱱᱟ ᱪᱮᱛᱟᱱ ᱛᱮ ᱟᱢᱟᱜ ᱯᱚᱭᱥᱟ᱾ ᱥᱟᱵ ᱠᱟᱢ ᱤᱧ ᱱᱤᱛ ᱜᱤᱧ ᱟᱲᱟᱜ ᱠᱟᱜᱼᱟ, ᱱᱤᱛ ᱜᱮ ᱤᱧᱟᱹᱜ 1 ᱜᱷᱚᱱᱴᱟ ᱢᱚᱫᱽᱫᱷᱮ ᱨᱮ 10,000 ᱵᱷᱤᱭᱩᱡᱽ ᱦᱩᱭᱱᱟ, ᱛᱟᱦᱚᱞᱮ ᱚᱱᱟ 10,000 ᱵᱷᱤᱭᱩᱡᱽ ᱨᱮᱜᱮ ᱟᱢ 10,000 ᱴᱟᱠᱟᱢ ᱤᱱᱠᱟᱢ ᱫᱟᱲᱮᱭᱟᱜᱼᱟ᱾ 10,000 ᱵᱷᱤᱭᱩᱡᱽ ᱨᱮ ᱢᱤᱫᱴᱮᱡ ᱵᱷᱤᱭᱩ ᱨᱮ 1 ᱴᱟᱠᱟᱢ ᱤᱱᱠᱟᱢ ᱫᱟᱲᱮᱭᱟᱜᱼᱟ, ᱟᱨ 10,000 ᱵᱷᱤᱭᱩ ᱨᱮ 10,000 ᱦᱚᱸᱢ ᱤᱱᱠᱟᱢ ᱫᱟᱲᱮᱭᱟᱜᱼᱟ᱾ ᱟᱨᱦᱚᱸ ᱱᱚᱝᱠᱟ ᱦᱩᱭ ᱫᱟᱲᱮᱭᱟᱜᱼᱟ ᱡᱮ 1 ᱞᱟᱠᱷ ᱵᱷᱤᱭᱩᱡᱽ ᱦᱩᱭᱱᱟ ᱢᱤᱫ ᱫᱤᱱ ᱨᱮ, ᱛᱟᱦᱚᱞᱮ ᱚᱱᱟ 1 ᱞᱟᱠᱷ ᱵᱷᱤᱭᱩᱡᱽ ᱠᱷᱚᱱ ᱟᱢ 1 ᱞᱟᱠᱷ ᱴᱟᱠᱟᱢ ᱤᱱᱠᱟᱢ ᱫᱟᱲᱮᱭᱟᱜᱼᱟ, ᱵᱟᱝᱠᱷᱟᱱ ᱟᱢ 10,000 ᱴᱟᱠᱟᱢ ᱤᱱᱠᱟᱢ ᱫᱟᱲᱮᱭᱟᱜᱼᱟ᱾ ᱯᱷᱮᱥᱵᱩᱠ, ᱤᱭᱩᱴᱩᱵᱽ ᱨᱮᱱᱟᱜ ᱫᱚ ᱠᱳᱭ ᱴᱷᱤᱠ ᱵᱟᱹᱱᱩᱜᱼᱟ, ᱠᱤᱱᱛᱩ ᱮᱵᱷᱟᱨᱮᱡᱽ 1000 ᱵᱷᱤᱭᱩ ᱨᱮ 15 ᱴᱟᱠᱟ ᱫᱚ ᱟᱵᱚ ᱵᱚᱱ ᱤᱱᱠᱟᱢ ᱫᱟᱲᱮᱭᱟᱜᱼᱟ᱾ 15 ᱴᱟᱠᱟ ᱫᱚ ᱱᱚᱣᱟ ᱫᱚ ᱱᱚᱨᱢᱟᱞᱤ ᱢᱚᱱᱮ ᱠᱟᱜ ᱢᱮ, ᱠᱚᱯᱤᱨᱟᱭᱤᱴ ᱠᱚ ᱡᱟᱛᱮ ᱵᱟᱝ ᱛᱟᱦᱮᱱ ᱚᱱᱟ ᱵᱷᱤᱰᱤᱭᱳ ᱨᱮ, ᱚᱱᱠᱟ ᱞᱮᱠᱟᱛᱮ ᱵᱷᱤᱰᱤᱭᱳ ᱵᱚᱱ ᱛᱮᱭᱟᱨᱟ ᱟᱨ ᱵᱚᱱ ᱤᱱᱠᱟᱢ ᱫᱟᱲᱮᱭᱟᱜᱼᱟ᱾ ᱛᱟᱦᱚᱞᱮ ᱤᱧᱟᱹᱜ ᱠᱷᱮᱛᱨᱮ ᱨᱮ ᱤᱧ ᱢᱮᱱᱫᱟ, ᱤᱧ ᱢᱟᱱᱛᱷᱞᱤ ᱵᱷᱤᱰᱤᱭᱳ 10ᱴᱤ 12ᱴᱤ ᱵᱷᱤᱰᱤᱭᱳᱧ ᱟᱯᱞᱳᱰ ᱮᱫᱟ, ᱟᱯᱞᱳᱰ ᱠᱟᱛᱮ ᱢᱤᱞᱤᱭᱚᱱ ᱪᱮᱛᱟᱱ ᱨᱮ ᱵᱷᱤᱭᱩᱡᱽ ᱦᱩᱭᱩᱜ ᱠᱟᱱᱟ᱾ ᱟᱨ ᱯᱷᱮᱥᱵᱩᱠ ᱨᱮ ᱪᱟᱞᱟᱣᱮᱱ ᱢᱟᱹᱦᱱᱟᱹ ᱤᱧ 2 ᱢᱤᱞᱤᱭᱚᱱ ᱜᱟᱱ ᱵᱷᱤᱭᱩᱡᱽ ᱦᱩᱭ ᱞᱮᱱᱟ᱾ ᱛᱟᱦᱚᱞᱮ 1 ᱢᱤᱞᱤᱭᱚᱱ ᱨᱮᱧ ᱢᱮᱱᱮᱫ ᱠᱟᱱ 30 ᱠᱷᱚᱱ 35 ᱰᱚᱞᱟᱨ ᱵᱚᱱ ᱤᱱᱠᱟᱢ ᱫᱟᱲᱮᱭᱟᱜᱼᱟ᱾ ᱛᱟᱦᱚᱞᱮ 2 ᱢᱤᱞᱤᱭᱚᱱ ᱵᱷᱤᱭᱩ ᱦᱩᱭ ᱞᱮᱱ ᱠᱷᱟᱡ, ᱪᱟᱞᱟᱣᱮᱱ ᱢᱟᱹᱦᱱᱟᱹ ᱨᱮ 2 ᱢᱤᱞᱤᱭᱚᱱ ᱵᱷᱤᱭᱩᱡᱽ ᱨᱮ ᱛᱟᱦᱚᱞᱮ ᱛᱤᱱᱟᱹᱜ ᱦᱩᱭᱩᱜ ᱠᱟᱱᱟ ᱵᱩᱡᱷᱟᱹᱣ ᱯᱮ, ᱚᱱᱟ ᱠᱮᱞᱠᱩᱞᱮᱴ ᱯᱮ᱾ ᱚᱱᱟᱜᱮ ᱯᱷᱮᱥᱵᱩᱠ ᱠᱷᱚᱱ ᱯᱮᱢᱮᱱᱴ ᱤᱧ ᱧᱟᱢ ᱠᱮᱫᱟ ᱥᱮ ᱧᱟᱢᱟ, ᱵᱟᱹᱧ ᱧᱟᱢ ᱟᱠᱟᱫ, ᱢᱟᱱᱮ ᱱᱚᱣᱟ ᱢᱟᱹᱦᱱᱟᱹ ᱱᱟᱦᱟᱜ ᱤᱧ ᱧᱟᱢᱟ, 22-23 ᱛᱟᱹᱨᱤᱠᱷ ᱥᱮᱫ ᱱᱟᱦᱟᱜ ᱤᱧ ᱧᱟᱢᱟ᱾ ᱟᱨ ᱤᱭᱩᱴᱩᱵᱽ ᱨᱮᱦᱚᱸ ᱱᱚᱝᱠᱟ ᱜᱮ ᱵᱷᱤᱭᱩᱡᱽ ᱦᱩᱭ ᱠᱟᱱᱟ, 2 ᱢᱤᱞᱤᱭᱚᱱ ᱵᱷᱤᱭᱩᱡᱽ ᱜᱮ᱾ ᱛᱟᱦᱚᱞᱮ ᱤᱭᱩᱴᱩᱵᱽ ᱨᱮᱫᱚ ᱢᱚᱴᱟᱢᱩᱴᱤ 2 ᱢᱤᱞᱤᱭᱚᱱ ᱵᱷᱤᱭᱩᱡᱽ ᱢᱟᱱᱮ ᱫᱚ ᱛᱤᱱᱟᱹᱜ? 20 ᱞᱟᱠᱷ ᱵᱷᱤᱭᱩᱡᱽ᱾ ᱛᱟᱦᱚᱞᱮ 20 ᱞᱟᱠᱷ ᱵᱷᱤᱭᱩᱡᱽ ᱨᱮ ᱥᱟᱵ ᱠᱟᱢ 1000 ᱵᱷᱤᱭᱩᱡᱽ ᱨᱮ 15 ᱴᱟᱠᱟ ᱦᱩᱭᱩᱜ ᱠᱟᱱ ᱠᱷᱟᱡ, 2 ᱢᱤᱞᱤᱭᱚᱱ ᱵᱷᱤᱭᱩᱡᱽ ᱨᱮ ᱛᱟᱦᱚᱞᱮ ᱛᱤᱱᱟᱹᱜ ᱦᱩᱭᱩᱜᱚᱜ ᱠᱟᱱᱟ? ᱦᱤᱥᱟᱹᱵ ᱛᱟᱵᱚᱱ ᱯᱮ, 2 ᱢᱤᱞᱤᱭᱚᱱ ᱨᱮ 20 ᱞᱟᱠᱷ ᱵᱷᱤᱭᱩᱡᱽ ᱨᱮ ᱛᱤᱱᱟᱹᱜ ᱴᱟᱠᱟ ᱦᱩᱭᱩᱜ ᱠᱟᱱᱟ? 1000 ᱵᱷᱤᱭᱩᱡᱽ ᱨᱮ 15 ᱴᱟᱠᱟ, ᱛᱟᱦᱚᱞᱮ 1 ᱞᱟᱠᱷ ᱵᱷᱤᱭᱩᱡᱽ ᱨᱮ ᱦᱩᱭᱩᱜ ᱠᱟᱱᱟ ᱛᱤᱱᱟᱹᱜ? 150 ᱴᱟᱠᱟ ᱥᱮ ᱵᱟᱝ, 1500 ᱴᱟᱠᱟ᱾ 1 ᱞᱟᱠᱷ ᱵᱷᱤᱭᱩᱡᱽ ᱨᱮ ᱦᱩᱭᱩᱜ ᱠᱟᱱᱟ 1500 ᱴᱟᱠᱟ᱾ ᱦᱮᱸ, ᱴᱷᱤᱠ, 1500 ᱴᱟᱠᱟ᱾ ᱛᱟᱦᱚᱞᱮ 20 ᱞᱟᱠᱷ ᱵᱷᱤᱭᱩᱡᱽ ᱨᱮ ᱛᱤᱱᱟᱹᱜ ᱦᱩᱭᱩᱜ ᱠᱟᱱᱟ? 1500 ᱤᱱᱴᱩ 20 ᱞᱟᱠᱷ, 1500 ᱤᱱᱴᱩ, ᱦᱮᱸ, 20 ᱞᱟᱠᱷ ᱛᱚ, ᱛᱟᱦᱚᱞᱮ 20 ᱤᱱᱴᱩ 1500, ᱛᱟᱦᱚᱞᱮ ᱛᱤᱱᱟᱹᱜ ᱴᱟᱠᱟ ᱦᱩᱭᱩᱜ ᱠᱟᱱᱟ? ᱚᱱᱟ ᱠᱮᱞᱠᱩᱞᱮᱴ ᱞᱮᱠᱷᱟᱱ ᱜᱮ ᱢᱟᱱᱮ ᱤᱱᱠᱟᱢ ᱫᱚᱯᱮ ᱵᱩᱡᱷᱟᱹᱣ ᱧᱟᱢ ᱫᱟᱲᱮᱭᱟᱜᱼᱟ, ᱴᱷᱤᱠ ᱜᱮᱭᱟ? ᱱᱚᱝᱠᱟ ᱱᱟᱦᱟᱜ ᱤᱱᱠᱟᱢᱚᱜ ᱠᱟᱱᱟ᱾ ᱯᱷᱮᱥᱵᱩᱠ ᱛᱤᱧ ᱞᱟᱹᱭ ᱠᱮᱫᱟ ᱤᱱᱠᱟᱢ, ᱟᱨ ᱤᱭᱩᱴᱩᱵᱽ ᱨᱮᱦᱚᱸ ᱱᱚᱝᱠᱟ ᱤᱱᱠᱟᱢ ᱦᱤᱡᱩᱜ ᱠᱟᱱᱟ ᱤᱧᱟᱹᱜ᱾ ᱛᱚ ᱟᱯᱮ ᱯᱮ ᱤᱱᱠᱟᱢ ᱫᱟᱲᱮᱭᱟᱜᱼᱟ, ᱪᱮᱫ ᱦᱚᱸ ᱵᱟᱝ, ᱵᱤᱥᱚᱭ ᱫᱚ ᱪᱮᱫ ᱦᱚᱸ ᱵᱟᱝ ᱠᱟᱱᱟ, ᱟᱨᱟᱢ ᱥᱮ ᱯᱮ ᱤᱱᱠᱟᱢ ᱫᱟᱲᱮᱭᱟᱜᱼᱟ᱾ ᱟᱪᱪᱷᱟ, ᱪᱟᱠᱷᱟ ᱠᱚᱲᱟ, ᱟᱭᱢᱟ ᱥᱟᱨᱦᱟᱣ ᱫᱟᱫᱟ᱾ ᱟᱢ ᱤᱱᱟᱹ ᱞᱟᱦᱟᱨᱮᱢ ᱠᱚᱢᱮᱱᱴ ᱞᱮᱫᱟ, ᱪᱮᱫ ᱮᱢ ᱠᱚᱢᱮᱱᱴ ᱞᱮᱫᱟ ᱦᱟᱸᱜ, ᱚᱱᱟᱧ ᱞᱟᱹᱭᱮᱫ ᱠᱟᱱᱟ᱾ ᱛᱮᱦᱮᱧ ᱟᱨ ᱢᱤᱫᱴᱮᱱ ᱞᱟᱭᱤᱵᱷ ᱨᱮ ᱡᱚᱲᱟᱜ ᱠᱷᱟᱹᱛᱤᱨ ᱛᱮ ᱟᱭᱢᱟ ᱟᱭᱢᱟ ᱥᱟᱨᱦᱟᱣ᱾ ᱤᱱᱟᱹ ᱞᱟᱦᱟᱨᱮ ᱟᱢ ᱢᱤᱫᱴᱮᱡ ᱤᱧᱟᱹᱜ ᱞᱟᱭᱤᱵᱷ ᱨᱮᱜᱮᱢ ᱡᱚᱲᱟᱣ ᱞᱮᱱᱟ, ᱟᱯᱠᱟ ᱯᱷᱳᱱ ᱱᱟᱢᱵᱟᱨ ᱮᱢ ᱠᱷᱚᱡᱽ ᱞᱮᱱᱟ, ᱢᱟᱱᱮ ᱤᱧᱟᱹᱜ ᱱᱟᱢᱵᱟᱨ ᱮᱢ ᱠᱷᱚᱡᱽ ᱞᱮᱱᱟ᱾ ᱥᱟᱱᱛᱟᱲ ᱦᱚᱯᱚᱱ ᱫᱚ ᱵᱩᱨᱩ ᱡᱚᱞᱚᱱ ᱪᱚᱞᱚᱱ ᱢᱮᱱᱟᱜ ᱛᱟᱵᱚᱱᱟ, ᱴᱷᱤᱠ᱾ ᱰᱟᱞᱠᱷᱚᱞᱟ ᱠᱷᱚᱱᱮᱢ ᱨᱚᱲᱮᱫ ᱠᱟᱱᱟ, ᱟᱭᱢᱟ ᱥᱟᱨᱦᱟᱣ ᱫᱟᱫᱟ᱾ ᱤᱧᱟᱹᱜ ᱵᱷᱤᱰᱤᱭᱳ ᱰᱟᱞᱠᱷᱚᱞᱟ ᱠᱷᱚᱱᱮᱢ ᱧᱮᱞ ᱮᱫᱟ, ᱰᱟᱞᱠᱷᱚᱞᱟ ᱫᱚ ᱤᱧ ᱴᱷᱮᱱ ᱠᱷᱚᱱ ᱟᱹᱰᱤ ᱥᱩᱨ ᱜᱮᱭᱟ, ᱱᱚᱰᱮ ᱠᱷᱚᱱ 40 ᱠᱤᱞᱳᱢᱤᱴᱟᱨ ᱜᱟᱱ ᱰᱟᱦᱟᱨ ᱠᱟᱱᱟ᱾ ᱛᱚ ᱪᱮᱫ ᱮᱢ ᱢᱮᱱ ᱠᱟᱜ ᱛᱟᱵᱚᱱᱟ? ᱜᱩᱰ ᱢᱚᱨᱱᱤᱝ ᱵᱨᱳ, ᱦᱩᱭᱱᱟ ᱥᱮ ᱵᱟᱝ ᱟᱢᱟᱜ ᱯᱷᱳᱱ ᱱᱟᱢᱵᱟᱨ ᱡᱤᱢᱮᱞ ᱢᱮᱥᱮ ᱵᱨᱳ? ᱵᱷᱩᱥᱜᱩᱰᱰᱩ ᱥᱟᱶᱛᱮ ᱨᱚᱯᱚᱲ ᱱᱟ, ᱟᱹᱰᱤ ᱟᱹᱰᱤ ᱥᱟᱨᱦᱟᱣ᱾ ᱟᱫᱚ ᱵᱚᱭᱦᱟ, ᱤᱧᱟᱹᱜ ᱱᱟᱢᱵᱟᱨ ᱫᱚ ᱤᱧ ᱱᱳᱴ ᱢᱮ, ᱤᱧ ᱱᱟᱢᱵᱟᱨ ᱤᱧ ᱮᱢᱟᱢ ᱠᱟᱱᱟ᱾ ᱪᱤᱠᱟᱹᱭᱮᱱᱟ? ᱤᱧᱟᱹᱜ ᱱᱟᱢᱵᱟᱨ ᱢᱚᱪᱟ ᱛᱮᱜᱮᱧ ᱞᱟᱹᱭᱟᱢ ᱠᱟᱱᱟ, ᱱᱳᱴ ᱢᱮ᱾ ᱟᱢ ᱡᱩᱫᱤ ᱱᱳᱴ ᱞᱟᱹᱜᱤᱫ ᱨᱮᱰᱤ ᱢᱮᱱᱟᱢ ᱠᱷᱟᱡ, ᱱᱟᱥᱮᱭᱟᱜ ᱠᱚᱢᱮᱱᱴ ᱨᱮ ᱵᱟᱰᱟᱭ ᱦᱚᱪᱚᱧ ᱢᱮ ᱦᱟᱸᱜ, ᱤᱱᱟᱹ ᱛᱮᱜᱮᱧ ᱵᱩᱡᱷᱟᱹᱣ ᱧᱟᱢ ᱫᱟᱲᱮᱭᱟᱜᱼᱟ ᱟᱢ ᱱᱳᱴ ᱞᱟᱹᱜᱤᱫ ᱨᱮᱰᱤ ᱢᱮᱱᱟᱜ ᱢᱮᱭᱟ, ᱟᱨ ᱱᱟᱢᱵᱟᱨ ᱛᱚᱠᱷᱚᱱ ᱜᱮ ᱱᱟᱦᱟᱜ ᱤᱧ ᱮᱢᱟ, ᱴᱷᱤᱠ ᱜᱮᱭᱟ? ᱪᱟᱠᱷᱟ ᱠᱚᱲᱟ, ᱟᱢᱤᱧ ᱢᱮᱛᱟᱢ ᱠᱟᱱᱟ, ᱟᱢ ᱯᱷᱳᱱ ᱱᱟᱢᱵᱟᱨ ᱡᱩᱫᱤ ᱤᱧᱟᱹᱜ ᱮᱢ ᱦᱟᱛᱟᱣᱟ ᱥᱟᱹᱨᱤᱜᱮ, ᱛᱟᱦᱚᱞᱮ ᱤᱧ ᱱᱟᱦᱟᱜ ᱴᱮᱠᱥᱴ ᱟᱹᱧ ᱢᱮ ᱡᱮ ᱯᱷᱳᱱ ᱱᱟᱢᱵᱟᱨ ᱫᱮᱱ, ᱛᱟᱦᱚᱞᱮ ᱤᱧ ᱯᱷᱳᱱ ᱱᱟᱢᱵᱟᱨ ᱱᱚᱰᱮ ᱜᱮ ᱱᱟᱦᱟᱜ ᱞᱟᱭᱤᱵᱷ ᱨᱮᱧ ᱞᱟᱹᱭᱟᱢ ᱠᱟᱱᱟ, ᱟᱢ ᱚᱞ ᱢᱮ, ᱤᱱᱟᱹᱛᱮ ᱟᱢ ᱴᱟᱭᱤᱢ ᱦᱚᱸᱢ ᱧᱟᱢᱟ ᱚᱞ ᱞᱟᱹᱜᱤᱫ᱾ ᱟᱪᱪᱷᱟ, ᱴᱩᱰᱩ ᱨᱟᱡᱽ, ᱯᱷᱮᱥᱵᱩᱠ ᱢᱚᱱᱤᱴᱟᱭᱤᱡᱽ ᱠᱟᱵ ᱦᱩᱣᱟ, ᱠᱟᱵ ᱦᱳᱛᱟ? ᱯᱷᱮᱥᱵᱩᱠ ᱢᱚᱱᱤᱴᱟᱭᱤᱡᱽ ᱫᱚ 5000 ᱯᱷᱚᱞᱳᱣᱟᱨ ᱠᱚ ᱦᱩᱭ ᱞᱮᱱ ᱛᱟᱢ ᱠᱷᱟᱱ ᱜᱮ, 5000 ᱯᱷᱚᱞᱳᱣᱟᱨ ᱠᱚ ᱦᱩᱭ ᱞᱮᱱ ᱠᱷᱟᱱ ᱜᱮ ᱟᱢ ᱫᱚ ᱦᱟᱸᱜ ᱱᱤᱛᱚᱝ ᱵᱟᱝ, ᱟᱢ ᱫᱚ 1000 ᱯᱷᱚᱞᱳᱣᱟᱨ ᱦᱚᱸ ᱵᱟᱝ ᱞᱟᱜᱟᱣᱟᱢᱟ᱾ ᱟᱢ ᱫᱚ ᱯᱷᱮᱥᱵᱩᱠ ᱠᱷᱚᱱᱟᱜ ᱡᱩᱫᱤ ᱯᱮᱡᱽ ᱛᱟᱦᱮᱱ ᱛᱟᱢ ᱠᱷᱟᱱ, ᱯᱮᱡᱽ ᱛᱟᱦᱮᱱ ᱛᱟᱢ ᱠᱷᱟᱱ ᱫᱚ ᱮᱦᱚᱵ ᱠᱷᱚᱱ ᱜᱮ ᱟᱢ ᱫᱚᱢ ᱤᱱᱠᱟᱢ ᱮᱢ ᱧᱟᱢ ᱫᱟᱲᱮᱭᱟᱜᱼᱟ᱾ ᱚᱱᱮ ᱢᱮᱱ ᱠᱟᱜ ᱡᱮ ᱯᱷᱮᱥᱵᱩᱠ ᱫᱚ ᱯᱷᱚᱞᱳᱣᱟᱨ ᱫᱚ ᱤᱢᱯᱚᱨᱴᱮᱱᱴ ᱦᱚᱸ ᱠᱟᱱᱟ, ᱠᱤᱱᱛᱩ ᱯᱨᱚᱯᱷᱟᱭᱤᱞ ᱠᱷᱟᱹᱛᱤᱨ ᱛᱮ ᱡᱚᱛᱚ ᱦᱚᱲ ᱜᱮ ᱯᱨᱚᱯᱷᱟᱭᱤᱞ ᱵᱚᱱ ᱤᱭᱩᱡᱮᱫ ᱠᱟᱱᱟ᱾ ᱛᱚ ᱯᱨᱚᱯᱷᱟᱭᱤᱞ ᱨᱮᱫᱚ 10,000 ᱜᱟᱱ ᱯᱷᱚᱞᱳᱣᱟᱨ ᱵᱮᱱᱟᱣ ᱟᱠᱚ ᱞᱮᱠᱷᱟᱱ ᱜᱮ ᱟᱵᱚ ᱦᱟᱸᱜ ᱞᱟᱭᱤᱵᱷ ᱞᱚᱝ ᱵᱷᱤᱰᱤᱭᱳ ᱨᱮᱵᱚᱱ ᱤᱱᱠᱟᱢ ᱫᱟᱲᱮᱭᱟᱜᱼᱟ᱾ ᱱᱤᱛᱚᱝ ᱫᱚ 5000 ᱨᱮᱜᱮ ᱯᱟᱥᱮᱡ ᱦᱮᱡ ᱮᱱᱟ, ᱚᱱᱟ ᱱᱤᱛᱚᱝ ᱱᱟᱣᱟ ᱟᱯᱰᱮᱴ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱥᱚᱢᱵᱷᱚᱵᱚᱛᱚ 100 ᱨᱮ 90%, ᱢᱟᱱᱮ ᱮᱠᱡᱟᱠᱴᱞᱤ ᱵᱟᱹᱧ ᱞᱟᱹᱭ ᱫᱟᱲᱮᱭᱟᱜ ᱠᱟᱱ ᱨᱮᱦᱚᱸ, 90% ᱪᱟᱱᱥ ᱜᱮ ᱱᱚᱣᱟ ᱜᱤᱧ ᱢᱮᱱᱟ ᱡᱮ ᱧᱟᱢ ᱠᱟᱜᱼᱟ ᱵᱚᱱ, 5000 ᱯᱷᱚᱞᱳᱣᱟᱨ ᱛᱮᱜᱮ ᱟᱵᱚ ᱵᱚᱱ ᱤᱱᱠᱟᱢ ᱫᱟᱲᱮᱭᱟᱜᱼᱟ ᱴᱟᱠᱟ, ᱡᱟᱦᱟᱸ ᱫᱚ ᱵᱷᱤᱰᱤᱭᱳ ᱨᱮ ᱮᱰ ᱠᱚ ᱦᱤᱡᱩᱜᱼᱟ, ᱚᱱᱟ ᱮᱰ ᱠᱷᱚᱱ ᱟᱵᱚ ᱯᱚᱭᱥᱟ ᱵᱚᱱ ᱤᱱᱠᱟᱢ ᱫᱟᱲᱮᱭᱟᱜᱼᱟ᱾ ᱦᱟᱸᱥᱫᱟ ᱢᱤᱭᱩᱡᱤᱠ ᱵᱞᱚᱜᱥ, ᱦᱮᱞᱳ ᱫᱟᱫᱟ, ᱟᱭᱢᱟ ᱥᱟᱨᱦᱟᱣ ᱤᱧᱟᱹᱜ ᱞᱟᱭᱤᱵᱷ ᱨᱮ ᱡᱚᱲᱟᱜ ᱠᱷᱟᱹᱛᱤᱨ ᱛᱮ᱾ ᱱᱤᱛᱤ ᱦᱮᱢᱵᱨᱚᱢ, ᱥᱟᱹᱜᱩᱱ ᱥᱮᱛᱟᱜ ᱫᱟᱫᱟ᱾ ᱥᱟᱹᱜᱩᱱ ᱥᱮᱛᱟᱜ ᱟᱢ ᱦᱚᱸ, ᱟᱨ ᱤᱧᱟᱹᱜ ᱵᱷᱤᱰᱤᱭᱳ ᱨᱮ ᱡᱚᱲᱟᱜ ᱠᱷᱟᱹᱛᱤᱨ ᱛᱮ ᱟᱭᱢᱟ ᱥᱟᱨᱦᱟᱣ᱾ ᱢᱤᱫ ᱡᱚᱠᱷᱟᱱ ᱱᱚᱝᱠᱟ ᱵᱷᱤᱰᱤᱭᱳᱧ ᱛᱮᱭᱟᱨᱮᱫ ᱛᱟᱦᱮᱱᱟ ᱟᱨ ᱦᱚᱲ ᱠᱚ ᱢᱤᱛᱟᱹᱧ ᱠᱟᱱ ᱛᱟᱦᱮᱱᱟ, "ᱪᱤᱞᱤ ᱱᱩᱭ ᱫᱚ ᱯᱟᱜᱽᱞᱟᱣ ᱟᱠᱟᱱᱟᱭ, ᱱᱩᱭ ᱫᱤᱯᱚᱠ ᱫᱚᱭ ᱯᱟᱜᱽᱞᱟᱣ ᱟᱠᱟᱱᱟ᱾" ᱟᱞᱮ ᱚᱲᱟᱜ ᱨᱮᱱ ᱦᱚᱲ ᱠᱚ ᱢᱮᱛᱟ ᱠᱚ ᱠᱟᱱ ᱛᱟᱦᱮᱱᱟ ᱡᱮ, "ᱟᱯᱮ ᱨᱮᱱ ᱫᱤᱯᱚᱠ ᱫᱚᱭ ᱯᱟᱜᱽᱞᱟᱣ ᱟᱠᱟᱱᱟᱭ, ᱯᱟᱜᱽᱞᱟ ᱥᱮᱛᱟ ᱠᱚ ᱜᱮᱨ ᱟᱠᱟᱫᱮᱭᱟ, ᱵᱷᱤᱰᱤᱭᱳ ᱠᱚ ᱪᱮᱫ ᱠᱚ ᱵᱮᱱᱟᱣ ᱵᱟᱲᱟᱭᱮᱫ ᱠᱟᱱᱟ, ᱱᱩᱭ ᱫᱚ ᱞᱟᱡᱟᱣ ᱫᱚ ᱟᱹᱭᱠᱟᱹᱣ ᱫᱟ ᱥᱮ ᱵᱟᱝ?" ᱩᱱᱠᱩ ᱜᱮ ᱦᱚᱲ ᱜᱮ ᱧᱩᱛᱩᱢ ᱠᱚ ᱠᱩᱞᱤᱭᱮᱫᱤᱧ ᱠᱟᱱᱟ ᱡᱮ, ᱛᱤᱱᱟᱹᱜ ᱠᱟᱛᱮᱢ ᱧᱟᱢ ᱫᱟ ᱯᱚᱭᱥᱟ, ᱛᱤᱱᱟᱹᱜ ᱠᱟᱛᱮᱢ ᱧᱟᱢ ᱫᱟ, ᱛᱤᱱᱟᱹᱜ ᱴᱟᱠᱟ, ᱤᱱᱟᱹᱜ ᱴᱟᱠᱟᱢ ᱪᱤᱠᱟᱹᱭᱟ? ᱠᱟᱹᱢᱤᱭᱮᱫᱟᱢ, ᱵᱤᱵᱷᱤᱱᱱᱚ ᱨᱚᱠᱚᱢ ᱠᱟᱹᱢᱤᱭᱮᱫᱟ, ᱟᱨᱦᱚᱸ ᱱᱚᱰᱮ ᱠᱷᱚᱱ ᱦᱚᱸ ᱤᱱᱟᱹᱜ ᱤᱱᱟᱹᱜ ᱮᱢ ᱠᱟᱹᱢᱟᱹᱭᱮᱫᱟ, ᱛᱤᱱᱟᱹᱜ ᱴᱟᱠᱟᱭ ᱛᱟᱢ ᱭᱟ? ᱚᱱᱠᱟ ᱱᱟᱦᱟᱜ ᱠᱚ ᱠᱩᱞᱤ ᱢᱤᱛᱟᱹᱧ ᱠᱟᱱᱟ᱾ ᱛᱚ ᱱᱚᱣᱟ ᱠᱚᱫᱚ ᱛᱟᱦᱮᱱ ᱜᱮᱭᱟ᱾ ᱡᱟᱦᱟᱸᱭ ᱠᱚ ᱵᱷᱤᱰᱤᱭᱳ ᱠᱚᱯᱮ ᱛᱮᱭᱟᱨᱮᱫ ᱠᱟᱱᱟ ᱥᱮ, ᱠᱚᱱᱴᱤᱱᱤᱭᱩ ᱛᱟᱦᱮᱱ ᱯᱮ ᱦᱟᱸᱜ, ᱧᱮᱞ ᱟᱯᱮ, ᱩᱱᱠᱩ ᱜᱮᱠᱚ ᱠᱩᱞᱤ ᱯᱮᱭᱟ, ᱩᱱᱠᱩ ᱜᱮᱠᱚ ᱢᱮᱛᱟ ᱯᱮᱭᱟ᱾ ᱟᱨ ᱱᱤᱛ ᱫᱚ ᱡᱚᱛᱚ ᱦᱚᱲᱟᱜ ᱢᱚᱱᱮ ᱨᱮ, ᱡᱚᱛᱚ ᱦᱚᱲᱟᱜ ᱫᱤᱢᱟᱜᱽ ᱨᱮ ᱱᱚᱣᱟ ᱠᱟᱛᱷᱟ ᱵᱚᱞᱚ ᱟᱠᱟᱱᱟ ᱡᱮ ᱵᱷᱤᱰᱤᱭᱳ ᱵᱮᱱᱟᱣ ᱠᱟᱛᱮ ᱦᱚᱸ ᱯᱚᱭᱥᱟ ᱠᱚ ᱧᱟᱢᱮᱫ ᱠᱟᱱ ᱜᱮᱭᱟ᱾ ᱞᱟᱦᱟ ᱛᱮᱫᱚ ᱱᱚᱣᱟ ᱡᱤᱱᱤᱥ ᱠᱚ ᱵᱟᱠᱚ ᱵᱩᱡᱷᱟᱹᱣ ᱟᱠᱟᱫ ᱛᱟᱦᱮᱱᱟ, ᱠᱤᱱᱛᱩ ᱱᱚᱣᱟ ᱨᱮᱱᱟᱜ ᱦᱚᱸ ᱵᱮᱰ ᱤᱯᱷᱮᱠᱴ ᱫᱚ ᱦᱩᱭ ᱠᱟᱱ ᱛᱟᱵᱚᱱ ᱜᱮᱭᱟ, ᱡᱮ ᱟᱹᱰᱤ ᱜᱮ ᱦᱚᱲ ᱵᱷᱤᱰᱤᱭᱳ ᱠᱷᱚᱱᱟᱜ ᱯᱚᱭᱥᱟ ᱵᱚᱱ ᱤᱱᱠᱟᱢ ᱫᱟᱲᱮ ᱠᱷᱟᱹᱛᱤᱨ ᱛᱮ ᱮᱢᱚᱱ ᱮᱢᱚᱱ ᱡᱤᱱᱤᱥ ᱵᱷᱤᱰᱤᱭᱳ ᱠᱚ ᱛᱮᱭᱟᱨᱮᱫ ᱠᱟᱱᱟ᱾ ᱡᱮᱢᱚᱱ ᱯᱤᱛᱤᱞᱟᱜ ᱠᱟᱛᱷᱟ ᱡᱩᱫᱤᱧ ᱢᱮᱱᱟ, ᱪᱮᱫ ᱠᱚᱭ ᱥᱳᱭᱮᱫ ᱠᱟᱱᱟ, ᱪᱮᱫ ᱞᱮᱠᱟ ᱥᱳ ᱠᱟᱛᱮ ᱩᱱᱤ ᱵᱷᱤᱰᱤᱭᱳᱭ ᱛᱮᱭᱟᱨᱮᱫ ᱠᱟᱱᱟ, ᱯᱟᱜᱽᱞᱤ ᱠᱩᱲᱤ ᱪᱮᱫ ᱞᱮᱠᱟ ᱨᱚᱲ ᱨᱚᱲ ᱛᱮ ᱵᱷᱤᱰᱤᱭᱳᱭ ᱛᱮᱭᱟᱨᱮᱫ ᱠᱟᱱᱟ, ᱱᱚᱣᱟ ᱠᱚᱫᱚ ᱵᱟᱝ ᱴᱷᱤᱠ ᱠᱟᱱᱟ᱾ ᱟᱪᱪᱷᱟ, ᱱᱤᱛᱤ ᱦᱮᱢᱵᱨᱚᱢ ᱟᱨᱦᱚᱸ, "हमको भी सपोर्ट कीजिए भैया।" ᱪᱮᱫᱟᱜ ᱵᱟᱹᱧ ᱥᱟᱯᱳᱨᱴ ᱢᱮᱭᱟ? ᱚᱵᱚᱥᱥᱳᱭ ᱥᱟᱯᱳᱨᱴ ᱢᱮᱭᱟ᱾ ᱟᱢᱟᱜ ᱪᱮᱱᱮᱞ ᱥᱮ ᱮᱠᱴᱤᱵᱷᱤᱴᱤᱧ ᱧᱮᱞ ᱟᱠᱟᱫ ᱞᱟᱹᱜᱤᱫ 116 ᱥᱟᱵᱥᱠᱨᱟᱭᱵᱟᱨ ᱢᱮᱱᱟᱜ ᱠᱚ ᱛᱟᱢᱟ, ᱚᱵᱚᱥᱥᱳᱭ ᱥᱟᱯᱳᱨᱴ ᱢᱮᱭᱟ᱾ ᱪᱮᱫᱟᱜ ᱵᱟᱹᱧ ᱥᱟᱯᱳᱨᱴ ᱢᱮᱭᱟ? ᱚᱵᱚᱥᱥᱳᱭ᱾ ᱥᱤᱵᱨᱟᱢ ᱢᱩᱨᱢᱩ, "ᱫᱟᱫᱟ ᱟᱢ ᱫᱚ ᱚᱠᱟᱨᱮᱱ?" ᱤᱧ ᱞᱟᱹᱭ ᱠᱮᱫᱟᱹᱧ ᱞᱟᱦᱟ ᱨᱮᱦᱚᱸ, ᱤᱧᱟᱹᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ ᱯᱚᱱᱚᱛ ᱨᱮᱭᱟᱜ ᱨᱟᱭᱜᱚᱸᱡᱽ ᱦᱚᱱᱚᱛ, ᱡᱟᱦᱟᱸ ᱫᱚ ᱩᱛᱛᱚᱨ ᱫᱤᱱᱟᱡᱽᱯᱩᱨ ᱡᱤᱞᱟᱹ, ᱩᱛᱛᱚᱨ ᱫᱤᱱᱟᱡᱽᱯᱩᱨ ᱡᱤᱞᱟᱹ ᱨᱮᱭᱟᱜ ᱨᱟᱭᱜᱚᱸᱡᱽ ᱦᱚᱱᱚᱛ ᱨᱮᱭᱟᱜ ᱤᱧ ᱫᱚ ᱥᱚᱦᱟᱨ ᱟᱹᱛᱩ ᱨᱮᱱ ᱠᱟᱹᱱᱟᱹᱧ᱾ ᱦᱟᱸᱥᱫᱟ ᱢᱤᱭᱩᱡᱤᱠ ᱵᱞᱚᱜ, ᱚᱠᱟ ᱨᱮᱱ ᱠᱟᱱᱟᱢ ᱫᱟᱫᱟ? ᱚᱱᱮᱧ ᱞᱟᱹᱭ ᱠᱮᱫ, ᱤᱧ ᱫᱚ ᱨᱟᱭᱜᱚᱸᱡᱽ ᱨᱮᱱ ᱠᱟᱹᱱᱟᱹᱧ, ᱨᱟᱭᱜᱚᱸᱡᱽ ᱥᱚᱦᱟᱨ ᱟᱹᱛᱩ ᱨᱮᱱ ᱠᱟᱹᱱᱟᱹᱧ᱾ ᱟᱨ ᱟᱹᱰᱤ ᱜᱮ ᱦᱚᱲ ᱡᱚᱲᱟᱣ ᱠᱤᱱᱛᱩ ᱢᱮᱱᱟᱜ ᱯᱮ ᱛᱟᱵᱚᱱᱟ, ᱠᱤᱱᱛᱩ ᱠᱚᱢᱮᱱᱴ ᱫᱚ ᱠᱷᱩᱵ ᱠᱚᱢ ᱯᱮ ᱠᱚᱢᱮᱱᱴ ᱮᱫ ᱛᱟᱵᱚᱱᱟ᱾ ᱱᱤᱛᱚᱜ ᱴᱟᱭᱤᱢ ᱦᱚᱸ ᱯᱨᱟᱭ 10ᱴᱟ ᱯᱟᱨᱚᱢ ᱱᱟ, 10ᱴᱟ ᱯᱟᱨᱚᱢ ᱱᱟ ᱫᱚ ᱪᱮᱫ, 10ᱴᱟ ᱯᱟᱨᱚᱢ ᱩᱛᱟᱹᱨ ᱱᱟ ᱥᱟᱹᱨᱤ ᱜᱮ᱾ ᱛᱟᱦᱞᱮ ᱜᱟᱛᱮ ᱠᱚ, ᱥᱟᱹᱨᱤᱜᱮ ᱟᱹᱰᱤ ᱞᱚᱝ ᱴᱟᱭᱤᱢ ᱵᱷᱤᱰᱤᱭᱳᱧ ᱛᱮᱭᱟᱨ ᱠᱮᱜᱼᱟᱹᱧ, ᱟᱨ 10ᱴᱟ ᱵᱟᱡᱟᱣ ᱦᱮᱡ ᱮᱱᱟ, ᱟᱨᱦᱚᱸ ᱠᱟᱹᱢᱤ ᱠᱚ ᱱᱟᱦᱟᱜ ᱢᱮᱱᱟᱜᱼᱟ᱾ ᱟᱨᱦᱚᱸ ᱵᱚᱱ ᱧᱟᱯᱟᱢᱚᱜᱼᱟ ᱱᱮᱠᱥᱴ ᱥᱟᱱᱰᱮ ᱨᱮ᱾ ᱟᱨ ᱡᱟᱦᱟᱸᱭ ᱱᱟᱦᱟᱜ ᱱᱟᱥᱮᱭᱟᱜ ᱞᱟᱦᱟᱨᱮ ᱠᱚᱢᱮᱱᱴ ᱞᱮᱫ ᱛᱟᱵᱚᱱᱟ ᱤᱧᱟᱹᱜ ᱱᱟᱢᱵᱟᱨ ᱠᱷᱟᱹᱛᱤᱨ ᱛᱮ, ᱩᱱᱤ ᱱᱟᱢᱵᱟᱨ ᱱᱟᱦᱟᱜ ᱤᱧ ᱞᱟᱹᱭ ᱠᱟᱱᱟ, ᱱᱟᱢᱵᱟᱨ ᱱᱳᱴ ᱠᱟᱛᱮ ᱫᱚᱦᱚ ᱠᱟᱜ ᱢᱮ, ᱤᱧ ᱥᱚᱸᱜᱮᱢ ᱡᱳᱜᱟᱡᱳᱜᱽ ᱫᱟᱲᱮᱭᱟᱜᱼᱟ᱾ 9064013953, 9064013953, ᱱᱚᱣᱟ ᱤᱧᱟᱹᱜ ᱯᱷᱳᱱ ᱱᱟᱢᱵᱟᱨ ᱠᱟᱱᱟ᱾ ᱦᱳᱣᱟᱴᱥᱮᱯ ᱨᱮᱜᱮ ᱯᱮ ᱧᱟᱢᱤᱧᱟ, ᱤᱱᱠᱟ ᱫᱚ ᱵᱟᱝ, ᱯᱷᱳᱱ ᱠᱟᱛᱮ ᱫᱚ ᱠᱷᱩᱵ ᱠᱚᱢ ᱜᱮ᱾ ᱛᱚ ᱠᱚᱱᱴᱟᱠᱴ ᱛᱟᱵᱚᱱ ᱯᱮ ᱡᱩᱫᱤ ᱫᱚᱨᱠᱟᱨᱚᱜ ᱠᱟᱱ ᱠᱷᱟᱡ, ᱟᱨ ᱵᱟᱝᱠᱷᱟᱱ ᱫᱚ ᱱᱤᱛᱤ ᱦᱮᱢᱵᱨᱚᱢ ᱢᱮᱱ ᱠᱟᱜᱼᱟ, ᱡᱷᱟᱲᱠᱷᱚᱸᱰ ᱥᱮ ᱦᱮᱸ? ᱟᱭᱢᱟ ᱥᱟᱨᱦᱟᱣ ᱡᱷᱟᱲᱠᱷᱚᱸᱰ ᱠᱷᱚᱱ ᱵᱷᱤᱰᱤᱭᱳ ᱤᱧᱟᱹᱜ ᱧᱮᱞ ᱠᱷᱟᱹᱛᱤᱨ, ᱟᱭᱢᱟ ᱥᱟᱨᱦᱟᱣ᱾ ᱛᱚ ᱪᱚᱞᱚ, ᱟᱹᱰᱤ ᱜᱷᱟᱹᱲᱤᱡ ᱜᱤᱧ ᱛᱟᱦᱮᱸᱭᱮᱱᱟ ᱞᱟᱭᱤᱵᱷ ᱨᱮ, ᱟᱨ ᱞᱟᱭᱤᱵᱷ ᱵᱟᱹᱧ ᱠᱚᱱᱴᱤᱱᱤᱭᱩ ᱛᱟᱵᱚᱱᱟ, ᱱᱚᱰᱮ ᱜᱤᱧ ᱢᱩᱪᱟᱹᱫ ᱛᱟᱵᱚᱱᱟ᱾ ᱡᱚᱛᱚ ᱦᱚᱲ ᱜᱮ ᱢᱚᱡᱽ ᱛᱮ ᱱᱟᱯᱟᱭ ᱛᱮᱵᱚᱱ ᱛᱟᱦᱮᱱ ᱢᱟ, ᱟᱨ ᱤᱧᱟᱹᱜ ᱵᱷᱤᱰᱤᱭᱳ ᱨᱮ ᱡᱮᱢᱚᱱ ᱜᱚᱨᱚᱡᱽ ᱫᱩᱞᱟᱹᱲ ᱯᱮ ᱪᱟᱞᱟᱹᱧ ᱠᱟᱱᱟ, ᱚᱱᱠᱟ ᱜᱮ ᱜᱚᱨᱚᱡᱽ ᱫᱩᱞᱟᱹᱲ ᱮᱢᱟᱹᱧ ᱯᱮ᱾ ᱟᱯᱮ ᱦᱚᱸ ᱞᱟᱦᱟ ᱥᱮᱫ ᱤᱧ ᱤᱫᱤ ᱵᱚᱱᱟ, ᱤᱧ ᱦᱚᱸ ᱞᱟᱦᱟ ᱥᱮᱫ ᱤᱫᱤ ᱛᱟᱵᱚᱱ ᱯᱮ᱾ ᱪᱮᱫᱟᱜ ᱥᱮ ᱮᱠᱮ ᱚᱯᱚᱨ ᱵᱟᱵᱚᱱ ᱥᱟᱯᱳᱨᱴ ᱞᱮᱱᱠᱷᱟᱱ, ᱵᱟᱵᱚ ᱦᱮᱞᱯ ᱞᱮᱱᱠᱷᱟᱱ ᱵᱟᱵᱚᱱ ᱞᱟᱦᱟ ᱫᱟᱲᱮᱭᱟᱜᱼᱟ᱾ ᱟᱨ ᱡᱟᱦᱟᱸ ᱫᱚᱧ ᱢᱮᱱ ᱠᱮᱫ ᱤᱱᱟᱹ ᱞᱟᱦᱟ ᱨᱮ, ᱯᱟᱜᱽᱞᱤ ᱠᱩᱲᱤ ᱥᱟᱞᱟᱜ ᱤᱧᱟᱹᱜ ᱢᱤᱫᱴᱮᱱ ᱪᱮᱞᱮᱧᱡᱽ ᱱᱟᱦᱟᱜ ᱦᱩᱭᱩᱜ ᱠᱟᱱᱟ ᱱᱚᱣᱟ ᱴᱟᱭᱤᱢ ᱨᱮ, ᱪᱮᱫᱟᱜ ᱥᱮ ᱟᱡ ᱚᱱᱠᱟ ᱡᱟᱦᱟᱸ ᱠᱚ ᱨᱚᱲᱮᱫ ᱠᱟᱱᱟᱭ, ᱚᱱᱟ ᱨᱚᱲ ᱫᱚ ᱵᱟᱝ ᱥᱟᱦᱟ ᱞᱮᱠᱟ ᱨᱚᱲ ᱠᱟᱱ ᱛᱟᱭ ᱜᱮᱭᱟ᱾ ᱡᱟᱦᱟᱸ ᱨᱮᱫᱚ ᱤᱧ ᱢᱮᱱ ᱠᱟᱜ ᱟᱹᱧ ᱡᱮ ᱪᱮᱞᱮᱧᱡᱽ ᱤᱧ ᱮᱢ ᱠᱟᱣᱫᱮᱭᱟ, 10 ᱡᱚᱱ ᱟᱡ ᱵᱷᱤᱰᱤᱭᱳ ᱛᱟᱞᱟᱛᱮ ᱟᱹᱜᱩ ᱠᱚᱣᱟᱭ ᱟᱨ ᱢᱮᱛᱟᱣᱟᱹᱧᱟᱭ ᱡᱮ ᱤᱧ ᱫᱚ ᱠᱚ ᱥᱟᱯᱳᱨᱴᱤᱧ ᱠᱟᱱᱟ ᱱᱩᱠᱩ ᱠᱚ, ᱱᱚᱜᱼᱚᱭ ᱱᱩᱠᱩ ᱠᱚ ᱠᱟᱱᱟ ᱠᱚ, ᱤᱧ ᱠᱚ ᱥᱟᱯᱳᱨᱴᱤᱧ ᱠᱟᱱᱟ᱾ ᱩᱱᱤ ᱚᱠᱚᱭ ᱦᱚᱸ ᱵᱟᱠᱚ ᱥᱟᱯᱳᱨᱴᱟᱭ ᱠᱟᱱᱟ, ᱚᱱᱟ ᱵᱮᱥ ᱠᱟᱛᱮ ᱵᱚᱱ ᱵᱟᱲᱟᱭᱟ᱾ ᱛᱟᱨᱯᱚᱨᱮ ᱮᱠᱮᱨ ᱯᱚᱨ ᱮᱠ ᱵᱷᱤᱰᱤᱭᱳ ᱵᱮᱱᱟᱣ ᱟᱹᱜᱩᱭᱮᱫᱟ᱾ ᱟᱨ ᱤᱧ ᱪᱮᱞᱮᱧᱡᱽ ᱤᱧ ᱮᱢ ᱠᱟᱫᱮᱭᱟ ᱱᱚᱣᱟ, ᱡᱮ ᱤᱧ ᱨᱮᱱ 10 ᱡᱚᱱ ᱚᱱᱠᱟᱱ ᱥᱟᱯᱳᱨᱴᱟᱨ ᱤᱧ ᱟᱹᱜᱩ ᱠᱚᱣᱟ, ᱡᱟᱦᱟᱸᱭ ᱫᱚ ᱤᱧ ᱨᱮᱱ ᱚᱰᱤᱭᱮᱱᱥ ᱜᱮᱠᱚ ᱛᱟᱦᱮᱱᱟ᱾ ᱚᱰᱤᱭᱮᱱᱥ ᱪᱷᱟᱲᱟ ᱫᱚ ᱩᱱᱤ ᱦᱚᱸ ᱱᱚᱣᱟ ᱪᱮᱞᱮᱧᱡᱽ ᱫᱚ ᱵᱟᱹᱧ ᱮᱢ ᱠᱟᱫᱮᱭᱟ, ᱚᱰᱤᱭᱮᱱᱥ ᱠᱷᱚᱱ ᱜᱮ 10 ᱡᱚᱱ ᱡᱟᱛᱮ ᱟᱹᱜᱩ ᱠᱚᱢᱟ᱾ ᱟᱠᱚ ᱚᱲᱟᱜ ᱨᱮᱱ ᱦᱚᱲᱮ ᱫᱮᱠᱷᱟᱣ ᱠᱚᱣᱟᱭ, ᱱᱩᱭ ᱤᱧᱮ ᱥᱟᱯᱳᱨᱴᱤᱧ ᱠᱟᱱᱟ, ᱚᱱᱠᱟ ᱫᱚ ᱵᱟᱝ ᱠᱟᱱᱟ᱾ ᱚᱰᱤᱭᱮᱱᱥ ᱠᱷᱚᱱ ᱡᱟᱦᱟᱸᱭ ᱵᱷᱤᱰᱤᱭᱳ ᱵᱟᱨᱛᱟ ᱛᱮᱠᱚ ᱦᱳᱣᱟᱴᱥᱮᱯ ᱨᱮᱠᱚ ᱠᱩᱞᱟᱭ ᱥᱮ ᱡᱟᱦᱟᱸ ᱨᱮᱜᱮ ᱠᱚ ᱠᱩᱞᱟᱭ, ᱚᱱᱠᱟ ᱵᱟᱨᱛᱟ ᱠᱚ ᱮᱢᱟᱭᱟ ᱥᱮ ᱵᱷᱤᱰᱤᱭᱳ ᱠᱚ ᱠᱩᱞᱟᱭᱟ, ᱟᱨ ᱠᱚ ᱢᱮᱱᱟ ᱡᱮ ᱤᱧ ᱯᱟᱜᱽᱞᱤ ᱠᱩᱲᱤᱧ ᱥᱟᱯᱳᱨᱴᱟᱭ ᱠᱟᱱᱟ, ᱯᱟᱜᱽᱞᱤ ᱠᱩᱲᱤᱭᱟᱜ ᱵᱷᱤᱰᱤᱭᱳ ᱟᱹᱰᱤ ᱢᱚᱡᱽ ᱤᱧ ᱧᱮᱞ ᱮᱫᱟ, ᱟᱹᱰᱤᱧ ᱠᱩᱥᱤᱭᱟᱜ ᱠᱟᱱᱟ᱾ ᱟᱨ ᱟᱵᱚ ᱦᱚᱸᱵᱚᱱ ᱧᱮᱞ ᱠᱚᱣᱟ, ᱟᱪᱪᱷᱟ, ᱚᱠᱟ ᱞᱮᱠᱟᱱ ᱦᱚᱲ ᱠᱚ ᱥᱟᱯᱳᱨᱴᱟᱭ ᱠᱟᱱᱟ, ᱴᱷᱤᱠ ᱜᱮᱭᱟ᱾ ᱛᱚ ᱚᱱᱠᱟ ᱢᱤᱫᱴᱮᱡ ᱪᱮᱱᱮᱞ ᱱᱟᱦᱟᱜ, ᱚᱱᱠᱟ ᱱᱟᱦᱟᱜ ᱢᱤᱫᱴᱮᱡ ᱪᱮᱞᱮᱧᱡᱽ ᱤᱧ ᱮᱢ ᱟᱠᱟᱫᱮᱭᱟ᱾ ᱟᱨ ᱤᱧ ᱪᱮᱞᱮᱧᱡᱽ ᱫᱚ ᱥᱟᱶᱛᱮ ᱤᱧ ᱱᱚᱣᱟᱧ ᱮᱠᱥᱮᱯᱴ ᱤᱧ ᱦᱟᱛᱟᱣ ᱟᱠᱟᱫᱟ ᱡᱮ ᱤᱧ ᱦᱚᱸ ᱵᱷᱤᱰᱤᱭᱳ ᱛᱟᱞᱟᱛᱮ ᱤᱧ ᱨᱮᱱ ᱚᱰᱤᱭᱮᱱᱥ ᱠᱷᱚᱱᱟᱜ ᱜᱮ ᱤᱧ ᱟᱹᱜᱩ ᱠᱚᱣᱟ, ᱡᱟᱦᱟᱸᱭ ᱫᱚ ᱵᱷᱤᱰᱤᱭᱳ ᱠᱚᱨᱮ ᱠᱚ ᱞᱟᱹᱭᱟ ᱡᱮ ᱤᱧ ᱫᱚ ᱯᱟᱜᱽᱞᱤ ᱠᱩᱲᱤ ᱵᱟᱹᱧ ᱥᱟᱯᱳᱨᱴ ᱮᱫᱟ᱾ ᱡᱟᱥᱴ ᱱᱚᱣᱟ ᱜᱮ, ᱤᱧᱮ ᱥᱟᱯᱳᱨᱴᱤᱧ ᱠᱟᱱᱟ, ᱫᱤᱯᱚᱠ ᱦᱟᱸᱥᱫᱟᱧ ᱥᱟᱯᱳᱨᱴ ᱮᱫᱮ ᱠᱟᱱᱟ, ᱱᱚᱣᱟ ᱫᱚ ᱵᱟᱭ ᱢᱮᱱ ᱞᱮᱠᱷᱟᱡ ᱪᱚᱞᱵᱮ᱾ ᱤᱧ ᱯᱟᱜᱽᱞᱤ ᱠᱩᱲᱤᱭᱟᱜ ᱵᱷᱤᱰᱤᱭᱳ ᱵᱟᱹᱧ ᱠᱩᱥᱤᱭᱟᱜ ᱠᱟᱱᱟ, ᱵᱟᱹᱧ ᱥᱟᱯᱳᱨᱴᱟᱭ ᱠᱟᱱᱟ᱾ ᱯᱟᱜᱽᱞᱤ ᱠᱩᱲᱤ ᱫᱚ ᱱᱚᱝᱠᱟᱱ ᱵᱷᱤᱰᱤᱭᱳ ᱡᱟᱛᱮ ᱵᱚᱱᱫᱚᱭ, ᱵᱟᱝᱠᱷᱟᱱ ᱫᱚ ᱟᱞᱮ ᱦᱚᱸᱜᱼᱚᱭ ᱩᱱᱤ ᱮᱜᱮᱱᱥᱴ ᱨᱮ ᱟᱞᱮ ᱢᱮᱱᱟᱜ ᱞᱮᱜᱮᱭᱟ᱾ ᱛᱚ ᱱᱚᱝᱠᱟ ᱡᱩᱫᱤ ᱵᱷᱤᱰᱤᱭᱳ ᱫᱟᱨᱟᱭ ᱛᱮ 10 ᱡᱚᱱ ᱜᱟᱱ ᱚᱱᱛᱚᱛᱚ ᱠᱚ ᱦᱩᱭᱩᱜᱼᱟ ᱥᱮ, ᱛᱟᱦᱚᱞᱮ ᱚᱱᱟ ᱵᱷᱤᱰᱤᱭᱳ ᱵᱮᱱᱟᱣ ᱫᱚ ᱤᱧ ᱫᱚᱧ ᱵᱚᱱᱫᱚ ᱫᱟᱲᱮᱭᱟᱜᱼᱟ᱾ ᱴᱷᱤᱠ ᱜᱮᱭᱟ, ᱵᱩᱡᱷᱟᱹᱣ ᱧᱟᱢ ᱫᱟᱲᱮᱭᱟᱜ ᱠᱟᱱᱟ ᱯᱮ ᱪᱮᱫ ᱵᱮᱯᱟᱨ ᱠᱟᱱᱟ, ᱪᱮᱫ ᱞᱮᱠᱟᱛᱤᱧ ᱠᱚᱨᱟᱣᱟ, ᱚᱱᱟ ᱫᱚᱯᱮ ᱵᱩᱡᱷᱟᱹᱣ ᱧᱟᱢ ᱫᱟᱲᱮᱭᱟᱜ ᱜᱮᱭᱟ᱾ ᱡᱩᱫᱤ ᱱᱟᱥᱮᱭᱟᱜ ᱵᱩᱫᱽᱫᱷᱤ ᱜᱮᱭᱟᱱ ᱛᱟᱦᱮᱱ ᱛᱟᱯᱮ ᱠᱷᱟᱡ, ᱛᱟᱦᱮᱱ ᱛᱟᱯᱮ ᱠᱷᱟᱡ, ᱛᱚ ᱵᱩᱡᱷᱟᱹᱣ ᱧᱟᱢ ᱫᱟᱲᱮᱭᱟᱜ ᱜᱮᱭᱟ ᱪᱮᱫ ᱢᱮᱱᱤᱧ ᱢᱮᱱᱫᱟ᱾ ᱚᱱᱛᱚᱛᱚ 10 ᱡᱚᱱ ᱱᱚᱝᱠᱟ ᱵᱷᱤᱰᱤᱭᱳ ᱨᱮ 30 ᱥᱮᱠᱮᱱᱰ ᱢᱚᱫᱽᱫᱷᱮ ᱨᱮᱱᱟᱜ ᱵᱷᱤᱰᱤᱭᱳ ᱛᱮᱭᱟᱨ ᱠᱟᱛᱮ ᱤᱢᱟᱹᱧ ᱯᱮ ᱡᱮ ᱤᱧ ᱯᱟᱜᱽᱞᱤ ᱠᱩᱲᱤᱭᱟᱜ ᱵᱷᱤᱰᱤᱭᱳ ᱵᱟᱹᱧ ᱠᱩᱥᱤᱭᱟᱜ ᱠᱟᱱᱟ, ᱯᱟᱜᱽᱞᱤ ᱠᱩᱲᱤ ᱱᱚᱝᱠᱟᱭ ᱨᱚᱲᱮᱫ ᱠᱟᱱᱟᱭ, ᱥᱟᱶᱛᱟ ᱨᱮᱱ ᱦᱚᱲᱮ ᱮᱜᱮᱨᱮᱫ ᱠᱚᱣᱟᱭ ᱟᱨ ᱥᱟᱶᱛᱟ ᱵᱚᱫᱱᱟᱢᱮᱫ ᱠᱟᱱᱟᱭ᱾ ᱛᱚ ᱱᱚᱝᱠᱟ ᱠᱟᱛᱮ ᱜᱮ ᱟᱯᱮᱭᱟᱜ ᱡᱟᱦᱟᱸ ᱫᱤᱥ ᱦᱩᱫᱤᱥ ᱢᱮᱱᱟᱜᱼᱟ ᱯᱟᱜᱽᱞᱤ ᱠᱩᱲᱤ ᱤᱫᱤ ᱠᱟᱛᱮ ᱜᱮ, ᱚᱱᱟ ᱥᱚᱨᱴ ᱵᱷᱤᱰᱤᱭᱳ ᱵᱮᱱᱟᱣ ᱠᱟᱛᱮ ᱦᱳᱣᱟᱴᱥᱮᱯ ᱨᱮ ᱠᱩᱞᱟᱹᱧ ᱯᱮ᱾ ᱦᱳᱣᱟᱴᱥᱮᱯ ᱱᱟᱢᱵᱟᱨ 9064013953, 9064013953, ᱱᱚᱣᱟ ᱱᱟᱢᱵᱟᱨ ᱨᱮ ᱤᱢᱟᱹᱧ ᱛᱟᱵᱚᱱ ᱯᱮ ᱟᱨ ᱤᱧ ᱵᱷᱤᱰᱤᱭᱳᱧ ᱛᱮᱭᱟᱨᱟ᱾ ᱟᱨ ᱡᱟᱦᱟᱸ ᱫᱚ ᱢᱤᱫᱴᱮᱱ ᱥᱳᱥᱟᱞ ᱢᱮᱥᱮᱡᱽ ᱛᱟᱦᱮᱱᱟ ᱚᱱᱟ ᱵᱷᱤᱰᱤᱭᱳ ᱛᱟᱞᱟᱛᱮ, ᱦᱚᱲ ᱠᱚ ᱟᱨ ᱱᱮᱠᱥᱴ ᱴᱟᱭᱤᱢ ᱱᱚᱝᱠᱟ ᱡᱟᱛᱮ ᱵᱟᱭ ᱢᱮᱛᱟ ᱫᱟᱲᱮᱭᱟᱠᱚ, ᱚᱱᱟ ᱠᱷᱟᱹᱛᱤᱨ ᱛᱮᱜᱮ ᱱᱚᱣᱟ ᱥᱴᱮᱯ ᱫᱚ ᱦᱟᱛᱟᱣ ᱦᱩᱭᱩᱜ ᱠᱟᱱᱟ᱾ ᱟᱨ ᱵᱟᱝᱠᱷᱟᱱ ᱫᱚ ᱩᱱᱤᱭᱟᱜ ᱫᱚ ᱚᱠᱚᱭ ᱦᱚᱸ ᱵᱟᱠᱚ ᱫᱟᱲᱮᱭᱟᱜᱼᱟ ᱢᱚᱪᱟ ᱛᱷᱤᱨ ᱦᱚᱪᱚᱭ᱾ ᱮᱠᱢᱟᱛᱨᱚ ᱩᱯᱟᱹᱭ ᱫᱚ ᱱᱚᱣᱟ ᱠᱟᱱ ᱜᱮᱭᱟ, ᱟᱯᱮ ᱠᱚ ᱡᱩᱫᱤ ᱫᱩᱞᱟᱹᱲ ᱜᱚᱲᱚ ᱥᱟᱯᱳᱨᱴ ᱯᱮ ᱮᱢᱚᱜᱼᱟ, ᱛᱟᱦᱚᱞᱮ ᱫᱚ ᱩᱱᱤᱭᱟᱜ ᱢᱚᱪᱟ ᱵᱚᱱ ᱛᱷᱤᱨ ᱫᱟᱲᱮᱭᱟᱜᱼᱟ, ᱵᱟᱝᱠᱷᱟᱱ ᱫᱚ ᱥᱚᱢᱟᱡᱽ ᱫᱚᱭ ᱵᱚᱫᱱᱟᱢ ᱪᱟᱵᱟ ᱠᱮᱫ ᱛᱟᱵᱚᱱᱟ᱾ ᱦᱮᱸ, ᱟᱨ ᱟᱨᱦᱚᱸ ᱱᱟᱦᱟᱜ ᱪᱮᱫ ᱠᱚ ᱵᱷᱤᱰᱤᱭᱳ ᱱᱟᱦᱟᱜ ᱵᱮᱱᱟᱣ ᱮᱦᱚᱵᱚᱜᱼᱟᱭ, ᱡᱮ ᱟᱢ ᱦᱚᱸ ᱤᱧ ᱦᱚᱸ ᱵᱟᱢ ᱪᱤᱱᱛᱟᱹ ᱫᱟᱲᱮᱭᱟᱜᱼᱟ, ᱞᱟᱡᱟᱣ ᱛᱮ ᱢᱟᱱᱮ ᱵᱷᱤᱰᱤᱭᱳ ᱜᱮ ᱵᱟᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱱᱚᱣᱟ ᱠᱚ ᱢᱮᱱ ᱠᱟᱛᱮ ᱜᱮ ᱱᱚᱣᱟ ᱵᱷᱤᱰᱤᱭᱳ ᱫᱚᱧ ᱢᱩᱪᱟᱹᱫ ᱛᱟᱵᱚᱱᱟ᱾ ᱢᱚᱡᱽ ᱛᱮ ᱱᱟᱯᱟᱭ ᱛᱮ ᱡᱚᱛᱚ ᱦᱚᱲ ᱵᱚᱱ ᱛᱟᱦᱮᱱᱟ ᱟᱨ ᱛᱟᱦᱮᱱ ᱨᱮᱱᱟᱜ ᱵᱚᱱ ᱪᱮᱥᱴᱟᱭᱟ᱾ ᱵᱟᱵᱚᱱ ᱯᱟᱞᱮᱱ ᱦᱚᱭᱛᱳ ᱱᱚᱣᱟ ᱴᱟᱭᱤᱢ ᱨᱮ ᱦᱚᱭᱛᱳ ᱟᱹᱰᱤ ᱜᱮ ᱦᱚᱲ ᱴᱟᱠᱟ ᱯᱚᱭᱥᱟ ᱨᱳᱡᱽᱜᱟᱨ ᱵᱟᱝ ᱠᱷᱟᱹᱛᱤᱨ ᱛᱮ ᱥᱮ ᱪᱮᱫ ᱠᱚᱪᱚᱝ ᱠᱷᱟᱹᱛᱤᱨ ᱛᱮ ᱱᱟᱦᱟᱜ ᱢᱚᱡᱽ ᱛᱮ ᱵᱟᱹᱱᱩᱜ ᱵᱚᱱᱟ᱾ ᱛᱚ ᱢᱚᱡᱽ ᱛᱮ ᱛᱟᱦᱮᱱ ᱨᱮᱱᱟᱜ ᱵᱚᱱ ᱠᱩᱨᱩᱢᱩᱴᱩᱭᱟ, ᱢᱚᱡᱽ ᱛᱮᱵᱚᱱ ᱪᱮᱥᱴᱟᱭᱟ ᱡᱟᱛᱮ ᱢᱚᱡᱽ ᱢᱚᱡᱽ ᱛᱮᱜᱮ ᱵᱚᱱ ᱡᱤᱣᱤ ᱵᱚᱱ ᱠᱷᱟᱸᱰᱟᱣ ᱫᱟᱲᱮᱭᱟᱜ ᱟᱨ ᱢᱚᱡᱽ ᱰᱟᱦᱟᱨ ᱵᱚᱱ ᱟᱯᱱᱟᱨᱟ, ᱵᱟᱹᱲᱤᱡ ᱠᱟᱹᱢᱤ ᱵᱟᱵᱚᱱ ᱠᱚᱨᱟᱣᱟ᱾ ᱱᱩᱠᱩ ᱯᱟᱜᱽᱞᱤ ᱠᱩᱲᱤ ᱟᱨ ᱡᱟᱦᱟᱸᱭ ᱠᱚ ᱱᱚᱝᱠᱟ ᱠᱚ ᱨᱚᱲᱮᱫ ᱠᱟᱱ, ᱱᱩᱠᱩ ᱞᱮᱠᱟ ᱵᱟᱵᱚᱱ ᱵᱮᱵᱚᱦᱟᱨᱟ, ᱵᱟᱵᱚᱱ ᱨᱚᱲᱟ᱾ ᱥᱚᱢᱟᱡᱽ ᱛᱟᱞᱟᱨᱮ ᱢᱚᱡᱽ ᱛᱮ ᱟᱵᱚᱣᱟᱜ ᱩᱯᱨᱩᱢ ᱵᱚᱱ ᱫᱚᱦᱚᱭᱟ, ᱟᱵᱚ ᱠᱚᱨᱮᱱ ᱜᱤᱫᱽᱨᱟᱹ ᱦᱚᱸ ᱡᱟᱛᱮ ᱠᱚ ᱫᱤᱥᱟᱹ ᱫᱚᱦᱚ ᱫᱟᱲᱮᱭᱟᱜ ᱢᱟᱵᱚᱱ ᱡᱟᱭᱡᱩᱜᱽ ᱫᱷᱟᱹᱵᱤᱡ ᱜᱮ, ᱟᱨ ᱩᱱᱠᱩ ᱜᱤᱫᱽᱨᱟᱹ ᱦᱚᱸ ᱡᱟᱛᱮ ᱯᱨᱟᱣᱩᱰ ᱠᱚ ᱯᱷᱤᱞ ᱫᱟᱲᱮᱭᱟᱜ ᱜᱚᱜᱚ ᱵᱟᱵᱟ ᱠᱷᱟᱹᱛᱤᱨ ᱛᱮ, ᱱᱚᱝᱠᱟ ᱜᱮ ᱠᱟᱹᱢᱤ ᱵᱚᱱ ᱠᱟᱹᱢᱤ ᱢᱟ᱾ ᱟᱨ ᱛᱟᱭᱚᱢ ᱫᱤᱱ ᱵᱷᱚᱵᱤᱥᱥᱚᱛ ᱠᱟᱛᱷᱟ ᱩᱭᱦᱟᱹᱨ ᱠᱟᱛᱮ ᱜᱮ ᱟᱵᱚ ᱞᱟᱦᱟ ᱥᱮᱫ ᱵᱚᱱ ᱪᱟᱞᱟᱜ ᱢᱟ᱾ ᱱᱚᱣᱟ ᱢᱮᱱ ᱠᱟᱛᱮ ᱜᱮ ᱛᱮᱦᱮᱧᱟᱜ ᱱᱚᱣᱟ ᱞᱟᱭᱤᱵᱷ ᱵᱷᱤᱰᱤᱭᱳ ᱫᱚᱧ ᱢᱩᱪᱟᱹᱫ ᱛᱟᱵᱚᱱᱟ᱾ ᱢᱟ ᱥᱟᱱᱟᱢ ᱠᱚᱜᱮ ᱮᱱᱠᱷᱟᱱ ᱡᱚᱦᱟᱨ᱾